ᱥᱟᱨᱦᱟᱣ ᱵᱟᱸᱠᱩᱲᱟ ᱡᱮᱞᱟ ᱡᱮᱱᱟᱨᱮᱞ ᱥᱮᱠᱨᱮᱴᱟᱨᱤ ᱟᱹᱫᱤᱵᱟᱹᱥᱤ ᱥᱮᱸᱜᱮᱞ ᱥᱩᱠᱞᱟᱞ ᱴᱩᱰᱩ ᱜᱚᱢᱠᱮ᱾ ᱟᱨ ᱱᱩᱭ ᱥᱟᱨᱦᱟᱣ ᱠᱟᱱᱟᱭ ᱥᱩᱢᱤᱛᱨᱟ ᱦᱟᱸᱥᱫᱟ᱾ ᱟᱵᱚ ᱱᱚᱣᱟ ᱥᱟᱨᱮᱝᱜᱟ ᱵᱞᱚᱠ ᱥᱮᱸᱜᱮᱞ ᱥᱚᱵᱷᱟᱯᱚᱛᱤ ᱥᱩᱠᱞᱟᱞ ᱦᱮᱢᱵᱨᱚᱢ ᱜᱚᱢᱠᱮ, ᱟᱹᱵᱤᱱ ᱦᱚᱸ ᱱᱚᱣᱟ ᱥᱴᱮᱡ ᱥᱩᱨ ᱥᱮᱫ ᱜᱮ ᱦᱤᱡᱩᱜ ᱛᱟᱵᱚᱱ ᱵᱤᱱ᱾ ᱚᱠᱟ ᱥᱮᱫ ᱨᱮ ᱢᱮᱱᱟᱜ ᱵᱤᱱᱟ ᱵᱟᱵᱤᱱ ᱧᱮᱞᱚᱜ ᱠᱟᱱᱟ᱾ ᱥᱩᱠᱞᱟᱞ ᱦᱮᱢᱵᱨᱚᱢ ᱜᱚᱢᱠᱮ, ᱟᱪᱪᱷᱟ, ᱢᱟ ᱱᱤᱛᱚᱜ ᱫᱚ ᱟᱵᱚ ᱥᱟᱨᱮᱝᱜᱟ ᱥᱮᱸᱜᱮᱞ ᱯᱨᱮᱥᱤᱰᱮᱱᱴ ᱥᱩᱠᱞᱟᱞ ᱦᱮᱢᱵᱨᱚᱢ ᱜᱚᱢᱠᱮ ᱵᱟᱦᱟ ᱢᱟᱞᱟ ᱛᱮᱵᱚᱱ ᱥᱟᱨᱦᱟᱣᱮ ᱠᱟᱱᱟ᱾ ᱵᱟᱦᱟ ᱢᱟᱞᱟ ᱫᱚ ᱪᱟᱞᱟᱭ ᱠᱟᱱ ᱛᱟᱵᱚᱱᱟ ᱜᱟᱞᱟᱝ ᱢᱟᱞᱟ ᱴᱩᱰᱩ᱾ ᱟᱪᱪᱷᱟ, ᱛᱚ ᱧᱩᱛᱩᱢ? ᱥᱩᱢᱤᱛᱟ ᱦᱟᱸᱥᱫᱟ᱾ ᱟᱨ ᱟᱵᱚᱨᱮᱱ ᱵᱟᱵᱩᱞᱟᱞ ᱢᱩᱨᱢᱩ, ᱥᱟᱨᱮᱝᱜᱟ ᱵᱞᱚᱠ ᱥᱮᱸᱜᱮᱞ ᱴᱟᱣᱟᱨ, ᱵᱟᱵᱩᱞᱟᱞ ᱢᱩᱨᱢᱩ ᱜᱚᱢᱠᱮ, ᱱᱩᱭ ᱦᱚᱸ ᱟᱵᱚ ᱵᱟᱦᱟ ᱢᱟᱞᱟ ᱟᱨᱟᱣ ᱠᱟᱛᱮ ᱵᱚᱱ ᱥᱟᱨᱦᱟᱣᱮ ᱠᱟᱱᱟ᱾ ᱟᱨ ᱵᱟᱦᱟ ᱢᱟᱞᱟ ᱥᱟᱨᱦᱟᱣ ᱠᱟᱱ ᱛᱟᱵᱚᱱᱟ ᱢᱟᱹᱭ ᱪᱚᱱᱫᱚᱱᱟ ᱦᱮᱢᱵᱨᱚᱢ᱾ ᱵᱟᱥᱩᱫᱮᱵ ᱢᱩᱨᱢᱩ ᱜᱚᱢᱠᱮ, ᱟᱵᱚ ᱥᱟᱨᱮᱝᱜᱟ ᱵᱞᱚᱠ ᱥᱮᱠᱨᱮᱴᱟᱨᱤ ᱜᱚᱢᱠᱮ, ᱫᱮᱞᱟ ᱟᱹᱵᱤᱱ ᱦᱚᱸ ᱠᱟᱹᱴᱤᱡ ᱱᱚᱣᱟ ᱥᱩᱨ ᱨᱮ ᱦᱤᱡᱩᱜ ᱛᱟᱵᱚᱱ ᱵᱤᱱ᱾ ᱟᱵᱚ ᱵᱟᱸᱠᱩᱲᱟ ᱡᱮᱞᱟ ᱥᱮᱸᱜᱮᱞ ᱴᱤ ᱯᱨᱮᱥᱤᱰᱮᱱᱴ, ᱢᱟᱱᱮ ᱥᱮᱸᱜᱮᱞ ᱴᱤ ᱯᱨᱮᱥᱤᱰᱮᱱᱴ ᱦᱩᱭᱩᱜ ᱠᱟᱱᱟ ᱴᱨᱟᱭᱵᱟᱞ ᱮᱢᱯᱞᱚᱭᱤᱡ ᱮᱥᱳᱥᱤᱭᱮᱥᱚᱱ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱵᱟᱸᱠᱩᱲᱟ ᱡᱮᱞᱟ ᱯᱨᱮᱥᱤᱰᱮᱱᱴ ᱨᱩᱯᱪᱟᱸᱫᱽ ᱢᱩᱨᱢᱩ ᱜᱚᱢᱠᱮ, ᱱᱩᱭ ᱱᱤᱛᱚᱜ ᱟᱵᱚ ᱵᱟᱦᱟ ᱢᱟᱞᱟ ᱛᱮᱵᱚ ᱥᱟᱨᱦᱟᱣᱮᱭᱟ᱾ ᱥᱟᱨᱦᱟᱣ ᱟᱠᱟᱱ ᱛᱟᱵᱚᱱᱟ ᱟᱵᱚᱨᱮᱱ ᱢᱟᱹᱭ ᱥᱩᱢᱤᱛᱟ ᱦᱟᱸᱥᱫᱟ᱾ ᱯᱩᱨᱩᱞᱤᱭᱟᱹ ᱡᱳᱱᱟᱞ ᱮᱥᱤᱥᱴᱮᱱᱴ ᱦᱮᱰ ᱵᱩᱫᱷᱮᱥᱣᱚᱨ ᱢᱩᱨᱢᱩ ᱜᱚᱢᱠᱮ, ᱫᱮᱞᱟ ᱟᱹᱵᱤᱱ ᱦᱚᱸ ᱱᱚᱣᱟ ᱥᱴᱮᱡ ᱥᱟᱢᱟᱝ ᱥᱮᱫ ᱦᱤᱡᱩᱜ ᱛᱟᱵᱚᱱ ᱵᱤᱱ᱾ ᱛᱚ ᱵᱩᱫᱷᱮᱥᱣᱚᱨ ᱢᱩᱨᱢᱩ ᱜᱚᱢᱠᱮ ᱟᱵᱚ ᱯᱩᱨᱩᱞᱤᱭᱟᱹ zonal assistant head, second assistant head ᱞᱮᱠᱟᱛᱮ ᱠᱟᱹᱢᱤ ᱠᱟᱱ ᱛᱟᱵᱚᱱᱟ᱾ ᱱᱤᱛᱚᱜ ᱱᱩᱭ ᱵᱟᱦᱟ ᱢᱟᱞᱟ ᱦᱚᱨᱚᱜ ᱠᱟᱛᱮ ᱥᱟᱨᱦᱟᱣ ᱮ ᱛᱟᱵᱚᱱᱟ ᱢᱟᱹᱭ ᱪᱚᱱᱫᱚᱱᱟ ᱦᱮᱢᱵᱨᱚᱢ᱾ ᱱᱮᱣᱛᱟ ᱯᱮᱲᱟ ᱟᱛᱟᱝ ᱫᱟᱨᱟᱢ ᱠᱟᱹᱢᱤ ᱦᱚᱨᱟ ᱦᱩᱭᱱᱟ᱾ ᱱᱤᱛᱚᱝ ᱫᱚ ᱟᱵᱚᱣᱟᱜ ᱜᱟᱞᱢᱟᱨᱟᱣ ᱵᱚᱱ ᱮᱛᱚᱦᱚᱵᱟ᱾ ᱚᱱᱟ ᱢᱟᱲᱟᱝ ᱨᱮ ᱢᱮᱱ ᱦᱩᱭᱩᱜ ᱠᱟᱱᱟ, ᱟᱵᱚᱨᱮᱱ ᱠᱚᱨᱢᱤ ᱠᱚ ᱡᱟᱦᱟᱸ ᱛᱤᱱ ᱠᱚ ᱦᱮᱡ ᱠᱟᱱ ᱛᱟᱵᱚᱱᱟ, ᱟᱵᱚ ᱜᱚᱲᱚ ᱥᱚᱯᱚᱦᱚᱫ 50 ᱴᱟᱠᱟ ᱰᱮᱞᱤᱜᱮᱴ ᱥᱮᱥᱚᱱ ᱠᱚ ᱫᱩᱲᱩᱵ ᱠᱟᱱᱟ, ᱚᱸᱰᱮ 50 ᱴᱟᱠᱟ ᱟᱵᱚ ᱜᱚᱲᱚ ᱥᱚᱯᱚᱦᱚᱫ ᱞᱮᱠᱟᱛᱮ ᱵᱚᱱ ᱮᱢᱚᱜᱼᱟ᱾ ᱜᱟᱞᱢᱟᱨᱟᱣ ᱥᱮ ᱥᱮᱸᱜᱮᱞ ᱠᱚᱨᱢᱤ ᱥᱤᱵᱤᱨ, ᱱᱚᱣᱟ ᱜᱟᱞᱢᱟᱨᱟᱣ ᱪᱟᱞᱟᱣ ᱞᱟᱹᱜᱤᱫ ᱛᱮ ᱤᱧ ᱱᱮᱦᱚᱨᱟᱭ ᱠᱟᱱᱟ ᱯᱩᱨᱩᱞᱤᱭᱟᱹ ᱡᱳᱱᱟᱞ ᱴᱨᱟᱭᱵᱮᱞ ᱪᱟᱹᱠᱨᱤᱡᱤᱵᱤ, ᱡᱟᱦᱟᱸ ᱫᱚ ST ᱪᱟᱹᱠᱨᱤᱡᱤᱵᱤ ᱥᱚᱝᱜᱚᱴᱷᱚᱱ ᱨᱮᱱ ᱥᱚᱵᱷᱟᱯᱚᱛᱤ ᱥᱩᱵᱷᱟᱥ ᱪᱚᱱᱫᱨᱚ ᱢᱟᱱᱰᱤ᱾ ᱚᱱᱟᱨᱮ ᱥᱚᱢᱚᱨᱛᱷᱚᱱ᱾ ᱥᱩᱵᱷᱟᱥ ᱪᱚᱱᱫᱨᱚ ᱢᱟᱱᱰᱤ ᱜᱚᱢᱠᱮ, ᱢᱟ ᱮᱱᱠᱷᱟᱱ ᱛᱮᱦᱮᱧᱟᱜ ᱱᱚᱣᱟ ᱠᱚᱨᱢᱤ ᱯᱨᱚᱥᱤᱠᱠᱷᱚᱱ ᱥᱤᱵᱤᱨ ᱜᱟᱞᱢᱟᱨᱟᱣ ᱪᱟᱪᱞᱟᱣ ᱞᱟᱹᱜᱤᱫ ᱛᱮ ᱟᱢ ᱟᱸᱜᱤᱵᱷᱟᱨ ᱮᱢ ᱦᱩᱭᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱥᱟᱱᱟᱢ ᱥᱮᱸᱜᱮᱞ ᱠᱟᱹᱢᱤᱭᱟᱹ ᱠᱚ ᱱᱚᱰᱮ ᱥᱮᱴᱮᱨ ᱟᱠᱟᱱ ᱤᱧ ᱥᱩᱵᱷᱟᱥ ᱪᱚᱱᱫᱨᱚ ᱢᱟᱱᱰᱤ ᱯᱟᱦᱴᱟ ᱥᱮᱫ ᱠᱷᱚᱱᱟᱜ ᱜᱩᱱ ᱢᱟᱱᱟᱣ ᱥᱟᱨᱦᱟᱣ ᱟᱨ ᱢᱟᱱᱚᱛ ᱡᱚᱦᱟᱨ᱾ ᱛᱚ ᱫᱮᱞᱟ ᱢᱟ ᱟᱵᱚ ᱥᱟᱱᱟᱢ ᱠᱚᱜᱮ ᱦᱟᱱᱛᱮ ᱱᱟᱛᱮ ᱵᱟᱝ ᱫᱩᱲᱩᱵ ᱠᱟᱛᱮ ᱫᱮᱞᱟ ᱱᱚᱣᱟ ᱟᱠᱷᱲᱟ ᱨᱮᱜᱮ ᱵᱚ ᱫᱩᱲᱩᱵ ᱠᱚᱜ ᱢᱟ᱾ ᱟᱵᱚᱨᱮᱱ ᱢᱟᱹᱭ ᱫᱟᱹᱭ, ᱟᱭᱳ ᱵᱟᱵᱟ, ᱵᱚᱭᱦᱟ ᱢᱤᱥᱨᱟ ᱥᱟᱱᱟᱢ ᱠᱚᱜᱮ ᱫᱮᱞᱟ ᱱᱚᱣᱟ ᱟᱠᱷᱲᱟ ᱨᱮᱜᱮ ᱵᱚ ᱫᱩᱲᱩᱵ ᱢᱟ᱾ ᱛᱚ ᱛᱤᱦᱤᱧ ᱟᱵᱚᱨᱮᱱ ᱱᱚᱣᱟ ᱜᱟᱯᱟᱞᱢᱟᱨᱟᱣ ᱨᱮ ᱥᱮᱴᱮᱨ ᱢᱮᱱᱟᱭᱟ ᱟᱵᱚ ᱞᱟᱦᱟᱱᱛᱤ ᱯᱚᱛᱨᱤᱠᱟ ᱨᱮᱱ ᱥᱚᱢᱯᱟᱫᱚᱠ ᱥᱚᱯᱚᱱ ᱯᱨᱟᱢᱟᱱᱤᱠ ᱜᱚᱢᱠᱮ, ᱡᱟᱦᱟᱸᱭ ᱫᱚ ᱫᱤᱠᱩ ᱦᱩᱭ ᱠᱟᱛᱮ ᱟᱵᱚᱱᱟᱜ ᱥᱚᱢᱟᱡᱽ ᱞᱟᱦᱟᱱᱛᱤ ᱞᱟᱹᱜᱤᱫ ᱟᱹᱰᱤ ᱥᱮᱫᱟᱭ ᱠᱷᱚᱱᱟᱜ ᱱᱚᱣᱟ ᱞᱟᱦᱟᱱᱛᱤ ᱯᱚᱛᱨᱤᱠᱟᱭ ᱥᱟᱯᱲᱟᱣ ᱟᱹᱜᱩᱭᱮᱫ ᱛᱟᱵᱚᱱᱟ᱾ ᱛᱚ ᱱᱚᱰᱮ ᱥᱮᱴᱮᱨ ᱠᱟᱛᱮ ᱱᱩᱭ ᱟᱵᱚ ᱥᱟᱨᱦᱟᱣ ᱠᱮᱫᱮᱭᱟ ᱵᱚ᱾ ᱛᱚ ᱱᱤᱛᱚᱜ ᱱᱩᱭ ᱢᱤᱫ ᱵᱟᱨ ᱯᱚᱛᱨᱤᱠᱟ ᱨᱮᱱ ᱥᱚᱢᱯᱟᱫᱚᱠ ᱥᱚᱯᱚᱱ ᱯᱨᱟᱢᱟᱱᱤᱠ ᱜᱚᱢᱠᱮ ᱟᱵᱚ ᱛᱟᱞᱟᱨᱮ ᱢᱤᱫ ᱵᱟᱨ ᱠᱟᱛᱷᱟ ᱟᱨᱡᱤ ᱞᱟᱹᱜᱤᱫ᱾ ᱦᱮᱞᱳ᱾ ᱡᱚᱦᱟᱨ᱾ ᱢᱟᱱᱚᱛᱟᱱ ᱥᱚᱨᱟ ᱜᱚᱢᱠᱮ ᱟᱨ ᱫᱤᱥᱚᱢ ᱯᱟᱨᱜᱟᱱᱟ ᱢᱟᱱᱚᱛᱤᱭᱟᱹ ᱠᱚ ᱟᱨ ᱢᱟᱱᱚᱛᱟᱱ ᱠᱚ, ᱥᱟᱢᱟᱝ ᱨᱮ ᱢᱮᱱᱟᱜ ᱯᱮ ᱛᱟᱵᱚᱱ ᱥᱟᱱᱟᱢ ᱠᱚᱜᱮ ᱡᱚᱦᱟᱨ, ᱦᱩᱰᱤᱧ ᱠᱚᱫᱚ ᱫᱩᱞᱟᱹᱲ ᱟᱥᱤᱥ᱾ ᱛᱚ, ᱚᱠᱛᱚ ᱵᱟᱹᱱᱩᱜ ᱛᱮ ᱟᱹᱰᱤ ᱜᱟᱱ ᱜᱮ ᱦᱟᱛᱟᱣ ᱠᱟᱱᱟ, ᱚᱱᱟᱛᱮ ᱤᱧ ᱠᱷᱚᱡᱚᱜ ᱠᱟᱱᱟ᱾ ᱠᱟᱛᱷᱟ ᱦᱩᱭᱩᱜ ᱠᱟᱱᱟ, ᱤᱧ ᱫᱚ ᱤᱧ ᱵᱮᱠᱛᱤᱜᱚᱛᱚ ᱛᱮ ᱱᱚᱣᱟ ᱧᱮᱞ ᱮᱫᱟ, ᱚᱱᱟ ᱵᱚᱱ ᱪᱟᱞᱟᱣ ᱟᱹᱜᱩᱭᱮᱫ ᱛᱟᱵᱚᱱᱟ᱾ ᱱᱚᱣᱟ 32 ᱵᱚᱪᱷᱚᱨ ᱨᱮ ᱟᱹᱰᱤ ᱦᱚᱲ ᱥᱟᱶ ᱛᱮᱜᱮ ᱜᱟᱛᱮ ᱦᱩᱭ ᱠᱟᱱᱟ, ᱜᱟᱛᱮ ᱦᱩᱭᱩᱜ ᱠᱟᱱᱟ᱾ ᱛᱚ, ᱛᱮᱦᱮᱧ ᱫᱚ ᱡᱟᱦᱟᱸ ᱠᱚᱨᱢᱤ ᱥᱚᱵᱷᱟ, ᱱᱚᱜᱼᱚ ᱱᱚᱝᱠᱟ ᱮᱴᱟᱜ ᱮᱴᱟᱜ ᱥᱚᱝᱜᱚᱴᱷᱚᱱ ᱠᱚᱫᱚ ᱱᱚᱝᱠᱟ ᱠᱚᱨᱢᱤ ᱥᱚᱵᱷᱟ ᱫᱚ ᱵᱟᱠᱚ ᱦᱩᱭ ᱦᱚᱪᱚᱭᱟ, ᱵᱟᱠᱚ ᱥᱟᱯᱲᱟᱣᱟ᱾ ᱛᱚ, ᱱᱚᱜᱼᱚᱭ ᱡᱮ ᱠᱚᱨᱢᱤ ᱥᱚᱵᱷᱟ, ᱟᱢ ᱞᱟᱹᱲᱦᱟᱹᱭ ᱟᱢ, ᱞᱟᱹᱲᱦᱟᱹᱭ ᱜᱮ ᱞᱮᱠᱟᱛᱮ ᱟᱢ ᱛᱮᱭᱟᱨ ᱦᱩᱭᱩᱜ ᱛᱟᱢᱟ, ᱥᱤᱠᱷᱱᱟᱹᱛ ᱦᱟᱛᱟᱣ ᱦᱩᱭᱩᱜ ᱛᱟᱢᱟ, ᱟᱹᱰᱤ ᱥᱮᱫ ᱛᱮ ᱥᱤᱠᱷᱱᱟᱹᱛ ᱦᱩᱭᱩᱜᱼᱟ᱾ ᱚᱱᱟ ᱦᱚᱛᱮᱡ ᱛᱮ ᱱᱚᱣᱟ ᱡᱟᱦᱟᱸ ᱥᱟᱯᱲᱟᱣ ᱟᱠᱟᱫ ᱛᱟᱵᱚᱱᱟᱯᱮ, ᱥᱟᱯᱲᱟᱣ ᱛᱮ ᱱᱤᱛᱚᱜ ᱯᱟᱥᱴᱟ ᱠᱷᱚᱱ ᱞᱟᱦᱟ ᱥᱮᱫ ᱯᱟᱥᱴᱟ ᱠᱷᱚᱱ ᱢᱟᱭᱠᱨᱳᱯᱷᱳᱱ, ᱱᱩᱭ ᱫᱚ ᱵᱟᱝ, ᱞᱟᱦᱟ ᱛᱮᱫᱚ ᱢᱟᱭᱠᱨᱳᱯᱷᱳᱱ ᱵᱟᱹᱧ ᱞᱟᱜᱟᱣ ᱟᱠᱟᱫ ᱛᱟᱦᱮᱱᱟ᱾ ᱞᱟᱹᱲᱦᱟᱹᱭ ᱜᱮ ᱞᱮᱠᱟᱛᱮ ᱛᱮᱭᱟᱨ ᱢᱮ, ᱞᱟᱹᱲᱦᱟᱹᱭ ᱞᱮᱠᱟᱛᱮ ᱛᱮᱭᱟᱨ ᱢᱮ᱾ ᱱᱤᱛᱚᱜ ᱫᱚ ᱡᱟᱦᱟᱸᱭ ᱠᱚ ᱱᱚᱣᱟ ᱟᱹᱭᱤᱱ ᱠᱟᱛᱮ ᱟᱢ ᱫᱚᱠᱚ ᱱᱤᱯᱩᱴ ᱪᱟᱵᱟᱭᱮᱫ ᱢᱮᱭᱟ, ᱟᱹᱫᱤᱵᱟᱹᱥᱤ ᱚᱥᱛᱤᱛᱛᱚ ᱡᱟᱦᱟᱸᱭ ᱠᱚ ᱪᱟᱵᱟᱭᱮᱫ ᱛᱟᱢᱟ, ᱡᱟᱦᱟᱸᱭ ᱠᱚ ᱟᱢ ᱫᱚ ᱟᱹᱭᱤᱱ ᱠᱟᱛᱮ ᱡᱚᱛᱚ ᱠᱤᱪᱷᱩ ᱪᱟᱵᱟᱭᱮᱫ ᱛᱟᱢᱟ, ᱱᱚᱣᱟ ᱵᱚᱱᱚᱫᱷᱤᱠᱟᱨ ᱟᱹᱭᱤᱱ, ᱩᱱᱠᱩ ᱵᱟᱹᱭᱨᱤ ᱥᱟᱶᱛᱮ ᱞᱟᱹᱲᱦᱟᱹᱭ ᱞᱟᱦᱟᱨᱮ ᱟᱢ ᱫᱚ ᱟᱢᱨᱮᱱ ᱡᱟᱹᱛ ᱵᱷᱟᱹᱭ ᱥᱟᱶ ᱛᱮᱜᱮ ᱞᱟᱹᱲᱦᱟᱹᱭ ᱦᱩᱭᱩᱜ ᱛᱟᱢᱟ᱾ ᱩᱯᱟᱹᱭ ᱵᱟᱹᱱᱩᱜᱼᱟ᱾ ᱱᱚᱣᱟ ᱞᱮᱠᱟᱱ ᱢᱤᱫᱴᱮᱱ ᱥᱤᱪᱩᱭᱮᱥᱚᱱ ᱵᱚᱱ ᱦᱮᱡ ᱥᱮᱴᱮᱨ ᱠᱟᱱᱟ, ᱡᱟᱦᱟᱸ ᱫᱚ ᱤᱧ ᱦᱚᱸ ᱵᱟᱹᱧ ᱟᱥᱟ᱾ ᱟᱹᱫᱤᱵᱟᱹᱥᱤ ᱠᱚ ᱟᱹᱫᱤᱵᱟᱹᱥᱤ ᱠᱚ ᱛᱟᱞᱟᱨᱮ ᱢᱤᱫ ᱫᱤᱱ ᱞᱟᱹᱲᱦᱟᱹᱭ ᱠᱟᱛᱮ ᱞᱟᱦᱟ ᱪᱟᱞᱟᱜ ᱦᱩᱭᱩᱜ ᱛᱟᱵᱚᱱᱟ᱾ ᱟᱨ ᱚᱱᱟ ᱨᱮᱱᱟᱜ ᱥᱟᱹᱨᱤ ᱠᱟᱛᱷᱟ ᱚᱞ ᱨᱮᱱᱟᱜ, ᱨᱚᱲ ᱨᱮᱱᱟᱜ ᱠᱳᱱᱳ ᱩᱯᱟᱹᱭ ᱵᱟᱹᱱᱩᱜᱼᱟ᱾ ᱠᱷᱚᱵᱚᱨ ᱠᱟᱜᱚᱡᱽ ᱨᱮ ᱚᱞ ᱞᱮᱠᱷᱟᱱ ᱜᱮ ᱢᱟᱨ ᱠᱚ ᱠᱟᱴᱠᱚ ᱫᱟᱞ ᱢᱮᱭᱟ ᱞᱮ, ᱜᱚᱡ ᱢᱮᱭᱟ ᱞᱮ᱾ ᱛᱚ ᱱᱚᱣᱟ ᱞᱮᱠᱟᱱ ᱥᱤᱪᱩᱭᱮᱥᱚᱱ ᱨᱮ ᱱᱚᱣᱟ ᱠᱷᱚᱵᱚᱨ ᱠᱟᱜᱚᱡᱽ ᱪᱟᱞᱟᱜ ᱠᱟᱱᱟ᱾ ᱱᱚᱣᱟ ᱠᱷᱚᱵᱚᱨ ᱠᱟᱜᱚᱡᱽ ᱨᱮᱱᱟᱜ ᱡᱚᱥ ᱜᱮ ᱛᱟᱦᱮᱸ ᱠᱟᱱᱟ ᱥᱚᱢᱟᱡᱽ ᱥᱚᱝᱥᱠᱟᱨ, ᱡᱟᱦᱟᱸ ᱫᱚ ᱦᱟᱱᱟ ᱢᱚᱫᱽᱫᱷᱚ ᱡᱩᱜᱽ ᱨᱮ ᱵᱚᱲᱚ ᱵᱚᱲᱚ ᱠᱚ ᱪᱟᱞᱟᱜ ᱠᱟᱱᱟ, ᱫᱟᱹᱲ ᱠᱷᱩᱲᱟᱹ ᱮᱢᱟᱱ, ᱚᱱᱟ ᱠᱚ ᱵᱤᱨᱩᱫᱽ ᱨᱮ ᱢᱤᱫᱴᱮᱱ ᱡᱩᱢᱤᱫ ᱥᱤᱨᱡᱟᱹᱣ ᱠᱟᱛᱮ ᱥᱤᱨᱡᱟᱹᱣ ᱦᱚᱪᱚ ᱨᱮᱱᱟᱜ ᱞᱟᱹᱠᱛᱤ᱾ ᱠᱤᱱᱛᱩ ᱚᱱᱟ ᱚᱞ ᱨᱮᱱᱟᱜ ᱩᱯᱟᱹᱭ ᱵᱟᱹᱱᱩᱜᱼᱟ᱾ ᱟᱯᱮ ᱱᱚᱣᱟ ᱯᱮ ᱪᱤᱱᱛᱟᱹ ᱵᱷᱟᱵᱽᱱᱟ ᱛᱟᱵᱚᱱᱟ ᱯᱮ, ᱞᱟᱦᱟᱱᱛᱤ ᱯᱚᱛᱨᱤᱠᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱠᱷᱚᱵᱚᱨ ᱠᱟᱜᱚᱡᱽ ᱨᱮᱱᱟᱜ ᱞᱟᱹᱠᱛᱤ ᱱᱤᱭᱟᱹ ᱵᱟᱨ ᱠᱟᱛᱷᱟ ᱞᱟᱹᱭ ᱠᱟᱛᱮ ᱜᱤᱧ ᱢᱩᱪᱟᱹᱫᱟ᱾ ᱡᱟᱦᱟᱸᱭ ᱫᱚ ᱰᱚᱠᱴᱚᱨ ᱵᱤ ᱟᱨ ᱟᱢᱵᱮᱫᱠᱚᱨ ᱥᱚᱝᱵᱤᱫᱷᱟᱱ ᱮ ᱚᱞ ᱠᱟᱫᱟ, ᱩᱱᱤ ᱞᱟᱹᱭ ᱠᱟᱫᱟ, ᱢᱩᱠᱷᱚᱯᱟᱛᱨᱚ ᱵᱤᱦᱤᱱ ᱥᱚᱢᱟᱡᱽ ᱢᱟᱱᱮ ᱰᱟᱬᱟ ᱵᱤᱦᱤᱱ ᱯᱟᱹᱠᱷᱤ᱾ ᱚᱨᱛᱷᱟᱛ ᱡᱟᱦᱟᱸ ᱥᱚᱢᱟᱡᱽ ᱨᱮ, ᱡᱟᱦᱟᱸ ᱥᱚᱝᱜᱚᱴᱷᱚᱱ ᱨᱮ ᱚᱱᱟ ᱢᱩᱠᱷᱚᱯᱟᱛᱨᱚ ᱵᱟᱹᱱᱩᱜᱼᱟ, ᱚᱱᱟ ᱫᱚ ᱚᱵᱚᱝ ᱫᱷᱤᱨᱤ ᱞᱮᱠᱟ, ᱢᱟᱱᱮ ᱠᱮᱴᱮᱡ ᱵᱟᱹᱱᱩᱜ ᱪᱮᱬᱮ ᱞᱮᱠᱟ᱾ ᱚᱛᱚᱭᱮᱵ ᱟᱹᱫᱤᱵᱟᱹᱥᱤ ᱥᱚᱢᱟᱡᱽ ᱫᱚ ᱚᱱᱠᱟᱱ ᱢᱤᱫᱴᱮᱱ ᱡᱟᱭᱜᱟ ᱨᱮ, ᱚᱱᱠᱟᱱ ᱢᱤᱫᱴᱮᱱ ᱫᱚᱦᱚ ᱠᱟᱫᱮᱭᱟ᱾ ᱱᱮᱯᱟᱞᱤ, ᱢᱚᱱᱤᱯᱩᱨᱤ, ᱠᱚᱝᱠᱚᱱᱤ, ᱱᱚᱣᱟ ᱠᱚ ᱯᱟᱹᱨᱥᱤ ᱛᱮ ᱡᱟᱦᱟᱸᱭ ᱠᱚ ᱨᱚᱲᱟ, ᱱᱮᱯᱟᱞᱤ ᱛᱮ 25 ᱨᱮᱱᱟᱜ ᱠᱟᱹᱢᱤ ᱦᱚᱨᱟ, ᱡᱟᱦᱟᱸ ᱫᱚ ᱟᱥᱚᱞ ᱥᱚᱢᱟᱡᱽ ᱨᱮᱱᱟᱜ ᱥᱚᱝᱥᱠᱟᱨ, ᱚᱱᱟ ᱡᱟᱭᱜᱟ ᱨᱮ ᱵᱟᱵᱚᱱ, ᱚᱱᱟ ᱞᱟᱦᱟ ᱨᱮᱜᱮ, ᱚᱱᱟ ᱥᱴᱮᱥᱚᱱ ᱪᱟᱞᱟᱜ ᱞᱟᱦᱟ ᱨᱮᱜᱮ ᱱᱤᱡᱮ ᱱᱤᱡᱮ ᱛᱮᱵᱚᱱ ᱛᱟᱯᱟᱢ ᱜᱤᱰᱤᱜ ᱠᱟᱱᱟ᱾ ᱱᱚᱜᱼᱚ ᱱᱚᱣᱟ ᱡᱟᱭᱜᱟ ᱨᱮ ᱤᱧ ᱫᱩᱧ ᱢᱚᱱᱮᱭᱟ, ᱠᱷᱚᱵᱚᱨ ᱠᱟᱜᱚᱡᱽ ᱛᱟᱞᱟ ᱛᱮᱜᱮ ᱚᱞ ᱵᱤᱞ ᱠᱟᱛᱮ, ᱠᱷᱚᱵᱚᱨ ᱠᱟᱜᱚᱡᱽ ᱛᱟᱞᱟᱛᱮ ᱚᱱᱟ ᱥᱤᱠᱷᱱᱟᱹᱛ ᱮᱢ ᱫᱚᱨᱠᱟᱨ᱾ ᱛᱤᱱ ᱜᱚᱴᱮᱡ ᱦᱚᱲ ᱫᱚ ᱱᱚᱝᱠᱟᱱ ᱥᱮᱢᱤᱱᱟᱨ ᱠᱟᱛᱮ ᱥᱮ ᱣᱟᱴᱥᱮᱯ ᱛᱟᱞᱟᱛᱮᱢ ᱥᱤᱠᱷᱟᱹᱣᱮᱭᱟ? ᱠᱷᱚᱵᱚᱨ ᱠᱟᱜᱚᱡᱽ ᱫᱚ ᱟᱹᱰᱤ ᱢᱟᱨᱟᱝ ᱢᱤᱫᱴᱮᱱ ᱢᱟᱫᱽᱫᱷᱚᱢ ᱠᱟᱱᱟ᱾ ᱵᱟᱨᱭᱟ ᱩᱫᱟᱦᱚᱨᱚᱱ, 1855-56 ᱥᱟᱞ ᱨᱮ ᱥᱟᱱᱛᱟᱲ ᱦᱩᱞ ᱦᱩᱭᱱᱟ᱾ ᱚᱨᱡᱚ ᱧᱟᱢ ᱠᱮᱫᱟ ᱥᱤᱯᱟᱦᱤ ᱵᱤᱫᱽᱨᱳᱦᱚ, ᱵᱷᱟᱨᱚᱛᱮᱨ ᱥᱟᱫᱷᱤᱱᱚᱛᱟ ᱥᱚᱝᱜᱨᱟᱢᱮᱨ ᱯᱳᱭᱞᱳ ᱞᱟᱹᱲᱦᱟᱹᱭ, ᱥᱟᱫᱷᱤᱱᱚᱛᱟ ᱥᱚᱝᱜᱨᱟᱢᱮᱨ ᱯᱨᱚᱛᱷᱚᱢ ᱵᱤᱫᱽᱨᱳᱦᱚ, ᱢᱟᱥᱴᱟᱨ ᱢᱚᱥᱟᱭ ᱵᱷᱟᱹᱜᱤ ᱜᱮᱠᱚ ᱵᱟᱲᱟᱭᱟ, ᱯᱟᱲᱦᱟᱣ ᱫᱚ᱾ ᱪᱤᱠᱟ ᱠᱟᱛᱮ ᱦᱩᱭᱱᱟ? ᱩᱱ ᱨᱮᱱ ᱵᱤᱦᱚᱲᱤ ᱠᱚ, ᱥᱟᱱᱛᱟᱲ ᱞᱟᱹᱲᱦᱟᱹᱭ ᱨᱮᱱ ᱞᱟᱹᱲᱦᱟᱹᱭᱤᱭᱟᱹ ᱠᱚ ᱡᱟᱦᱟᱸ ᱠᱚ ᱵᱷᱩᱞ ᱦᱚᱴᱚ ᱞᱮᱫᱟ, ᱩᱱ ᱥᱚᱢᱚᱭ ᱠᱳᱱᱳ ᱰᱚᱠᱩᱢᱮᱱᱴ ᱵᱟᱝ ᱛᱟᱦᱮᱸ ᱠᱟᱱᱟ, ᱥᱚᱢᱟᱡᱽ ᱨᱮᱱᱟᱜ ᱫᱚᱞᱤᱞ ᱞᱮᱠᱟᱛᱮ ᱠᱳᱱᱳ ᱯᱚᱛᱨᱤᱠᱟ ᱵᱟᱝ ᱛᱟᱦᱮᱸ ᱠᱟᱱᱟ᱾ ᱮᱱᱟᱱ ᱨᱮᱱᱟᱜ ᱯᱚᱛᱨᱤᱠᱟ ᱥᱚᱝᱵᱟᱫ ᱯᱨᱚᱵᱷᱟᱠᱚᱨ ᱥᱮ ᱟᱨᱚ ᱡᱟᱦᱟᱸ ᱠᱚ ᱢᱮᱱᱟᱜᱼᱟ, ᱚᱱᱟ ᱠᱷᱚᱱ ᱱᱟᱥᱮ ᱱᱟᱥᱮ ᱡᱟᱦᱟᱸ ᱠᱟᱹᱴᱤᱡ ᱠᱟᱹᱴᱤᱡ ᱵᱚᱱ ᱧᱟᱢ ᱟᱹᱜᱩᱭᱮᱫᱟ, ᱚᱱᱟ ᱠᱚᱜᱮ ᱤᱛᱤᱦᱟᱥ ᱞᱮᱠᱟᱛᱮ ᱵᱚᱱ ᱚᱞ ᱮᱫᱟ᱾ ᱠᱟᱛᱷᱟ ᱦᱩᱭᱩᱜ ᱠᱟᱱᱟ, ᱮᱱ ᱦᱤᱞᱳᱜ ᱠᱳᱱᱳ ᱰᱚᱠᱩᱢᱮᱱᱴᱥ ᱵᱟᱝ ᱛᱟᱦᱮᱸ ᱠᱟᱱᱛᱮ ᱢᱤᱫᱴᱮᱱ ᱩᱱ ᱢᱟᱨᱟᱝ ᱦᱩᱞ, ᱜᱚᱴᱟ 2005 ᱥᱟᱞ ᱨᱮᱱᱟᱜ ᱞᱚᱱᱰᱚᱱ ᱨᱮ 5ᱮᱭ ᱡᱩᱱ ᱠᱚ ᱜᱷᱳᱥᱚᱱᱟ ᱠᱮᱫᱟ ᱡᱮ ᱜᱚᱴᱟ ᱣᱟᱨᱞᱰ ᱨᱮ ᱡᱟᱦᱟᱸ ᱛᱤᱱᱟᱹᱜ ᱞᱟᱹᱲᱦᱟᱹᱭ ᱦᱩᱭ ᱞᱮᱱᱟ, ᱱᱚᱣᱟ ᱥᱟᱱᱛᱟᱲ ᱦᱩᱞ ᱦᱩᱭᱩᱜ ᱠᱟᱱᱟ ᱥᱚᱨᱮᱥ ᱩᱛᱟᱹᱨ᱾ ᱠᱟᱛᱷᱟ ᱦᱩᱭᱩᱜ ᱠᱟᱱᱟ, ᱱᱚᱣᱟ ᱞᱟᱹᱲᱦᱟᱹᱭ ᱨᱮᱱᱟᱜ ᱛᱟᱦᱞᱮ ᱥᱟᱫᱷᱤᱱᱚᱛᱟ ᱯᱨᱚᱛᱷᱚᱢ ᱵᱤᱫᱽᱨᱳᱦᱚ ᱢᱮᱱᱛᱮ ᱚᱠᱟ ᱵᱤᱫᱽᱨᱳᱦᱚ ᱫᱚ ᱵᱟᱝᱟ, ᱥᱤᱫᱩ ᱢᱩᱨᱢᱩ ᱚᱠᱟ ᱱᱟᱭᱚᱠ ᱢᱮᱱᱛᱮ ᱦᱚᱸ ᱵᱟᱝ ᱦᱩᱭ᱾ ᱛᱟᱨ ᱢᱟᱱᱮ ᱦᱩᱭᱩᱜ ᱠᱟᱱᱟ, ᱠᱳᱱᱳ ᱢᱩᱠᱷᱚᱯᱚᱛᱨᱚ ᱵᱟᱝ ᱛᱟᱦᱮᱸ ᱠᱟᱱᱟ, ᱠᱳᱱᱳ ᱢᱩᱠᱷᱚᱯᱚᱛᱨᱚ ᱜᱮ ᱵᱟᱝ ᱛᱟᱦᱮᱸ ᱠᱟᱱᱟ᱾ ᱱᱚᱜᱼᱚᱭ ᱡᱮ ᱢᱤᱫᱴᱮᱱ ᱱᱤᱡᱚᱥᱥᱚ ᱰᱚᱠᱩᱢᱮᱱᱴᱥ ᱢᱩᱠᱷᱚᱯᱚᱛᱨᱚ ᱵᱟᱝ ᱛᱟᱦᱮᱸ ᱠᱟᱱ ᱛᱮ ᱢᱤᱫᱴᱮᱱ ᱡᱤᱱᱤᱥ ᱮᱴᱟᱜ ᱥᱮᱫ ᱪᱟᱞᱟᱣ ᱮᱱᱟ᱾ ᱫᱚᱥᱟᱨ ᱟᱨ ᱢᱤᱫᱴᱮᱱ, ᱚᱱᱟ ᱫᱚ ᱢᱩᱪᱟᱹᱫ ᱩᱛᱟᱹᱨ᱾ ᱡᱚᱛᱚ ᱦᱚᱲ ᱜᱮᱵᱚᱱ ᱵᱟᱲᱟᱭᱟ, 2003 ᱥᱟᱞ ᱞᱟᱦᱟ, 1998 ᱥᱟᱞ ᱫᱷᱟᱹᱵᱤᱡ ᱮᱠᱮᱱ ᱪᱤᱠᱤ ᱨᱮᱱᱟᱜ ᱵᱚᱱ ᱞᱟᱹᱲᱦᱟᱹᱭ ᱟᱹᱜᱩ ᱠᱟᱫᱟ᱾ ᱢᱟᱱᱚᱛᱟᱱ ᱥᱟᱞᱠᱷᱟᱱ ᱢᱩᱨᱢᱩ ᱦᱮᱡ ᱛᱟᱭᱱᱚᱢ ᱜᱮ ᱵᱷᱟᱥᱟ ᱞᱟᱹᱭ ᱛᱮᱵᱚᱱ ᱵᱩᱡᱽ ᱧᱟᱢ ᱠᱮᱫᱟ, ᱥᱟᱱᱛᱟᱲᱤ ᱵᱷᱟᱥᱟ ᱞᱟᱹᱭ ᱛᱮ ᱞᱟᱹᱲᱦᱟᱹᱭ ᱦᱩᱭᱩᱜᱼᱟ᱾ ᱥᱟᱱᱛᱟᱲᱤ ᱵᱷᱟᱥᱟ ᱨᱮᱱᱟᱜ ᱛᱮᱭᱟᱨ 3 ᱥᱟᱞ ᱨᱮ ᱥᱤᱠᱨᱤᱛᱤ ᱦᱩᱭᱱᱟ᱾ ᱱᱚᱣᱟ ᱥᱤᱠᱨᱤᱛᱤ ᱨᱮᱱᱟᱜ ᱚᱨᱡᱚ ᱞᱟᱹᱭ ᱛᱮᱜᱮ ᱵᱟᱨ ᱵᱷᱟᱜᱽ ᱮᱱᱟ, ᱢᱤᱫ ᱥᱮᱫ ᱟᱥᱮᱠᱟ, ᱢᱤᱫ ᱥᱮᱫ ᱟᱭᱥᱮᱠᱟ᱾ ᱱᱚᱣᱟ ᱫᱚ ᱥᱟᱹᱨᱤ ᱠᱟᱛᱷᱟ᱾ ᱛᱚ ᱱᱚᱣᱟ ᱡᱮ ᱵᱟᱨ ᱵᱷᱟᱜᱽ ᱨᱮᱱᱟᱜ ᱠᱟᱨᱚᱱ ᱫᱚ ᱪᱮᱫ? ᱮᱱ ᱦᱤᱞᱳᱜ ᱡᱩᱫᱤ ᱵᱚᱞᱤᱥᱴᱷᱚ ᱰᱮᱞᱤ ᱱᱤᱭᱩᱡᱽ ᱯᱮᱯᱟᱨ ᱛᱟᱦᱮᱸ ᱠᱚᱜᱼᱟ ᱟᱨ ᱫᱤᱞᱞᱤ ᱨᱮ ᱡᱩᱫᱤ ᱰᱮᱞᱤ ᱚᱱᱟ ᱵᱚᱞᱤᱥᱴᱷᱚ ᱠᱷᱚᱵᱚᱨ ᱠᱟᱜᱚᱡᱽ ᱨᱮᱱ ᱥᱮᱸᱜᱮᱞ ᱵᱟᱨᱟᱵᱟᱨᱤ ᱠᱷᱚᱵᱚᱨᱤᱭᱟᱹ ᱠᱚ ᱛᱟᱦᱮᱸ ᱠᱚᱜᱼᱟ, ᱛᱟᱦᱞᱮ ᱥᱮᱛᱟᱜ ᱨᱮᱜᱮ ᱡᱷᱟᱠ ᱡᱷᱟᱠ ᱵᱚᱱ ᱧᱮᱞ ᱧᱟᱢ ᱠᱮᱭᱟ ᱚᱠᱚᱭ ᱜᱚᱢᱠᱮ ᱪᱮᱫ ᱮ ᱪᱤᱠᱟᱹ ᱟᱠᱟᱫᱟ᱾ ᱱᱤᱛᱚᱜ ᱫᱚ ᱚᱱᱟ ᱨᱮᱱᱟᱜ ᱚᱨᱡᱚ ᱛᱮ ᱵᱟᱝ ᱵᱩᱡᱷᱟᱹᱜ ᱠᱟᱱᱟ ᱵᱚᱱ ᱛᱮᱦᱮᱧ ᱦᱚᱸ᱾ ᱱᱚᱜᱼᱚᱭ ᱡᱮ ᱠᱷᱚᱵᱚᱨ ᱠᱟᱜᱚᱡᱽ ᱵᱟᱹᱱᱩᱜ ᱛᱮ ᱛᱮᱦᱮᱧ ᱢᱤᱫᱴᱮᱱ ᱥᱚᱢᱟᱡᱽ ᱛᱟᱭᱱᱚᱢ ᱠᱷᱚᱱ ᱛᱟᱭᱱᱚᱢ ᱥᱮᱫ ᱵᱚᱱ ᱪᱟᱞᱟᱜ ᱠᱟᱱᱟ, ᱛᱟᱯᱟᱢ ᱦᱤᱡᱩᱜ ᱠᱟᱱᱟ ᱵᱚᱱ᱾ ᱟᱫᱚ ᱛᱟᱦᱞᱮ ᱟᱥᱚᱞ ᱵᱟᱹᱭᱨᱤ ᱥᱟᱶᱛᱮ ᱛᱤᱥᱮᱢ ᱞᱟᱹᱲᱦᱟᱹᱭᱟ? ᱡᱟᱦᱟᱸᱭ ᱫᱚ ᱟᱢ ᱫᱚ ᱱᱤᱯᱩᱴ ᱪᱟᱵᱟᱭᱮᱫ ᱛᱟᱢᱟ, ᱡᱚᱛᱚ ᱠᱤᱪᱷᱩ ᱥᱚᱝᱨᱚᱠᱷᱚᱱ ᱠᱚ ᱪᱟᱵᱟᱭᱮᱫ ᱛᱟᱢᱟ, 2006 ᱵᱚᱱᱟᱫᱷᱤᱠᱟᱨ ᱟᱭᱤᱱ ᱠᱟᱛᱮ ᱡᱚᱛᱚ ᱠᱤᱪᱷᱩ ᱪᱟᱵᱟᱭᱮᱫ ᱛᱟᱢᱟ᱾ ᱱᱚᱜᱼᱚ ᱱᱚᱣᱟ ᱠᱚ ᱢᱮᱱᱫᱟ ᱵᱟᱹᱛᱤᱞ ᱵᱟᱝ ᱦᱩᱭᱩᱜ ᱠᱟᱱᱟ, ᱥᱚᱝᱥᱳᱫᱷᱚᱱ ᱦᱩᱭᱩᱜ ᱠᱟᱱᱟ ᱱᱚᱣᱟ ᱟᱭᱤᱱ ᱨᱮᱱᱟᱜ᱾ ᱥᱚᱝᱥᱳᱫᱷᱚᱱ ᱧᱩᱛᱩᱢ ᱛᱮ ᱡᱚᱛᱚ ᱠᱤᱪᱷᱩ, ᱛᱟᱨ ᱢᱟᱱᱮ 2 ᱫᱤᱱ ᱯᱚᱨᱮ ᱜᱮ ᱟᱢᱟᱜ ᱡᱟᱭᱜᱟ ᱡᱚᱢᱤ ᱡᱚᱛᱚ ᱠᱤᱪᱷᱩ ᱫᱤᱠᱩ ᱠᱚ ᱠᱤᱨᱤᱧ ᱦᱟᱛᱟᱣ ᱫᱟᱲᱮᱭᱟᱜᱼᱟ᱾ ᱟᱢᱟᱜ ᱚᱥᱛᱤᱛᱛᱚ ᱚᱠᱟᱨᱮ ᱛᱟᱦᱮᱱᱟ? ᱱᱚᱜᱼᱚ ᱱᱚᱣᱟ ᱠᱚ ᱛᱮᱦᱮᱧ ᱵᱩᱡᱽ ᱨᱮᱱᱟᱜ ᱚᱠᱛᱚ ᱥᱮᱴᱮᱨ ᱟᱠᱟᱱᱟ᱾ ᱚᱱᱟ ᱛᱮᱜᱮ ᱱᱚᱣᱟ ᱮᱱᱟᱱ ᱨᱮᱜᱮᱧ ᱥᱟᱨᱦᱟᱣ ᱠᱮᱫᱟ, ᱱᱚᱜᱼᱚ ᱱᱚᱝᱠᱟ ᱠᱚᱨᱢᱤ ᱥᱚᱵᱷᱟ, ᱡᱟᱦᱟᱸ ᱠᱚᱫᱚ ᱱᱚᱜᱼᱚ ᱱᱚᱣᱟ ᱠᱟᱛᱷᱟ ᱟᱞᱟᱯ ᱟᱞᱳᱪᱚᱱᱟ ᱦᱩᱭᱩᱜᱼᱟ, ᱱᱚᱣᱟ ᱠᱚ ᱠᱟᱛᱷᱟ ᱥᱤᱠᱷᱱᱟᱹᱛ ᱦᱩᱭᱩᱜᱼᱟ, ᱱᱚᱣᱟ ᱠᱚ ᱞᱟᱹᱭᱛᱮ ᱵᱷᱟᱹᱜᱤ ᱡᱩᱛ ᱥᱮᱸᱜᱮᱞ ᱞᱮᱠᱟ ᱱᱤᱡᱮ ᱞᱟᱦᱟᱛᱮ ᱵᱟᱲᱟᱭ ᱢᱮ, ᱥᱤᱠᱷᱱᱟᱹᱛᱚᱜ ᱢᱮ ᱟᱨ ᱞᱟᱦᱟ ᱪᱟᱞᱟᱜ ᱢᱮ, ᱞᱟᱹᱲᱦᱟᱹᱭ ᱢᱮ᱾ ᱱᱤᱭᱟᱹ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱢᱟ ᱮᱱᱠᱷᱟᱱ ᱟᱨ ᱢᱤᱫ ᱫᱷᱟᱣ ᱥᱟᱱᱟᱢ ᱠᱚ ᱡᱚᱦᱟᱨ᱾ ᱟᱵᱚ ᱛᱟᱞᱟᱨᱮ ᱞᱟᱦᱟᱱᱛᱤ ᱯᱚᱛᱨᱤᱠᱟ ᱨᱮᱱ ᱥᱚᱢᱯᱟᱫᱚᱠ ᱥᱚᱯᱚᱱ ᱯᱟᱨᱟᱢᱟᱱᱤᱠ ᱜᱚᱢᱠᱮ ᱟᱹᱰᱤ ᱫᱟᱢᱟᱱ ᱠᱟᱛᱷᱟᱭ ᱞᱟᱹᱭᱟᱫ ᱵᱚᱱᱟ, ᱡᱟᱦᱟᱸ ᱫᱚ ᱦᱩᱭᱩᱜ ᱠᱟᱱᱟ ᱟᱵᱚᱱᱟᱜ ᱞᱟᱦᱟᱱᱛᱤ ᱞᱟᱹᱜᱤᱫ ᱛᱮ ᱥᱮ ᱞᱟᱹᱲᱦᱟᱹᱭ ᱠᱟᱛᱮ ᱡᱤᱛᱠᱟᱹᱨᱚᱜ ᱞᱟᱹᱜᱤᱫ ᱛᱮ ᱟᱵᱚ ᱥᱟᱯᱲᱟᱣ ᱦᱩᱭ ᱟᱵᱚᱱᱟ᱾ ᱟᱨ ᱥᱟᱯᱲᱟᱣ ᱨᱮᱱᱟᱜ ᱱᱚᱣᱟ ᱯᱨᱳᱜᱨᱟᱢ ᱟᱹᱰᱤ ᱨᱟᱹᱥᱠᱟᱹ ᱟᱴᱠᱟᱨ ᱠᱮᱫ ᱛᱟᱵᱚᱱᱟ ᱟᱨ ᱟᱹᱰᱤ ᱱᱟᱯᱟᱭ ᱱᱚᱣᱟ ᱠᱟᱹᱢᱤ ᱦᱚᱨᱟ ᱢᱮᱱᱛᱮ ᱤᱧ ᱪᱷᱚᱵᱤ ᱨᱮ ᱯᱟᱨᱚᱢ ᱠᱟᱛᱮ ᱱᱩᱭ ᱦᱚᱸ ᱟᱵᱚ ᱟᱹᱰᱤ ᱟᱹᱰᱤ ᱵᱚ ᱥᱟᱨᱦᱟᱣ ᱮ ᱠᱟᱱᱟ᱾ ᱟᱨ ᱢᱤᱫᱴᱮᱱ ᱠᱟᱛᱷᱟ, ᱡᱟᱦᱟᱸ ᱞᱟᱹᱭ ᱠᱮᱫᱟ ᱟᱵᱚ ᱥᱤᱫᱩ ᱢᱩᱨᱢᱩ ᱟᱹᱭᱩᱨ ᱛᱮ ᱡᱟᱦᱟᱸ ᱥᱟᱱᱛᱟᱲ ᱦᱩᱞ ᱦᱩᱭ ᱞᱮᱱ ᱛᱟᱵᱚᱱᱟ, ᱱᱚᱣᱟ ᱵᱷᱟᱨᱚᱛ ᱫᱤᱥᱚᱢ ᱨᱮᱱᱟᱜ ᱯᱳᱭᱞᱳ ᱞᱟᱹᱲᱦᱟᱹᱭ᱾ ᱟᱨ ᱚᱱᱟ ᱞᱮᱠᱟᱛᱮ ᱱᱩᱭ ᱜᱚᱢᱠᱮ, ᱱᱩᱭ ᱥᱤᱫᱩ ᱢᱩᱨᱢᱩᱣᱟᱜ ᱪᱤᱛᱟᱹᱨ, ᱡᱟᱦᱟᱸᱭ ᱫᱚ ᱞᱚᱱᱰᱚᱱ ᱠᱷᱚᱱ ᱯᱚᱛᱨᱤᱠᱟ ᱨᱮ ᱩᱪᱷᱟᱹᱱ ᱞᱮᱱᱟ, ᱮᱠᱢᱟᱛᱨᱚ ᱥᱤᱫᱩ ᱢᱩᱨᱢᱩᱣᱟᱜ ᱡᱟᱦᱟᱸ ᱪᱤᱛᱟᱹᱨ, ᱱᱩᱭ ᱥᱟᱵ ᱨᱟᱠᱟᱵ ᱠᱟᱛᱮ ᱱᱤᱛᱚᱜ ᱦᱚᱸ ᱱᱚᱣᱟ ᱞᱟᱦᱟᱱᱛᱤ ᱯᱚᱛᱨᱤᱠᱟᱭ ᱞᱟᱦᱟ ᱤᱫᱤᱭᱮᱫ ᱛᱟᱵᱚᱱᱟ᱾ ᱛᱚ ᱱᱚᱣᱟ ᱞᱟᱹᱜᱤᱫ ᱛᱮ ᱱᱩᱭ ᱟᱵᱚ ᱥᱮᱸᱜᱮᱞ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱵᱚ ᱪᱟᱞᱟᱭ ᱠᱟᱱᱟ᱾ ᱛᱚ ᱱᱤᱛᱚᱜ ᱟᱵᱚ ᱛᱟᱞᱟᱨᱮ ᱱᱤᱛᱚᱜ ᱟᱵᱚ ᱠᱚ ᱛᱟᱞᱟᱨᱮ ᱢᱤᱫ ᱵᱟᱨ ᱠᱟᱛᱷᱟ ᱫᱚᱦᱚ ᱞᱟᱹᱜᱤᱫ ᱤᱧ ᱱᱮᱦᱚᱨᱟᱭ ᱠᱟᱱᱟ᱾ ᱟᱨ ᱥᱚᱯᱚᱱ ᱯᱟᱣᱞᱤ ᱜᱚᱢᱠᱮ ᱛᱮᱦᱮᱧ ᱟᱵᱚ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱥᱟᱨᱦᱟᱣ ᱞᱮᱠᱟᱛᱮ ᱟᱵᱚ ᱡᱤᱛᱠᱟᱹᱨᱚᱜ ᱞᱟᱹᱜᱤᱫ ᱛᱮ ᱢᱤᱫ ᱠᱤᱛᱟᱹᱵ ᱟᱵᱚ ᱯᱟᱹᱨᱥᱤ ᱡᱤᱛᱠᱟᱹᱨ ᱡᱮᱜᱮᱛ ᱵᱚᱸᱜᱟ ᱥᱟᱞᱠᱷᱟᱱ ᱜᱚᱢᱠᱮ ᱥᱟᱯᱲᱟᱣ ᱟᱠᱟᱫ ᱛᱟᱵᱚᱱᱟ᱾ ᱱᱚᱣᱟ ᱠᱤᱛᱟᱹᱵ ᱱᱩᱭ ᱵᱚ ᱪᱟᱞᱟᱭ ᱠᱟᱱᱟ᱾ ᱛᱚ ᱪᱟᱞᱟᱭ ᱠᱟᱱ ᱛᱟᱵᱚᱱᱟ ᱟᱵᱚ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ ᱜᱚᱢᱠᱮ᱾ ᱴᱷᱤᱠ ᱜᱮᱭᱟ, ᱱᱚᱣᱟ ᱠᱷᱚᱱᱟᱜ ᱴᱷᱤᱠ ᱜᱮᱭᱟ, ᱢᱟ ᱛᱚᱵᱮ ᱟᱹᱰᱤ ᱟᱹᱰᱤ ᱥᱟᱨᱦᱟᱣ᱾ ᱪᱚᱞᱚ, ᱥᱚᱯᱚᱱ ᱵᱟᱹᱵᱩ᱾ ᱵᱮᱥ, ᱱᱤᱛᱚᱜ ᱟᱵᱚ ᱠᱚ ᱛᱟᱞᱟᱨᱮ ᱡᱷᱟᱲᱜᱨᱟᱢ ᱟᱹᱫᱤᱵᱟᱹᱥᱤ ᱥᱮᱸᱜᱮᱞ ᱚᱵᱷᱤᱡᱟᱱ ᱥᱮᱸᱜᱮᱞ ᱯᱨᱮᱥᱤᱰᱮᱱᱴ, ᱡᱟᱦᱟᱸᱭ ᱫᱚ ᱡᱷᱟᱲᱜᱨᱟᱢ ᱨᱮ ᱟᱵᱚᱱᱟᱜ ᱥᱮᱸᱜᱮᱞ ᱠᱟᱹᱢᱤ ᱟᱹᱰᱤ ᱵᱮᱜᱚᱨ ᱵᱮᱜᱚᱨ ᱡᱤᱭᱟᱹᱲ ᱨᱟᱠᱟᱵ ᱫᱟᱲᱮ ᱟᱠᱟᱫ ᱛᱟᱵᱚᱱᱟ, ᱱᱩᱭ ᱟᱵᱚ ᱛᱟᱞᱟᱨᱮ ᱥᱚᱧᱡᱚᱭ ᱵᱟᱹᱵᱩ ᱢᱤᱫ ᱵᱟᱨ ᱠᱟᱛᱷᱟᱭ ᱟᱹᱲᱛᱤ ᱟᱵᱚᱱ ᱠᱟᱱᱟ᱾ ᱛᱮᱦᱮᱧ ᱱᱚᱣᱟ ᱥᱟᱨᱮᱝᱜᱟ ᱵᱞᱚᱠ ᱨᱮᱱᱟᱜ ᱠᱷᱚᱭᱮᱨ ᱯᱟᱦᱟᱲᱤ ᱨᱮ ᱡᱟᱦᱟᱸ ᱠᱚᱨᱢᱤ ᱥᱚᱵᱷᱟ ᱥᱟᱯᱲᱟᱣ ᱟᱠᱟᱱᱟ, ᱱᱚᱣᱟ ᱠᱚᱨᱢᱤ ᱥᱚᱵᱷᱟ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ, ᱫᱩᱞᱟᱹᱲ ᱟᱨ ᱡᱚᱦᱟᱨ᱾ ᱛᱚ, ᱛᱮᱦᱮᱧ ᱟᱵᱚ ᱥᱟᱱᱟᱢ ᱦᱚᱲ ᱵᱚᱱ ᱵᱟᱲᱟᱭ ᱜᱮᱭᱟ, ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱟᱹᱫᱤᱢ ᱱᱤᱵᱟᱹᱥᱤ ᱦᱩᱭ ᱠᱟᱛᱮ ᱦᱚᱸ ᱟᱵᱚ ᱛᱤᱱᱟᱹᱜ ᱥᱟᱥᱮᱛ, ᱜᱚᱧᱡᱚᱱ ᱥᱮ ᱟᱹᱰᱤ ᱨᱚᱠᱚᱢ ᱚᱫᱷᱤᱠᱟᱨ ᱠᱷᱚᱱ ᱟᱵᱚ ᱵᱚᱧᱪᱤᱛᱚ ᱢᱮᱱᱟᱜ ᱵᱚᱱᱟ᱾ ᱱᱤᱛᱚᱜ ᱯᱚᱨᱡᱚᱱᱛᱚ ᱟᱵᱚᱣᱟᱜ ᱥᱚᱢᱟᱡᱽ ᱨᱮ ᱟᱹᱰᱤ ᱜᱟᱱ ᱦᱮᱡ ᱟᱠᱟᱱᱟ, ᱟᱹᱰᱤ ᱜᱟᱱ ᱥᱚᱝᱜᱚᱴᱷᱚᱱ ᱠᱚ ᱦᱮᱡ ᱟᱠᱟᱱᱟ, ᱢᱮᱱᱠᱷᱟᱱ ᱱᱤᱛ ᱯᱚᱨᱡᱚᱱᱛᱚ ᱱᱚᱝᱠᱟᱱ ᱥᱚᱝᱜᱚᱴᱷᱚᱱ ᱫᱚ ᱟᱹᱣᱨᱤ ᱵᱚᱱ ᱧᱮᱞ ᱠᱚᱣᱟ᱾ ᱢᱤᱫᱴᱮᱱ ᱱᱮᱛᱟ ᱢᱮᱱᱟᱭᱟ, ᱢᱤᱫᱴᱮᱱ ᱱᱤᱛᱤ ᱢᱮᱱᱟᱜᱼᱟ, ᱢᱤᱫᱴᱮᱱ ᱨᱚᱱᱚᱱᱤᱛᱤ ᱢᱮᱱᱟᱜᱼᱟ, ᱟᱨ ᱢᱤᱫᱴᱮᱱ ᱞᱚᱠᱠᱷᱚ ᱠᱟᱛᱮ ᱞᱟᱹᱲᱦᱟᱹᱭ ᱠᱟᱱᱟ ᱠᱚ᱾ ᱱᱤᱛᱚᱜ ᱫᱷᱟᱹᱨᱤᱡ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱜᱮ ᱱᱚᱣᱟ ᱵᱷᱟᱨᱚᱛ ᱫᱤᱥᱚᱢ ᱯᱩᱨᱟᱹᱭ ᱫᱩᱞ ᱫᱩᱞᱟᱹᱣ ᱠᱟᱜᱼᱟ, ᱡᱟᱦᱟᱸ ᱫᱚ ᱟᱵᱚ ᱥᱟᱱᱟᱢ ᱠᱚᱜᱮ ᱵᱚᱱ ᱧᱮᱞ ᱧᱟᱢᱮᱜᱼᱟ ᱯᱷᱮᱥᱵᱩᱠ, ᱦᱳᱣᱟᱴᱥᱚᱯ ᱮᱵᱚᱝ ᱱᱚᱣᱟ ᱠᱷᱚᱵᱚᱨ ᱠᱟᱜᱚᱡᱽ ᱠᱚᱨᱮ ᱦᱚᱸ ᱧᱮᱞᱮᱫ ᱜᱮᱭᱟ ᱵᱚᱱ᱾ ᱫᱤᱱ ᱦᱤᱞᱳᱜ ᱜᱮ ᱞᱮᱛᱟᱲ ᱜᱮ ᱱᱩᱭ ᱠᱟᱹᱢᱤ ᱨᱮ ᱢᱮᱱᱟᱭᱟ᱾ ᱟᱹᱫᱤᱵᱟᱹᱥᱤ ᱠᱚ ᱪᱮᱫ ᱞᱮᱠᱟ ᱛᱮᱵᱚᱱ ᱡᱩᱢᱤᱫᱚᱜᱼᱟ ᱟᱨ ᱪᱮᱫ ᱞᱮᱠᱟ ᱛᱮᱵᱚᱱ ᱡᱤᱛᱠᱟᱹᱨᱚᱜᱼᱟ᱾ ᱛᱚ ᱛᱮᱦᱮᱧ ᱱᱚᱰᱮ ᱡᱟᱦᱟᱸᱭ ᱠᱚᱵᱚᱱ ᱦᱮᱡ ᱥᱮᱴᱮᱨ ᱟᱠᱟᱱᱟ, ᱥᱟᱹᱨᱤᱜᱮ ᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱡᱟᱦᱟᱸᱭ ᱠᱟᱹᱢᱤ ᱨᱮᱵᱚᱱ ᱜᱚᱲᱚᱜ ᱠᱟᱱᱟ, ᱱᱩᱠᱩ ᱟᱹᱰᱤᱧ ᱥᱟᱨᱦᱟᱣ ᱠᱚᱣᱟ᱾ ᱛᱮᱦᱮᱧ ᱟᱵᱚ ᱟᱹᱰᱤ ᱢᱟᱨᱟᱝ ᱳᱭᱛᱤᱦᱟᱥᱤᱠ ᱢᱤᱫᱴᱮᱱ ᱠᱟᱹᱢᱤ ᱨᱮᱵᱚᱱ ᱜᱚᱲᱚᱜ ᱠᱟᱱᱟ ᱟᱨ ᱱᱚᱝᱠᱟᱱᱟᱜ ᱢᱤᱫᱴᱮᱱ ᱵᱚᱱ ᱠᱟᱹᱢᱤ ᱠᱟᱱᱟ, ᱡᱟᱦᱟᱸ ᱫᱚ ᱞᱟᱹᱭᱛᱮ ᱵᱟᱭ ᱜᱟᱱᱚᱜᱼᱟ᱾ ᱟᱹᱰᱤ ᱢᱟᱨᱟᱝ ᱠᱟᱹᱢᱤ, ᱟᱹᱰᱤ ᱢᱟᱨᱟᱝ ᱠᱟᱹᱢᱤ ᱨᱮ ᱟᱵᱚ ᱢᱮᱱᱟᱜ ᱵᱚᱱᱟ᱾ ᱟᱨ ᱥᱟᱱᱟᱢ ᱠᱚᱴᱷᱮᱱ ᱱᱤᱭᱟᱹ ᱜᱤᱧ ᱟᱨᱫᱟᱥᱚᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱟᱶ ᱡᱚᱯᱲᱟᱣ ᱛᱟᱦᱮᱸ ᱠᱟᱛᱮ ᱟᱵᱚ ᱡᱟᱦᱟᱸ ᱛᱤᱱᱟᱹᱜ ᱦᱚᱠ ᱟᱹᱭᱫᱟᱹᱨ ᱱᱤᱛ ᱯᱚᱨᱡᱚᱱᱛᱚ ᱟᱹᱣᱨᱤ ᱵᱚᱱ ᱧᱟᱢᱟ, ᱱᱚᱣᱟ ᱦᱚᱠ ᱟᱹᱭᱫᱟᱹᱨ ᱱᱤᱭᱮ ᱞᱟᱹᱲᱦᱟᱹᱭ ᱞᱟᱹᱜᱤᱫ ᱥᱟᱯᱲᱟᱜ ᱛᱟᱵᱚᱱ ᱯᱮ᱾ ᱟᱨ ᱱᱚᱰᱮ ᱟᱵᱚᱨᱮᱱ ᱫᱤᱥᱚᱢ ᱯᱟᱨᱜᱟᱱᱟ ᱦᱮᱡ ᱥᱮᱴᱮᱨ ᱟᱠᱟᱱ ᱛᱟᱵᱚᱱᱟᱭ, ᱥᱟᱶᱛᱮ ᱟᱨᱦᱚᱸ ᱟᱵᱚᱨᱮᱱ ᱱᱮᱛᱟ ᱠᱚᱠᱚ ᱦᱮᱡ ᱥᱮᱴᱮᱨ ᱟᱠᱟᱱ ᱛᱟᱵᱚᱱᱟ, ᱩᱱᱠᱩ ᱟᱵᱚᱣᱟᱜ ᱵᱤᱥᱛᱟᱨᱤᱛᱚ ᱠᱚ ᱞᱟᱹᱭ ᱟᱵᱚᱱᱟ᱾ ᱛᱚ ᱤᱧ ᱫᱚ ᱵᱮᱥᱤ ᱵᱟᱹᱧ ᱨᱚᱲᱮᱫ ᱛᱟᱵᱚᱱᱟ᱾ ᱢᱟ ᱱᱤᱭᱟᱹ ᱠᱚ ᱢᱮᱱ ᱠᱟᱛᱮ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱚᱪᱟ ᱨᱚᱲ ᱫᱚᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱮᱸᱜᱮᱞ ᱯᱨᱮᱥᱤᱰᱮᱱᱴ ᱥᱚᱧᱡᱚᱭ ᱦᱮᱢᱵᱨᱚᱢ ᱜᱚᱢᱠᱮ, ᱟᱵᱚ ᱛᱟᱞᱟᱨᱮ ᱢᱤᱫ ᱵᱟᱨ ᱠᱟᱛᱷᱟ ᱟᱨ ᱞᱟᱹᱜᱤᱫ ᱛᱮ᱾ ᱛᱚ ᱱᱤᱛᱚᱜ ᱟᱵᱚ ᱠᱚ ᱛᱟᱞᱟᱨᱮ ᱟᱵᱚ ᱯᱩᱨᱩᱞᱤᱭᱟᱹ ᱡᱳᱱᱟᱞ ᱪᱷᱟᱛᱨᱚ ᱢᱳᱨᱪᱟ ᱨᱮᱱ ᱥᱮᱸᱜᱮᱞ ᱯᱨᱮᱥᱤᱰᱮᱱᱴ ᱫᱩᱨᱜᱮᱥ ᱥᱚᱨᱮᱱ ᱜᱚᱢᱠᱮ ᱱᱤᱭᱟᱹ ᱦᱩᱰᱤᱧ ᱢᱟᱪᱷᱟᱛᱮ ᱟᱵᱚ ᱛᱟᱞᱟᱨᱮ ᱠᱟᱛᱷᱟ ᱞᱟᱹᱭ ᱞᱟᱹᱜᱤᱫ ᱛᱮ ᱱᱮᱦᱚᱨ ᱟᱭ ᱨᱟᱠᱟᱵᱟ᱾ ᱢᱟ ᱱᱚᱰᱮ ᱛᱮᱦᱮᱧ ᱥᱮᱴᱮᱨ ᱟᱠᱟᱱ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱠᱚᱨᱢᱤ ᱯᱨᱚᱥᱤᱠᱠᱷᱚᱱ ᱥᱤᱵᱤᱨ ᱨᱮ ᱥᱟᱱᱟᱢ ᱠᱚᱜᱮ ᱥᱮᱸᱜᱮᱞ ᱡᱚᱦᱟᱨ ᱟᱨ ᱤᱱᱟᱹ ᱥᱟᱶ ᱥᱟᱶᱛᱮ ᱱᱚᱣᱟ ᱥᱮᱸᱜᱮᱞ ᱚᱵᱷᱤᱡᱟᱱ ᱨᱮᱱ ᱟᱵᱚᱨᱮᱱ ᱥᱟᱱᱟᱢ ᱥᱮᱸᱜᱮᱞ ᱞᱤᱰᱟᱨ ᱠᱚ, ᱱᱩᱠᱩ ᱢᱟᱨᱟᱝ ᱠᱚᱦᱚᱸ ᱡᱚᱦᱟᱨ ᱟᱨ ᱦᱩᱰᱤᱧ ᱠᱚᱫᱚ ᱫᱩᱞᱟᱹᱲ ᱤᱧ ᱪᱟᱞ ᱟᱯᱮ ᱠᱟᱱᱟ᱾ ᱛᱚ ᱛᱮᱦᱮᱧ ᱱᱚᱣᱟ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱱᱚᱝᱠᱟᱱ ᱥᱚᱝᱜᱚᱴᱷᱚᱱ ᱠᱟᱱᱟ ᱟᱨ ᱱᱚᱝᱠᱟᱱᱟᱜ ᱥᱚᱝᱜᱚᱴᱷᱚᱱ ᱨᱮ ᱱᱚᱝᱠᱟᱱᱤᱡ ᱟᱹᱭᱩᱨᱤᱭᱟᱹ ᱵᱚᱱ ᱧᱟᱢ ᱟᱠᱟᱫᱮᱭᱟ, ᱡᱟᱦᱟᱸ ᱫᱚ ᱢᱤᱫᱴᱟᱝ ᱥᱚᱝᱜᱚᱴᱷᱚᱱ ᱪᱟᱞᱟᱣ ᱠᱚᱨᱛᱮ ᱜᱮᱞᱮ ᱚᱱᱟ ᱨᱮᱱᱟᱜ ᱥᱤᱥᱴᱮᱢᱮᱴᱤᱠ ᱢᱮᱱᱟᱜ ᱟᱠᱟᱫᱟ᱾ ᱡᱮᱢᱚᱱ ᱡᱟᱦᱟᱸ ᱞᱮᱠᱟ ᱚᱱᱟ ᱥᱚᱝᱜᱚᱴᱷᱚᱱ ᱢᱟᱲᱟᱝ ᱥᱮᱫ ᱪᱟᱪᱞᱟᱣ ᱤᱫᱤ ᱞᱟᱹᱜᱤᱫ ᱛᱮ ᱚᱱᱟ ᱥᱚᱝᱜᱚᱴᱷᱚᱱ ᱨᱮ ᱢᱤᱫᱴᱟᱝ ᱟᱹᱭᱩᱨᱤᱭᱟᱹ ᱫᱚᱨᱠᱟᱨᱟ᱾ ᱟᱨ ᱤᱱᱟᱹ ᱥᱚᱝᱜᱚᱴᱷᱚᱱ ᱨᱮ ᱢᱤᱫᱴᱟᱝ ᱱᱤᱛᱤ ᱫᱚᱨᱠᱟᱨᱟᱭ ᱮᱵᱚᱝ ᱢᱤᱫᱴᱟᱝ ᱨᱚᱱᱚᱱᱤᱛᱤ ᱫᱚᱨᱠᱟᱨᱟᱭ᱾ ᱱᱚᱣᱟ ᱥᱟᱶ ᱥᱟᱶᱛᱮ ᱠᱟᱨᱡᱚᱠᱨᱚᱢ, ᱴᱟᱨᱜᱮᱴ, ᱱᱚᱣᱟ ᱠᱚᱦᱚᱸ ᱴᱷᱤᱠ ᱫᱚᱨᱠᱟᱨᱟᱭ᱾ ᱟᱫᱚ ᱚᱱᱟ ᱞᱮᱠᱟᱛᱮ ᱱᱤᱛ ᱟᱵᱚ ᱱᱤᱛᱚᱜ ᱵᱷᱟᱨᱚᱛ ᱫᱤᱥᱚᱢ ᱨᱮᱵᱚᱱ ᱧᱮᱞ ᱞᱮᱠᱷᱟᱱ ᱟᱹᱰᱤ ᱟᱭᱢᱟ ᱥᱚᱝᱜᱚᱴᱷᱚᱱ ᱢᱮᱱᱟᱜ ᱟᱠᱟᱫ ᱠᱚᱣᱟ ᱟᱨ ᱥᱮ ᱟᱹᱰᱤ ᱟᱭᱢᱟ ᱟᱹᱭᱩᱨᱤᱭᱟᱹ ᱢᱮᱱᱟᱜ ᱟᱠᱟᱫ ᱠᱚᱣᱟ᱾ ᱛᱚ ᱥᱟᱱᱟᱢ ᱠᱚᱜᱮ ᱵᱚᱱ ᱧᱮᱞ ᱧᱟᱢ ᱮᱫᱟ ᱥᱮᱵᱚᱱ ᱟᱸᱡᱚᱢ ᱮᱫᱟ, ᱚᱠᱚᱭ ᱱᱮᱛᱟ ᱟᱨ ᱚᱠᱚᱭ ᱚᱠᱟ ᱥᱚᱝᱜᱚᱴᱷᱚᱱ ᱚᱠᱟ ᱠᱚ ᱱᱤᱛᱤ ᱟᱫᱚᱨᱥᱚ ᱟᱛᱮᱫ ᱠᱚ ᱠᱟᱹᱢᱤ ᱠᱟᱱᱟ, ᱡᱟᱦᱟᱸ ᱫᱚ ᱟᱵᱚ ᱟᱹᱫᱤᱵᱟᱹᱥᱤ ᱢᱤᱫ ᱫᱤᱱ ᱦᱤᱞᱳᱜ ᱦᱤᱡᱩᱜ ᱠᱟᱱ ᱯᱚᱼᱯᱚᱝᱲᱟ ᱠᱚ ᱵᱟᱧᱪᱟᱣ ᱫᱟᱲᱮᱭᱟᱛᱟᱵᱚᱱᱟ᱾ ᱱᱚᱣᱟ ᱠᱚᱫᱚ ᱤᱧ ᱫᱚᱧ ᱢᱚᱱᱮᱭᱟ ᱥᱮ ᱟᱨ ᱧᱮᱞ ᱧᱟᱢᱚᱜ ᱠᱟᱱ ᱜᱮᱭᱟ ᱡᱮ ᱟᱹᱰᱤ ᱟᱭᱢᱟ ᱥᱚᱝᱜᱚᱴᱷᱚᱱ ᱦᱚᱸ ᱟᱨ ᱟᱹᱰᱤ ᱟᱭᱢᱟ ᱟᱹᱭᱩᱨᱤᱭᱟᱹ ᱦᱚᱸ ᱱᱚᱝᱠᱟᱱᱟᱜ ᱠᱟᱹᱢᱤ ᱦᱚᱨᱟ ᱨᱮᱜᱮ ᱵᱟᱹᱱᱩᱜ ᱟᱠᱟᱫ ᱠᱚᱣᱟ᱾ ᱮᱠᱢᱟᱛᱨᱚ ᱱᱚᱣᱟ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱩᱯᱨᱤᱢᱳ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱱᱚᱣᱟ ᱥᱚᱝᱜᱚᱴᱷᱚᱱ ᱨᱮ ᱥᱮ ᱩᱱᱤᱭᱟᱜ ᱫᱤᱥᱟᱹ ᱱᱤᱨᱫᱮᱥ ᱛᱮ ᱟᱵᱚ ᱵᱚᱱ ᱠᱟᱹᱢᱤ ᱠᱟᱱᱟ᱾ ᱟᱫᱚ ᱢᱟ ᱮᱱᱠᱷᱟᱱ ᱱᱚᱣᱟ ᱥᱟᱝᱜᱚᱴᱷᱚᱱᱤᱠ ᱵᱤᱥᱚᱭ ᱫᱚ ᱵᱮᱥᱤ ᱵᱟᱹᱧ ᱢᱮᱱᱟ, ᱟᱨ ᱡᱮᱦᱮᱛᱩ ᱤᱧ ᱫᱚ ᱱᱚᱣᱟ ᱯᱩᱨᱩᱞᱤᱭᱟᱹ ᱡᱳᱱᱟᱞ ᱪᱷᱟᱛᱨᱚ ᱢᱳᱨᱪᱟ ᱨᱤᱱᱤᱡ ᱯᱨᱮᱥᱤᱰᱮᱱᱴ ᱠᱟᱱ ᱛᱟᱵᱚᱱᱟᱹᱧ, ᱥᱟᱱᱟᱢ ᱠᱚᱜᱮ ᱚᱲᱟᱜ ᱨᱮᱱ ᱢᱟᱹᱭ ᱵᱟᱹᱵᱩ ᱛᱟᱠᱚ ᱫᱚ ᱱᱤᱦᱟᱹᱛ ᱚᱞ ᱯᱟᱲᱦᱟᱜ ᱠᱟᱱ ᱜᱮᱭᱟ ᱠᱚ᱾ ᱟᱫᱚ ᱱᱤᱛ ᱠᱷᱚᱱ ᱜᱮ ᱡᱩᱫᱤ ᱟᱵᱚ ᱱᱩᱠᱩ ᱟᱵᱚᱨᱮᱱ ᱢᱟᱹᱭ ᱵᱟᱹᱵᱩ ᱛᱟᱠᱚ ᱦᱤᱡᱩᱜ ᱠᱟᱱ ᱫᱤᱱ ᱨᱮ, ᱤᱧ ᱫᱚ ᱵᱮᱥᱤ ᱵᱟᱹᱧ ᱧᱮᱞ ᱠᱟᱱᱟ ᱟᱛᱳ ᱯᱟᱲᱟ ᱨᱮᱱ ᱫᱚ, ᱱᱤᱡᱮᱨᱟᱜ ᱚᱲᱟᱜ ᱨᱮᱱ ᱜᱮ ᱢᱤᱫᱴᱟᱝ ᱵᱟᱨᱭᱟ ᱵᱟᱹᱵᱩ ᱜᱤᱫᱽᱨᱟᱹ ᱠᱚᱠᱚ ᱛᱟᱦᱮᱱᱟ, ᱵᱟᱹᱲᱤᱡ ᱫᱚ ᱵᱟᱹᱵᱩ ᱪᱮᱫ ᱠᱟᱱᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱪᱮᱫ ᱮ ᱠᱟᱹᱢᱤ ᱠᱟᱱᱟ, ᱱᱩᱠᱩ ᱡᱩᱫᱤ ᱱᱚᱣᱟ ᱠᱚᱵᱚᱱ ᱞᱟᱹᱭ ᱯᱟᱥᱱᱟᱣ ᱟᱠᱚᱣᱟ, ᱡᱟᱦᱟᱸ ᱫᱚ ᱫᱤᱱ ᱫᱤᱱ ᱛᱮ ᱢᱤᱫ ᱫᱤᱱ ᱱᱚᱣᱟ ᱵᱷᱟᱨᱚᱛ ᱫᱤᱥᱚᱢ ᱨᱮ ᱵᱤᱨ ᱵᱩᱨᱩ ᱡᱮᱢᱚᱱ ᱥᱟᱸᱜᱮ ᱟᱠᱟᱱᱟ, ᱟᱵᱚ ᱥᱮᱸᱜᱮᱞ ᱚᱵᱷᱤᱡᱟᱱ ᱨᱮᱱ ᱥᱮᱸᱜᱮᱞ ᱥᱮᱱᱟ ᱠᱚᱦᱚᱸ ᱱᱚᱝᱠᱟ ᱵᱷᱟᱨᱚᱛ ᱫᱤᱥᱚᱢ ᱨᱮᱵᱚᱱ, ᱢᱟᱱᱮ ᱟᱹᱰᱤ ᱥᱟᱸᱜᱮ ᱛᱮᱵᱚᱱ ᱯᱟᱥᱱᱟᱣ ᱤᱫᱤᱭᱟ᱾ ᱟᱨ ᱟᱵᱚ ᱡᱩᱫᱤ ᱟᱵᱚᱨᱮᱱ ᱦᱤᱡᱩᱜ ᱠᱟᱱ ᱯᱚᱯᱚᱝᱲᱟ, ᱢᱟᱹᱭ ᱵᱟᱹᱵᱩ ᱛᱟᱠᱚ ᱱᱩᱠᱩ ᱠᱚ ᱱᱚᱣᱟ ᱡᱤᱱᱤᱥ ᱱᱤᱛ ᱠᱷᱚᱱᱟᱜ ᱵᱟᱵᱚᱱ ᱞᱟᱹᱭ ᱨᱟᱠᱟᱵ ᱤᱫᱤᱭᱟᱠᱚᱣᱟ, ᱱᱩᱠᱩ ᱱᱚᱣᱟ ᱠᱚ ᱡᱤᱱᱤᱥ ᱵᱟᱠᱚ ᱵᱟᱰᱟᱭ ᱫᱟᱲᱮᱭᱟᱜᱼᱟ᱾ ᱵᱟᱝᱠᱷᱟᱱ ᱪᱮᱫ ᱞᱮᱠᱟᱜ ᱠᱟᱱᱟ, ᱚᱲᱟᱜ ᱨᱮ ᱵᱟᱵᱟ ᱥᱮ ᱟᱭᱳ ᱥᱮᱸᱜᱮᱞ ᱚᱵᱷᱤᱡᱟᱱ ᱨᱮ ᱡᱚᱯᱲᱟᱣ ᱟᱠᱟᱱᱟᱭ, ᱟᱨ ᱵᱟᱹᱵᱩ ᱛᱟᱭ ᱥᱮ ᱢᱟᱹᱭ ᱛᱟᱭ, ᱩᱱᱤ ᱢᱟ ᱥᱮᱸᱜᱮᱞ ᱚᱵᱷᱤᱡᱟᱱ ᱜᱮ ᱵᱟᱭ ᱵᱟᱲᱟᱭᱟ ᱛᱚ ᱪᱮᱫ ᱠᱟᱱᱟ ᱟᱨ ᱱᱚᱣᱟ ᱪᱮᱫ ᱠᱚ ᱪᱤᱠᱟᱹᱭᱮᱫᱟ ᱱᱤᱛ ᱫᱷᱟᱹᱨᱤᱡ ᱛᱮ᱾ ᱟᱫᱚ ᱚᱛᱚᱭᱮᱵ ᱟᱵᱚ ᱱᱤᱛ ᱡᱟᱦᱟᱸ ᱱᱚᱣᱟ ᱥᱮᱸᱜᱮᱞ ᱚᱵᱷᱤᱡᱟᱱ ᱨᱮ ᱥᱮ ᱥᱮᱸᱜᱮᱞ ᱯᱚᱨᱤᱵᱟᱨ ᱨᱮ ᱥᱮᱞᱮᱫ ᱟᱠᱟᱱᱟ ᱵᱚᱱ, ᱱᱩᱠᱩ ᱠᱚᱫᱚ ᱥᱟᱱᱟᱢ ᱜᱮ ᱤᱧ ᱯᱟᱦᱴᱟ ᱠᱷᱚᱱ, ᱪᱷᱟᱛᱨᱚ ᱢᱳᱨᱪᱟ ᱯᱟᱦᱴᱟ ᱥᱮᱫ ᱠᱷᱚᱱ ᱱᱤᱨᱫᱮᱥ ᱤᱧ ᱫᱚᱦᱚᱭᱟ, ᱟᱵᱚᱨᱮᱱ ᱚᱞᱚᱜ ᱯᱟᱲᱦᱟᱣᱟᱱ ᱢᱟᱹᱭ ᱵᱟᱹᱵᱩ ᱛᱟᱠᱚ ᱠᱚᱫᱚ ᱱᱤᱛ ᱠᱷᱚᱱᱟᱜ ᱜᱮ ᱱᱩᱠᱩ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱟᱭᱰᱤᱭᱳᱞᱚᱡᱤ ᱠᱚᱫᱚ ᱱᱩᱠᱩ ᱠᱚᱦᱚᱸ ᱯᱟᱥᱱᱟᱣ ᱤᱫᱤᱭᱟᱠᱚ ᱛᱟᱵᱚᱱ ᱯᱮ, ᱡᱟᱦᱟᱸ ᱫᱚ ᱢᱤᱫ ᱫᱤᱱ ᱦᱤᱞᱳᱜ ᱱᱩᱠᱩ ᱟᱹᱰᱤ ᱢᱟᱨᱟᱝ ᱟᱹᱭᱩᱨᱤᱭᱟᱹ ᱠᱚ ᱵᱮᱱᱟᱜᱼᱟ ᱥᱮ ᱟᱹᱰᱤ ᱢᱟᱨᱟᱝ ᱱᱮᱛᱨᱤᱛᱵᱚ ᱠᱚ ᱮᱢ ᱫᱟᱲᱮᱭᱟᱜᱼᱟ ᱱᱚᱣᱟ ᱥᱚᱝᱜᱚᱴᱷᱚᱱ ᱪᱮᱛᱟᱱ ᱨᱮ᱾ ᱡᱮᱢᱚᱱ ᱱᱚᱜᱼᱚᱭ ᱵᱚᱱ ᱧᱮᱞ ᱞᱮᱠᱷᱟᱱ ᱟᱛᱳ ᱯᱟᱲᱟ ᱨᱮ ᱠᱚᱢ ᱵᱮᱥᱤ ᱡᱟᱦᱟᱸᱭ ᱠᱚᱠᱚ ᱥᱤᱠᱷᱱᱟᱹᱛ ᱟᱠᱟᱱᱟ, ᱩᱱᱠᱩ ᱠᱚᱨᱮᱱ ᱜᱤᱫᱽᱨᱟᱹ ᱫᱚ ᱵᱮᱥ ᱟᱨ ᱵᱟᱹᱲᱤᱡ ᱫᱚᱠᱚ ᱥᱟᱞᱟ ᱵᱟᱪᱷᱟᱣ ᱟᱠᱟᱫᱟ, ᱟᱨ ᱡᱟᱦᱟᱸᱭ ᱠᱚ ᱩᱱᱟᱹᱜ ᱯᱚᱨᱤᱵᱟᱨ ᱵᱟᱝ ᱯᱚᱨᱤᱵᱚᱨᱛᱚᱱ ᱛᱟᱠᱚᱣᱟ, ᱩᱱᱠᱩ ᱠᱚᱨᱮᱱ ᱜᱤᱫᱟᱹᱨ ᱯᱤᱫᱟᱹᱨ ᱫᱚ ᱥᱟᱨᱜᱟ ᱦᱩᱭ, ᱚᱠᱟᱨᱮ ᱥᱮᱸᱫᱽᱨᱟ, ᱱᱚᱝᱠᱟ ᱠᱟᱛᱮ ᱜᱮ ᱫᱤᱱ ᱯᱟᱨᱚᱢᱚᱜ ᱠᱟᱱ ᱛᱟᱠᱚᱣᱟ᱾ ᱟᱨ ᱡᱟᱦᱟᱸᱭ ᱠᱚ ᱪᱟᱹᱠᱨᱤ ᱱᱚᱠᱨᱤ ᱥᱮ ᱯᱚᱨᱤᱵᱚᱨᱛᱚᱱ ᱟᱠᱟᱫ ᱛᱟᱠᱚᱣᱟ ᱠᱚ ᱥᱚᱢᱟᱡᱽ, ᱩᱱᱠᱩ ᱠᱚᱨᱮᱱ ᱜᱤᱫᱽᱨᱟᱹ ᱫᱚ ᱟᱹᱰᱤ ᱜᱮᱠᱚ ᱰᱮᱵᱷᱞᱚᱯ ᱟᱠᱟᱫᱟ ᱠᱚ᱾ ᱟᱫᱚ ᱱᱚᱝᱠᱟ ᱠᱟᱛᱮ ᱱᱤᱛ ᱟᱵᱚ ᱥᱮᱸᱜᱮᱞ ᱚᱵᱷᱤᱡᱟᱱ ᱱᱚᱣᱟ ᱥᱚᱝᱜᱚᱴᱷᱚᱱ ᱱᱚᱜᱼᱚᱭ ᱡᱮᱢᱚᱱ ᱥᱟᱯᱛᱟᱦᱤᱠ ᱡᱩᱢᱤᱫ ᱫᱩᱲᱩᱵ, ᱟᱫᱚ ᱱᱚᱣᱟ ᱫᱚ ᱠᱚᱢ ᱵᱮᱥᱤ ᱡᱟᱹᱱᱤᱡ ᱠᱷᱟᱱ ᱟᱹᱰᱤ ᱜᱟᱱ ᱠᱟᱹᱢᱤᱭᱟᱹ ᱜᱮ ᱚᱲᱟᱜ ᱨᱮ ᱵᱟᱝ ᱵᱚᱱ ᱯᱷᱚᱞᱚᱭᱮᱫᱟ᱾ ᱥᱟᱱᱟᱢ ᱠᱚᱜᱮ ᱵᱚᱱ ᱯᱷᱚᱞᱚᱭ ᱢᱟ, ᱡᱮᱢᱚᱱ ᱱᱩᱠᱩ ᱠᱚ ᱜᱤᱫᱟᱹᱨ ᱯᱤᱫᱟᱹᱨ ᱦᱚᱸ ᱱᱚᱣᱟ ᱠᱚ ᱧᱮᱞ ᱥᱮᱬᱟ ᱡᱚᱝ ᱢᱟ ᱥᱮ ᱠᱚ ᱟᱸᱡᱚᱢ ᱥᱮᱬᱟ ᱡᱚᱝ ᱢᱟ, ᱟᱨ ᱛᱟᱞᱟ ᱛᱟᱞᱟ ᱨᱮᱦᱚᱸ ᱱᱚᱝᱠᱟᱱᱟᱜ ᱜᱟᱞᱢᱟᱨᱟᱣ ᱨᱮ ᱫᱚᱨᱠᱟᱨ ᱦᱩᱭᱩᱜᱼᱟ ᱚᱲᱟᱜ ᱨᱮ, ᱤᱱᱟᱹ ᱦᱤᱞᱳᱜ ᱫᱚ ᱥᱟᱱᱟᱢ ᱠᱚᱜᱮ ᱵᱚᱱ ᱥᱮᱞᱮᱫᱚᱜ ᱢᱟ᱾ ᱟᱫᱚ ᱫᱮᱠᱷᱟ ᱜᱮᱞᱚ, ᱱᱚᱰᱮ ᱜᱟᱞᱢᱟᱨᱟᱣ ᱨᱮᱵᱚᱱ ᱥᱮᱞᱮᱫ ᱞᱮᱱᱠᱷᱟᱱ ᱱᱚᱜᱼᱚᱭ ᱡᱮ ᱱᱩᱱᱟᱹᱜ ᱜᱚᱢᱠᱮ ᱠᱚᱠᱚ ᱥᱮᱴᱮᱨ ᱟᱠᱟᱱ ᱛᱟᱵᱚᱱᱟ, ᱱᱩᱠᱩ ᱜᱚᱢᱠᱮ ᱠᱚ ᱴᱷᱮᱱᱟᱜ ᱫᱤᱥ ᱦᱩᱫᱤᱥ ᱥᱮ ᱱᱚᱣᱟ ᱨᱮᱱᱟᱜ ᱵᱤᱪᱟᱹᱨ ᱫᱷᱟᱨᱟ ᱠᱚ ᱟᱸᱡᱚᱢᱟ᱾ ᱟᱨ ᱚᱲᱟᱜ ᱨᱮᱢᱟ ᱦᱚᱭᱛᱳ ᱡᱟᱦᱟᱸᱭ ᱠᱟᱹᱢᱤᱭᱟᱹᱭ ᱠᱟᱹᱢᱤ ᱠᱟᱱᱟ, ᱩᱱᱤ ᱢᱟ ᱚᱲᱟᱜ ᱨᱮ ᱟᱭᱩ ᱦᱚᱲ ᱫᱚ ᱵᱟᱭ ᱞᱟᱹᱭ ᱫᱟᱲᱮᱭᱟᱭᱟ, ᱟᱨ ᱞᱟᱹᱭᱟᱭ ᱨᱮᱦᱚᱸ ᱩᱱᱤ ᱫᱚ ᱵᱟᱠᱚ ᱟᱸᱡᱚᱢᱟ᱾ ᱟᱫᱚ ᱱᱤᱛ ᱠᱤᱱᱛᱩ ᱟᱵᱚᱣᱟᱜ ᱵᱤᱪᱟᱹᱨ ᱦᱚᱸ ᱵᱚᱫᱚᱞ ᱛᱮ ᱞᱟᱜᱟᱣ ᱟᱵᱚᱱᱟ, ᱩᱭᱦᱟᱹᱨ ᱵᱚᱫᱚᱞ ᱛᱮ ᱞᱟᱜᱟᱣ ᱟᱵᱚᱱᱟ, ᱛᱚᱵᱮ ᱮᱱᱟ ᱱᱚᱣᱟ ᱥᱮᱸᱜᱮᱞ ᱚᱵᱷᱤᱡᱟᱱ ᱱᱩᱱ ᱢᱟᱨᱟᱝ ᱞᱟᱲᱟᱣᱱᱟ ᱨᱮ ᱟᱵᱚ ᱜᱚᱢᱠᱮ ᱵᱚᱱ ᱜᱚᱲᱚ ᱫᱟᱲᱮᱭᱟᱜᱼᱟ ᱟᱨ ᱱᱚᱣᱟ ᱵᱚᱱ ᱯᱚᱨᱤᱵᱚᱨᱛᱚᱱ ᱫᱟᱲᱮᱭᱟᱜᱼᱟ᱾ ᱡᱚᱱᱟᱭ ᱪᱷᱟᱛᱨᱚ ᱢᱳᱨᱪᱟ ᱨᱮᱱ ᱯᱨᱮᱥᱤᱰᱮᱱᱴ ᱞᱮᱠᱟᱛᱮ ᱠᱟᱛᱷᱟᱭ ᱫᱚᱦᱚ ᱠᱮᱫ ᱛᱟᱵᱚᱱᱟ᱾ ᱛᱚ ᱥᱟᱹᱨᱤᱜᱮ ᱱᱚᱣᱟ ᱟᱵᱚ ᱚᱲᱟᱜ ᱨᱮᱱ ᱵᱟᱹᱵᱩ ᱢᱟᱹᱭ ᱛᱟᱠᱚ ᱱᱤᱛᱚᱜ ᱚᱠᱟ ᱥᱮᱫ ᱠᱚ ᱰᱟᱦᱟᱨᱟᱜ ᱠᱟᱱ ᱛᱟᱵᱚᱱᱟ, ᱱᱚᱣᱟ ᱟᱵᱚ ᱢᱮᱫ ᱞᱩᱛᱩᱨ ᱟᱹᱰᱤ ᱜᱮ ᱞᱟᱹᱠᱛᱤ ᱠᱟᱱᱟ᱾ ᱠᱟᱨᱚᱱ ᱱᱤᱛᱚᱜ ᱟᱵᱚ ᱥᱚᱢᱟᱡᱽ ᱚᱱᱠᱟᱱᱟᱜ ᱢᱤᱫ ᱟᱡᱟᱨ ᱥᱮᱴᱮᱨ ᱟᱠᱟᱱᱟ, ᱡᱟᱦᱟᱸ ᱟᱡᱟᱨ ᱛᱮ, ᱡᱟᱦᱟᱸ ᱫᱚ ᱱᱮᱛᱟᱨ ᱠᱚ ᱢᱮᱛᱟᱜ ᱠᱟᱱ ᱪᱷᱟᱯᱲᱤ ᱥᱮ ᱪᱮᱫ ᱞᱮᱠᱟ, ᱱᱚᱣᱟᱛᱮ ᱡᱷᱚᱛᱚ ᱠᱚ ᱢᱟᱞᱚᱴᱚᱜ ᱠᱟᱱᱟ, ᱟᱵᱚᱱᱟᱜ ᱥᱚᱢᱟᱡᱽ ᱟᱹᱰᱤ ᱞᱟᱛᱟᱨ ᱥᱮᱫ ᱟᱬᱜᱚᱱ ᱠᱟᱱᱟ᱾ ᱛᱚ ᱱᱩᱠᱩ ᱠᱚᱴᱷᱮᱱ ᱱᱚᱣᱟ ᱠᱚ ᱵᱤᱪᱟᱹᱨ ᱮᱠᱟᱞᱛᱮ ᱟᱵᱚ ᱵᱚ ᱥᱮᱴᱮᱨ ᱢᱟ, ᱥᱮᱸᱜᱮᱞ ᱚᱵᱷᱤᱡᱟᱱ ᱨᱮᱱᱟᱜ ᱵᱤᱪᱟᱹᱨ ᱵᱚ ᱥᱮᱴᱮᱨ ᱢᱟ᱾ ᱟᱨ ᱱᱚᱰᱮ ᱟᱹᱰᱤ ᱠᱚᱢ ᱜᱮ ᱟᱵᱚᱨᱮᱱ ᱪᱷᱟᱛᱨᱚ ᱠᱚ ᱧᱮᱞᱚᱜ ᱠᱟᱱ ᱛᱟᱵᱚᱱᱟ᱾ ᱛᱚ ᱡᱟᱦᱟᱸ ᱠᱚ ᱥᱮᱴᱮᱨ ᱟᱠᱟᱱᱟ, ᱱᱩᱠᱩ ᱴᱷᱮᱱ ᱠᱷᱚᱱᱟᱜ ᱜᱮ ᱟᱵᱚ ᱥᱟᱸᱜᱮ ᱥᱮᱸᱜᱮᱞ ᱪᱷᱟᱛᱨᱚ ᱠᱚ ᱟᱵᱚ ᱵᱩᱡᱷᱟᱹᱣ ᱠᱟᱛᱮ ᱟᱵᱚ ᱱᱚᱣᱟ ᱥᱚᱢᱟᱡᱽ ᱠᱟᱹᱢᱤ ᱨᱮᱵᱚ ᱞᱟᱜᱟᱣ ᱠᱚᱣᱟ᱾ ᱱᱚᱣᱟ ᱟᱵᱚ ᱥᱟᱱᱟᱢ ᱠᱚᱴᱷᱮᱱ ᱨᱤᱠᱟᱹ ᱛᱟᱦᱮᱱᱟ᱾ ᱟᱹᱰᱤ ᱟᱹᱰᱤ ᱥᱟᱨᱦᱟᱣ ᱫᱮᱵᱽᱨᱟᱡᱽ ᱥᱚᱨᱮᱱ ᱜᱚᱢᱠᱮ᱾ ᱛᱚ ᱱᱤᱛᱚᱜ ᱟᱵᱚ ᱠᱚ ᱛᱟᱞᱟᱨᱮ ᱳᱭᱮᱥᱴ ᱵᱮᱝᱜᱚᱞ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱠ ᱥᱤᱵᱞᱟᱞ ᱴᱩᱰᱩ ᱜᱚᱢᱠᱮ, ᱱᱩᱭ ᱦᱚᱸ ᱟᱭᱟᱜ ᱠᱟᱛᱷᱟ ᱢᱤᱫ ᱵᱟᱨ ᱦᱩᱰᱤᱧ ᱢᱟᱪᱷᱟᱛᱮ ᱟᱹᱲᱛᱤ ᱟᱵᱚᱱᱟ᱾ ᱱᱚᱣᱟ ᱥᱟᱨᱮᱝᱜᱟ ᱵᱞᱚᱠ ᱨᱮᱭᱟᱜ ᱠᱷᱚᱭᱮᱨᱵᱟᱲᱤ ᱟᱛᱳ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱥᱮᱸᱜᱮᱞ ᱠᱚᱨᱢᱤ ᱯᱨᱚᱥᱤᱠᱠᱷᱚᱱ ᱥᱤᱵᱤᱨ ᱨᱮ ᱥᱮᱴᱮᱨ ᱟᱠᱟᱱ ᱢᱟᱱᱚᱛᱟᱱ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ, ᱢᱟᱱᱚᱛᱤᱭᱟᱹ ᱯᱟᱱᱰᱚᱱᱤ ᱵᱮᱥᱨᱟ, ᱞᱚᱠᱷᱢᱤᱱᱟᱨᱟᱭᱚᱱ ᱠᱤᱥᱠᱩ, ᱜᱚᱱᱮᱥ ᱪᱚᱱᱫᱨᱚ ᱢᱩᱨᱢᱩ ᱟᱨ ᱡᱮᱞᱟ ᱨᱮᱱ, ᱡᱳᱱᱟᱞ ᱨᱮᱱ ᱟᱨ ᱱᱚᱣᱟ ᱠᱚᱨᱢᱤ ᱯᱨᱚᱥᱤᱠᱠᱷᱚᱱ ᱥᱤᱵᱤᱨ ᱨᱮ ᱥᱮᱸᱜᱮᱞ ᱠᱚᱨᱢᱤ ᱠᱚ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱮᱸᱜᱮᱞ ᱡᱚᱦᱟᱨ ᱪᱟᱞ ᱠᱟᱛᱮ ᱤᱧ ᱠᱷᱟᱴᱚ ᱢᱟᱪᱷᱟᱛᱮ ᱟᱵᱚ ᱠᱚ ᱛᱟᱞᱟᱨᱮ ᱢᱤᱫ ᱵᱟᱨ ᱥᱮᱸᱜᱮᱞ ᱵᱤᱪᱟᱹᱨᱤᱧ ᱫᱚᱦᱚᱭᱟ᱾ ᱛᱚ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱠᱚ ᱵᱟᱧᱪᱟᱣ ᱞᱟᱹᱜᱤᱫ ᱢᱤᱫᱴᱟᱝ ᱜᱮ ᱱᱮᱛᱟ ᱵᱚᱱ ᱧᱟᱢ ᱟᱠᱟᱫᱮᱭᱟ, ᱱᱤᱛᱚᱜ ᱟᱵᱚᱭ ᱟᱹᱭᱩᱨ ᱟᱠᱟᱫ ᱵᱚᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱱᱩᱠᱤᱱ ᱜᱚᱢᱠᱮ ᱛᱟᱹᱠᱤᱱ ᱦᱟᱱᱟ 1980 ᱥᱟᱞ ᱠᱷᱚᱱ ᱢᱤᱫ ᱞᱮᱛᱟᱲ ᱟᱵᱚ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ, ᱥᱚᱱᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱟᱧᱪᱟᱣ ᱞᱟᱹᱜᱤᱫ ᱠᱟᱹᱢᱤ ᱨᱮ ᱢᱮᱱᱟᱜ ᱟᱠᱟᱫ ᱠᱤᱱᱟ᱾ ᱢᱮᱱᱠᱷᱟᱱ ᱟᱵᱚ ᱱᱤᱛ ᱩᱱᱤ ᱡᱮᱣᱮᱫ ᱵᱚᱸᱜᱟ ᱵᱚᱱ ᱢᱮᱛᱟᱭ ᱠᱟᱱᱟ, ᱩᱱᱤ ᱡᱮᱣᱮᱫ ᱵᱚᱸᱜᱟ ᱵᱟᱵᱚ ᱩᱨᱩᱢ ᱟᱠᱟᱫᱮᱭᱟ᱾ ᱟᱨ ᱚᱱᱟ ᱠᱟᱨᱚᱱ ᱛᱮᱜᱮ ᱟᱵᱚ ᱟᱹᱫᱤᱵᱟᱹᱥᱤ ᱠᱚ ᱱᱤᱛᱚᱜ ᱥᱟᱱᱟᱢ ᱞᱮᱠᱟᱱᱟᱜ ᱡᱩᱲᱩ ᱵᱟᱵᱚ ᱧᱟᱢ ᱥᱟᱹᱛ ᱟᱠᱟᱫᱼᱟ᱾ ᱟᱨ ᱡᱟᱦᱟᱸ ᱛᱤᱱᱟᱹᱜ ᱡᱩᱲᱩ ᱵᱚ ᱧᱟᱢ ᱟᱠᱟᱫᱼᱟ, ᱚᱱᱟ ᱫᱚ ᱩᱱᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭᱟᱜ ᱦᱩᱞᱥᱟᱹᱭ ᱛᱟᱞᱟ ᱛᱮᱜᱮ ᱵᱚ ᱧᱟᱢ ᱟᱠᱟᱫᱼᱟ᱾ ᱟᱨᱚ ᱛᱚ ᱟᱵᱚ ᱟᱹᱫᱤᱵᱟᱹᱥᱤ ᱛᱟᱞᱟᱨᱮ ᱟᱹᱰᱤ ᱟᱹᱰᱤ ᱱᱮᱛᱟ ᱢᱮᱱᱟᱜ ᱟᱠᱟᱫ ᱠᱚᱣᱟ, ᱟᱹᱰᱤ ᱟᱹᱰᱤ ᱯᱟᱨᱜᱟᱱᱟ ᱢᱮᱱᱟᱜ ᱟᱠᱟᱫ ᱠᱚᱣᱟ, ᱞᱟᱹᱴᱩ ᱞᱟᱹᱴᱩ MLA, MP ᱦᱚᱸ ᱢᱮᱱᱟᱜ ᱟᱠᱟᱫ ᱠᱚᱣᱟ, ᱢᱚᱱᱛᱨᱤ ᱦᱚᱸᱠᱚ ᱵᱮᱱᱟᱣ ᱟᱠᱟᱱᱟ᱾ ᱢᱤᱫᱴᱟᱝ ᱜᱟᱱ ᱥᱟᱹᱵᱩᱛ ᱢᱮᱱᱟᱜᱼᱟ ᱡᱮ ᱩᱱᱠᱩ ᱫᱟᱨᱟᱭ ᱛᱮ ᱟᱹᱫᱤᱵᱟᱹᱥᱤ ᱠᱚ ᱞᱟᱹᱜᱤᱫ ᱡᱟᱦᱟᱱᱟᱜ ᱡᱤᱛᱠᱟᱹᱨ ᱟᱠᱟᱱᱟ? ᱟᱯᱮ ᱠᱚᱣᱟᱜ ᱵᱟᱰᱟᱭ ᱢᱮᱱᱟᱜᱼᱟ? ᱵᱟᱹᱱᱩᱜᱼᱟ᱾ ᱟᱵᱚ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱹᱵᱩᱛ ᱥᱚᱢᱮᱛ ᱢᱮᱱᱟᱜ ᱟᱠᱟᱫᱟ᱾ 2003 ᱥᱟᱞ ᱨᱮᱱᱟᱜ 22 ᱰᱤᱥᱮᱢᱵᱚᱨ ᱟᱵᱚ ᱥᱟᱱᱛᱟᱲᱤ ᱯᱟᱹᱨᱥᱤ ᱡᱤᱛᱠᱟᱹᱨ ᱟᱠᱟᱫ ᱵᱚᱱᱟ ᱟᱵᱚ ᱠᱚᱣᱟᱜ ᱜᱚᱲᱚ ᱛᱮ᱾ CM ᱛᱮ SPT ᱵᱟᱧᱪᱟᱣ ᱨᱩᱣᱟᱹᱲ ᱟᱠᱟᱫᱟᱭ᱾ ᱥᱤᱫᱩ ᱠᱟᱹᱱᱩᱣᱟᱜ ᱰᱟᱠ ᱴᱤᱠᱤᱴ ᱮ ᱩᱪᱷᱟᱹᱱ ᱟᱠᱟᱫᱼᱟ᱾ ᱱᱤᱛᱚᱜ ᱫᱷᱟᱹᱨᱛᱤ ᱡᱟᱠᱟᱛ ᱨᱮ ᱥᱤᱫᱩ ᱢᱩᱨᱢᱩᱭ ᱯᱨᱚᱛᱤᱥᱴᱷᱟ ᱢᱟ, ᱚᱱᱟ ᱞᱟᱹᱜᱤᱫ ᱛᱮ ᱫᱤᱞᱞᱤ ᱫᱚᱦᱚ ᱟᱹᱜᱩ ᱠᱮᱫᱟᱭ᱾ ᱨᱟᱥᱴᱨᱚᱯᱚᱛᱤ ᱫᱨᱚᱯᱚᱫᱤ ᱢᱩᱨᱢᱩ ᱦᱚᱸ ᱥᱤᱫᱩ ᱢᱩᱨᱢᱩ ᱯᱷᱳᱴᱳᱭ ᱮᱢ ᱦᱚᱴᱚ ᱟᱫᱮᱭᱟ ᱡᱮ ᱱᱩᱭ ᱥᱟᱱᱛᱟᱲ ᱠᱚᱭᱤᱡ ᱱᱟᱭᱚᱠ ᱥᱤᱫᱩ ᱢᱩᱨᱢᱩ ᱱᱤᱛᱚᱜ ᱫᱟᱬᱟᱱ ᱠᱟᱱᱟ, ᱱᱩᱭ ᱥᱟᱢᱟᱝ ᱠᱮᱫᱮᱭᱟ ᱱᱤᱛᱚᱜ ᱵᱷᱟᱨᱚᱛ ᱫᱤᱥᱚᱢ ᱨᱮ᱾ ᱱᱚᱣᱟ ᱦᱚᱸ ᱱᱚᱝᱠᱟᱱᱟᱜ ᱠᱟᱹᱢᱤ ᱮᱴᱟᱜ ᱱᱮᱛᱟ ᱠᱚ ᱥᱟᱢᱟᱝ ᱠᱟᱜ ᱠᱟᱹᱢᱤ ᱠᱟᱜ ᱠᱚ᱾ ᱥᱤᱫᱩ ᱠᱟᱹᱱᱩ, ᱥᱤᱫᱩ ᱢᱩᱨᱢᱩ ᱞᱟᱦᱟ ᱢᱟ ᱡᱮ ᱵᱟᱧᱪᱟᱣ ᱨᱩᱣᱟᱹᱲ ᱢᱮ, ᱱᱚᱝᱠᱟᱱᱟᱜ ᱠᱚ ᱠᱟᱹᱢᱤ ᱠᱟᱜ ᱵᱟᱠᱚ ᱠᱟᱹᱢᱤ ᱠᱟᱜ᱾ ᱛᱚ ᱱᱚᱝᱠᱟᱱᱟᱜ ᱟᱵᱚᱨᱮᱱ ᱡᱮᱣᱮᱫ ᱵᱚᱸᱜᱟ ᱯᱟᱹᱨᱥᱤ ᱡᱤᱛᱠᱟᱹᱨ ᱫᱤᱥᱚᱢ ᱜᱚᱢᱠᱮ ᱠᱟᱹᱢᱤ ᱠᱟᱱᱟᱭ ᱟᱵᱚ ᱵᱟᱧᱪᱟᱣ ᱞᱟᱹᱜᱤᱫ, ᱡᱟᱦᱟᱸ ᱫᱚ ᱱᱚᱣᱟ ᱵᱷᱟᱨᱚᱛ ᱪᱮ ᱱᱚᱣᱟ ᱫᱷᱟᱹᱨᱛᱤ ᱡᱟᱠᱟᱛ ᱨᱮ ᱟᱵᱚ ᱟᱹᱫᱤᱵᱟᱹᱥᱤ ᱠᱚ ᱡᱟᱭᱡᱩᱜᱽ ᱡᱮᱣᱮᱫ ᱠᱚ ᱛᱟᱦᱮᱱ ᱢᱟ᱾ ᱟᱨ ᱱᱤᱭᱟᱹ ᱠᱚ ᱟᱵᱚ ᱞᱟᱹᱜᱤᱫ ᱮ ᱠᱟᱹᱢᱤ ᱠᱟᱱᱟ᱾ ᱜᱟᱹᱠᱷᱩᱲᱟᱱ ᱱᱮᱛᱟ ᱱᱮᱛᱨᱤ ᱠᱚ ᱢᱮᱱᱟᱜ ᱟᱠᱟᱫ ᱠᱚᱣᱟ, ᱩᱱᱠᱩᱣᱟᱜ ᱢᱚᱪᱟ ᱠᱷᱚᱱ ᱦᱚᱸ ᱟᱵᱚ ᱵᱚ ᱟᱸᱡᱚᱢᱟ᱾ ᱚᱠᱛᱚ ᱵᱟᱹᱱᱩᱜ ᱠᱟᱨᱚᱱ ᱛᱮ ᱤᱧ ᱱᱤᱭᱟᱹ ᱠᱚ ᱢᱮᱱ ᱠᱟᱛᱮ ᱜᱮ ᱱᱚᱰᱮ ᱜᱮᱧ ᱢᱩᱪᱟᱹᱫ ᱠᱮᱫ ᱛᱟᱵᱚᱱᱟ᱾ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱹᱥᱠᱟᱹ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱱᱢᱩᱱᱤ ᱵᱮᱥᱨᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱞᱚᱠᱷᱢᱤᱱᱟᱨᱟᱭᱚᱱ ᱠᱤᱥᱠᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱟ ᱮᱱᱠᱷᱟᱱ ᱫᱚᱦᱲᱟ ᱠᱟᱛᱮ ᱥᱟᱱᱟᱢ ᱠᱚ ᱡᱚᱦᱟᱨ, ᱤᱧ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱛᱚ ᱱᱚᱜᱼᱚᱭ ᱯᱟᱹᱨᱥᱤ ᱮᱸᱜᱮᱞ ᱟᱹᱫᱤᱵᱟᱹᱥᱤ ᱥᱮᱸᱜᱮᱞ ᱚᱵᱷᱤᱡᱟᱱ ᱨᱟᱡᱽᱡᱚ ᱥᱚᱝᱭᱳᱡᱚᱠ ᱥᱤᱵᱨᱟᱡᱽ ᱴᱩᱰᱩ ᱜᱚᱢᱠᱮ ᱟᱵᱚ ᱛᱟᱞᱟᱨᱮ ᱦᱩᱰᱤᱧ ᱢᱟᱪᱷᱟ ᱟᱭᱟᱜ ᱵᱤᱪᱟᱹᱨ, ᱦᱩᱰᱤᱧ ᱨᱮᱦᱚᱸ ᱠᱤᱱᱛᱩ ᱟᱹᱰᱤ ᱫᱟᱢᱟᱱ ᱮᱵᱚᱝ ᱟᱹᱰᱤ ᱞᱟᱹᱠᱛᱤᱭᱟᱱ ᱠᱟᱛᱷᱟ ᱠᱚ ᱟᱹᱲᱛᱤᱭᱟᱜ ᱵᱚᱱᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱛᱚ ᱱᱤᱛᱚᱜ ᱫᱚ ᱟᱵᱚ ᱛᱟᱞᱟᱨᱮ ᱢᱮᱱᱟᱭᱟ ᱡᱟᱦᱟᱸᱭ ᱫᱚ ᱱᱚᱜᱼᱚᱭ ᱦᱟᱞᱮ ᱜᱮ ᱟᱵᱚᱱᱟᱜ ᱥᱟᱱᱛᱟᱲ ᱠᱚᱣᱟᱜ ᱫᱤᱥᱚᱢ ᱥᱤᱫᱩ ᱢᱩᱨᱢᱩᱣᱟᱜ ᱦᱩᱞᱥᱟᱹᱭ ᱛᱮ ᱡᱟᱦᱟᱸ ᱥᱟᱱᱛᱟᱲ ᱯᱟᱨᱜᱟᱱᱟ ᱵᱚᱱ ᱧᱟᱢ ᱞᱮᱫᱟ, ᱯᱩᱨᱟᱹ ᱫᱤᱥᱚᱢ ᱫᱟᱬᱟ ᱠᱟᱛᱮ ᱚᱸᱰᱮ ᱟᱵᱚ ᱟᱹᱫᱤᱵᱟᱹᱥᱤ, ᱟᱵᱚ ᱥᱟᱱᱛᱟᱲ ᱠᱚ ᱪᱮᱫ ᱞᱮᱠᱟ ᱢᱮᱱᱟᱜ ᱠᱚᱣᱟ, ᱚᱸᱰᱮᱱ ᱥᱟᱱᱛᱟᱲ ᱠᱚ ᱪᱤᱠᱟᱹ ᱛᱮᱵᱚ ᱪᱮᱸᱜᱷᱟᱣ ᱪᱮᱛᱱᱟ ᱠᱚᱣᱟ, ᱱᱚᱣᱟ ᱠᱚ ᱠᱟᱹᱢᱤ ᱞᱟᱦᱟ ᱦᱚᱴᱚ ᱠᱟᱛᱮ ᱱᱚᱜᱼᱚᱭ ᱚᱸᱰᱮ ᱠᱷᱚᱱᱟᱜ ᱜᱮ ᱟᱵᱚ ᱴᱷᱮᱱ ᱱᱚᱰᱮ ᱥᱮᱴᱮᱨ ᱟᱠᱟᱱᱟᱭ᱾ ᱛᱚ ᱦᱩᱭᱩᱜ ᱠᱟᱱ ᱛᱟᱵᱚᱱᱟ ᱱᱩᱭ ᱫᱚ ᱟᱵᱚᱨᱮᱱ ᱞᱚᱠᱠᱷᱤᱱᱟᱨᱟᱭᱚᱱ ᱠᱤᱥᱠᱩ ᱜᱚᱢᱠᱮ, ᱦᱩᱜᱽᱞᱤ ᱡᱳᱱᱟᱞ ᱥᱚᱝᱜᱷᱚ ᱯᱨᱮᱥᱤᱰᱮᱱᱴ ᱞᱮᱠᱟᱛᱮ ᱠᱟᱹᱢᱤ ᱠᱟᱱ ᱛᱟᱵᱚᱱᱟ ᱥᱮᱸᱜᱮᱞ ᱚᱵᱷᱤᱡᱟᱱ ᱨᱮ᱾ ᱛᱚ ᱱᱩᱭ ᱜᱚᱢᱠᱮ ᱞᱟᱹᱜᱤᱫ ᱥᱟᱱᱟᱢ ᱠᱚᱴᱷᱮᱱ ᱞᱟᱦᱟ ᱨᱮᱜᱮᱧ ᱠᱷᱚᱡᱟ ᱢᱤᱫᱴᱮᱱ ᱛᱟᱹᱞᱤ ᱮᱢ ᱠᱟᱛᱮ ᱵᱚ ᱥᱟᱨᱦᱟᱣ ᱮᱢᱟ᱾ ᱛᱮᱦᱮᱧ ᱠᱷᱚᱭᱮᱨ ᱯᱟᱦᱟᱲᱤ ᱥᱟᱨᱮᱝᱜᱟ ᱵᱟᱸᱠᱩᱲᱟ ᱨᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱣᱟᱜ ᱡᱟᱦᱟᱸ ᱯᱨᱚᱥᱤᱠᱠᱷᱚᱱ ᱥᱤᱵᱤᱨ, ᱱᱚᱣᱟ ᱯᱨᱚᱥᱤᱠᱠᱷᱚᱱ ᱥᱤᱵᱤᱨ ᱨᱮ ᱥᱮᱴᱮᱨ ᱢᱮᱱᱟᱭ ᱫᱤᱥᱚᱢ ᱯᱟᱨᱜᱟᱱᱟ ᱢᱟᱱᱚᱛᱟᱱ ᱵᱳᱭᱫᱚᱱᱟᱛᱷ ᱦᱟᱸᱥᱫᱟ, ᱥᱮᱸᱜᱮᱞ ᱳᱭᱮᱥᱴ ᱵᱮᱝᱜᱚᱞ ᱥᱴᱮᱴ ᱯᱨᱮᱥᱤᱰᱮᱱᱴ ᱯᱟᱱᱢᱚᱱᱤ ᱵᱮᱥᱨᱟ, ᱯᱩᱨᱩᱞᱤᱭᱟ ᱡᱳᱱᱟᱞ ᱦᱮᱰ ᱜᱚᱱᱮᱥ ᱪᱚᱱᱫᱨᱚ ᱢᱩᱨᱢᱩ ᱥᱟᱶᱛᱮ ᱵᱟᱸᱠᱩᱲᱟ ᱡᱮᱞᱟ, ᱡᱷᱟᱲᱜᱨᱟᱢ ᱡᱮᱞᱟ, ᱢᱮᱫᱽᱱᱟᱯᱩᱨ ᱡᱮᱞᱟ ᱠᱷᱚᱱ ᱦᱮᱡ ᱥᱮᱴᱮᱨ ᱟᱠᱟᱱ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱯᱟᱦᱴᱟ ᱥᱮᱫ ᱠᱷᱚᱱ ᱥᱮᱸᱜᱮᱞ ᱡᱚᱦᱟᱨ᱾ ᱟᱵᱚ ᱵᱚ ᱵᱟᱰᱟᱭ ᱜᱮᱭᱟ ᱡᱮ ᱱᱤᱛᱟᱜ ᱚᱠᱛᱚ ᱨᱮ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱜᱮ ᱡᱚᱱᱚᱥᱚᱝᱜᱚᱴᱷᱚᱱ ᱦᱚᱸ ᱩᱱᱠᱩ ᱠᱷᱚᱱ ᱡᱟᱦᱟᱸ ᱵᱤᱪᱟᱹᱨ ᱛᱮ ᱟᱨ ᱠᱟᱹᱢᱤ ᱦᱚᱨᱟ ᱛᱮ ᱱᱤᱛᱚᱜ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱞᱮᱠᱟᱛᱮ ᱟᱨ ᱟᱹᱭᱩᱨᱤᱭᱟᱹ ᱞᱮᱠᱟᱛᱮ ᱫᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱮ ᱮᱠ ᱱᱚᱢᱵᱚᱨ ᱨᱮ ᱢᱮᱱᱟᱭᱟ᱾ ᱚᱱᱟᱛᱮ ᱟᱵᱚ ᱡᱟᱦᱟᱸ ᱛᱤᱱᱟᱹᱜ ᱦᱚᱲ ᱱᱤᱛᱚᱜ ᱟᱵᱚᱨᱮᱱ ᱟᱹᱭᱩᱨᱤᱭᱟᱹᱣᱟᱜ ᱵᱤᱪᱟᱹᱨ ᱞᱮᱠᱟᱛᱮ ᱵᱚ ᱜᱟᱵᱟᱜ ᱠᱟᱱᱟ ᱟᱨ ᱱᱚᱣᱟ ᱜᱟᱵᱟᱣ ᱠᱟᱛᱮ ᱟᱵᱚᱨᱮᱱ ᱟᱹᱭᱩᱨᱤᱭᱟᱹ ᱢᱮᱱᱮᱜᱼᱟ, ᱡᱟᱦᱟᱸ ᱴᱟᱨᱜᱮᱴ ᱛᱟᱭ ᱫᱚᱦᱚ ᱠᱟᱜᱼᱟ, ᱱᱚᱣᱟ ᱟᱹᱫᱤᱵᱟᱹᱥᱤ ᱠᱚ ᱡᱩᱢᱤᱫ ᱟᱨ ᱡᱤᱛᱠᱟᱹᱨ ᱠᱚ ᱞᱟᱹᱜᱤᱫ ᱛᱮ ᱡᱟᱦᱟᱸ ᱰᱟᱦᱟᱨᱮ ᱩᱫᱩᱜ ᱠᱟᱜ ᱵᱚᱱᱟ, ᱚᱱᱟᱛᱮ ᱜᱚᱭᱚᱱ ᱠᱟᱛᱮ ᱟᱵᱚ ᱡᱤᱛᱠᱟᱹᱨᱚᱜ ᱦᱩᱭᱩᱜᱚᱜᱼᱟ᱾ ᱟᱫᱚ ᱜᱷᱟᱹᱲᱤᱡ ᱢᱟᱲᱟᱝ ᱨᱮᱜᱮ ᱟᱵᱚᱨᱮᱱ ᱥᱤᱵᱽᱞᱟᱞ ᱴᱩᱰᱩ ᱜᱚᱢᱠᱮ ᱢᱮᱱ, ᱥᱩᱵᱷᱟᱥ ᱪᱚᱱᱫᱨᱚ ᱢᱟᱱᱰᱤ ᱜᱚᱢᱠᱮ ᱢᱮᱱ ᱠᱮᱜᱼᱟ ᱡᱮ ᱟᱵᱚᱨᱮᱱ ᱟᱹᱭᱩᱨᱤᱭᱟᱹ ᱫᱤᱥᱚᱢ ᱜᱚᱢᱠᱮ ᱫᱷᱟᱣ ᱫᱷᱟᱣ ᱜᱮ ᱩᱪᱷᱟᱹᱱᱮᱜᱼᱟ ᱡᱮ ᱥᱟᱱᱛᱟᱲ ᱯᱟᱨᱜᱟᱱᱟ ᱫᱤᱥᱚᱢ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ ᱟᱨ ᱱᱚᱣᱟ ᱟᱹᱫᱤᱵᱟᱹᱥᱤ ᱠᱚᱣᱟᱜ ᱜᱟᱲ ᱱᱤᱛ ᱞᱩᱴᱚᱜ ᱠᱟᱱᱟ, ᱨᱟᱹᱯᱩᱫᱚᱜ ᱠᱟᱱᱟ, ᱨᱚᱪᱚᱫᱚᱜ ᱠᱟᱱᱟ᱾ ᱮᱸᱰᱮᱠᱷᱟᱱ ᱚᱸᱰᱮ ᱥᱟᱱᱛᱟᱲ ᱯᱟᱨᱜᱟᱱᱟ ᱨᱮᱱ ᱦᱚᱲ ᱠᱚ ᱡᱟᱦᱟᱸᱭ ᱠᱚ ᱱᱤᱛ ᱦᱚᱸᱠᱚ ᱡᱟᱹᱯᱤᱫ ᱠᱟᱱᱟ, ᱩᱱᱠᱩ ᱮᱵᱷᱮᱱ ᱠᱚ ᱦᱩᱭᱩᱜᱼᱟ᱾ ᱟᱨ ᱱᱚᱣᱟ ᱥᱮᱸᱜᱮᱞᱟᱜ ᱵᱤᱪᱟᱹᱨ ᱛᱮ ᱜᱟᱵᱟᱣ ᱠᱟᱛᱮ ᱡᱩᱢᱤᱫ ᱟᱨ ᱡᱤᱛᱠᱟᱹᱨ ᱠᱟᱹᱢᱤ ᱦᱚᱨᱟ ᱨᱮ ᱞᱟᱹᱜᱤᱫ ᱛᱮ ᱩᱱᱠᱩ ᱥᱟᱯᱲᱟᱣ ᱠᱚ ᱦᱩᱭᱩᱜᱚᱜᱼᱟ᱾ ᱟᱨ ᱱᱚᱣᱟ ᱠᱟᱹᱢᱤ ᱦᱚᱨᱟ ᱞᱟᱹᱜᱤᱫ ᱛᱮᱜᱮ 13 ᱟᱜᱚᱥᱴ 2022 ᱠᱷᱚᱱ ᱥᱟᱱᱛᱟᱲ ᱯᱟᱨᱜᱟᱱᱟ ᱨᱮᱱᱟᱜ ᱪᱷᱚ ᱡᱮᱞᱟ, ᱡᱟᱦᱟᱸ ᱨᱮ 50 ᱵᱞᱚᱠ ᱢᱮᱱᱟᱜᱼᱟ, ᱵᱟᱝᱜᱟᱞ, ᱵᱤᱦᱟᱨ, ᱟᱥᱟᱢ, ᱩᱲᱤᱥᱥᱟ ᱠᱷᱚᱱ ᱥᱮᱸᱜᱮᱞ ᱠᱟᱹᱢᱤᱭᱟᱹ ᱠᱚ ᱥᱮᱴᱮᱨ ᱠᱟᱛᱮ ᱟᱵᱚ ᱥᱟᱱᱛᱟᱲ ᱯᱟᱨᱜᱟᱱᱟ ᱨᱮᱱ ᱦᱚᱲ ᱠᱚᱵᱚ ᱮᱵᱷᱮᱱ ᱥᱮ ᱩᱱᱠᱩ ᱛᱟᱞᱟᱨᱮ ᱥᱮᱸᱜᱮᱞ ᱵᱤᱪᱟᱹᱨ ᱯᱟᱥᱱᱟᱣ ᱠᱟᱛᱮ ᱡᱩᱢᱤᱫ ᱟᱨ ᱡᱤᱛᱠᱟᱹᱨ ᱠᱟᱹᱢᱤ ᱦᱚᱨᱟ ᱨᱮ ᱩᱱᱠᱩᱣᱟᱜ ᱜᱚᱲᱚᱜ ᱞᱟᱹᱜᱤᱫ ᱛᱮᱵᱚ ᱠᱩᱨᱩᱢᱩᱴᱩᱭᱮᱫ ᱠᱚᱣᱟ᱾ ᱟᱫᱚ ᱱᱤᱛ ᱦᱟᱹᱵᱤᱡ ᱛᱮ ᱱᱚᱣᱟ ᱥᱟᱱᱛᱟᱲ ᱯᱟᱨᱜᱟᱱᱟ ᱨᱮᱱᱟᱜ ᱯᱟᱹᱠᱩᱲ ᱡᱮᱞᱟ, ᱡᱟᱦᱟᱸ ᱨᱮ ᱥᱟᱛ ᱵᱞᱚᱠ ᱢᱮᱱᱟᱜᱼᱟ, ᱱᱚᱣᱟ ᱨᱮ ᱫᱟᱬᱟ ᱠᱟᱛᱮ ᱡᱟᱦᱟᱸ ᱵᱟᱰᱟᱭ ᱧᱟᱢ ᱠᱟᱱᱟ, ᱱᱤᱛ ᱦᱚᱸ ᱥᱟᱱᱛᱟᱲ ᱯᱟᱨᱜᱟᱱᱟ ᱫᱤᱥᱚᱢ ᱚᱠᱚᱭ ᱦᱚᱛᱮᱛᱮ ᱵᱮᱱᱟᱣ ᱞᱮᱱᱟ, ᱪᱮᱫᱟᱜ ᱦᱩᱞ ᱢᱟᱦᱟ ᱠᱚ ᱢᱟᱱᱟᱣᱟ, ᱱᱚᱣᱟ ᱠᱚᱨᱮᱱᱟᱜ ᱡᱟᱱᱠᱟᱨᱤ ᱥᱟᱱᱛᱟᱲ ᱯᱟᱨᱜᱟᱱᱟ ᱨᱮᱱ ᱥᱟᱱᱛᱟᱲ ᱠᱚ ᱛᱟᱞᱟᱨᱮ ᱱᱤᱛ ᱦᱚᱸ ᱵᱩᱡᱷᱟᱹᱣ ᱥᱮ ᱚᱱᱟ ᱨᱮᱱᱟᱜ ᱵᱟᱰᱟᱭ ᱢᱚᱡᱽ ᱛᱮ ᱵᱟᱹᱱᱩᱜᱼᱟ᱾ ᱡᱮᱭᱥᱮ ᱱᱤᱛ ᱦᱚᱸ ᱟᱹᱰᱤᱜᱟᱱ ᱥᱟᱱᱛᱟᱲ ᱯᱟᱨᱜᱟᱱᱟ ᱨᱮᱱ ᱟᱵᱚ ᱥᱟᱱᱛᱟᱲ ᱦᱚᱲ ᱠᱚ ᱴᱷᱮᱱ ᱫᱚ ᱱᱚᱣᱟ 30ᱥᱮ ᱡᱩᱱ ᱫᱚ ᱱᱚᱜᱼᱚ ᱱᱚᱝᱠᱟ ᱢᱟᱱᱮ ᱵᱩᱞ ᱢᱟᱦᱟ ᱜᱮᱠᱚ ᱢᱟᱱᱟᱣ ᱟᱹᱜᱩᱭᱮᱫᱼᱟ᱾ ᱱᱚᱣᱟ ᱫᱚ ᱟᱹᱰᱤ ᱯᱩᱥᱴᱟᱹᱣ ᱜᱮᱭᱟ᱾ ᱱᱤᱛ ᱦᱚᱸ ᱟᱹᱰᱤᱜᱟᱱ ᱥᱟᱱᱛᱟᱲ ᱯᱟᱨᱜᱟᱱᱟ ᱨᱮᱱ ᱦᱚᱲ ᱫᱚᱠᱚ ᱵᱟᱰᱟᱭ ᱜᱮᱭᱟ, ᱱᱚᱣᱟ 30ᱥᱮ ᱡᱩᱱ ᱫᱚ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱪᱷᱟᱹᱴᱭᱟᱹᱨ ᱢᱟᱦᱟ ᱠᱟᱱᱟ᱾ ᱢᱮᱱᱠᱷᱟᱱ ᱱᱚᱜᱼᱚᱭ ᱡᱮ ᱥᱤᱫᱩ ᱢᱩᱨᱢᱩ ᱟᱹᱭᱩᱨ ᱛᱮ ᱥᱟᱱᱛᱟᱲ ᱯᱟᱨᱜᱟᱱᱟ ᱫᱤᱥᱚᱢ ᱡᱤᱛᱠᱟᱹᱨ ᱞᱟᱹᱜᱤᱫ 30ᱥᱮ ᱡᱩᱱ ᱵᱷᱚᱜᱽᱱᱟᱰᱤ ᱨᱮ ᱡᱟᱦᱟᱸ ᱠᱤᱨᱭᱟᱹ ᱦᱟᱛᱟᱣ ᱡᱮ ᱟᱵᱚᱣᱟᱜ ᱫᱤᱥᱚᱢ, ᱟᱵᱚᱣᱟᱜ ᱨᱟᱡᱽ ᱵᱚ ᱯᱨᱚᱛᱤᱥᱴᱷᱟᱭᱟ, ᱚᱱᱟ ᱞᱟᱹᱜᱤᱫ ᱛᱮ ᱟᱵᱚᱣᱟᱜ ᱡᱤᱣᱤ ᱪᱟᱞᱟᱜ ᱨᱮᱦᱚᱸ, ᱢᱟᱭᱟᱝ ᱞᱤᱸᱜᱤᱜ ᱨᱮᱦᱚᱸ, ᱤᱝᱨᱮᱡᱽ ᱴᱷᱮᱱ ᱠᱷᱚᱱ ᱟᱵᱚᱣᱟᱜ ᱱᱚᱣᱟ ᱥᱟᱱᱛᱟᱲ ᱯᱟᱨᱜᱟᱱᱟ ᱫᱤᱥᱚᱢ ᱵᱚ ᱡᱤᱛᱠᱟᱹᱨᱟ, ᱱᱚᱣᱟ ᱞᱟᱹᱜᱤᱫ ᱥᱚᱯᱚᱛ ᱜᱨᱚᱦᱚᱱ ᱦᱩᱭ ᱞᱮᱱᱟ᱾ ᱱᱚᱣᱟ ᱱᱟᱜᱟᱢ ᱠᱟᱛᱷᱟ ᱫᱚ ᱥᱟᱱᱛᱟᱲ ᱯᱟᱨᱜᱟᱱᱟ ᱨᱮᱱ ᱟᱹᱰᱤ ᱥᱟᱸᱜᱮ ᱦᱚᱲ ᱜᱮ ᱱᱤᱛ ᱦᱚᱸ ᱵᱟᱝ ᱠᱚ ᱵᱟᱰᱟᱭᱟ᱾ ᱪᱮᱫᱟᱜ ᱥᱮ ᱱᱚᱣᱟ ᱡᱷᱟᱲᱠᱷᱚᱸᱰ ᱥᱮ ᱥᱟᱱᱛᱟᱲ ᱯᱟᱨᱜᱟᱱᱟ ᱨᱮ ᱡᱟᱦᱟᱸ ᱛᱤᱱᱟᱹᱜ ᱨᱟᱡᱽᱟᱹᱨᱤ ᱱᱮᱛᱟ ᱠᱚ ᱢᱮᱱᱟᱜ ᱠᱚᱣᱟ, ᱥᱟᱢᱟᱡᱤᱠ ᱱᱮᱛᱟ ᱠᱚ ᱢᱮᱱᱟᱜ ᱠᱚᱣᱟ, ᱱᱩᱠᱩ ᱫᱚ 30ᱥᱮ ᱡᱩᱱ ᱦᱤᱞᱳᱜ ᱚᱠᱟ ᱨᱮᱫᱚ ᱯᱷᱩᱴᱵᱚᱞ ᱠᱷᱮᱞᱟ, ᱚᱠᱟ ᱨᱮᱫᱚ ᱠᱟᱲᱟ ᱞᱟᱹᱲᱦᱟᱹᱭ, ᱚᱠᱟ ᱨᱮᱫᱚ ᱮᱱᱮᱡ ᱥᱮᱨᱮᱧ, ᱱᱚᱣᱟ ᱠᱚᱠᱚ ᱥᱟᱯᱲᱟᱣᱟ᱾ ᱟᱨ ᱱᱚᱣᱟ ᱥᱟᱯᱲᱟᱣ ᱥᱟᱶ ᱥᱟᱶᱛᱮ ᱦᱟᱺᱰᱤ ᱫᱚᱠᱟᱱ, ᱯᱟᱹᱣᱨᱟᱹ ᱫᱚᱠᱟᱱ ᱠᱚᱦᱚᱸ ᱥᱟᱡᱟᱣ ᱥᱟᱯᱲᱟᱣ ᱛᱟᱦᱮᱱᱟ᱾ ᱮᱸᱰᱮᱠᱷᱟᱱ ᱚᱱᱟ ᱢᱚᱧᱪᱚ ᱠᱚᱨᱮ ᱦᱮᱡ ᱥᱮᱴᱮᱨ ᱟᱠᱟᱱ ᱦᱚᱲ ᱠᱚᱦᱚᱸ ᱱᱚᱜᱼᱚᱭ ᱡᱮ ᱵᱤᱨ ᱥᱤᱫᱩ ᱢᱩᱨᱢᱩᱣᱟᱜ ᱟᱹᱭᱩᱨ ᱛᱮ ᱥᱟᱱᱛᱟᱲ ᱯᱟᱨᱜᱟᱱᱟ ᱫᱤᱥᱚᱢ ᱡᱤᱛᱠᱟᱹᱨ ᱞᱮᱱᱟ, ᱱᱚᱣᱟ ᱡᱤᱛᱠᱟᱹᱨ ᱫᱤᱥᱚᱢ ᱱᱤᱛ ᱨᱟᱹᱯᱩᱫᱚᱜ ᱠᱟᱱᱟ, ᱨᱟᱹᱯᱩᱫᱚᱜ ᱠᱟᱱᱟ, ᱞᱩᱴᱚᱜ ᱠᱟᱱᱟ, ᱚᱱᱟ ᱪᱮᱫ ᱞᱮᱠᱟ ᱨᱮᱵᱚ ᱵᱟᱧᱪᱟᱣᱟ, ᱚᱱᱟ ᱞᱟᱹᱜᱤᱫ ᱟᱨᱦᱚᱸ ᱟᱵᱚ ᱵᱚ ᱡᱩᱢᱤᱫᱚᱜᱼᱟ, ᱟᱨᱦᱚᱸ ᱵᱚ ᱞᱟᱹᱲᱦᱟᱹᱭᱟ᱾ ᱱᱚᱜᱼᱚ ᱱᱚᱝᱠᱟᱱᱟᱜ ᱡᱟᱦᱟᱱᱟᱜ ᱵᱟᱠᱷᱨᱟ ᱥᱮ ᱨᱚᱲ ᱫᱚ ᱵᱟᱝ ᱛᱟᱦᱮᱱᱟ᱾ ᱚᱸᱰᱮ ᱫᱚ ᱟᱠᱚᱣᱟᱜ ᱜᱚᱫᱤ ᱵᱟᱧᱪᱟᱣ, ᱟᱠᱚᱣᱟᱜ ᱥᱚᱝᱜᱚᱴᱷᱚᱱ ᱵᱟᱧᱪᱟᱣ ᱨᱮᱱᱟᱜ, ᱟᱨ ᱟᱵᱚ ᱫᱚ ᱥᱮᱫᱟᱭ ᱠᱷᱚᱱ ᱱᱚᱝᱠᱟ ᱜᱮ ᱱᱚᱣᱟ ᱠᱟᱛᱷᱟ ᱠᱚᱜᱮ ᱨᱚᱲᱚᱜ ᱠᱟᱱ ᱠᱟᱨᱚᱱ ᱛᱮ ᱥᱟᱱᱛᱟᱲ ᱯᱟᱨᱜᱟᱱᱟ ᱨᱮᱱ ᱥᱟᱸᱜᱮ ᱦᱚᱲ ᱠᱚᱴᱷᱮᱱ ᱱᱤᱛ ᱦᱚᱸ 30ᱥᱮ ᱡᱩᱱ ᱢᱟᱱᱮ ᱫᱚ ᱚᱱᱟ ᱦᱩᱞ ᱢᱟᱦᱟ ᱵᱚᱫᱚᱞ ᱛᱮᱫᱚ ᱵᱩᱞ ᱢᱟᱦᱟ ᱜᱮ ᱵᱮᱱᱟᱣ ᱟᱠᱟᱫ ᱥᱮ ᱚᱱᱠᱟ ᱜᱮ ᱥᱟᱯᱲᱟᱣ ᱦᱤᱡᱩᱜ ᱠᱟᱱᱟ᱾ ᱟᱫᱚ ᱱᱤᱛᱟᱜ ᱚᱠᱛᱚ ᱨᱮ ᱱᱚᱜᱼᱚᱭ ᱡᱮ ᱟᱵᱚᱨᱮᱱ ᱡᱮᱜᱮᱛ ᱵᱚᱸᱜᱟ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮᱛᱮ ᱢᱚᱬᱮ ᱜᱚᱴᱟᱝ ᱴᱟᱨᱜᱮᱴ, ᱢᱟᱨᱟᱝ ᱴᱟᱨᱜᱮᱴ ᱮ ᱫᱚᱦᱚ ᱠᱟᱜᱼᱟᱭ, ᱱᱚᱣᱟ ᱦᱚᱸ ᱥᱟᱸᱜᱮ ᱥᱚᱝᱜᱚᱴᱷᱚᱱ ᱠᱚ ᱛᱟᱞᱟᱨᱮ ᱱᱚᱝᱠᱟᱱᱟᱜ ᱡᱟᱦᱟᱱᱟᱜ ᱴᱟᱨᱜᱮᱴ ᱫᱚ ᱯᱟᱞᱮ ᱵᱟᱹᱱᱩᱜᱼᱟ᱾ ᱟᱨ ᱚᱱᱟ ᱢᱚᱬᱮ ᱜᱚᱴᱟᱝ ᱴᱟᱨᱜᱮᱴ ᱫᱚ ᱦᱩᱭᱩᱜ ᱠᱟᱱᱟ, ᱯᱳᱭᱞᱳ ᱨᱮᱫᱚ ᱦᱩᱭᱩᱜ ᱠᱟᱱᱟ ᱱᱚᱜᱼᱚᱭ ᱟᱵᱚᱣᱟᱜ ᱥᱚᱥᱟᱥᱚᱱ ᱵᱮᱵᱚᱥᱛᱷᱟ ᱨᱮ ᱥᱩᱫᱷᱟᱹᱨ ᱟᱹᱜᱩ᱾ ᱫᱚᱥᱟᱨ ᱫᱚ ᱦᱩᱭᱩᱜ ᱠᱟᱱᱟ ᱯᱨᱚᱠᱨᱤᱛᱤ ᱯᱩᱡᱚᱠ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ᱾ ᱛᱮᱥᱟᱨ ᱫᱚ ᱦᱩᱭᱩᱜ ᱠᱟᱱᱟ ᱡᱟᱦᱟᱸ ᱫᱚ ᱵᱷᱟᱥᱟ ᱟᱱᱫᱳᱞᱚᱱ ᱵᱚᱱ ᱢᱮᱱᱮᱜᱼᱟ, ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜ ᱢᱟ᱾ ᱪᱳᱣᱛᱷᱟ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱢᱤᱫᱴᱟᱝ ᱢᱟᱨᱟᱝ ᱡᱩᱢᱤᱫ ᱵᱮᱱᱟᱣ ᱨᱟᱠᱟᱵ᱾ ᱟᱨ ᱢᱚᱬᱮ, ᱡᱷᱟᱲᱠᱷᱚᱸᱰ ᱫᱤᱥᱚᱢ ᱟᱹᱫᱤᱵᱟᱹᱥᱤ ᱠᱚᱣᱟᱜ ᱜᱟᱨ ᱠᱟᱱᱟ᱾ ᱱᱚᱣᱟ ᱜᱟᱨ ᱡᱟᱦᱟᱸ ᱞᱩᱴᱚᱜ ᱠᱟᱱᱟ, ᱚᱱᱟ ᱨᱚᱠᱠᱷᱟ ᱦᱩᱭᱩᱜᱼᱟ ᱟᱨ ᱡᱷᱟᱲᱠᱷᱚᱸᱰᱤ ᱟᱹᱫᱤᱵᱟᱹᱥᱤ ᱠᱚᱣᱟᱜ ᱥᱚᱢᱨᱤᱫᱷᱤ ᱦᱩᱭᱩᱜ ᱢᱟ᱾ ᱟᱫᱚ ᱱᱚᱜᱼᱚᱭ ᱡᱮ ᱢᱚᱬᱮ ᱜᱚᱴᱟᱝ ᱢᱟᱨᱟᱝ ᱮᱡᱮᱱᱰᱟ, ᱱᱚᱣᱟ ᱮᱡᱮᱱᱰᱟ ᱠᱚᱫᱚ ᱟᱵᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱫᱚ ᱴᱷᱟᱹᱣᱠᱟᱹ ᱫᱷᱟᱨᱟ ᱵᱩᱡᱷᱟᱹᱣ ᱠᱟᱜ ᱦᱩᱭᱩᱜᱼᱟ ᱟᱨ ᱫᱤᱥᱟᱹ ᱠᱟᱜ ᱦᱩᱭᱩᱜᱼᱟ᱾ ᱟᱨ ᱱᱚᱣᱟ ᱠᱟᱛᱷᱟ ᱠᱚᱜᱮ ᱥᱮ ᱱᱚᱣᱟ ᱵᱟᱧᱪᱟᱣ ᱞᱟᱹᱜᱤᱫ ᱛᱮᱜᱮ ᱟᱵᱚ ᱮᱴᱟᱜ ᱠᱚ ᱛᱟᱞᱟ ᱨᱮᱦᱚᱸ ᱨᱚᱲ ᱨᱟᱠᱟᱵ ᱛᱮ ᱦᱩᱭᱩᱜᱚᱜᱼᱟ᱾ ᱟᱫᱚ ᱱᱚᱜᱼᱚᱭ ᱡᱮ ᱥᱩᱫᱷᱟᱹᱨ ᱨᱮᱱᱟᱜ ᱡᱟᱦᱟᱸ ᱟᱱᱫᱳᱞᱚᱱ ᱪᱟᱞᱟᱜ ᱠᱟᱱᱟ ᱟᱵᱚᱣᱟᱜ ᱥᱚᱢᱟᱡᱽ ᱨᱮ, ᱱᱚᱜᱼᱚᱭ ᱢᱟᱨᱮ ᱰᱟᱦᱟᱨ ᱨᱮ ᱱᱤᱛ ᱦᱚᱸ ᱟᱵᱚ ᱟᱹᱰᱤ ᱥᱟᱸᱜᱮ ᱦᱚᱲ ᱢᱮᱱᱟᱜ ᱵᱚᱣᱟ᱾ ᱢᱟᱨᱮ ᱰᱟᱦᱟᱨ ᱢᱟᱱᱮ ᱨᱩᱢᱩᱜ ᱵᱩᱞᱟᱹᱜ, ᱰᱟᱹᱱ ᱰᱟᱰᱚᱢ, ᱦᱤᱸᱥᱟᱹ ᱥᱩᱭᱟᱹ, ᱢᱚᱦᱤᱞᱟ ᱵᱤᱨᱳᱫᱷᱤ ᱢᱟᱱᱚᱥᱤᱠᱚᱛᱟ, ᱵᱷᱳᱴ ᱠᱤᱨᱤᱧ ᱟᱹᱠᱷᱨᱤᱧ, ᱟᱨ ᱱᱚᱣᱟ ᱫᱚ ᱥᱟᱱᱛᱟᱲ ᱯᱟᱨᱜᱟᱱᱟ ᱨᱮᱫᱚ ᱟᱹᱰᱤ ᱰᱷᱮᱨ ᱢᱮᱱᱟᱜᱼᱟ᱾ ᱟᱫᱚ ᱱᱤᱛ ᱚᱠᱛᱚ ᱨᱮᱦᱚᱸ ᱥᱟᱱᱛᱟᱲ ᱯᱟᱨᱜᱟᱱᱟ ᱨᱮ ᱱᱤᱛ ᱦᱚᱸ ᱩᱱᱠᱩ ᱟᱵᱚ ᱟᱹᱫᱤᱵᱟᱹᱥᱤ ᱥᱮ ᱥᱟᱱᱛᱟᱲ ᱦᱚᱲ ᱠᱚᱴᱷᱮᱱ ᱫᱚ ᱢᱟᱨᱮ ᱡᱩᱜᱽ ᱟᱨ ᱢᱟᱨᱮ ᱵᱤᱪᱟᱹᱨ, ᱢᱟᱨᱮ ᱰᱟᱦᱟᱨ ᱟᱯᱱᱟᱨ ᱠᱟᱛᱮ ᱛᱟᱦᱮᱱ ᱨᱮᱱᱟᱜ ᱤᱪᱪᱷᱟ ᱜᱮ ᱟᱹᱰᱤ ᱯᱨᱚᱵᱚᱞ ᱜᱮᱭᱟ᱾ ᱟᱨ ᱚᱸᱰᱮ ᱫᱚ ᱱᱚᱣᱟ ᱱᱟᱣᱟ ᱰᱟᱦᱟᱨ ᱟᱯᱱᱟᱨ ᱠᱟᱛᱮ ᱟᱨ ᱱᱟᱣᱟ ᱵᱤᱪᱟᱹᱨ ᱟᱯᱱᱟᱨ ᱠᱟᱛᱮ ᱵᱟᱧᱪᱟᱣ ᱞᱮᱠᱟᱱ ᱚᱱᱠᱟᱱᱟᱜ ᱯᱨᱚᱪᱮᱥᱴᱟ ᱱᱤᱛ ᱫᱚ ᱟᱹᱰᱤ ᱠᱚᱢ ᱜᱮᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱭᱩᱨᱤᱭᱟᱹ ᱦᱚᱛᱮᱛᱮ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱦᱚᱛᱮᱛᱮ ᱟᱵᱚ ᱴᱟᱨᱜᱮᱴ ᱜᱮᱵᱚ ᱫᱚᱦᱚ ᱠᱟᱜᱼᱟ ᱥᱟᱱᱛᱟᱲ ᱯᱟᱨᱜᱟᱱᱟ ᱨᱮᱱᱟᱜ ᱪᱷᱚ ᱡᱮᱞᱟ ᱨᱮ ᱢᱮᱱᱟᱜ 50 ᱵᱞᱚᱠ ᱨᱮ ᱫᱤᱱᱟᱹᱢ ᱜᱮ ᱦᱤᱨᱤ ᱦᱤᱯᱤᱲ ᱛᱟᱞᱟᱛᱮ ᱩᱱᱠᱩ ᱵᱚ ᱡᱟᱦᱟᱸᱭ ᱠᱚ ᱡᱟᱹᱯᱤᱫ ᱠᱟᱫᱟ ᱩᱱᱠᱩ ᱦᱚᱸᱵᱚᱱ ᱪᱮᱸᱜᱷᱟ ᱠᱚᱣᱟ, ᱡᱟᱹᱯᱤᱫ ᱠᱷᱚᱱ ᱵᱚ ᱮᱵᱷᱮᱱ ᱠᱚᱣᱟ ᱟᱨ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱱᱚᱣᱟ ᱠᱚ ᱵᱟᱧᱪᱟᱣ ᱞᱟᱹᱜᱤᱫ ᱛᱮ ᱥᱮᱸᱜᱮᱞᱟᱜ ᱵᱤᱪᱟᱹᱨ ᱛᱮᱵᱚ ᱫᱟᱵᱟᱣ ᱠᱚᱣᱟ ᱟᱨ ᱩᱱᱠᱩ ᱦᱚᱸ ᱫᱟᱨᱟᱭ ᱠᱟᱱ ᱫᱤᱱ ᱨᱮ ᱡᱩᱢᱤᱫᱟᱜ ᱡᱤᱛᱠᱟᱹᱨ ᱠᱟᱹᱢᱤ ᱦᱚᱨᱟ ᱫᱚ ᱟᱹᱭᱩᱨ ᱥᱟᱹᱛᱚᱜ ᱠᱚᱣᱟ᱾ ᱮᱸᱰᱮᱠᱷᱟᱱ ᱜᱮ ᱥᱟᱱᱛᱟᱲ ᱯᱟᱨᱜᱟᱱᱟ ᱥᱟᱶᱛᱮ ᱵᱷᱟᱨᱚᱛ ᱡᱟᱠᱟᱛ ᱥᱮ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱟᱵᱚ ᱵᱚ ᱡᱩᱢᱤᱫᱚᱜ ᱜᱮᱭᱟ ᱟᱨ ᱵᱚ ᱡᱤᱛᱠᱟᱹᱨᱚᱜ ᱜᱮᱭᱟ᱾ ᱟᱨ ᱚᱱᱟᱛᱮ ᱟᱵᱚᱨᱮᱱ ᱡᱟᱦᱟᱸᱭ ᱡᱤᱣᱤᱫ ᱵᱚᱸᱜᱟ ᱞᱮᱠᱟ ᱟᱹᱭᱩᱨᱤᱭᱟᱹ ᱥᱮ ᱵᱤᱪᱟᱹᱨ ᱦᱟᱹᱴᱤᱧᱤᱭᱟᱹ ᱢᱮᱱᱟᱭᱟ, ᱱᱩᱭᱟᱜ ᱩᱭᱦᱟᱹᱨ ᱵᱤᱪᱟᱹᱨ ᱟᱵᱚ ᱵᱩᱡᱷᱟᱹᱣ ᱟᱵᱚ ᱟᱨ ᱵᱚ ᱞᱟᱦᱟ ᱤᱫᱤᱭᱟ᱾ ᱟᱨ ᱵᱚᱛᱚᱨᱚᱜ ᱨᱮᱱᱟᱜ ᱫᱚ ᱵᱟᱹᱱᱩᱜᱼᱟ, ᱛᱟᱭᱚᱢᱚᱜ ᱨᱮᱱᱟᱜ ᱦᱚᱸ ᱵᱟᱹᱱᱩᱜᱼᱟ᱾ ᱛᱟᱦᱞᱮ ᱥᱟᱹᱨᱤᱜᱮ ᱥᱟᱞᱠᱷᱟᱱ ᱢᱩᱨᱢᱩ ᱫᱚ ᱡᱤᱣᱤᱫ ᱵᱚᱸᱜᱟ ᱠᱟᱱ ᱜᱮᱭᱟᱭ, ᱚᱱᱟᱛᱮ ᱩᱱᱤᱭᱟᱜ ᱵᱤᱪᱟᱹᱨ ᱟᱵᱚ ᱟᱯᱱᱟᱨ ᱠᱟᱛᱮ ᱟᱵᱚᱣᱟᱜ ᱠᱟᱹᱢᱤ ᱦᱚᱨᱟ ᱵᱚ ᱞᱟᱦᱟ ᱤᱫᱤᱭᱟ, ᱮᱸᱰᱮᱠᱷᱟᱱ ᱱᱤᱥᱪᱤᱛ ᱡᱤᱛᱠᱟᱹᱨ ᱦᱤᱡᱩᱜ ᱜᱮᱭᱟ᱾ ᱱᱚᱣᱟ ᱟᱥ ᱫᱚᱦᱚ ᱠᱟᱛᱮ ᱜᱮ ᱥᱟᱱᱟᱢ ᱠᱚ ᱫᱚᱦᱲᱟ ᱛᱮ ᱡᱚᱦᱟᱨ ᱟᱨ ᱤᱧᱟᱹᱜ ᱨᱚᱲ ᱱᱚᱰᱮᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱨᱚᱛᱱᱟᱨᱟᱭᱚᱱ ᱠᱤᱥᱠᱩ ᱜᱚᱢᱠᱮ᱾ ᱟᱵᱚ ᱠᱚ ᱛᱟᱞᱟᱨᱮ ᱡᱟᱦᱟᱸ ᱠᱟᱛᱷᱟ ᱞᱟᱹᱭ ᱠᱮᱫᱟ, ᱥᱟᱹᱨᱤᱜᱮ ᱱᱚᱣᱟ ᱫᱚ ᱟᱹᱰᱤ ᱟᱵᱚ ᱠᱚ ᱞᱟᱹᱜᱤᱫ ᱛᱮ᱾ ᱟᱵᱚᱨᱮᱱ ᱥᱤᱫᱩ ᱠᱟᱹᱱᱦᱩ ᱛᱟᱹᱠᱤᱱᱟᱜ ᱡᱟᱦᱟᱸ ᱞᱟᱹᱲᱦᱟᱹᱭ, ᱟᱵᱚ ᱟᱹᱫᱤᱵᱟᱹᱥᱤ ᱠᱚᱣᱟᱜ ᱨᱟᱡᱽ ᱟᱵᱚᱣᱟᱜ ᱫᱤᱥᱚᱢ ᱨᱮ, ᱚᱱᱠᱟ ᱞᱮᱠᱟᱛᱮ ᱟᱵᱚ ᱯᱷᱩᱨᱜᱟᱹᱞ ᱞᱮᱫ ᱵᱚᱱᱟ ᱠᱚ ᱵᱨᱤᱴᱤᱥ, ᱡᱟᱦᱟᱸ ᱫᱚ ᱥᱟᱱᱛᱟᱲ ᱯᱟᱨᱜᱟᱱᱟ ᱠᱚ ᱵᱮᱱᱟᱣᱟᱫ ᱵᱚ ᱛᱟᱦᱮᱸᱫ, ᱚᱱᱟ ᱥᱟᱱᱛᱟᱲ ᱯᱟᱨᱜᱟᱱᱟ ᱱᱤᱛᱚᱜ ᱡᱟᱦᱟᱸᱭ ᱜᱤᱨᱟᱹᱵᱟᱹᱥᱤ ᱠᱟᱛᱮ ᱢᱮᱱᱟᱜ ᱠᱚ ᱛᱟᱵᱚᱱ, ᱟᱵᱚᱨᱮᱱ ᱵᱚᱭᱦᱟ ᱠᱚ, ᱢᱤᱥᱨᱟ ᱠᱚ, ᱱᱩᱠᱩ ᱠᱚ ᱱᱚᱣᱟ ᱱᱤᱛᱚᱜ ᱱᱟᱯᱟᱭ ᱥᱟᱺᱦᱤᱡ ᱜᱮ ᱵᱟᱠᱚ ᱵᱟᱰᱟᱭᱟ ᱥᱤᱫᱩ ᱢᱩᱨᱢᱩ ᱛᱟᱹᱠᱤᱱ ᱪᱮᱫ ᱠᱤᱱ ᱪᱤᱠᱟᱹ ᱞᱮᱫᱟ᱾ ᱟᱨ 30 ᱡᱩᱱ ᱦᱩᱞ ᱢᱟᱦᱟ ᱟᱵᱚ ᱪᱮᱫᱟᱜ ᱵᱚᱱ ᱢᱟᱱᱟᱣᱮᱫᱼᱟ? ᱛᱚ ᱦᱩᱞ ᱢᱟᱦᱟ ᱢᱟᱱᱟᱣ ᱨᱮᱭᱟᱜ ᱪᱤᱛᱟᱹᱨ ᱢᱟᱭ ᱞᱟᱹᱭᱟᱫ ᱵᱚᱱ ᱜᱮ, ᱵᱚᱞ ᱠᱷᱮᱞ, ᱯᱟᱛᱟ ᱮᱱᱮᱡ, ᱚᱠᱟᱨᱮ ᱥᱟᱶᱛᱮ ᱥᱟᱶᱛᱮ ᱛᱟᱦᱮᱸ ᱠᱟᱱᱟ ᱴᱩᱠᱩᱡ ᱴᱩᱠᱩᱡ ᱦᱟᱺᱰᱤ ᱟᱨ ᱯᱟᱹᱣᱨᱟᱹ ᱡᱤᱞ ᱪᱟᱠᱷᱱᱟ, 30 ᱡᱩᱱ ᱱᱚᱜᱼᱚᱭ ᱛᱟᱵᱚ ᱦᱩᱞ ᱢᱟᱦᱟ᱾ ᱛᱚ ᱱᱚᱣᱟ ᱠᱚ ᱠᱷᱚᱱ ᱟᱵᱚ ᱥᱟᱦᱟᱜ ᱦᱩᱭ ᱟᱵᱚᱱᱟ, ᱛᱚᱵᱮ ᱟᱹᱱᱤᱡ ᱟᱵᱚ ᱵᱚ ᱡᱩᱢᱤᱫ ᱫᱟᱲᱮᱭᱟᱜᱼᱟ᱾ ᱛᱚ ᱱᱚᱣᱟ ᱠᱚ ᱠᱟᱛᱷᱟ ᱟᱵᱚ ᱛᱟᱞᱟᱨᱮ ᱟᱨ ᱞᱟᱹᱜᱤᱫ ᱛᱮ ᱟᱵᱚ ᱞᱚᱠᱠᱷᱤᱨᱟᱢ ᱠᱤᱥᱠᱩ ᱜᱚᱢᱠᱮ ᱟᱹᱰᱤ ᱟᱹᱰᱤ ᱥᱟᱨᱦᱟᱣ᱾ ᱟᱨ ᱱᱤᱛᱚᱜ ᱟᱵᱚ ᱛᱟᱞᱟᱨᱮ ᱟᱵᱚ ᱳᱭᱮᱥᱴ ᱵᱮᱝᱜᱚᱞ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱥᱚᱵᱷᱟᱱᱮᱛᱨᱤ ᱯᱟᱱᱢᱚᱱᱤ ᱵᱮᱥᱨᱟ ᱟᱵᱚ ᱠᱚ ᱛᱟᱞᱟᱨᱮ ᱢᱮᱱᱟᱭᱟ᱾ ᱛᱚ ᱱᱩᱭ ᱞᱟᱹᱜᱤᱫ ᱛᱮᱦᱚᱸ ᱛᱟᱹᱞᱤ ᱮᱢ ᱠᱟᱛᱮ ᱵᱚ ᱥᱟᱨᱦᱟᱣᱮᱭᱟ, ᱛᱟᱨᱯᱚᱨᱮ ᱩᱱᱤᱭᱟᱜ ᱠᱟᱛᱷᱟ ᱵᱚ ᱟᱸᱡᱚᱢᱟ᱾ ᱢᱟ ᱮᱱᱠᱷᱟᱱ ᱱᱤᱛᱚᱜ ᱫᱚ ᱯᱟᱱᱢᱩᱱᱤ ᱵᱮᱥᱨᱟ ᱟᱵᱚ ᱛᱟᱞᱟ ᱨᱮ ᱠᱟᱛᱷᱟᱭ ᱫᱚᱦᱚᱭ ᱛᱟᱵᱚᱱᱟ᱾ ᱛᱮᱦᱮᱧᱟᱜ ᱱᱚᱣᱟ ᱵᱟᱸᱠᱩᱲᱟ ᱡᱮᱞᱟ ᱨᱮᱭᱟᱜ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱩᱨᱩᱢᱩᱴᱩ ᱛᱮ ᱥᱟᱨᱮᱝᱜᱟ ᱵᱞᱚᱠ ᱨᱮᱭᱟᱜ ᱠᱷᱟᱭᱮᱨᱯᱟᱲᱤ ᱟᱹᱛᱩ ᱨᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱟᱨ ᱠᱟᱨᱡᱚᱠᱚᱨᱛᱟ ᱠᱚᱣᱟᱜ ᱥᱚᱢᱢᱮᱞᱚᱱ ᱥᱮ ᱯᱨᱚᱥᱤᱠᱠᱷᱚᱱ ᱥᱤᱵᱤᱨ ᱫᱚᱦᱚ ᱦᱩᱭ ᱠᱟᱱᱟ᱾ ᱱᱚᱣᱟ ᱨᱮ ᱦᱮᱡ ᱟᱠᱟᱱ ᱟᱵᱚᱭᱤᱡ ᱫᱤᱥᱚᱢ ᱯᱟᱨᱜᱟᱱᱟ ᱢᱟᱱᱚᱛᱟᱱ ᱵᱳᱫᱽᱫᱚᱱᱟᱛᱷ ᱦᱟᱸᱥᱫᱟ, ᱥᱟᱶᱛᱮ ᱠᱮᱱᱫᱨᱤᱭᱚ ᱥᱟᱨᱱᱟ ᱫᱷᱚᱨᱚᱢ ᱯᱨᱮᱥᱤᱰᱮᱱᱴ ᱜᱚᱱᱮᱥ ᱪᱚᱱᱫᱨᱚ ᱢᱩᱨᱢᱩ, ᱥᱟᱶᱛᱮ ᱯᱩᱨᱩᱞᱤᱭᱟᱹ ᱡᱚᱱᱚᱞ ᱨᱮᱱ ᱥᱮᱸᱜᱮᱞ ᱚᱵᱷᱤᱡᱟᱱ ᱨᱮᱱ ᱱᱮᱛᱟ ᱟᱨ ᱠᱟᱨᱡᱚᱠᱚᱨᱛᱟ ᱠᱚ, ᱥᱟᱶᱛᱮ ᱦᱩᱜᱽᱞᱤ ᱡᱳᱱ ᱨᱮᱱ ᱱᱮᱛᱟ ᱠᱚ ᱟᱨ ᱱᱚᱣᱟ ᱯᱩᱨᱩᱞᱤᱭᱟᱹ ᱡᱳᱱ ᱨᱮᱭᱟᱜ ᱵᱟᱸᱠᱩᱲᱟ, ᱡᱷᱟᱲᱜᱨᱟᱢ, ᱯᱚᱥᱪᱤᱢ ᱢᱮᱫᱽᱱᱤᱯᱩᱨ ᱥᱟᱱᱟᱢ ᱨᱮᱱ ᱱᱮᱛᱟ ᱟᱨ ᱠᱟᱨᱡᱚᱠᱚᱨᱛᱟ ᱠᱚ ᱤᱧ ᱥᱮᱫ ᱠᱷᱚᱱ ᱥᱮᱸᱜᱮᱞ ᱡᱚᱦᱟᱨ᱾ ᱛᱚ, ᱛᱮᱦᱮᱧ ᱟᱵᱚᱨᱮᱱ ᱱᱮᱛᱟ ᱠᱚ ᱞᱟᱹᱭ ᱠᱮᱫ ᱜᱮᱭᱟ ᱠᱚ, ᱟᱵᱚ ᱱᱤᱛᱚᱜ ᱟᱹᱰᱤ ᱥᱟᱞᱮ ᱫᱟᱞᱮ ᱨᱮ ᱢᱮᱱᱟᱜ ᱵᱚᱱᱟ᱾ ᱟᱫᱚ ᱱᱤᱛᱚᱜ ᱟᱵᱚᱭᱤᱡ ᱟᱹᱭᱩᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ ᱟᱵᱚ ᱵᱟᱧᱪᱟᱣ ᱞᱟᱹᱜᱤᱫ ᱱᱮᱛᱟᱨ 1980 ᱠᱷᱚᱱ ᱱᱤᱛ ᱦᱟᱹᱵᱤᱡ ᱛᱮ ᱠᱟᱹᱢᱤ ᱨᱮᱜᱮ ᱢᱮᱱᱟᱜ ᱠᱤᱱᱟ ᱟᱨ ᱠᱤᱱ ᱠᱟᱹᱢᱤ ᱠᱟᱱ ᱜᱮᱭᱟ᱾ 2003 ᱥᱟᱞ ᱨᱮᱭᱟᱜ 22 ᱰᱤᱥᱮᱢᱵᱚᱨ ᱦᱤᱞᱳᱜ ᱱᱚᱣᱟ ᱟᱵᱚᱣᱟᱜ ᱥᱟᱱᱛᱟᱲᱤ ᱯᱟᱹᱨᱥᱤ ᱥᱮ ᱟᱭᱳ ᱟᱲᱟᱝ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱭᱜᱟᱭ ᱧᱟᱢ ᱠᱮᱫᱟ᱾ ᱢᱟᱱᱮ ᱥᱟᱞᱠᱷᱟᱱ ᱢᱩᱨᱢᱩ ᱟᱹᱭᱩᱨ ᱛᱮ ᱟᱵᱚ ᱱᱚᱣᱟᱭ ᱡᱤᱛᱠᱟᱹᱨᱟᱫ ᱵᱚᱱᱟ᱾ ᱛᱚ ᱱᱤᱛᱚᱜ ᱦᱚᱸ ᱱᱩᱠᱤᱱ ᱠᱟᱹᱢᱤ ᱨᱮᱜᱮ ᱢᱮᱱᱟᱜ ᱠᱤᱱᱟ ᱟᱨ ᱟᱵᱚᱣᱟᱜ ᱢᱟᱱ ᱥᱚᱱᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱟᱧᱪᱟᱣ ᱞᱟᱹᱜᱤᱫ ᱛᱮ ᱟᱵᱚ ᱠᱚ ᱫᱤᱥ ᱦᱩᱫᱤᱥ ᱠᱤᱱ ᱞᱟᱹᱭ ᱟᱵᱚᱱ ᱠᱟᱱᱟ᱾ ᱟᱵᱚ ᱦᱚᱸ ᱩᱱᱠᱤᱱᱟᱜ ᱵᱤᱪᱟᱹᱨ ᱟᱯᱱᱟᱨ ᱠᱟᱛᱮ ᱮᱠᱫᱚᱢ ᱠᱟᱹᱢᱤ ᱨᱮ ᱜᱚᱲᱚ ᱨᱮᱜᱮ ᱢᱮᱱᱟᱜ ᱵᱚᱱᱟ᱾ ᱛᱚ ᱱᱤᱱᱟᱹᱜ ᱜᱚᱲᱚ ᱛᱮᱫᱚ ᱵᱟᱭ ᱦᱩᱭᱩᱜ ᱠᱟᱱᱟ, ᱟᱵᱚ ᱟᱨᱚ ᱰᱷᱮᱨ ᱛᱮ ᱰᱷᱮᱨ ᱜᱚᱲᱚ ᱟᱹᱠᱤᱱ ᱦᱩᱭᱩᱜᱼᱟ᱾ ᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱠᱟᱹᱢᱤ ᱫᱚ ᱥᱩᱫᱷᱩ ᱵᱟᱸᱠᱩᱲᱟ ᱡᱮᱞᱟ ᱥᱟᱨᱮᱝᱜᱟ ᱵᱞᱚᱠ ᱥᱮ ᱯᱩᱨᱩᱞᱤᱭᱟᱹ ᱡᱮᱞᱟ ᱨᱮᱫᱚ ᱵᱟᱝ ᱪᱟᱞᱟᱜ ᱠᱟᱱᱟ᱾ ᱢᱚᱬᱮ ᱜᱚᱴᱟᱝ ᱨᱟᱡᱽ ᱨᱮ ᱱᱚᱣᱟ ᱠᱟᱹᱢᱤ ᱪᱟᱞᱟᱜ ᱠᱟᱱᱟ ᱟᱨ ᱟᱹᱰᱤ ᱵᱷᱟᱹᱜᱤ ᱪᱟᱞᱟᱜ ᱠᱟᱱᱟ᱾ ᱛᱚ ᱟᱵᱚ ᱦᱚᱸ ᱱᱤᱛᱚᱜ ᱟᱹᱰᱤ ᱱᱚᱣᱟ ᱵᱤᱪᱟᱹᱨ ᱟᱯᱱᱟᱨ ᱠᱟᱛᱮ ᱡᱟᱦᱟᱸ ᱛᱤᱱᱟᱹᱜ ᱱᱚᱰᱮ ᱠᱚᱨᱢᱤ ᱵᱚᱱ ᱥᱮᱴᱮᱨ ᱟᱠᱟᱱᱟ, ᱩᱱᱠᱩ ᱠᱚᱫᱚ ᱱᱚᱰᱮ ᱵᱚᱱ ᱟᱸᱡᱚᱢᱮᱫ ᱜᱮᱭᱟ᱾ ᱟᱨ ᱱᱚᱣᱟ ᱠᱚ ᱦᱮᱡ ᱤᱫᱤ ᱠᱟᱛᱮ ᱟᱹᱛᱩ ᱫᱤᱥᱚᱢ ᱨᱮ ᱟᱵᱚᱨᱮᱱ ᱦᱚᱱ ᱦᱚᱯᱚᱱ ᱠᱚ, ᱡᱟᱦᱟᱸᱭ ᱫᱚ ᱟᱜᱟᱢ ᱫᱤᱱ ᱨᱮᱱ, ᱵᱷᱚᱵᱤᱥᱥᱚᱛ ᱨᱮᱱ ᱱᱩᱠᱩ ᱜᱤᱫᱟᱹᱨ ᱯᱤᱫᱟᱹᱨ ᱠᱚ ᱱᱚᱣᱟ ᱵᱤᱪᱟᱹᱨ ᱵᱚᱱ ᱥᱟᱢᱟᱝ ᱟᱠᱚᱣᱟ᱾ ᱟᱨ ᱱᱚᱣᱟ ᱵᱤᱪᱟᱹᱨ ᱟᱯᱱᱟᱨ ᱠᱟᱛᱮ ᱡᱟᱦᱟᱸ ᱫᱚ ᱱᱤᱭᱟᱹ ᱢᱤᱫ ᱵᱟᱨ ᱠᱟᱹᱴᱤᱡ ᱢᱟᱲᱟᱝ ᱜᱮ ᱞᱟᱹᱭᱟᱫ ᱵᱚᱱᱟ ᱞᱚᱠᱠᱷᱤ ᱱᱟᱨᱟᱭᱚᱱ ᱠᱤᱥᱠᱩ, ᱡᱟᱦᱟᱸ ᱫᱚ ᱥᱟᱞᱠᱷᱟᱱ ᱢᱩᱨᱢᱩ ᱛᱟᱹᱠᱤᱱ ᱢᱚᱬᱮ ᱜᱚᱴᱮᱡ ᱢᱮᱜᱟ ᱴᱟᱨᱜᱮᱴ ᱤᱫᱤ ᱠᱟᱛᱮ ᱡᱟᱦᱟᱸ ᱠᱟᱹᱢᱤ ᱦᱚᱨᱟ ᱠᱤᱱ ᱞᱟᱹᱭ ᱟᱠᱟᱫᱟ, ᱱᱚᱣᱟ ᱠᱟᱹᱢᱤ ᱦᱚᱨᱟ ᱟᱵᱚ ᱟᱯᱱᱟᱨ ᱛᱮ ᱦᱩᱭ ᱟᱵᱚᱱᱟ᱾ ᱢᱟᱨᱮ ᱰᱟᱦᱟᱨ ᱟᱨ ᱢᱟᱨᱮ ᱩᱭᱦᱟᱹᱨ ᱵᱚ ᱵᱚᱫᱚᱞᱟ, ᱱᱟᱣᱟ ᱰᱟᱦᱟᱨ ᱟᱨ ᱱᱟᱣᱟ ᱩᱭᱦᱟᱹᱨ ᱵᱚᱱ ᱟᱯᱱᱟᱨ ᱛᱮ ᱱᱩᱠᱤᱱ ᱮᱠᱫᱚᱢ ᱠᱟᱹᱢᱤ ᱨᱮᱵᱚᱱ ᱜᱚᱲᱚ ᱟᱹᱠᱤᱱᱟ᱾ ᱮᱸᱰᱮᱠᱷᱟᱱ ᱟᱵᱚ ᱦᱚᱸᱵᱚ ᱵᱟᱧᱪᱟᱜᱼᱟ᱾ ᱵᱷᱟᱨᱚᱛ ᱨᱮᱱ ᱟᱹᱫᱤᱵᱟᱹᱥᱤ ᱵᱚᱱ ᱵᱟᱧᱪᱟᱣ ᱠᱚᱣᱟ ᱟᱨ ᱥᱟᱱᱟᱢ ᱞᱮᱠᱟᱱ ᱟᱵᱚᱣᱟᱜ ᱚᱫᱷᱤᱠᱟᱨ, ᱡᱩᱲᱩ, ᱢᱟᱱ ᱥᱚᱱᱢᱟᱱ ᱵᱚᱱ ᱨᱚᱠᱠᱷᱟᱭᱟ᱾ ᱱᱚᱣᱟ ᱞᱟᱹᱜᱤᱫ ᱛᱮ ᱥᱟᱱᱟᱢ ᱤᱧ ᱥᱮᱫ ᱠᱷᱚᱱ ᱥᱟᱱᱟᱢ ᱠᱚ ᱟᱥ ᱟᱨ ᱯᱟᱹᱛᱭᱟᱹᱣ ᱛᱟᱦᱮᱱ ᱠᱟᱱ ᱛᱤᱧᱟᱹ᱾ ᱡᱟᱹᱱᱤᱡ ᱟᱵᱚ ᱡᱚᱛᱚ ᱦᱚᱲ ᱵᱮᱥ ᱥᱟᱺᱦᱤᱡ ᱛᱮᱦᱮᱧᱟᱜ ᱱᱚᱣᱟ ᱟᱥᱚᱞ ᱟᱥᱚᱞᱟᱜ ᱨᱟᱱ ᱧᱟᱢ ᱠᱟᱛᱮ ᱟᱹᱛᱩ ᱫᱤᱥᱚᱢ ᱨᱮ ᱯᱨᱚᱪᱟᱨ ᱨᱮᱵᱚᱱ ᱠᱟᱹᱢᱤ ᱢᱟ ᱟᱨ ᱥᱮᱸᱜᱮᱞ ᱞᱮᱠᱟ ᱵᱚᱱ ᱥᱮᱸᱜᱮᱞᱚᱜ ᱢᱟ ᱟᱨ ᱟᱵᱚᱣᱟᱜ ᱦᱚᱠ ᱟᱹᱭᱫᱟᱹᱨ ᱦᱟᱛᱟᱣ ᱞᱟᱹᱜᱤᱫ ᱵᱚᱱ ᱵᱚᱲᱦᱮᱜ ᱢᱟ᱾ ᱛᱚ ᱫᱟᱨᱟᱭ ᱠᱟᱱ ᱟᱵᱚᱣᱟᱜ 13 ᱥᱮᱯᱴᱮᱢᱵᱚᱨ ᱢᱚᱬᱮ ᱫᱚᱯᱷᱟ ᱤᱫᱤ ᱠᱟᱛᱮ ᱰᱤᱮᱢ ᱵᱞᱚᱠ ᱵᱞᱚᱠ ᱢᱮᱢᱳᱨᱮᱱᱰᱟᱢ ᱮᱢ ᱞᱟᱹᱜᱤᱫ ᱛᱮ ᱥᱟᱱᱟᱢ ᱠᱚ ᱱᱮᱣᱛᱟ ᱛᱟᱦᱮᱱ ᱠᱟᱱᱟ᱾ ᱟᱨ ᱱᱚᱣᱟ ᱠᱟᱹᱢᱤ ᱫᱚ ᱯᱟᱸᱪ ᱨᱟᱡᱽ ᱨᱮᱜᱮ ᱪᱟᱞᱟᱜ ᱠᱟᱱ ᱛᱟᱵᱚᱱᱟ᱾ ᱱᱚᱣᱟ ᱨᱮ ᱢᱟ ᱥᱟᱱᱟᱢ ᱠᱚ ᱜᱚᱲᱚᱜ ᱛᱟᱵᱚᱱ ᱯᱮ᱾ ᱛᱚ ᱤᱧ ᱟᱵᱚᱨᱮᱱ ᱟᱨᱦᱚᱸ ᱟᱭᱢᱟ ᱟᱭᱢᱟ ᱱᱮᱛᱟ ᱠᱚ ᱢᱮᱱᱟᱜ ᱠᱚᱣᱟ, ᱚᱱᱟ ᱞᱮᱠᱟᱛᱮ ᱤᱧ ᱤᱧᱟᱹᱜ ᱵᱤᱪᱟᱹᱨ ᱠᱷᱟᱴᱚ ᱛᱮ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱫᱚᱦᱲᱟ ᱛᱮ ᱤᱧᱟᱹᱜ ᱡᱚᱦᱟᱨ᱾ ᱟᱹᱰᱤ ᱥᱟᱨᱦᱟᱣ ᱟᱵᱚᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱟᱥᱩᱨ ᱨᱮᱱ ᱥᱚᱵᱷᱟᱱᱮᱛᱨᱤ ᱯᱟᱱᱢᱚᱬᱤ ᱵᱮᱥᱨᱟ᱾ ᱩᱱᱤ ᱦᱚᱸ ᱦᱩᱰᱤᱧ ᱢᱟᱪᱷᱟ ᱛᱮᱜᱮ ᱟᱹᱰᱤ ᱞᱟᱹᱠᱛᱤᱭᱟᱱ ᱠᱟᱛᱷᱟ ᱠᱚ ᱟᱵᱚ ᱛᱟᱞᱟᱨᱮ ᱟᱹᱲᱛᱤᱭᱟᱫ ᱵᱚᱱᱟᱭ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱛᱚ ᱱᱤᱛᱚᱜ ᱫᱚ ᱟᱵᱚ ᱛᱟᱞᱟᱨᱮ ᱟᱵᱚ ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱨᱮᱱ ᱥᱚᱵᱷᱟᱯᱚᱛᱤ ᱜᱚᱬᱮᱥ ᱪᱚᱱᱫᱨᱚ ᱢᱩᱨᱢᱩ ᱜᱚᱢᱠᱮ᱾ ᱱᱩᱭ ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱜᱟᱲ ᱥᱟᱱᱛᱟᱲ ᱯᱟᱨᱜᱟᱱᱟ, ᱟᱹᱫᱤᱵᱟᱹᱥᱤ ᱠᱚᱣᱟᱜ ᱜᱟᱲ ᱡᱟᱦᱟᱸ ᱡᱷᱟᱲᱠᱷᱚᱸᱰ ᱫᱤᱥᱚᱢ, ᱛᱮᱨᱟ ᱥᱟᱱᱛᱟᱲ ᱯᱟᱨᱜᱟᱱᱟ ᱡᱷᱟᱲᱠᱷᱚᱸᱰ ᱫᱤᱥᱚᱢ ᱪᱮᱸᱜᱷᱟᱣ ᱪᱚᱸᱫᱽᱨᱟ ᱞᱟᱹᱜᱤᱫ ᱛᱮ ᱱᱩᱭ ᱜᱚᱢᱠᱮ ᱦᱚᱸ ᱥᱟᱱᱛᱟᱲ ᱯᱟᱨᱜᱟᱱᱟ ᱥᱮᱱ ᱠᱟᱛᱮ ᱚᱸᱰᱮᱱ ᱟᱵᱚ ᱥᱟᱱᱛᱟᱲ ᱥᱮ ᱟᱹᱫᱤᱵᱟᱹᱥᱤ ᱠᱚ ᱪᱮᱸᱜᱷᱟᱣ ᱪᱮᱛᱟᱱ ᱞᱟᱹᱜᱤᱫ ᱛᱮ ᱜᱚᱢᱠᱮᱭᱟᱜ ᱵᱤᱪᱟᱹᱨ ᱱᱟᱯᱟᱭ ᱥᱟᱺᱦᱤᱡ ᱛᱮ ᱯᱟᱥᱱᱟᱣ ᱠᱟᱛᱮ ᱚᱸᱰᱮᱱ ᱠᱚ ᱵᱮᱨᱮᱫ ᱞᱟᱹᱜᱤᱫ ᱛᱮ ᱟᱹᱰᱤ ᱟᱸᱴ ᱠᱩᱨᱩᱢᱩᱴᱩ ᱟᱠᱟᱫ ᱛᱟᱵᱚᱱᱟ᱾ ᱮᱵᱚᱝ ᱩᱱᱤ ᱚᱸᱰᱮᱱᱟᱜ ᱠᱤᱪᱷᱩ ᱠᱟᱛᱷᱟ ᱥᱟᱶᱛᱮ ᱟᱵᱚ ᱱᱚᱣᱟ ᱥᱮᱸᱜᱮᱞ ᱥᱚᱢᱟᱡᱽ ᱪᱤᱠᱟᱹᱛᱮᱵᱚ ᱞᱟᱦᱟᱭᱟ, ᱱᱚᱣᱟ ᱨᱮᱭᱟᱜ ᱵᱤᱪᱟᱹᱨ ᱠᱚ ᱟᱵᱚ ᱛᱟᱞᱟᱨᱮ ᱟᱨᱡᱤ ᱟᱵᱚᱱᱟᱭ᱾ ᱱᱤᱭᱟᱹ ᱠᱟᱹᱴᱤᱡ ᱛᱟᱹᱞᱤ ᱮᱢ ᱠᱟᱛᱮ ᱵᱚ ᱥᱟᱨᱦᱟᱣᱮᱭᱟ ᱮᱛᱚᱦᱚᱵ ᱢᱟᱲᱟᱝ ᱨᱮ᱾ ᱢᱟ ᱥᱟᱱᱟᱢ ᱠᱚ ᱡᱚᱦᱟᱨ᱾ ᱛᱮᱦᱮᱧ ᱱᱚᱣᱟ ᱵᱟᱸᱠᱩᱲᱟ ᱡᱮᱞᱟ ᱥᱟᱨᱮᱝᱜᱟ ᱵᱞᱚᱠ ᱨᱮᱭᱟᱜ ᱠᱷᱚᱭᱮᱨ ᱯᱟᱦᱟᱲᱤ ᱯᱨᱟᱭᱢᱟᱨᱤ ᱥᱠᱩᱞ ᱰᱟᱹᱦᱤ ᱨᱮ, ᱡᱟᱦᱟᱸ ᱠᱷᱚᱭᱮᱨ ᱯᱟᱦᱟᱲᱤ ᱨᱮᱱ ᱥᱮᱸᱜᱮᱞ ᱠᱟᱹᱢᱤᱭᱟᱹ ᱠᱚ ᱟᱛᱮ ᱡᱟᱦᱟᱸ ᱥᱮᱸᱜᱮᱞ ᱠᱟᱹᱢᱤ ᱯᱨᱚᱥᱤᱠᱠᱷᱚᱱ ᱥᱤᱵᱤᱨ ᱠᱚ ᱥᱟᱯᱲᱟᱣ ᱟᱠᱟᱫᱼᱟ, ᱤᱧ ᱯᱟᱦᱴᱟ ᱥᱮᱫ ᱠᱷᱚᱱᱟᱜ ᱱᱩᱠᱩ ᱟᱹᱰᱤ ᱟᱹᱰᱤ ᱜᱩᱱᱢᱟᱱ ᱥᱟᱨᱦᱟᱣ ᱤᱧ ᱪᱟᱞ ᱟᱠᱚ ᱠᱟᱱᱟ᱾ ᱟᱨ ᱟᱵᱚ ᱛᱟᱞᱟᱨᱮ ᱜᱟᱞᱢᱟᱨᱟᱣ ᱨᱮᱭᱟᱜ ᱡᱟᱭᱜᱟ ᱠᱚ ᱵᱮᱱᱟᱣ ᱫᱟᱲᱮ ᱟᱠᱟᱫ ᱵᱚᱱᱟ, ᱚᱱᱟ ᱠᱷᱟᱹᱛᱤᱨ ᱛᱮ᱾ ᱚᱱᱟ ᱥᱟᱶᱛᱮ ᱛᱮᱦᱮᱧ ᱱᱚᱣᱟ ᱢᱚᱧᱪᱚ ᱨᱮ ᱥᱮ ᱜᱟᱞᱢᱟᱨᱟᱣ ᱟᱠᱷᱲᱟ ᱨᱮ ᱟᱵᱚᱨᱮᱱ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ ᱜᱚᱢᱠᱮ, ᱥᱟᱶᱛᱮ ᱯᱚᱱᱚᱛ ᱯᱨᱮᱥᱤᱰᱮᱱᱴ ᱟᱹᱫᱤᱵᱟᱹᱥᱤ ᱥᱮᱸᱜᱮᱞ ᱚᱵᱷᱤᱡᱟᱱ ᱯᱟᱱᱢᱩᱱᱤ ᱵᱮᱥᱨᱟ, ᱦᱩᱜᱽᱞᱤ ᱡᱳᱱᱟᱞ ᱯᱨᱮᱥᱤᱰᱮᱱᱴ ᱞᱚᱠᱷᱤᱱᱟᱨᱟᱭᱚᱱ ᱠᱤᱥᱠᱩ, ᱥᱟᱶᱛᱮ ᱥᱟᱱᱟᱢ ᱡᱳᱱᱟᱞ ᱟᱨ ᱡᱮᱞᱟ ᱨᱮᱱ ᱠᱟᱹᱢᱤᱭᱟᱹ ᱠᱚ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱜᱩᱱᱢᱟᱱ ᱥᱟᱨᱦᱟᱣ᱾ ᱟᱫᱚ ᱱᱚᱜᱼᱚᱭ ᱛᱮᱦᱮᱧ ᱟᱵᱚ ᱱᱚᱰᱮ ᱢᱤᱫ ᱴᱨᱮᱱᱤᱝ ᱯᱨᱳᱜᱨᱟᱢ ᱵᱚ ᱥᱟᱯᱲᱟᱣ ᱟᱠᱟᱫᱼᱟ, ᱡᱟᱦᱟᱸ ᱫᱚ ᱥᱮᱸᱜᱮᱞ ᱠᱟᱹᱢᱤᱭᱟᱹ ᱠᱚᱣᱟᱜ ᱛᱮ᱾ ᱟᱨ ᱱᱚᱣᱟ ᱨᱮ ᱟᱵᱚ ᱵᱚ ᱵᱤᱪᱟᱹᱨ ᱠᱟᱱᱟ ᱡᱮ ᱟᱹᱫᱤᱵᱟᱹᱥᱤ ᱟᱵᱚ ᱵᱚ ᱵᱟᱧᱪᱟᱜᱼᱟ᱾ ᱟᱫᱚ ᱯᱩᱭᱞᱟᱹ ᱨᱮ ᱱᱚᱣᱟ ᱟᱵᱚ ᱥᱟᱱᱟᱢ ᱦᱚᱲ ᱵᱩᱡᱽ ᱛᱮ ᱞᱟᱜᱟᱣ ᱵᱚᱱᱟ, ᱟᱵᱚ ᱟᱹᱫᱤᱵᱟᱹᱥᱤ ᱵᱚ ᱜᱚᱡ ᱟᱠᱟᱱᱟ ᱥᱮ ᱵᱚ ᱵᱟᱧᱪᱟᱜᱼᱟ? ᱜᱚᱡ ᱞᱮᱠᱟ ᱦᱮᱱᱟᱜ ᱵᱚᱱᱟ ᱥᱮ ᱵᱟᱧᱪᱟᱣ ᱞᱮᱠᱟ ᱢᱮᱱᱟᱜ ᱵᱚᱱᱟ? ᱱᱚᱣᱟ ᱟᱯᱮ ᱢᱮᱱ ᱯᱮᱥᱮ, ᱪᱮᱫ ᱞᱮᱠᱟ ᱯᱚᱨᱤᱥᱛᱷᱤᱛᱤ ᱨᱮ ᱢᱮᱱᱟᱜ ᱵᱚᱱᱟ? ᱟᱫᱚ ᱟᱹᱰᱤ ᱦᱚᱲ ᱟᱵᱚ ᱠᱚ ᱢᱮᱱ ᱠᱟᱱᱟ, ᱱᱚᱜᱼᱚᱭ ᱡᱮ ᱤᱧ ᱢᱟᱧ ᱨᱚᱲ ᱠᱟᱱ ᱜᱮ, ᱛᱟᱲᱟᱢ ᱠᱟᱱ ᱜᱮ, ᱤᱧ ᱯᱩᱨᱩᱞᱤᱭᱟᱹ ᱠᱷᱚᱱᱟᱜ ᱵᱟᱸᱠᱩᱲᱟ ᱥᱟᱨᱮᱝᱜᱟ ᱛᱮᱧ ᱥᱮᱴᱮᱨ ᱮᱱᱟ, ᱚᱠᱟ ᱠᱷᱚᱱ ᱜᱚᱡ ᱟᱠᱟᱱᱟ? ᱱᱚᱜᱼᱚᱭ ᱛᱤᱧ ᱡᱤᱣᱮᱫ ᱜᱮᱭᱟ᱾ ᱡᱤᱣᱮᱫ ᱜᱤᱭᱟᱹᱧ ᱥᱮ ᱵᱟᱝ, ᱨᱚᱲᱮᱧ ᱥᱮ ᱵᱟᱝ? ᱟᱫᱚ ᱟᱹᱰᱤ ᱦᱚᱲ ᱱᱚᱜᱼᱚ ᱱᱚᱝᱠᱟᱱᱟᱜ ᱠᱚ ᱩᱭᱦᱟᱹᱨᱮᱫ ᱛᱟᱵᱚᱱᱟ ᱡᱮ, ᱭᱟ, ᱱᱩᱠᱩ ᱠᱚ ᱢᱮᱱᱫᱟ ᱟᱹᱫᱤᱵᱟᱹᱥᱤ ᱵᱚᱱ ᱜᱩᱡᱩᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱢᱮᱱᱫᱟ ᱮᱠᱫᱚᱢ ᱟᱵᱚ ᱫᱚ ᱜᱚᱡ ᱟᱠᱟᱱᱟ᱾ ᱪᱮᱫ ᱞᱮᱠᱟ ᱨᱮᱵᱚ ᱜᱚᱡ ᱟᱠᱟᱱᱟ, ᱪᱮᱠᱟ ᱞᱮᱠᱟ ᱛᱮᱵᱚ ᱜᱚᱡ ᱟᱠᱟᱱᱟ ᱟᱹᱫᱤᱵᱟᱹᱥᱤ? ᱟᱹᱫᱤᱵᱟᱹᱥᱤ ᱵᱟᱧᱪᱟᱣ ᱠᱟᱹᱢᱤ ᱨᱮᱠᱚ ᱠᱟᱹᱢᱤ ᱠᱟᱱᱟ᱾ ᱟᱫᱚ ᱵᱟᱧᱪᱟᱣ ᱢᱮᱱᱛᱮ ᱫᱚ ᱟᱵᱚ ᱪᱮᱫ ᱠᱚᱵᱚ ᱵᱟᱧᱪᱟᱣ ᱞᱮᱠᱷᱟᱱ ᱟᱵᱚ ᱵᱚ ᱵᱟᱧᱪᱟᱜᱼᱟ? ᱱᱚᱣᱟ ᱟᱵᱚ ᱴᱷᱤᱠ ᱥᱟᱺᱦᱤᱡ ᱟᱵᱚᱨᱮᱱ ᱦᱚᱲ ᱠᱚ ᱵᱟᱲᱟᱭᱟ? ᱟᱵᱚᱨᱮᱱ ᱠᱚᱨᱢᱤ ᱦᱚᱸ ᱱᱚᱣᱟ ᱴᱷᱤᱠ ᱥᱟᱺᱦᱤᱡ ᱟᱵᱚᱨᱮᱱ ᱵᱮᱥ ᱴᱷᱤᱠ ᱥᱟᱺᱦᱤᱡ ᱵᱟᱠᱚ ᱵᱟᱲᱟᱭ ᱟᱠᱟᱫᱼᱟ ᱡᱮ ᱟᱞᱮ ᱞᱮ ᱜᱩᱡᱩᱜ ᱠᱟᱱᱟ, ᱟᱹᱫᱤᱵᱟᱹᱥᱤ ᱞᱮ ᱜᱩᱡᱩᱜ ᱠᱟᱱᱟ᱾ ᱱᱚᱣᱟ ᱟᱠᱚᱣᱟᱜ ᱚᱱᱛᱚᱨ ᱡᱤᱣᱤ ᱨᱮᱦᱚᱸ ᱯᱟᱹᱛᱭᱟᱹᱣ ᱵᱟᱹᱱᱩᱜᱼᱟ᱾ ᱟᱹᱫᱤᱵᱟᱹᱥᱤ ᱞᱮ ᱵᱟᱧᱪᱟᱜ ᱨᱮᱭᱟᱜ ᱩᱫᱽᱫᱮᱥᱥᱚ ᱫᱚ ᱱᱚᱣᱟ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟᱭ ᱞᱟᱹᱭ ᱠᱟᱱᱟ ᱡᱮ ᱟᱹᱫᱤᱵᱟᱹᱥᱤ ᱵᱟᱧᱪᱟᱜ ᱢᱮᱱᱛᱮ ᱫᱚ ᱟᱹᱫᱤᱵᱟᱹᱥᱤᱭᱟᱜ ᱡᱩᱫᱤ ᱡᱟᱹᱛᱤ ᱵᱟᱧᱪᱟᱜᱼᱟ, ᱵᱷᱟᱥᱟ ᱵᱟᱧᱪᱟᱜᱼᱟ, ᱫᱷᱚᱨᱚᱢ ᱵᱟᱧᱪᱟᱜᱼᱟ, ᱢᱟᱱ ᱥᱚᱱᱢᱟᱱ ᱵᱟᱧᱪᱟᱜᱼᱟ, ᱤᱡᱽᱡᱚᱛ ᱵᱟᱧᱪᱟᱜᱼᱟ, ᱨᱳᱡᱽᱜᱟᱨ ᱦᱩᱭᱩᱜᱼᱟ, ᱱᱚᱣᱟ ᱠᱚ ᱡᱩᱫᱤ ᱵᱚ ᱵᱟᱧᱪᱟᱣ ᱛᱟᱦᱚᱞᱮ ᱠᱷᱟᱱ ᱟᱵᱚ ᱟᱹᱫᱤᱵᱟᱹᱥᱤ ᱵᱟᱧᱪᱟᱜ ᱞᱮᱠᱟ ᱵᱚ ᱵᱩᱡᱟ᱾ ᱱᱚᱣᱟ ᱪᱮᱫᱟᱜ ᱤᱧ ᱢᱮᱱ ᱠᱟᱱᱟ, ᱱᱚᱜᱼᱚᱭ ᱡᱮ ᱟᱵᱚ ᱟᱹᱫᱤᱵᱟᱹᱥᱤ, ᱤᱧ ᱟᱹᱫᱤᱵᱟᱹᱥᱤ ᱠᱟᱹᱱᱟᱹᱧ, ᱤᱧ ᱱᱚᱝᱠᱟ ᱛᱤᱧ ᱢᱮᱱ ᱞᱮᱠᱷᱟᱱ BDO ᱥᱟᱦᱮᱵ ᱠᱤᱝᱵᱟ DM ᱥᱟᱦᱮᱵ ᱴᱷᱮᱱ ᱪᱟᱞᱟᱣ ᱞᱮᱱᱠᱷᱟᱱ ᱤᱧ ᱫᱚᱧ ᱜᱚᱨᱮᱥ ᱪᱚᱱᱫᱨᱚ ᱢᱩᱨᱢᱩ ᱠᱟᱱᱟ, ᱵᱟᱛᱟᱣ ᱤᱧᱟᱭ? ᱟᱯᱮ ᱪᱮᱫ ᱯᱮ ᱢᱮᱱ ᱠᱟᱱᱟ, ᱵᱟᱛᱟᱣ ᱤᱧᱟᱭ? ᱵᱟᱭ ᱵᱟᱛᱟᱣ ᱤᱧᱟ᱾ ᱢᱟᱱᱮ ᱤᱧᱟᱹᱜ ᱡᱟᱹᱛᱤ ᱯᱚᱨᱤᱪᱚᱭ ST certificate ᱡᱩᱫᱤ ᱵᱟᱹᱧ ᱫᱮᱠᱷᱟᱣᱟ, ᱟᱹᱫᱤᱵᱟᱹᱥᱤ ᱢᱮᱱᱛᱮ ᱵᱟᱭ ᱵᱟᱛᱟᱣ ᱤᱧᱟ᱾ ᱴᱷᱤᱠ ᱥᱮ ᱵᱟᱝᱟ? ᱴᱷᱤᱠ ᱚᱱᱠᱟ ᱜᱮ ᱫᱷᱚᱨᱚᱢ ᱟᱵᱚ ᱵᱚ ᱢᱮᱱ ᱠᱟᱱᱟ, ᱫᱷᱚᱨᱚᱢ ᱨᱮᱭᱟᱜ ᱵᱚᱸᱜᱟ ᱵᱩᱨᱩ ᱵᱚ ᱠᱟᱹᱢᱤ ᱠᱟᱱᱟ᱾ ᱟᱹᱰᱤ ᱦᱚᱲ ᱠᱚ ᱢᱮᱱᱟ, "ᱟᱞᱮ ᱢᱟ ᱵᱚᱸᱜᱟ ᱵᱩᱨᱩ ᱠᱟᱱ ᱜᱮᱭᱟ ᱛᱚ, ᱟᱞᱮ ᱵᱟᱦᱟ, ᱥᱚᱦᱨᱟᱭ, ᱥᱟᱠᱨᱟᱛ, ᱟᱹᱰᱤ ᱚᱠᱚᱡ ᱵᱚᱸᱜᱟ ᱵᱩᱨᱩ ᱢᱮᱱᱟᱜ ᱛᱟᱞᱮᱭᱟ, ᱡᱟᱱᱟᱢᱚᱜ ᱠᱷᱚᱱᱟᱜ ᱜᱩᱡᱩᱜ ᱛᱟᱠᱚ, ᱪᱷᱩᱛ, ᱪᱷᱟᱹᱴᱭᱟᱹᱨ, ᱵᱟᱯᱞᱟ, ᱵᱷᱟᱸᱰᱟᱱ ᱡᱚᱛᱚ ᱞᱮ ᱠᱚᱨᱟᱣ ᱠᱟᱱᱟ᱾ ᱢᱮᱱᱠᱷᱟᱱ ᱞᱮ ᱠᱚᱨᱟᱣ ᱵᱚᱸᱜᱟ ᱵᱩᱨᱩ ᱠᱟᱱ ᱜᱮᱭᱟᱞᱮ ᱛᱚ, ᱟᱞᱮ ᱫᱚᱞᱮ ᱢᱮᱱᱟᱜ ᱜᱮᱛᱟᱞᱮᱭᱟ ᱫᱷᱚᱨᱚᱢ᱾ ᱢᱮᱱᱠᱷᱟᱱ ᱫᱷᱚᱨᱚᱢ ᱨᱮᱭᱟᱜ ᱠᱳᱰ ᱡᱩᱫᱤ ᱵᱟᱵᱚ ᱧᱟᱢᱟ, ᱟᱵᱚ ᱥᱚᱨᱠᱟᱨᱮ ᱵᱟᱛᱟᱣ ᱵᱚᱱᱟ? ᱵᱟᱭ ᱵᱟᱛᱟᱣ ᱵᱚᱱᱟ᱾ ᱴᱷᱤᱠ ᱚᱱᱠᱟ ᱜᱮ ᱢᱤᱫᱴᱮᱡ ᱡᱟᱭᱜᱟ ᱦᱮᱱᱟᱜ ᱛᱟᱢᱟ, ᱦᱟᱥᱟ, ᱡᱩᱫᱤ ᱱᱚᱣᱟ ᱦᱟᱥᱟ ᱜᱮᱢ ᱢᱮᱱᱟ, ᱱᱚᱣᱟ ᱦᱟᱥᱟ ᱨᱮᱭᱟᱜ ᱫᱚᱞᱤᱞ ᱡᱩᱫᱤ ᱵᱟᱭ ᱛᱟᱦᱮᱱᱟ, ᱛᱟᱦᱞᱮ ᱟᱢᱟᱜ ᱠᱚ ᱢᱮᱱᱟ? ᱟᱫᱚ ᱟᱵᱚ ᱫᱚ ᱱᱚᱜᱼᱚ ᱱᱚᱣᱟ ᱡᱤᱱᱤᱥ ᱜᱮᱵᱚ ᱢᱮᱢᱮᱱ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱢᱮᱱ ᱠᱟᱱᱟ᱾ ᱟᱹᱫᱤᱵᱟᱹᱥᱤᱭᱟᱜ ᱡᱩᱫᱤ ᱦᱟᱥᱟ, ᱵᱷᱟᱥᱟ, ᱢᱟᱱ ᱥᱚᱱᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱡᱩᱫᱤ ᱵᱟᱧᱪᱟᱜᱼᱟ, ᱛᱟᱦᱞᱮ ᱵᱚ ᱵᱟᱧᱪᱟᱜᱼᱟ, ᱟᱨ ᱵᱟᱠᱷᱟᱡ ᱵᱟᱝ ᱫᱟᱲᱮᱭᱟᱜᱼᱟ᱾ ᱢᱮᱱᱠᱷᱟᱱ ᱱᱚᱣᱟ ᱥᱟᱞᱟᱜ ᱜᱮ ᱟᱵᱚᱣᱟᱜ ᱥᱚᱢᱟᱡᱽ ᱨᱮ ᱢᱮᱱᱟᱜ ᱟᱠᱟᱫᱼᱟ, ᱟᱹᱫᱤᱵᱟᱹᱥᱤ ᱥᱚᱢᱟᱡᱽ ᱨᱮ, ᱡᱟᱦᱟᱸ ᱫᱚ ᱨᱩᱢᱩᱜ, ᱵᱩᱞᱩᱜ, ᱰᱟᱹᱱ, ᱰᱟᱱᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱪᱮᱛᱟᱱ ᱚᱢᱟᱱᱚᱵᱤᱠ ᱚᱛᱛᱟᱪᱟᱨ, ᱵᱚᱝᱥᱚ ᱯᱚᱨᱚᱢᱯᱚᱨᱟ, ᱥᱚᱢᱟᱡᱽ ᱵᱮᱵᱚᱥᱛᱷᱟ, ᱱᱚᱣᱟ ᱦᱚᱸ ᱟᱵᱚᱣᱟᱜ ᱥᱚᱢᱟᱡᱽ ᱨᱮ ᱦᱮᱱᱟᱜᱼᱟ ᱪᱮ ᱵᱟᱝᱟ? ᱟᱫᱚ ᱱᱚᱜᱼᱚᱭ ᱡᱮ ᱱᱚᱜᱼᱚ ᱱᱟ ᱠᱚ ᱡᱤᱱᱤᱥ ᱢᱮᱱᱟᱜᱼᱟ ᱟᱵᱚ ᱛᱟᱞᱟᱨᱮ, ᱟᱵᱚᱨᱮᱱ ᱦᱚᱲ ᱠᱤᱪᱷᱩ ᱜᱟᱱ ᱥᱚᱝᱜᱚᱴᱷᱚᱱ ᱜᱟᱛᱮ ᱜᱟᱶᱛᱟ ᱠᱚᱫᱚ ᱱᱚᱣᱟ ᱠᱚ ᱵᱟᱧᱪᱟᱣ ᱠᱟᱱᱟ᱾ ᱡᱟᱹᱛᱤ ᱫᱷᱚᱨᱚᱢ ᱦᱟᱥᱟ ᱠᱚᱫᱚᱢ ᱪᱤᱠᱟᱹᱭᱟ? ᱞᱟᱜᱟᱢ ᱥᱮᱢ ᱨᱟᱯᱟᱜᱟ? ᱟᱵᱚᱣᱟᱜ ᱨᱩᱢᱩᱜ ᱵᱩᱞᱩᱜ ᱰᱟᱹᱱ ᱰᱟᱹᱱᱚᱢ ᱠᱚ ᱦᱚᱲᱮ ᱩᱫᱩᱜ ᱟᱢᱟ, ᱱᱚᱝᱠᱟ ᱠᱚ ᱢᱮᱱᱟ᱾ ᱵᱚᱸᱜᱟ ᱠᱚ ᱡᱚᱛᱚ ᱠᱚ ᱴᱷᱤᱠ ᱟᱢᱟ, ᱱᱚᱣᱟ ᱠᱚ ᱞᱟᱹᱭᱟ ᱪᱮ ᱵᱟᱝᱟ? ᱟᱫᱚ ᱚᱱᱟᱛᱮ ᱟᱵᱚᱣᱟᱜ ᱥᱚᱢᱟᱡᱽ ᱨᱮᱫᱚ ᱟᱹᱰᱤ ᱜᱟᱱ ᱦᱚᱲ ᱜᱮ, ᱟᱹᱰᱤ ᱜᱟᱱ ᱥᱚᱝᱜᱚᱴᱷᱚᱱ ᱠᱚ ᱞᱟᱹᱭ ᱠᱟᱱᱟ ᱡᱮ ᱟᱵᱚᱣᱟᱜ ᱫᱚ ᱥᱮᱫᱟᱭᱟᱜ ᱵᱚ ᱵᱟᱧᱪᱟᱣᱟ, ᱥᱮᱫᱟᱭᱟᱜ ᱦᱚᱨᱟ ᱵᱚ ᱯᱟᱸᱡᱟᱭᱟ, ᱟᱨ ᱚᱱᱟ ᱛᱮᱜᱮ ᱟᱵᱚ ᱵᱟᱧᱪᱟᱣ ᱵᱚ ᱛᱟᱦᱮᱱᱟ᱾ ᱟᱫᱚ ᱤᱧ ᱥᱮᱫᱟᱭ ᱤᱧ ᱢᱮᱱ ᱛᱟᱦᱮᱸ, ᱤᱧ ᱥᱮᱫᱟᱭ ᱵᱷᱟᱜᱽᱣᱟᱛ ᱤᱧ ᱛᱟᱦᱮᱸ ᱠᱟᱱᱟ᱾ ᱟᱫᱚ ᱚᱠᱚᱭᱴᱟᱜ ᱵᱷᱟᱜᱽᱣᱟᱛ ᱢᱮᱱᱟᱜ ᱯᱮᱭᱟ ᱢᱟᱪᱮ ᱢᱮᱱᱛᱮ? ᱟᱫᱚ ᱱᱩᱭ ᱱᱩᱠᱩ ᱠᱚ ᱢᱮᱱᱫᱟ ᱱᱚᱣᱟ ᱵᱚ ᱵᱟᱧᱪᱟᱣᱟ᱾ ᱥᱮᱫᱟᱭ ᱡᱳᱨ ᱛᱮ ᱤᱛᱟᱹ ᱥᱤᱸᱫᱩᱨ ᱛᱟᱦᱮᱸ ᱠᱟᱱᱟ ᱪᱮ ᱵᱟᱝᱟ? ᱢᱤᱫᱴᱮᱡ ᱰᱟᱠᱛᱟᱨ ᱠᱩᱲᱤ ᱧᱟᱢ ᱠᱮᱫᱮᱭᱟ, ᱤᱧ ᱡᱳᱨ ᱛᱤᱧ ᱥᱤᱸᱫᱩᱨ ᱟᱫᱮᱭᱟ, ᱤᱧ ᱵᱟᱹᱦᱩᱧ ᱦᱩᱭᱮᱱᱟ᱾ ᱟᱫᱚ ᱱᱤᱛᱚᱜ ᱵᱚ ᱵᱟᱧᱪᱟᱣᱟ ᱱᱚᱣᱟ, ᱥᱮᱫᱟᱭᱟᱜ ᱵᱚ ᱵᱟᱧᱪᱟᱣᱟ᱾ ᱟᱹᱰᱤ ᱜᱟᱱ ᱱᱤᱛ ᱡᱩᱜᱽ ᱥᱟᱞᱟᱜ ᱯᱚᱨᱤᱵᱚᱨᱛᱚᱱ ᱦᱮᱡ ᱟᱠᱟᱱᱟ᱾ ᱵᱮᱥᱟᱜ ᱵᱚ ᱟᱯᱱᱟᱨᱟ, ᱥᱮᱫᱟᱭᱟᱜ ᱡᱟᱦᱟᱸ ᱢᱮᱱᱟᱜᱼᱟ, ᱵᱮᱥᱟᱜ ᱫᱚᱵᱚ ᱟᱯᱱᱟᱨᱟ, ᱵᱟᱹᱲᱤᱡᱟᱜ ᱫᱚᱵᱚ ᱥᱟᱦᱟᱭᱟᱵᱚ ᱥᱮ ᱥᱩᱫᱷᱟᱹᱨᱟᱵᱚ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱜᱮᱭ ᱞᱟᱹᱭ ᱠᱟᱱᱟ ᱡᱮ ᱟᱹᱫᱤᱵᱟᱹᱥᱤ ᱥᱚᱢᱟᱡᱽ ᱵᱮᱵᱚᱥᱛᱷᱟ ᱨᱮ ᱚᱠᱟ ᱵᱮᱥ ᱜᱮᱭᱟ, ᱚᱱᱟ ᱫᱚᱵᱚ ᱟᱯᱱᱟᱨᱟ, ᱟᱨ ᱡᱟᱦᱟᱸ ᱵᱟᱹᱲᱤᱡ ᱜᱮᱭᱟ, ᱚᱱᱟ ᱫᱚᱵᱚ ᱥᱟᱦᱟᱭᱟᱵᱚ, ᱥᱩᱫᱷᱟᱹᱨᱟᱵᱚ᱾ ᱟᱫᱚ ᱤᱧ ᱱᱚᱣᱟᱛᱮ ᱵᱤᱪᱟᱹᱨ ᱠᱟᱛᱮᱧ ᱧᱮᱞ ᱠᱮᱜᱼᱟ, ᱟᱹᱫᱤᱵᱟᱹᱥᱤ ᱥᱚᱢᱟᱡᱽ ᱨᱮ ᱡᱟᱦᱟᱸ ᱥᱚᱢᱟᱡᱽ ᱫᱚ ᱢᱮᱱᱟᱜ ᱟᱠᱟᱫ ᱛᱟᱵᱚᱱᱟ, ᱵᱟᱨᱭᱟ ᱫᱤᱠ ᱢᱮᱱᱟᱜ ᱟᱠᱟᱫ, ᱢᱤᱫᱴᱮᱡ ᱫᱚ ᱵᱮᱥᱟ ᱟᱨ ᱢᱤᱫᱴᱮᱡ ᱫᱚ ᱵᱟᱹᱲᱤᱡᱼᱟ᱾ ᱵᱮᱥᱟ ᱫᱚ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱱᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱡᱩᱫᱤ ᱵᱟᱧᱪᱟᱣᱟ, ᱛᱟᱦᱞᱮ ᱟᱹᱫᱤᱵᱟᱹᱥᱤ ᱵᱚ ᱵᱟᱧᱪᱟᱜᱼᱟ, ᱟᱨ ᱵᱟᱠᱷᱟᱡ ᱵᱚ ᱜᱩᱡᱩᱜᱼᱟ᱾ ᱟᱨ ᱡᱩᱫᱤ ᱨᱩᱢᱩᱜ ᱵᱩᱞᱩᱜ, ᱰᱟᱹᱱ ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱵᱤᱨᱳᱫᱷᱤ ᱢᱟᱱᱚᱥᱤᱠᱚᱛᱟ ᱟᱨ ᱵᱚᱝᱥᱚ ᱯᱚᱨᱚᱢᱯᱚᱨᱟ ᱥᱚᱢᱟᱡᱽ ᱵᱮᱵᱚᱥᱛᱷᱟ ᱨᱮᱱ ᱢᱟᱹᱡᱷᱤ ᱱᱟᱭᱠᱮ ᱯᱟᱨᱜᱟᱱᱟ ᱠᱚᱵᱚ ᱵᱮᱱᱟᱣ ᱠᱚᱣᱟ, ᱛᱟᱦᱞᱮ ᱠᱷᱟᱱ ᱟᱵᱚᱣᱟᱜ ᱥᱚᱢᱟᱡᱽ ᱜᱚᱡᱚᱜ ᱰᱟᱦᱟᱨ ᱛᱮ ᱪᱟᱞᱟᱜᱼᱟ᱾ ᱴᱷᱤᱠ ᱪᱮ ᱵᱟᱝ? ᱢᱤᱫᱴᱮᱡ ᱡᱩᱫᱤ ᱵᱷᱟᱥᱟ ᱛᱮ ᱚᱞᱚᱜ ᱪᱮ ᱵᱟᱝᱟ, ᱟᱵᱚᱣᱟᱜ ᱵᱷᱟᱥᱟ ᱵᱟᱧᱪᱟᱜᱼᱟ ᱪᱮ ᱵᱟᱝᱟ? ST certificate ᱛᱮᱦᱮᱧ ᱪᱟᱹᱠᱨᱤ ᱵᱚ ᱧᱟᱢᱟ ᱪᱮ ᱵᱟᱝᱟ? ST certificate ᱦᱚᱛᱮᱡ ᱛᱮ ᱛᱮᱦᱮᱧ ᱨᱤᱡᱟᱨᱵᱷᱮᱥᱚᱱ ᱠᱟᱛᱮ MLA, MP, ᱢᱚᱱᱛᱨᱤ ᱵᱚ ᱵᱮᱱᱟᱜ ᱠᱟᱱᱟ ᱪᱮ ᱵᱟᱝᱟ? ST ᱠᱷᱟᱹᱛᱤᱨ ᱛᱮ ᱚᱲᱟᱜ ᱫᱩᱣᱟᱹᱨ ᱵᱚ ᱧᱟᱢ ᱠᱟᱱᱟ ᱪᱮ ᱵᱟᱝᱟ? ᱛᱟᱦᱞᱮ ᱱᱚᱣᱟ ᱠᱚ ᱵᱟᱧᱪᱟᱣ ᱫᱚᱨᱠᱟᱨ ᱥᱮ? ᱦᱟᱱᱟ ᱨᱩᱢ ᱠᱟᱛᱮ ᱪᱮᱫ ᱞᱟᱵᱷ ᱢᱮᱱᱟᱜᱼᱟ? ᱢᱤᱫᱴᱮᱡ ᱡᱟᱭᱜᱟ ᱨᱮᱠᱚ ᱞᱟᱹᱭ ᱠᱟᱱ ᱛᱟᱦᱮᱱᱟ, ᱟᱯᱮᱭᱟᱜ ᱜᱮ ᱥᱳᱱᱟᱢᱩᱠᱷᱤ ᱜᱚᱝᱠᱮ ᱠᱚ ᱞᱟᱹᱭ ᱠᱟᱱᱟ ᱡᱮ ᱨᱩᱢ ᱠᱮᱫ ᱠᱚᱣᱟᱞᱮ ᱟᱨ ᱢᱟᱹᱡᱷᱤ ᱱᱟᱭᱠᱮ ᱯᱟᱨᱜᱟᱱᱟ ᱠᱚ ᱩᱱᱠᱩ ᱞᱮ ᱵᱟᱪᱷᱟᱣ ᱠᱮᱫ ᱠᱚᱣᱟ, ᱢᱟᱹᱡᱷᱤ ᱛᱷᱟᱱ ᱞᱮ ᱵᱮᱱᱟᱣᱟ᱾ ᱟᱞᱮ ᱢᱮᱱᱟ ᱢᱟᱹᱡᱷᱤ ᱛᱷᱟᱱ ᱞᱮ ᱯᱮ ᱵᱮᱱᱟᱣᱟ᱾ ᱪᱮᱫᱟᱜ? ᱢᱮᱱᱟ, ᱦᱮᱸ, ᱟᱞᱮᱭᱟᱜ ᱡᱷᱩᱯᱲᱤ ᱢᱟᱹᱡᱷᱤ ᱛᱷᱟᱱ ᱢᱮᱱᱟᱜ ᱟᱠᱟᱫ ᱛᱟᱞᱮᱭᱟ, ᱚᱱᱟ ᱫᱟᱞᱟᱱ ᱤᱴᱟᱹ ᱛᱮᱞᱮ ᱜᱟᱹᱛᱷᱱᱤᱭᱟ ᱟᱨ ᱫᱟᱞᱟᱱ ᱞᱮ ᱯᱤᱴᱷᱟᱹᱣᱟ᱾ ᱟᱫᱚᱧ ᱢᱮᱛᱟ ᱠᱚ ᱠᱟᱱᱟ, ᱩᱱᱠᱩ ᱴᱷᱮᱱ ᱵᱤᱪᱟᱹᱨᱤᱧ ᱠᱩᱞᱤᱭᱮᱫ ᱠᱚᱣᱟ ᱡᱮ ᱟᱯᱮ ᱡᱩᱫᱤ ᱢᱤᱫᱴᱮᱡ ᱵᱩᱥᱩᱵ ᱚᱲᱟᱜ ᱛᱟᱦᱮᱸ ᱠᱟᱱ ᱛᱟᱯᱮᱭᱟ ᱥᱮ ᱵᱩᱥᱩᱵ ᱚᱲᱟᱜ ᱨᱮᱭᱟᱜ ᱢᱟᱹᱡᱷᱤ ᱛᱷᱟᱱ ᱛᱟᱦᱮᱸ ᱠᱟᱱᱟ, ᱚᱱᱟ ᱡᱩᱫᱤ ᱫᱟᱞᱟᱱ ᱞᱮᱠᱟ ᱯᱮ ᱵᱮᱱᱟᱣᱟ, ᱤᱴᱟᱹ ᱛᱮ ᱜᱟᱹᱛᱷᱱᱤ ᱠᱟᱛᱮ ᱪᱮᱛᱟᱱ ᱨᱮ ᱰᱷᱟᱹᱞᱟᱹᱭ ᱠᱟᱛᱮ, ᱟᱫᱚ ᱚᱠᱟᱴᱟᱜ ᱵᱮᱥᱚᱜ ᱛᱟᱯᱮᱭᱟ? ᱵᱩᱥᱩᱵ ᱚᱲᱟᱜ ᱮᱢ ᱠᱷᱚᱡᱚᱜᱼᱟ ᱥᱮ ᱫᱟᱞᱟᱱ ᱚᱲᱟᱜ ᱮᱢ ᱠᱷᱚᱡᱚᱜᱼᱟ? ᱟᱫᱚ ᱡᱚᱛᱚ ᱦᱚᱲ ᱠᱚ ᱢᱮᱱᱟ, ᱵᱟᱝᱟ, ᱫᱟᱞᱟᱱ ᱚᱲᱟᱜ ᱜᱮ ᱦᱩᱭᱩᱜ ᱫᱚᱨᱠᱟᱨ᱾ ᱟᱢᱟᱜ ᱚᱲᱟᱜ ᱡᱩᱫᱤ ᱵᱩᱥᱩᱵ ᱦᱮᱲᱟ ᱚᱲᱟᱜ ᱦᱮᱱᱟᱜᱼᱟ, ᱡᱩᱫᱤ ᱫᱟᱞᱟᱱ ᱚᱲᱟᱜ ᱠᱚ ᱵᱮᱱᱟᱣᱟ, ᱟᱢ ᱦᱮᱸᱭᱟ ᱪᱮ ᱵᱟᱝ? ᱥᱮᱢ ᱨᱩᱢ ᱵᱚᱸᱜᱟᱢ ᱯᱟᱸᱡᱟ ᱠᱚᱣᱟ ᱡᱮ ᱦᱟᱯᱮ ᱨᱩᱢ ᱵᱚᱸᱜᱟᱧ ᱯᱟᱸᱡᱟ ᱞᱮᱠᱚ ᱜᱮ, ᱤᱧᱟᱹᱜ ᱫᱟᱞᱟᱱ ᱚᱲᱟᱜ ᱡᱩᱛᱩᱜᱼᱟ ᱪᱮ ᱵᱟᱝᱟ? ᱡᱩᱫᱤ ᱨᱩᱢ ᱵᱚᱸᱜᱟᱭ ᱢᱮᱱᱛᱮ ᱵᱟᱲᱟᱭᱟ, ᱟᱢᱟᱜ ᱫᱟᱞᱟᱱ ᱫᱚ ᱵᱟᱭ ᱡᱩᱛᱩᱜᱼᱟ, ᱵᱟᱛᱟᱣᱟᱢ? ᱤᱧ ᱫᱩᱧ ᱢᱮᱱᱟ, ᱵᱟᱝᱟ, ᱱᱚᱣᱟ ᱫᱚ ᱵᱟᱝᱟ᱾ ᱟᱢᱟᱜ ᱵᱮᱥᱚᱜ ᱠᱟᱱᱟ ᱥᱮ ᱵᱟᱹᱲᱤᱡᱚᱜ ᱠᱟᱱᱟ, ᱱᱚᱣᱟ ᱩᱭᱦᱟᱹᱨ ᱛᱟᱢ᱾ ᱴᱷᱤᱠ ᱚᱱᱠᱟ ᱜᱮ ᱢᱟᱹᱡᱷᱤ ᱠᱚ, ᱱᱟᱭᱠᱮ ᱠᱚ ᱡᱟᱦᱟᱸᱭ ᱠᱚ ᱵᱟᱪᱷᱟᱣᱮᱫ ᱠᱚᱣᱟ, ᱩᱱᱤ ᱵᱮᱥ ᱮ ᱵᱤᱪᱟᱹᱨᱟ ᱪᱮ ᱵᱟᱝᱟ, ᱵᱮᱥ ᱵᱚᱸᱜᱟᱭᱟᱭ ᱥᱮ ᱵᱟᱝᱟ, ᱵᱚᱸᱜᱟ ᱵᱩᱨᱩ ᱨᱮᱭᱟᱜ ᱱᱤᱭᱚᱢ ᱠᱟᱹᱱᱩᱱ ᱮ ᱵᱟᱲᱟᱭᱟ ᱪᱮ ᱵᱟᱝᱟ, ᱚᱞᱚᱜ ᱟᱭ ᱥᱮ ᱵᱟᱝᱟ, ᱫᱷᱚᱨᱚᱢ ᱠᱚᱨᱚᱢ ᱨᱮᱭᱟᱜ ᱜᱟᱹᱦᱤᱨ ᱛᱮ ᱵᱤᱪᱟᱹᱨ ᱫᱟᱲᱮ ᱨᱮᱭᱟᱜ ᱠᱷᱚᱢᱚᱛᱟ ᱢᱮᱱᱟᱜ ᱪᱮ ᱵᱟᱝᱟ, ᱚᱱᱠᱟᱱ ᱦᱚᱲ ᱠᱚ ᱠᱟᱹᱢᱤ ᱠᱚ ᱢᱟᱹᱡᱷᱤ ᱠᱚᱣᱟ, ᱥᱮ ᱨᱩᱢ ᱠᱟᱛᱮ ᱡᱟᱦᱟᱸᱭ ᱢᱮᱱᱟ ᱩᱱᱤ ᱜᱮᱵᱚ ᱢᱟᱹᱡᱷᱤᱭᱟ, ᱩᱱᱤ ᱜᱮᱵᱚ ᱱᱟᱭᱠᱮᱭᱟ᱾ ᱟᱫᱚ ᱱᱚᱣᱟ ᱛᱮ ᱩᱱᱠᱩᱧ ᱞᱟᱹᱭᱟᱫ ᱠᱚᱣᱟ, ᱚᱱᱟᱧ ᱵᱤᱪᱟᱹᱨᱮᱫ ᱠᱚᱣᱟ ᱡᱮ ᱱᱚᱜᱼᱚ ᱱᱚᱝᱠᱟ ᱠᱟᱛᱮ ᱨᱩᱢ ᱵᱚᱸᱜᱟ ᱫᱚ ᱵᱟᱭ ᱴᱷᱤᱠ ᱫᱟᱲᱮᱭᱟᱜᱼᱟ᱾ ᱤᱧ ᱨᱩᱢ ᱵᱚᱸᱜᱟᱧ ᱠᱩᱞᱤᱭᱮᱭᱟ ᱡᱩᱫᱤ ᱤᱧ ᱪᱟᱹᱠᱨᱤᱭᱟ ᱪᱮ ᱵᱟᱝᱟ, ᱞᱟᱹᱭ ᱫᱟᱲᱮᱭᱟᱹᱧᱟᱭ? ᱧᱟᱢᱟᱹᱧ ᱥᱮ ᱵᱟᱝᱟ? ᱵᱟᱭ ᱞᱟᱹᱭ ᱫᱟᱲᱮᱭᱟᱜᱼᱟ᱾ ᱟᱫᱚ ᱚᱱᱟ ᱞᱮᱠᱟᱛᱮ ᱯᱚᱨᱤᱥᱠᱟᱨ ᱟᱵᱚ ᱯᱷᱟᱭᱱᱟᱞ ᱰᱤᱥᱤᱥᱚᱱ ᱦᱟᱛᱟᱣ ᱫᱚᱨᱠᱟᱨ ᱠᱟᱱᱟ᱾ ᱟᱵᱚ ᱢᱟᱱᱣᱟ ᱚᱠᱟ ᱵᱚ ᱠᱟᱹᱢᱤ ᱠᱟᱱᱟ, ᱢᱟᱱᱣᱟ ᱵᱚ ᱵᱤᱪᱟᱹᱨ ᱠᱟᱱᱟ, ᱡᱩᱫᱤ ᱵᱮᱥᱟ, ᱛᱟᱦᱞᱮ ᱚᱱᱟ ᱟᱯᱱᱟᱨᱟᱵᱚ, ᱡᱩᱫᱤ ᱵᱟᱹᱲᱤᱡᱼᱟ, ᱛᱟᱦᱞᱮ ᱵᱚ ᱥᱟᱦᱟᱭᱟ᱾ ᱴᱷᱤᱠ ᱚᱱᱠᱟ ᱜᱮ ᱵᱩᱞ ᱠᱟᱛᱮ ᱱᱤᱛᱚᱜ ᱟᱵᱚ ᱵᱚᱱ ᱢᱮᱱᱟ, ᱵᱟᱝᱟ, ᱵᱩᱞ ᱫᱚ ᱫᱚᱨᱠᱟᱨ ᱠᱟᱱ ᱜᱮᱭᱟ᱾ ᱥᱮᱫᱟᱭ ᱠᱟᱱᱟ ᱪᱚᱰᱚᱨ ᱜᱮᱭᱟ ᱵᱚ, ᱡᱟᱦᱟᱸ ᱫᱚ ᱟᱵᱚ ᱵᱚ ᱢᱮᱱ ᱠᱟᱱᱟ, ᱦᱟᱺᱰᱤ ᱯᱟᱹᱣᱨᱟᱹ ᱵᱟᱹᱜᱤ ᱠᱟᱛᱮ ᱵᱮᱨᱮᱞ ᱫᱟᱜ ᱵᱚ ᱪᱚᱰᱚᱨᱟ᱾ ᱟᱫᱚ ᱤᱧ ᱢᱮᱱᱫᱟ, ᱱᱚᱜᱼᱚᱭ ᱛᱚ ᱵᱚᱸᱜᱟ ᱨᱮᱭᱟᱜ ᱡᱟᱭᱜᱟ ᱨᱮ ᱦᱟᱺᱰᱤ ᱵᱚ ᱪᱚᱰᱚᱨ ᱠᱟᱱᱟ, ᱟᱫᱚ ᱵᱚᱸᱜᱟ ᱠᱚ ᱮᱢᱮᱱ ᱠᱟᱱᱟ, ᱩᱱᱤ ᱵᱚᱸᱜᱟ ᱤᱧᱮ ᱢᱮᱱ ᱫᱟᱲᱮᱭᱟᱹᱧᱟ ᱡᱮ ᱤᱧ ᱱᱚᱣᱟ ᱦᱟᱺᱰᱤᱢ ᱧᱩ ᱞᱮᱠᱷᱟᱱ ᱪᱟᱹᱠᱨᱤᱢ ᱧᱟᱢᱟ? ᱦᱟᱺᱰᱤ ᱧᱩ ᱠᱟᱛᱮ ᱡᱟᱦᱟᱸᱭ ᱱᱤᱛ ᱦᱟᱹᱵᱤᱡ ᱛᱮ ᱰᱮᱵᱷᱞᱚᱯ ᱦᱩᱭ ᱟᱠᱟᱱ ᱛᱟᱠᱚᱣᱟ, ᱢᱤᱫᱴᱮᱱ ᱜᱟᱱ ᱯᱮ ᱫᱮᱠᱷᱟᱣ ᱫᱟᱲᱮᱭᱟᱜᱼᱟ ᱡᱮ ᱱᱩᱭ ᱫᱚ ᱦᱟᱺᱰᱤ ᱧᱩ ᱠᱟᱛᱮ, ᱦᱟᱺᱰᱤ ᱪᱚᱰᱚᱨ ᱠᱟᱛᱮ ᱱᱤᱛ ᱰᱮᱵᱷᱞᱚᱯ ᱦᱩᱭ ᱟᱠᱟᱱ ᱛᱟᱭᱟ, ᱩᱱᱱᱚᱛᱤ ᱦᱩᱭ ᱟᱠᱟᱱᱟ? ᱤᱧᱟᱹᱜ ᱵᱤᱪᱟᱹᱨ ᱛᱮ ᱞᱟᱹᱭ ᱠᱟᱱᱟ, ᱱᱤᱛ ᱦᱟᱹᱵᱤᱡ ᱛᱮ ᱢᱤᱫᱴᱮᱡ ᱦᱚᱸ ᱱᱚᱝᱠᱟᱱᱟᱜ ᱠᱟᱨᱡᱚᱠᱨᱚᱢ ᱛᱮ ᱵᱟᱝ ᱧᱮᱞ ᱧᱟᱢ ᱟᱠᱟᱱᱟ ᱡᱮ ᱥᱚᱢᱟᱡᱽ ᱯᱚᱨᱤᱵᱚᱨᱛᱚᱱ ᱟᱠᱟᱱᱟ ᱵᱩᱞ ᱠᱟᱛᱮ᱾ ᱟᱨ ᱵᱟᱹᱠᱤᱭᱟᱜ ᱡᱟᱦᱟᱸᱧ ᱧᱮᱞᱮᱫ, ᱰᱟᱹᱱ, ᱰᱟᱸᱰᱚᱢ, ᱦᱤᱝᱥᱟᱹ, ᱱᱚᱣᱟ ᱟᱵᱚᱨᱮᱱ ᱥᱚᱢᱟᱡᱽ ᱵᱮᱵᱚᱥᱛᱷᱟ ᱡᱟᱦᱟᱸᱭ ᱢᱮᱱᱟᱜ ᱠᱚᱣᱟ, ᱱᱩᱠᱩ ᱜᱮ ᱱᱚᱣᱟ ᱠᱚ ᱵᱮᱱᱟᱣᱮᱫ ᱛᱟᱵᱚᱱᱟ, ᱱᱩᱠᱩ ᱜᱮ ᱟᱵᱚᱨᱮᱱ ᱦᱚᱲ ᱟᱵᱚ ᱠᱚ ᱥᱟᱥᱚᱱᱮᱫ ᱠᱚᱣᱟ᱾ ᱟᱫᱚ ᱚᱱᱟᱛᱤᱧ ᱞᱟᱹᱭ ᱠᱮᱜᱼᱟ, ᱱᱚᱣᱟ ᱫᱚ ᱨᱩᱢᱩᱜ ᱵᱩᱞᱩᱜ ᱰᱟᱹᱱ ᱰᱟᱸᱰᱚᱢ ᱦᱤᱝᱥᱟᱹ ᱵᱷᱳᱴ ᱠᱤᱨᱤᱧ ᱟᱹᱠᱷᱨᱤᱧ, ᱱᱚᱣᱟ ᱫᱚ ᱵᱟᱹᱲᱤᱡᱟᱜ ᱫᱤᱠ ᱠᱟᱱᱟ ᱟᱵᱚᱣᱟᱜ ᱥᱚᱢᱟᱡᱽ ᱵᱮᱵᱚᱥᱛᱷᱟ ᱨᱮ᱾ ᱟᱫᱚ ᱚᱱᱟᱛᱮ ᱴᱳᱴᱟᱞᱤ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱢᱮᱱ ᱠᱟᱱᱟ, ᱱᱚᱣᱟ ᱫᱚ ᱢᱟᱨᱮ ᱰᱟᱦᱟᱨ ᱠᱟᱱᱟ, ᱢᱟᱨᱮ ᱩᱭᱦᱟᱹᱨ ᱠᱟᱱᱟ, ᱱᱚᱣᱟ ᱫᱚ ᱟᱵᱚ ᱵᱚ ᱵᱟᱹᱜᱤᱭᱟᱜᱼᱟ᱾ ᱚᱱᱟ ᱡᱟᱭᱜᱟ ᱨᱮ ᱱᱟᱣᱟ ᱰᱟᱦᱟᱨ, ᱱᱟᱣᱟ ᱩᱭᱦᱟᱹᱨ ᱟᱵᱚ ᱵᱚ ᱟᱯᱱᱟᱨᱟ, ᱡᱟᱦᱟᱸ ᱫᱚ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱱᱚᱣᱟ ᱵᱚ ᱵᱟᱧᱪᱟᱣᱟ᱾ ᱴᱷᱤᱠ ᱪᱮ ᱵᱟᱝᱟ? ᱟᱫᱚ ᱡᱩᱫᱤ ᱱᱚᱣᱟ ᱵᱚ ᱵᱟᱧᱪᱟᱣᱟ, ᱟᱡ ᱟᱡᱛᱮ ᱵᱟᱧᱪᱟᱜᱼᱟ? ᱵᱟᱧᱪᱟᱜᱼᱟ ᱟᱡ ᱟᱡᱛᱮ? ᱟᱡ ᱟᱡᱛᱮ ᱛᱤᱥ ᱦᱚᱸ ᱚᱠᱟ ᱡᱤᱱᱤᱥ ᱦᱚᱸ ᱵᱟᱵᱚ ᱧᱟᱢᱟ᱾ ᱱᱚᱣᱟ ᱧᱟᱢ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱩᱯᱨᱤᱢᱳ ᱟᱵᱚ ᱛᱟᱞᱟᱨᱮ ᱵᱤᱪᱟᱹᱨ ᱮ ᱞᱟᱹᱭ ᱟᱠᱟᱫᱼᱟ᱾ ᱱᱚᱣᱟ ᱵᱤᱪᱟᱹᱨ ᱡᱩᱫᱤ ᱟᱵᱚᱨᱮᱱ ᱠᱟᱹᱢᱤᱭᱟᱹ ᱠᱚᱴᱷᱮᱱ ᱴᱷᱤᱠ ᱴᱷᱤᱠ ᱡᱩᱫᱤ ᱵᱟᱵᱚ ᱥᱟᱵ ᱨᱟᱠᱟᱵ ᱫᱟᱲᱮᱭᱟᱜᱼᱟ, ᱛᱟᱦᱞᱮ ᱩᱱᱠᱩ ᱟᱵᱚᱣᱟᱜ ᱱᱚᱣᱟ ᱠᱟᱹᱢᱤ ᱪᱮᱛᱟᱱ ᱨᱮ ᱟᱫᱚᱨᱥᱚ ᱵᱤᱪᱟᱹᱨ ᱟᱨ ᱵᱟᱠᱚ ᱦᱟᱹᱴᱤᱧ ᱫᱟᱲᱮᱭᱟᱜᱼᱟ᱾ ᱤᱧᱤᱧ ᱞᱟᱹᱭᱟ, ᱱᱚᱣᱟ ᱫᱚ ᱯᱮᱭᱟ ᱰᱟᱦᱟᱨ ᱛᱮ ᱟᱵᱚ ᱫᱚ ᱵᱚ ᱧᱟᱢ ᱫᱟᱲᱮᱭᱟᱜᱼᱟ᱾ ᱱᱚᱢᱵᱚᱨ 1 ᱫᱚ ᱡᱚᱱᱚᱛᱚᱱᱛᱨᱚ, ᱡᱟᱦᱟᱸ ᱫᱚ MLA MP ᱵᱚ ᱵᱟᱪᱷᱱᱟᱣᱮᱫ ᱠᱚᱣᱟ᱾ ᱫᱚᱥᱟᱨ ᱫᱚ ᱦᱟᱭᱠᱳᱨᱴ ᱟᱨ ᱥᱩᱯᱨᱤᱢ ᱠᱳᱨᱴ, ᱟᱨ ᱛᱮᱥᱟᱨ ᱫᱚ ᱡᱚᱱᱚ ᱟᱱᱫᱳᱞᱚᱱ᱾ ᱱᱚᱣᱟ ᱯᱮᱭᱟ ᱰᱟᱦᱟᱨ ᱛᱮᱜᱮ ᱥᱟᱱᱟᱢ ᱞᱮᱠᱟᱱᱟᱜ ᱚᱫᱷᱤᱠᱟᱨ ᱧᱟᱢᱚᱜᱼᱟ᱾ ᱟᱨ ᱟᱵᱚ ᱱᱚᱣᱟ ᱰᱟᱦᱟᱨ ᱵᱟᱪᱷᱟᱣ ᱠᱟᱛᱮ ᱠᱮᱴᱮᱡ ᱛᱮ ᱱᱚᱣᱟ ᱛᱟᱲᱟᱢ ᱛᱮ ᱞᱟᱜᱟᱣ ᱵᱚᱱᱟ᱾ ᱟᱫᱚ ᱡᱚᱱᱚ ᱟᱱᱫᱳᱞᱚᱱ ᱯᱨᱚᱛᱷᱚᱢ ᱤᱧ ᱞᱟᱹᱭᱟ, ᱡᱮ ᱜᱚᱱᱚᱛᱚᱱᱛᱨᱚ ᱡᱟᱦᱟᱸ ᱵᱷᱳᱴ ᱛᱮ MLA MP ᱠᱚ ᱵᱮᱱᱟᱣᱮᱫ ᱠᱚ, ᱱᱚᱜᱼᱚᱭ ᱡᱮ ᱵᱷᱟᱨᱚᱛ ᱥᱟᱹᱫᱷᱤᱱ ᱠᱷᱚᱱᱟᱜ ᱱᱤᱛ ᱦᱟᱹᱵᱤᱡ ᱛᱮ ᱟᱹᱰᱤ ᱫᱷᱟᱣ ᱵᱷᱳᱴ ᱵᱚ ᱮᱢ ᱠᱟᱫᱟ ᱪᱮ ᱵᱟᱝᱟ? ᱛᱤᱦᱤᱧ ᱡᱟᱦᱟᱸ ᱛᱤᱱᱟᱹᱜ ᱥᱟᱹᱫᱷᱤᱱ ᱦᱩᱭ ᱠᱟᱱᱟ, ᱩᱱᱟᱹᱜ ᱥᱟᱞ ᱵᱷᱳᱴ ᱵᱚ ᱮᱢ ᱠᱮᱜᱼᱟ᱾ ᱡᱟᱦᱟᱸᱭ ᱵᱟᱝ ᱡᱟᱦᱟᱸᱭ ᱵᱚ ᱵᱷᱳᱴ ᱠᱟᱜ ᱠᱚᱣᱟ ᱛᱚ, ᱢᱮᱱᱠᱷᱟᱱ ᱟᱵᱚᱨᱮᱱ MLA MP ᱦᱚᱸᱠᱚ ᱵᱮᱱᱟᱣ ᱟᱠᱟᱱ ᱜᱮᱭᱟ, ᱢᱚᱱᱛᱨᱤ ᱠᱚ ᱵᱮᱱᱟᱣ ᱟᱠᱟᱱᱟ, ᱢᱮᱱᱠᱷᱟᱱ ᱟᱵᱚᱣᱟᱜ ᱠᱟᱛᱷᱟ ᱠᱚ ᱱᱤᱛ ᱦᱟᱹᱵᱤᱡ ᱛᱮᱵᱚ ᱧᱟᱢ ᱠᱮᱭᱟ? ᱱᱚᱡᱚᱨ ᱢᱮᱱᱟᱜᱼᱟ ᱡᱮ ᱡᱟᱦᱟᱸᱭ MLA MP ᱢᱚᱱᱛᱨᱤ ᱠᱚ ᱟᱵᱚᱣᱟᱜ ᱠᱟᱛᱷᱟ ᱠᱚ ᱥᱟᱵ ᱨᱟᱠᱟᱵ ᱠᱟᱫᱟ ᱯᱟᱨᱞᱟᱢᱮᱱᱴ ᱨᱮ? ᱟᱵᱚ ᱱᱤᱛ ᱦᱟᱹᱵᱤᱡ ᱵᱚ ᱵᱟᱲᱟᱭ ᱧᱟᱢ ᱠᱟᱜᱼᱟ, ᱚᱠᱚᱭᱴᱟᱜ MLA MP ᱢᱚᱱᱛᱨᱤ ᱦᱚᱸ ᱟᱵᱚᱣᱟᱜ ᱠᱟᱛᱷᱟ ᱠᱤᱱᱛᱩ ᱵᱟᱠᱚ ᱥᱟᱵ ᱨᱟᱠᱟᱵ ᱟᱠᱟᱫᱼᱟ᱾ ᱛᱟᱦᱞᱮ ᱡᱩᱫᱤ ᱱᱩᱠᱩ ᱵᱟᱠᱚ ᱥᱟᱵ ᱨᱟᱠᱟᱵᱟ ᱟᱵᱚᱣᱟᱜ ᱠᱟᱛᱷᱟ, ᱛᱟᱦᱞᱮ ᱱᱩᱠᱩ ᱪᱮᱛᱟᱱ ᱟᱸᱥ ᱠᱚ ᱫᱚᱦᱚ ᱫᱟᱲᱮᱭᱟᱜᱼᱟ? ᱛᱟᱦᱞᱮ ᱱᱚᱣᱟᱴᱟᱜ ᱫᱤᱠ ᱫᱚ ᱟᱵᱚᱣᱟᱜ ᱪᱟᱵᱟᱭᱮᱱᱟ ᱥᱮ ᱢᱩᱪᱟᱹᱫ ᱮᱱᱟ᱾ ᱫᱚᱥᱟᱨ ᱦᱮᱱᱟᱜᱼᱟ ᱦᱟᱭᱠᱳᱨᱴ ᱟᱨ ᱥᱩᱯᱨᱤᱢ ᱠᱳᱨᱴ᱾ ᱠᱳᱨᱴ ᱨᱮ ᱡᱩᱫᱤᱢ ᱪᱟᱞᱟᱜᱼᱟ, ᱠᱮᱥᱟᱢ, ᱛᱟᱦᱞᱮ ᱠᱷᱟᱱ ᱫᱚ ᱟᱢ ᱱᱚᱣᱟ ᱨᱮᱭᱟᱜ ᱚᱫᱷᱤᱠᱟᱨ ᱟᱢᱮᱢ ᱧᱟᱢᱟ᱾ ᱱᱚᱣᱟ ᱚᱫᱷᱤᱠᱟᱨ ᱧᱟᱢ ᱞᱟᱹᱜᱤᱫ ᱛᱮ ᱟᱢ ᱫᱚ ᱩᱠᱤᱞ ᱨᱮ ᱞᱟᱜᱟᱜ ᱛᱟᱢᱟ, ᱢᱮᱱᱠᱷᱟᱱ ᱱᱚᱰᱮ ᱠᱟᱹᱣᱰᱤ ᱫᱚᱨᱠᱟᱨ᱾ ᱫᱚᱨᱠᱟᱨᱟ ᱪᱮ ᱵᱟᱝᱟ? ᱢᱮᱱᱠᱷᱟᱱ ᱱᱤᱛ ᱦᱟᱹᱵᱤᱡ ᱛᱮ ᱟᱵᱚ ᱟᱹᱫᱤᱵᱟᱹᱥᱤ ᱡᱩᱢᱤᱫ ᱠᱟᱛᱮ ᱠᱟᱹᱣᱰᱤ ᱢᱩᱨᱟᱹᱭ ᱵᱮᱱᱟᱣ ᱠᱟᱜᱼᱟ ᱵᱚ᱾ ᱱᱚᱰᱮ ᱫᱚ ᱞᱟᱠᱷ ᱞᱟᱠᱷ ᱠᱳᱴᱤ ᱠᱳᱴᱤ ᱴᱟᱠᱟ ᱨᱮᱭᱟᱜ ᱫᱚᱨᱠᱟᱨ ᱦᱩᱭᱩᱜᱼᱟ᱾ ᱢᱮᱱᱠᱷᱟᱱ ᱱᱤᱛ ᱫᱷᱟᱹᱵᱤᱡ ᱚᱠᱚᱭᱟᱜ ᱦᱚᱸ ᱠᱷᱚᱢᱚᱛᱟ ᱵᱟᱹᱱᱩᱜ ᱟᱠᱟᱫ ᱛᱟᱵᱚᱱᱟ ᱡᱮ ᱟᱵᱚ ᱱᱚᱣᱟ ᱴᱟᱠᱟ ᱮᱢ ᱠᱟᱛᱮ ᱢᱤᱫᱴᱮᱡ ᱠᱳᱨᱴ ᱨᱮ ᱞᱟᱹᱲᱦᱟᱹᱭ ᱠᱟᱛᱮ ᱟᱵᱚᱣᱟᱜ ᱚᱫᱷᱤᱠᱟᱨ ᱵᱚ ᱦᱟᱛᱟᱣ ᱟᱹᱜᱩᱭᱟ᱾ ᱛᱟᱦᱞᱮ ᱠᱷᱟᱡ ᱫᱚ ᱱᱤᱛ ᱫᱷᱟᱹᱵᱤᱡ ᱛᱮ ᱱᱚᱣᱟ ᱜᱟᱱ ᱠᱚᱜ ᱠᱮᱭᱟ, ᱢᱮᱱᱠᱷᱟᱱ ᱱᱚᱣᱟ ᱛᱮᱦᱚᱸ ᱵᱚ ᱯᱟᱹᱰᱩ ᱦᱚᱪᱚᱭᱮᱱᱟ᱾ ᱢᱩᱪᱟᱹᱫ ᱨᱮ ᱥᱟᱨᱮᱡ ᱛᱟᱦᱮᱸᱭᱮᱱᱟ ᱟᱵᱚ ᱴᱷᱮᱡ ᱫᱚ ᱡᱚᱱᱚ ᱟᱱᱫᱳᱞᱚᱱ᱾ ᱡᱚᱱᱚ ᱟᱱᱫᱳᱞᱚᱱ ᱫᱚ ᱤᱧ ᱟᱨ ᱟᱢ ᱛᱮᱜᱮ ᱥᱚᱢᱵᱷᱚᱵ ᱦᱩᱭᱩᱜᱼᱟ᱾ ᱤᱧ ᱟᱨ ᱟᱢ ᱥᱮ ᱟᱛᱳ ᱴᱚᱞᱟ ᱨᱮᱱ ᱦᱚᱲ ᱟᱵᱚ ᱵᱟᱹᱭ ᱵᱟᱹᱭ ᱛᱮᱵᱚ ᱵᱤᱪᱟᱹᱨᱟ᱾ ᱡᱩᱫᱤ ᱟᱵᱚᱣᱟᱜ ᱦᱟᱥᱟ ᱫᱚᱨᱠᱟᱨ, ᱵᱷᱟᱥᱟ ᱫᱚᱨᱠᱟᱨ, ᱡᱟᱹᱛᱤ ᱫᱚᱨᱠᱟᱨ, ᱟᱵᱚᱣᱟᱜ ᱚᱞᱚᱜ ᱯᱟᱲᱦᱟᱜ ᱫᱚᱨᱠᱟᱨ, ᱟᱵᱚᱣᱟᱜ ᱢᱟᱱ ᱥᱚᱱᱢᱟᱱ ᱤᱡᱽᱡᱚᱛ ᱱᱚᱣᱟ ᱵᱟᱧᱪᱟᱣ ᱫᱚᱨᱠᱟᱨ, ᱱᱚᱣᱟ ᱠᱚ ᱛᱟᱦᱮᱸ ᱞᱮᱠᱷᱟᱡ ᱫᱚ ᱟᱵᱚ ᱮᱠᱮ ᱮᱠᱮ ᱡᱮᱞᱟ ᱵᱤᱪᱟᱹᱨ ᱟᱴᱠᱟᱨ ᱛᱮ ᱟᱵᱚ ᱵᱚ ᱵᱚᱫᱚᱞᱚᱜᱼᱟ᱾ ᱱᱚᱣᱟ ᱵᱤᱪᱟᱹᱨ ᱵᱚ ᱥᱟᱢᱟᱝ ᱞᱮᱠᱷᱟᱱ ᱜᱮ, ᱵᱤᱪᱟᱹᱨ ᱵᱚ ᱟᱯᱱᱟᱨ ᱞᱮᱠᱷᱟᱱ ᱜᱮ ᱟᱵᱚ ᱵᱚ ᱡᱤᱛᱠᱟᱹᱨ ᱫᱟᱲᱮᱭᱟᱜᱼᱟ᱾ ᱡᱟᱦᱟᱸ ᱫᱚ ᱟᱵᱚᱨᱮᱱ ᱜᱚᱢᱠᱮ ᱠᱚᱠᱚ ᱞᱟᱹᱭ ᱟᱠᱟᱫᱼᱟ, ᱜᱟᱹᱠᱷᱩᱲ ᱜᱟᱹᱠᱷᱩᱲ ᱜᱚᱢᱠᱮ ᱠᱚ ᱞᱟᱹᱭ ᱟᱠᱟᱫᱼᱟ, ᱵᱤᱪᱟᱹᱨ ᱜᱮ ᱯᱚᱨᱤᱵᱚᱨᱛᱚᱱ ᱫᱟᱲᱮᱭᱟᱜᱼᱟ ᱢᱤᱫᱴᱮᱱ ᱢᱟᱱᱣᱟᱣᱟᱜ ᱡᱚᱛᱚ ᱨᱚᱠᱚᱢᱟᱜ ᱡᱤᱱᱤᱥ᱾ ᱚᱱᱟᱛᱮ ᱟᱵᱚ ᱵᱤᱪᱟᱹᱨ ᱵᱚ ᱥᱟᱢᱟᱝ ᱠᱮᱜᱼᱟ ᱡᱮ ᱟᱵᱚ ᱫᱚ ᱠᱤᱱᱛᱩ ᱡᱚᱱᱚ ᱟᱱᱫᱳᱞᱚᱱ ᱛᱮᱜᱮ ᱟᱵᱚᱣᱟᱜ ᱱᱚᱣᱟ ᱫᱚ ᱥᱚᱯᱷᱚᱞᱚᱛᱟ ᱦᱤᱡᱩᱜᱼᱟ᱾ ᱞᱮᱠᱤᱱ ᱡᱚᱱᱚ ᱟᱱᱫᱳᱞᱚᱱ ᱦᱚᱸ ᱢᱤᱫᱴᱮᱱ ᱚᱸᱰᱮ ᱟᱹᱭᱩᱨᱤᱭᱟᱹ ᱫᱚᱨᱠᱟᱨᱚᱜᱼᱟ ᱪᱮ ᱵᱟᱝᱟ? ᱥᱮ ᱟᱢ ᱦᱟᱸᱰᱮᱢ ᱟᱱᱫᱳᱞᱚᱱᱟ, ᱤᱧ ᱟᱱᱫᱳᱞᱚᱱᱟ, ᱟᱱᱫᱳᱞᱚᱱ ᱢᱮᱱᱟᱜᱼᱟ ᱜᱚᱢᱠᱮ᱾ ᱟᱫᱚ ᱟᱱᱫᱳᱞᱚᱱ ᱠᱟᱱ ᱜᱮᱭᱟ ᱵᱚ, ᱱᱤᱛᱚᱜ ᱟᱹᱰᱤ ᱚᱠᱚᱡ ᱥᱚᱝᱜᱚᱴᱷᱚᱱ ᱛᱮᱵᱚ ᱟᱱᱫᱳᱞᱚᱱ ᱠᱟᱱ ᱜᱮᱭᱟ᱾ ᱵᱷᱟᱨᱚᱛ ᱥᱟᱹᱫᱷᱤᱱ ᱯᱚᱨ ᱠᱷᱚᱱᱟᱜ ᱵᱚ ᱟᱱᱫᱳᱞᱚᱱ ᱠᱟᱱᱟ᱾ ᱥᱤᱫᱩ ᱢᱩᱨᱢᱩ ᱛᱟᱹᱠᱤᱱ ᱦᱚᱸᱠᱤᱱ ᱟᱱᱫᱳᱞᱚᱱ ᱞᱮᱜᱼᱟ, ᱢᱮᱱᱠᱷᱟᱱ ᱱᱤᱛ ᱦᱚᱸ ᱟᱱᱫᱳᱞᱚᱱ ᱨᱮᱭᱟᱜ ᱚᱱᱟ ᱚᱨᱡᱚ ᱩᱱᱟᱹᱜ ᱵᱮᱥ ᱫᱷᱟᱨᱟ ᱛᱮ ᱵᱟᱵᱚ ᱧᱟᱢ ᱫᱟᱲᱮ ᱟᱠᱟᱫᱼᱟ᱾ ᱛᱟᱦᱞᱮ ᱪᱮᱫ ᱫᱚᱨᱠᱟᱨ ᱦᱩᱭᱩᱜ ᱠᱟᱱᱟ ᱱᱚᱰᱮ ᱫᱚ? ᱟᱹᱰᱤ ᱜᱟᱱ ᱜᱟᱛᱮ ᱜᱟᱶᱛᱟ ᱥᱚᱝᱜᱚᱴᱷᱚᱱ ᱢᱮᱱᱟᱜᱼᱟ ᱱᱚᱣᱟ ᱨᱮ, ᱡᱮᱢᱚᱱ ᱤᱧ ᱞᱟᱹᱭ ᱨᱟᱠᱟᱵ ᱞᱮᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱟᱥᱮᱠᱟ, ᱢᱮᱱᱟᱜ ᱪᱮ ᱵᱟᱝᱟ? ᱱᱩᱭ ᱦᱚᱸᱭ ᱟᱱᱫᱳᱞᱚᱱ ᱠᱟᱱ ᱜᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱭ ᱦᱚᱸᱭ ᱟᱱᱫᱳᱞᱚᱱ ᱠᱟᱱ ᱜᱮᱭᱟ᱾ All India Santali Writers Association, ᱱᱩᱭ ᱦᱚᱸᱭ ᱟᱱᱫᱳᱞᱚᱱ ᱠᱟᱱ ᱜᱮᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ, ᱱᱩᱭ ᱦᱚᱸᱭ ᱟᱱᱫᱳᱞᱚᱱ ᱠᱟᱱ ᱜᱮᱭᱟ᱾ ᱢᱮᱱᱠᱷᱟᱱ ᱱᱩᱱᱟᱹᱜ ᱜᱟᱱ ᱥᱚᱝᱜᱚᱴᱷᱚᱱ, ᱟᱨᱚ ᱥᱚᱝᱜᱚᱴᱷᱚᱱ ᱢᱮᱱᱟᱜ ᱠᱚᱣᱟ, ᱢᱮᱱᱠᱷᱟᱱ ᱱᱩᱠᱩ ᱠᱚ ᱵᱷᱤᱛᱟᱹᱨ ᱨᱮᱫᱚ ᱪᱮᱫᱟᱜ ᱛᱮᱦᱮᱧ ᱥᱟᱹᱨᱤ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱠᱟᱛᱷᱟ ᱟᱵᱚ ᱵᱚ ᱢᱮᱱ ᱠᱟᱱᱟ? ᱠᱟᱨᱚᱱ ᱱᱚᱣᱟ ᱫᱚ ᱱᱚᱰᱮ ᱱᱤᱱᱟᱹᱜ ᱩᱰᱤᱡ ᱜᱮ ᱱᱚᱣᱟᱧ ᱞᱟᱹᱭ ᱟᱯᱮᱭᱟ ᱡᱮ ᱵᱷᱟᱨᱚᱛ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ, ᱵᱷᱳᱴ ᱫᱤᱥᱚᱢ ᱠᱟᱱᱟ, ᱟᱨ ᱵᱷᱳᱴ ᱛᱮᱜᱮ ᱥᱟᱱᱟᱢᱟᱜ ᱡᱤᱱᱤᱥ ᱧᱟᱢᱚᱜᱼᱟ᱾ ᱴᱷᱤᱠ ᱪᱮ ᱵᱟᱝᱟ? ᱡᱟᱦᱟᱸ ᱡᱤᱱᱤᱥ ᱜᱮᱢ ᱠᱷᱚᱭᱟ, ᱟᱨ ᱵᱷᱳᱴ ᱵᱮᱜᱚᱨ ᱛᱮ ᱪᱮᱫ ᱦᱚᱸ ᱵᱟᱢ ᱧᱟᱢᱟ᱾ ᱟᱨ ᱚᱱᱟ ᱠᱷᱟᱹᱛᱤᱨ ᱛᱮ ᱤᱧ ᱱᱚᱣᱟ ᱠᱟᱛᱷᱟᱧ ᱥᱟᱢᱟᱝ ᱠᱮᱜᱼᱟ ᱡᱮ ᱟᱵᱚᱣᱟᱜ ᱱᱚᱣᱟ ᱡᱚᱱᱚ ᱟᱱᱫᱳᱞᱚᱱ ᱵᱚ ᱵᱮᱱᱟᱣ ᱨᱮᱦᱚᱸ ᱟᱵᱚᱣᱟᱜ ᱛᱤ ᱨᱮ, ᱟᱵᱚᱣᱟᱜ ᱵᱤᱪᱟᱹᱨ ᱨᱮ ᱡᱩᱫᱤ ᱦᱚᱲ ᱡᱩᱢᱤᱫ ᱟᱨ ᱵᱷᱳᱴ ᱡᱩᱢᱤᱫ ᱠᱟᱛᱷᱟ ᱱᱚᱣᱟ ᱵᱟᱵᱚ ᱵᱤᱪᱟᱹᱨᱟ, ᱛᱟᱦᱚᱞᱮ ᱠᱷᱟᱱ ᱟᱵᱚᱣᱟᱜ ᱚᱱᱟ ᱡᱤᱛᱠᱟᱹᱨ ᱰᱟᱦᱟᱨ ᱫᱚ ᱟᱹᱰᱤ ᱯᱷᱟᱨᱟᱠ ᱪᱟᱞᱟᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱜᱮᱭ ᱞᱟᱹᱭ ᱠᱟᱱᱟ ᱡᱮ ᱟᱵᱚ ᱦᱚᱲ ᱵᱚ ᱡᱩᱢᱤᱫᱚᱜᱼᱟ ᱟᱨ ᱵᱷᱳᱴ ᱵᱚ ᱡᱩᱢᱤᱫᱟ᱾ ᱱᱚᱣᱟ ᱫᱚ ᱥᱟᱞᱠᱷᱟᱱ ᱢᱩᱨᱢᱩ ᱜᱮ ᱢᱮᱱ ᱠᱟᱱᱟ᱾ ᱟᱨ ᱥᱟᱞᱠᱷᱟᱱ ᱢᱩᱨᱢᱩ ᱟᱹᱭᱩᱨ ᱛᱮᱜᱮ ᱵᱷᱟᱨᱚᱛ ᱨᱮᱭᱟᱜ ᱯᱟᱸᱪ ᱨᱟᱡᱽ ᱨᱮ ᱟᱵᱚ ᱵᱚ ᱱᱚᱣᱟ ᱵᱚ ᱠᱟᱹᱢᱤ ᱠᱟᱱᱟ᱾ ᱱᱩᱭ ᱱᱮᱛᱟᱣᱟᱜ ᱢᱤᱫ ᱥᱚᱛᱚᱛᱟ ᱢᱮᱱᱟᱜ ᱠᱷᱟᱱ ᱟᱵᱚ ᱫᱚ ᱥᱟᱞᱟᱜ ᱛᱮ ᱜᱟᱛᱮ ᱥᱟᱞᱟᱜ ᱥᱟᱹᱜᱟᱹᱭ ᱥᱚᱢᱯᱚᱨᱠᱚ ᱵᱮᱱᱟᱣ ᱨᱟᱠᱟᱵ ᱠᱟᱛᱮ ᱟᱵᱚ ᱛᱟᱞᱟᱨᱮ ᱱᱚᱝᱠᱟᱱᱟᱜ ᱥᱚᱝᱜᱚᱴᱷᱚᱱ ᱮ ᱵᱮᱱᱟᱣ ᱨᱟᱠᱟᱵᱮᱜᱼᱟᱭ᱾ ᱚᱱᱠᱟᱜᱮ ᱱᱩᱭᱟᱜ ᱵᱤᱪᱟᱹᱨ ᱛᱮ ᱟᱹᱰᱤ ᱢᱟᱨᱟᱝ ᱠᱟᱹᱢᱤ ᱟᱵᱚ ᱵᱚ ᱞᱟᱦᱟ ᱤᱫᱤᱭᱮᱫᱼᱟ᱾ ᱵᱷᱟᱨᱚᱛ ᱫᱤᱥᱚᱢ ᱨᱮᱭᱟᱜ ᱢᱤᱫᱴᱮᱱ ᱱᱮᱴᱣᱟᱨᱠ ᱮ ᱵᱮᱱᱟᱣ ᱟᱠᱟᱫ ᱛᱟᱵᱚᱱᱟ, ᱡᱟᱦᱟᱸ ᱫᱚ ᱯᱨᱚᱛᱛᱮᱠᱴᱤ ᱡᱮᱞᱟ ᱨᱮ ᱵᱞᱚᱠ ᱫᱷᱟᱹᱵᱤᱡ ᱱᱤᱛᱚᱜ ᱚᱱᱟ ᱠᱟᱨᱡᱚᱠᱨᱚᱢ ᱵᱚ ᱵᱮᱱᱟᱣ ᱨᱟᱠᱟᱵ ᱟᱹᱜᱩ ᱟᱠᱟᱫ ᱛᱟᱵᱚᱱᱟ᱾ ᱟᱨ ᱱᱚᱣᱟ ᱨᱮ ᱟᱵᱚ ᱵᱚ ᱞᱟᱹᱭᱮᱫᱼᱟ ᱡᱮ ᱱᱚᱣᱟ ᱱᱮᱴᱣᱟᱨᱠ ᱵᱚ ᱵᱟᱲᱦᱟᱣ ᱤᱫᱤᱭᱟ, ᱛᱚᱵᱮ ᱟᱹᱱᱤᱡ ᱟᱵᱚᱣᱟᱜ ᱠᱟᱹᱢᱤ ᱞᱟᱦᱟ ᱪᱟᱞᱟᱜᱼᱟ᱾ ᱴᱷᱤᱠ ᱚᱱᱠᱟ ᱜᱮ ᱟᱵᱚ ᱛᱟᱞᱟᱨᱮ ᱡᱳᱜᱟᱡᱳᱜᱽ ᱵᱮᱵᱚᱥᱛᱷᱟ ᱴᱷᱤᱠ ᱫᱚᱦᱚᱭ ᱞᱟᱜᱟᱜᱼᱟ᱾ ᱤᱧ ᱥᱟᱞᱟᱜ ᱟᱢᱟᱜ ᱡᱳᱜᱟᱡᱳᱜᱽ ᱢᱮᱱᱟᱜᱼᱟ ᱪᱮ ᱵᱟᱝᱟ, ᱵᱞᱚᱠ ᱠᱚᱨᱢᱤ ᱥᱟᱞᱟᱜ ᱡᱳᱜᱟᱡᱳᱜᱽ ᱢᱮᱱᱟᱜᱼᱟ ᱥᱮ ᱵᱟᱝ, ᱯᱚᱧᱪᱟᱭᱮᱛ ᱠᱚᱨᱢᱤ ᱥᱟᱞᱟᱜ ᱡᱳᱜᱟᱡᱳᱜᱽ ᱢᱮᱱᱟᱜᱼᱟ ᱥᱮ ᱵᱟᱝᱟ, ᱟᱛᱳ ᱜᱨᱟᱣᱩᱱᱰ ᱦᱟᱹᱵᱤᱡ ᱟᱵᱚ ᱱᱚᱣᱟ ᱡᱳᱜᱟᱡᱳᱜᱽ ᱵᱮᱥ ᱥᱟᱺᱦᱤᱡ ᱟᱵᱚ ᱵᱚ ᱫᱚᱦᱚ ᱤᱫᱤᱭᱟ᱾ ᱟᱨ ᱥᱚᱵ ᱥᱚᱢᱚᱭ ᱩᱭᱦᱟᱹᱨ ᱵᱚ ᱫᱚᱦᱚᱭᱟ, ᱟᱞᱮ ᱱᱟᱣᱟ ᱱᱟᱣᱟ ᱠᱚᱨᱢᱤ ᱠᱚᱞᱮ ᱵᱤᱪᱟᱹᱨ ᱞᱮ ᱥᱟᱢᱟᱝ ᱟᱠᱚᱣᱟ᱾ ᱱᱚᱣᱟ ᱜᱮ ᱟᱵᱚᱣᱟᱜ ᱱᱮᱴᱣᱟᱨᱠ, ᱟᱵᱚᱨᱮᱱ ᱜᱚᱢᱠᱮᱭᱟᱜ ᱱᱮᱴᱣᱟᱨᱠ ᱥᱤᱥᱴᱮᱢ ᱢᱮᱱᱟᱜ ᱟᱠᱟᱫ ᱛᱟᱭᱟ, ᱟᱨ ᱚᱱᱟᱛᱮ ᱱᱩᱭ ᱵᱚ ᱯᱟᱸᱡᱟ ᱟᱠᱟᱫᱮᱭᱟ᱾ ᱚᱱᱟ ᱥᱟᱶ ᱥᱟᱶᱛᱮ ᱟᱵᱚᱨᱮᱱ ᱜᱚᱢᱠᱮ ᱠᱚᱠᱚ ᱞᱟᱹᱭ ᱠᱮᱫ ᱜᱮᱭᱟ, ᱱᱩᱭ ᱥᱟᱞᱠᱷᱟᱱ ᱢᱩᱨᱢᱩ ᱟᱹᱭᱩᱨ ᱛᱮ ᱟᱹᱰᱤ ᱠᱚ ᱡᱤᱱᱤᱥ ᱠᱚ ᱠᱟᱹᱢᱤ ᱟᱠᱟᱫᱼᱟ, ᱡᱤᱛᱠᱟᱹᱨ ᱟᱠᱟᱫᱼᱟ ᱵᱚ᱾ ᱪᱮᱫ ᱞᱮᱠᱟ? ᱟᱵᱚᱨᱮᱱ ᱢᱮᱰᱟᱢ ᱮ ᱥᱟᱵ ᱨᱟᱠᱟᱵ ᱠᱮᱜᱼᱟ, ᱟᱵᱚ ᱥᱟᱱᱛᱟᱲᱤ ᱵᱷᱟᱥᱟ ᱵᱚ ᱡᱤᱛᱠᱟᱹᱨ ᱟᱠᱟᱫᱼᱟ ᱥᱟᱞᱠᱷᱟᱱ ᱢᱩᱨᱢᱩᱣᱟᱜ ᱱᱮᱛᱨᱤᱛᱵ ᱛᱮᱜᱮ᱾ ᱠᱟᱨᱚᱱ 2000 ᱥᱟᱞ ᱨᱮ ᱡᱟᱦᱟᱸ ᱟᱱᱫᱳᱞᱚᱱ ᱮ ᱵᱮᱱᱟᱣ ᱨᱟᱠᱟᱵ ᱞᱮᱫᱼᱟ, ᱩᱱ ᱥᱚᱢᱚᱭ ᱫᱚ ᱯᱟᱨᱞᱟᱢᱮᱱᱴ ᱦᱚᱸᱭ ᱛᱟᱦᱮᱸ ᱠᱟᱱᱟ, ᱫᱤᱞᱞᱤ ᱨᱮᱦᱚᱸ ᱟᱹᱰᱤ ᱠᱮᱴᱮᱡ ᱥᱟᱺᱦᱤᱡ ᱮ ᱨᱚᱲ ᱨᱟᱠᱟᱵ ᱟᱠᱟᱫᱼᱟ, ᱵᱟᱨ ᱵᱟᱨ ᱮ ᱨᱚᱲ ᱨᱟᱠᱟᱵ ᱠᱟᱜᱼᱟ, ᱡᱟᱦᱟᱸ ᱫᱚ ᱟᱵᱚᱣᱟᱜ ᱥᱟᱱᱛᱟᱲᱤ ᱵᱤᱡᱚᱭ ᱠᱟ ᱴᱟᱨᱱᱤᱝ ᱯᱚᱭᱮᱱᱴ᱾ ᱱᱚᱜᱼᱚᱭ ᱢᱤᱫᱴᱮᱡ ᱠᱤᱛᱟᱹᱵ ᱢᱮᱱᱟᱜᱼᱟ, ᱱᱚᱣᱟ ᱠᱤᱛᱟᱹᱵ ᱨᱮ ᱟᱯᱮ ᱯᱮ ᱧᱮᱞ ᱫᱟᱲᱮᱭᱟᱜᱼᱟ ᱥᱟᱱᱛᱟᱲᱤ ᱵᱷᱟᱥᱟ ᱪᱮᱫ ᱞᱮᱠᱟᱨᱮ ᱡᱤᱛᱠᱟᱹᱨ ᱟᱠᱟᱱᱟ, ᱚᱠᱟ ᱚᱠᱟ ᱠᱟᱹᱢᱤ ᱠᱟᱹᱢᱤ ᱞᱮᱫ ᱛᱮ ᱛᱮᱦᱮᱧ ᱟᱵᱚ ᱡᱤᱛᱠᱟᱹᱨ ᱫᱟᱲᱮ ᱟᱠᱟᱫᱼᱟ᱾ ᱛᱟᱦᱞᱮ ᱱᱚᱣᱟ ᱴᱟᱨᱱᱤᱝ ᱯᱚᱭᱮᱱᱴ ᱠᱤᱱᱛᱩ ᱟᱵᱚ ᱠᱚᱢ ᱵᱮᱥᱤ ᱠᱟᱛᱮ ᱱᱚᱣᱟ ᱵᱟᱲᱟᱭ ᱞᱟᱜᱟᱣ ᱵᱚᱱᱟ᱾ ᱱᱤᱛ ᱦᱟᱹᱵᱤᱡ ᱛᱮ ᱡᱟᱦᱟᱸᱭ ᱜᱚᱢᱠᱮ ᱠᱚᱠᱚ ᱢᱮᱱᱟ ᱡᱮ ᱥᱟᱞᱠᱷᱟᱱ ᱢᱩᱨᱢᱩ ᱵᱟᱝ ᱠᱟᱱᱟᱭ, ᱛᱟᱦᱞᱮ ᱩᱱᱤ ᱯᱨᱚᱢᱟᱱᱮ ᱫᱮᱠᱷᱟᱣ ᱢᱟ ᱱᱚᱝᱠᱟᱱᱟᱜ ᱢᱤᱫᱴᱮᱡ ᱠᱤᱛᱟᱹᱵ᱾ ᱥᱟᱶᱛᱮ ᱟᱵᱚᱣᱟᱜ ᱯᱟᱨᱞᱟᱢᱮᱱᱴ ᱨᱮᱦᱚᱸ ᱨᱚᱲ ᱢᱮᱱᱟᱜᱼᱟ, ᱟᱵᱚᱣᱟᱜ ᱱᱤᱛᱚᱜ ᱫᱚ ᱱᱮᱴᱣᱟᱨᱠ ᱡᱩᱜᱽ ᱠᱟᱱᱟ, ᱠᱞᱤᱠ ᱞᱮᱠᱷᱟᱡ ᱜᱮ ᱯᱩᱨᱟᱹ ᱯᱟᱨᱞᱟᱢᱮᱱᱴ ᱨᱮ ᱚᱱᱟ ᱫᱤᱱ ᱨᱮᱭᱟᱜ ᱯᱩᱨᱟᱹ ᱤᱭᱩᱴᱩᱵᱽ ᱨᱮ, ᱯᱷᱮᱥᱵᱩᱠ ᱨᱮ ᱦᱮᱡ ᱜᱚᱫᱚᱜᱼᱟ᱾ ᱦᱤᱡᱩᱜ ᱠᱟᱱᱟ ᱥᱮ ᱵᱟᱝᱟ? ᱮᱠᱫᱚᱢ ᱦᱤᱡᱩᱜ ᱠᱟᱱᱟ᱾ ᱟᱫᱚ ᱚᱱᱟ ᱞᱮᱠᱟᱛᱮ ᱟᱵᱚ ᱥᱟᱞᱠᱷᱟᱱ ᱢᱩᱨᱢᱩ ᱛᱮᱦᱮᱧ ᱵᱚ ᱯᱟᱸᱡᱟ ᱟᱠᱟᱫᱮᱭᱟ, ᱟᱨ ᱱᱩᱭ ᱜᱮ ᱟᱹᱫᱤᱵᱟᱹᱥᱤ ᱠᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱞᱟᱹᱜᱤᱫ ᱞᱮᱛᱟᱲᱮ ᱠᱟᱹᱢᱤ ᱠᱟᱱᱟ᱾ ᱟᱫᱚ ᱚᱱᱟᱛᱮ ᱱᱮᱛᱟ ᱵᱚ ᱵᱟᱪᱷᱟᱣ ᱠᱮᱫᱮᱭᱟ᱾ ᱱᱩᱭᱟᱜ ᱱᱤᱛᱤ ᱛᱟᱭ ᱦᱚᱲ ᱡᱩᱢᱤᱫ ᱟᱨ ᱵᱷᱳᱴ ᱡᱩᱢᱤᱫ᱾ ᱦᱚᱲ ᱡᱩᱢᱤᱫᱚᱜᱼᱟ, ᱵᱷᱳᱴ ᱦᱚᱸᱵᱚ ᱡᱩᱢᱤᱫᱟ᱾ ᱵᱷᱳᱴ ᱵᱟᱵᱚ ᱵᱤᱪᱟᱹᱨ ᱞᱮᱠᱷᱟᱱ ᱟᱵᱚᱣᱟᱜ ᱡᱤᱛᱠᱟᱹᱨ ᱰᱟᱦᱟᱨ ᱵᱟᱭ ᱦᱩᱭᱩᱜᱼᱟ᱾ ᱮᱴᱟᱜ ᱠᱚᱫᱚ ᱠᱚ ᱢᱮᱱ ᱠᱟᱱᱟ ᱱᱚᱱ ᱯᱚᱞᱤᱴᱤᱠᱮᱞ, ᱟᱞᱮ ᱫᱚ ᱵᱟᱞᱮ ᱨᱟᱡᱽᱱᱤᱛᱤᱭᱟ᱾ ᱥᱚᱢᱟᱡᱽ ᱨᱮ ᱚᱠᱚᱭᱴᱟᱜ ᱵᱟᱭ ᱨᱟᱡᱽᱱᱤᱛᱤ ᱫᱟ ᱢᱮᱱ ᱯᱮᱥᱮ? 18 ᱵᱚᱪᱷᱚᱨ ᱦᱩᱭ ᱠᱟᱛᱮ ᱚᱠᱚᱭᱴᱟᱜ ᱵᱷᱳᱴ ᱵᱟᱭ ᱮᱢ ᱠᱟᱱᱟ? ᱰᱟᱭᱨᱮᱠᱴ ᱟᱨ ᱤᱱᱰᱟᱭᱨᱮᱠᱴ ᱨᱟᱡᱽᱱᱤᱛᱤ ᱠᱟᱱᱟ ᱪᱮ ᱵᱟᱝᱟ? ᱟᱨ ᱢᱤᱫ ᱦᱚᱲᱮ ᱥᱚᱢᱚᱨᱛᱷᱚᱱᱮ ᱠᱟᱱᱟ ᱪᱮ ᱵᱟᱝᱟ? ᱥᱚᱢᱚᱨᱛᱷᱚᱱ ᱢᱟᱱᱮ ᱫᱚ ᱨᱟᱡᱽᱱᱤᱛᱤ ᱠᱟᱱᱟ ᱪᱮ ᱵᱟᱝᱟ? ᱟᱫᱚ ᱱᱚᱣᱟ ᱜᱮ ᱟᱵᱚ ᱟᱹᱰᱤ ᱜᱟᱱ ᱥᱚᱝᱜᱚᱴᱷᱚᱱ ᱟᱵᱚ ᱫᱚ ᱮᱲᱮ ᱠᱟᱛᱮ ᱠᱚ ᱫᱚᱦᱚ ᱠᱟᱵᱚᱱ ᱠᱟᱱᱟ ᱡᱮ ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱨᱟᱡᱽᱱᱤᱛᱤ ᱠᱟᱛᱷᱟ ᱵᱟᱵᱚ ᱵᱤᱪᱟᱹᱨᱟ᱾ ᱡᱚᱠᱷᱚᱱ ᱜᱮ ᱡᱟᱦᱟᱸᱭ ᱠᱚ ᱢᱮᱱ ᱠᱟᱱᱟ ᱟᱵᱚ ᱱᱚᱣᱟ ᱡᱟᱭᱜᱟ ᱨᱮ ᱟᱵᱚ ᱨᱚᱲ ᱫᱚᱨᱠᱟᱨ ᱠᱟᱱᱟ, ᱠᱟᱨᱚᱱ ᱡᱩᱫᱤ ᱵᱟᱹᱧ ᱨᱟᱡᱽᱱᱤᱛᱤᱭᱟ ᱛᱟᱦᱞᱮ ᱢᱟᱱᱮ ᱵᱷᱟᱨᱚᱛ ᱥᱚᱝᱵᱤᱫᱷᱟᱱ ᱨᱮᱭᱟᱜ ᱵᱤᱨᱳᱫᱷᱤᱧ ᱵᱮᱱᱟᱜ ᱠᱟᱱᱟ ᱪᱮ ᱵᱟᱝᱟ? ᱵᱤᱨᱳᱫᱷᱤ ᱮᱱ ᱥᱚᱝᱵᱤᱫᱷᱟᱱ᱾ ᱛᱟᱦᱞᱮ ᱱᱚᱣᱟ ᱞᱮᱠᱟᱛᱮ ᱟᱵᱚ ᱫᱚᱵᱚ ᱢᱮᱱᱟᱜᱼᱟ ᱥᱚᱝᱵᱤᱫᱷᱟᱱ ᱵᱤᱨᱳᱫᱷᱤ᱾ ᱟᱵᱚ ᱫᱚ ᱵᱟᱝᱟ, ᱟᱵᱚ ᱫᱚ ᱜᱚᱱᱚᱛᱚᱱᱛᱨᱚ ᱫᱤᱥᱚᱢ ᱨᱮ, ᱵᱷᱳᱴ ᱫᱤᱥᱚᱢ ᱨᱮ ᱵᱷᱳᱴ ᱦᱚᱸᱵᱚ ᱮᱢᱟ ᱟᱨ ᱱᱚᱣᱟ ᱜᱚᱱᱚᱛᱚᱱᱛᱨᱚ ᱛᱮ ᱢᱟᱫᱽᱫᱷᱚᱢ ᱛᱮ ᱟᱵᱚᱣᱟᱜ ᱚᱫᱷᱤᱠᱟᱨ ᱠᱚ ᱦᱟᱛᱟᱣᱟ᱾ ᱴᱷᱤᱠ ᱚᱱᱠᱟ ᱜᱮ ᱨᱚᱱᱚᱱᱤᱛᱤ ᱠᱟᱹᱢᱤ ᱨᱮᱭᱟᱜ ᱵᱤᱵᱷᱤᱱᱱᱚ ᱥᱚᱢᱚᱭ ᱵᱤᱵᱷᱤᱱᱱᱚ ᱯᱚᱫᱚᱠᱷᱮᱯ ᱟᱵᱚᱨᱮᱱ ᱜᱚᱢᱠᱮᱭ ᱦᱟᱛᱟᱣᱮᱫ ᱛᱟᱵᱚᱱᱟ᱾ ᱟᱵᱚᱣᱟᱜ 30 ᱮᱯᱨᱤᱞ ᱨᱮ ᱟᱵᱚ ᱢᱤᱫ ᱠᱟᱨᱡᱚᱠᱨᱚᱢ ᱛᱟᱦᱮᱸ ᱠᱟᱱᱟ ᱨᱟᱸᱪᱤ ᱪᱚᱞᱚ, ᱤᱱᱟᱹ ᱠᱮ ᱵᱟᱫ ᱛᱟᱦᱮᱸ ᱠᱟᱱᱟ ᱫᱤᱞᱞᱤ ᱪᱚᱞᱚ, ᱛᱟᱦᱮᱸ ᱠᱟᱱᱟ ᱪᱮ ᱵᱟᱝᱟ? ᱞᱮᱠᱤᱱ ᱨᱟᱸᱪᱤ ᱪᱚᱞᱚ ᱨᱮ ᱟᱵᱚᱣᱟᱜ ᱯᱨᱳᱜᱨᱟᱢ ᱡᱟᱦᱟᱸ ᱞᱮᱠᱟ ᱠᱟᱨᱚᱱ ᱛᱮ ᱩᱱᱤ ᱥᱚᱨᱠᱟᱨᱟᱜ ᱵᱤᱨᱳᱫᱷ ᱪᱮᱫ ᱛᱟᱵᱚᱱ ᱛᱮ ᱵᱟᱝ ᱵᱚ ᱦᱩᱭ ᱦᱚᱪᱚ ᱫᱟᱲᱮᱭᱟᱫᱟ᱾ ᱢᱮᱱᱠᱷᱟᱱ ᱩᱱ ᱥᱚᱢᱚᱭ ᱨᱮ ᱢᱤᱫᱴᱮᱱ ᱨᱚᱱᱚᱠᱚৌᱥᱚᱞ ᱟᱵᱚ ᱛᱟᱞᱟᱨᱮ ᱵᱮᱱᱟᱣ ᱠᱮᱜᱼᱟ, ᱡᱮ ᱱᱚᱣᱟ ᱠᱤᱛᱟᱹᱵ ᱮ ᱵᱮᱱᱟᱣ ᱠᱮᱜᱼᱟ᱾ ᱟᱨ ᱱᱚᱣᱟ ᱫᱚ ᱜᱳᱞᱟᱢ ᱠᱷᱚᱱ ᱟᱡᱟᱫᱤ, ᱟᱵᱚ ᱜᱳᱞᱟᱢ ᱟᱠᱟᱫ ᱠᱟᱛᱮ ᱠᱚ ᱫᱚᱦᱚ ᱟᱠᱟᱫ ᱵᱚᱱᱟ, ᱱᱚᱣᱟ ᱪᱮᱫ ᱞᱮᱠᱟ ᱨᱮᱵᱚ ᱟᱡᱟᱫᱤᱜᱼᱟ, ᱱᱚᱣᱟ ᱞᱟᱹᱜᱤᱫ ᱛᱮ ᱟᱵᱚᱭ ᱢᱮᱱ ᱠᱟᱜᱼᱟ, ᱱᱚᱣᱟ ᱠᱤᱛᱟᱹᱵ ᱠᱤᱱᱛᱩ ᱟᱵᱚᱣᱟᱜ ᱨᱚᱱᱚᱠᱚৌᱥᱚᱞ ᱞᱮᱠᱟᱭ ᱠᱟᱹᱢᱤ ᱛᱟᱵᱚᱱᱟ᱾ ᱟᱵᱚᱨᱮᱱ ᱦᱚᱲ ᱟᱹᱰᱤ ᱫᱤᱱ ᱠᱷᱚᱱᱟᱜ ᱵᱚ ᱵᱩᱡᱷᱟᱹᱣᱮᱫ ᱠᱚᱣᱟ, ᱵᱚ ᱵᱤᱪᱟᱹᱨ ᱵᱚ ᱮᱢᱟ ᱠᱚ ᱠᱟᱱᱟ, ᱢᱮᱱᱠᱷᱟᱱ ᱟᱯᱱᱟᱨᱟᱜ ᱠᱟᱛᱷᱟ ᱩᱱᱠᱩ ᱵᱮᱥ ᱥᱟᱺᱦᱤᱡ ᱵᱟᱠᱚ ᱩᱭᱦᱟᱹᱨᱮᱜᱼᱟ, ᱵᱟᱠᱚ ᱟᱯᱱᱟᱨᱮᱜᱼᱟ᱾ ᱩᱱ ᱥᱚᱢᱚᱭ ᱱᱚᱣᱟ ᱵᱚ ᱵᱤᱪᱟᱹᱨ ᱠᱮᱜᱼᱟ ᱡᱮ ᱱᱚᱣᱟ ᱠᱤᱛᱟᱹᱵ ᱡᱩᱫᱤ ᱟᱵᱚ ᱡᱚᱛᱚ ᱦᱚᱲ ᱴᱷᱮᱱ ᱵᱚ ᱥᱮᱴᱮᱨᱟ, ᱵᱤᱥᱮᱥ ᱠᱚᱨᱮ ᱱᱚᱱ ᱴᱨᱟᱭᱵᱮᱞ ᱦᱚᱲ ᱴᱷᱮᱱ ᱡᱩᱫᱤ ᱱᱚᱣᱟ ᱵᱚ ᱥᱮᱴᱮᱨᱟ ᱟᱨ ᱩᱱᱠᱩ ᱱᱚᱣᱟ ᱠᱟᱛᱷᱟ ᱠᱚ ᱵᱟᱲᱟᱭ ᱧᱟᱢᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱱᱩᱠᱩ ᱪᱮᱫ ᱠᱚ ᱠᱟᱹᱢᱤ ᱞᱟᱹᱜᱤᱫᱚᱜ ᱠᱟᱱᱟ, ᱱᱚᱣᱟ ᱯᱨᱚᱛᱛᱮᱠᱴᱤ ᱚᱯᱷᱤᱥ ᱟᱫᱟᱞᱚᱛ ᱪᱮᱛᱟᱱ ᱠᱷᱚᱱᱟᱜ, ᱨᱟᱥᱴᱨᱚᱯᱚᱛᱤ ᱠᱷᱚᱱᱟᱜ, ᱜᱨᱤᱦᱚ ᱢᱚᱱᱛᱨᱤ ᱠᱷᱚᱱᱟᱜ, ᱨᱟᱡᱽᱯᱟᱞ ᱠᱷᱚᱱᱟᱜ, ᱵᱷᱟᱨᱚᱛ ᱨᱮᱱ ᱯᱟᱸᱪ ᱨᱟᱡᱽ ᱨᱮᱱ ᱡᱟᱦᱟᱸ ᱛᱤᱱᱟᱹᱜ ᱨᱟᱡᱽᱡᱚᱯᱟᱞ, ᱢᱩᱠᱷᱭᱚᱢᱚᱱᱛᱨᱤ ᱦᱮᱱᱟᱜ ᱠᱚᱣᱟ, ᱮᱢᱚᱱ ᱠᱤ ᱰᱤᱮᱢ, ᱮᱥᱯᱤ ᱠᱷᱚᱱᱟᱜ ᱵᱤᱰᱤᱳ ᱫᱷᱟᱹᱵᱤᱡ ᱱᱚᱣᱟ ᱠᱤᱛᱟᱹᱵ ᱵᱚ ᱮᱢᱟᱜ ᱠᱚᱣᱟ ᱡᱮ ᱟᱞᱮᱭᱟᱜ ᱥᱚᱢᱟᱡᱽ ᱵᱮᱵᱚᱥᱛᱷᱟ ᱨᱮ ᱜᱚᱱᱚᱛᱚᱱᱛᱨᱚ ᱵᱟᱹᱱᱩᱜᱼᱟᱱ, ᱥᱚᱝᱵᱤᱫᱷᱟᱱ ᱠᱟᱹᱱᱩᱱ ᱵᱟᱭ ᱞᱟᱹᱜᱩᱜ ᱠᱟᱱᱟ, ᱱᱚᱣᱟ ᱡᱟᱛᱮ ᱞᱟᱹᱜᱩᱜ ᱢᱟ᱾ ᱛᱟᱦᱞᱮ ᱟᱵᱚᱣᱟᱜ ᱥᱚᱢᱟᱡᱽ ᱥᱚᱢᱵᱚᱱᱫᱷᱮ ᱪᱮᱫ ᱞᱮᱠᱟ ᱪᱟᱞᱟᱜ ᱠᱟᱱᱟ, ᱱᱚᱣᱟ ᱫᱚ ᱟᱵᱚ ᱵᱚ ᱵᱟᱰᱟᱭ ᱦᱚᱪᱚ ᱠᱮᱫ ᱠᱚᱣᱟ᱾ ᱛᱮᱦᱮᱧ ᱩᱱᱠᱩ ᱚᱯᱷᱤᱥᱟᱨ ᱠᱚ ᱵᱩᱡᱽ ᱠᱮᱜᱼᱟ ᱱᱤᱛ ᱟᱵᱚᱣᱟᱜ ᱪᱮᱛᱟᱱ ᱨᱮ ᱱᱚᱣᱟ ᱟᱹᱰᱤ ᱜᱟᱹᱦᱤᱨ ᱠᱚ ᱵᱤᱪᱟᱹᱨ ᱠᱟᱱᱟ᱾ ᱟᱨ ᱯᱩᱞᱤᱥ ᱯᱨᱚᱥᱟᱥᱚᱱ ᱟᱵᱚᱣᱟᱜ ᱡᱟᱦᱟᱸ ᱠᱟᱛᱷᱟ ᱠᱚ ᱥᱟᱢᱟᱝ ᱮᱫᱼᱟ, ᱩᱱᱠᱩ ᱵᱤᱪᱟᱹᱨ ᱛᱮ ᱞᱟᱜᱟᱣᱮᱫ ᱠᱚᱣᱟ᱾ ᱠᱟᱨᱚᱱ ᱱᱩᱠᱩ ᱜᱮ ᱱᱚᱣᱟ ᱥᱚᱢᱟᱡᱽ ᱵᱮᱵᱚᱥᱛᱷᱟ ᱠᱚ ᱪᱤᱠᱟᱹᱭᱟ, ᱟᱵᱚᱣᱟᱜ ᱫᱷᱚᱝᱥᱟᱭᱟ ᱠᱚ, ᱵᱟᱹᱲᱤᱡᱟ ᱠᱚ᱾ ᱱᱚᱣᱟ ᱨᱮ ᱵᱮᱥ ᱥᱟᱺᱦᱤᱡ ᱟᱹᱜᱩ ᱠᱟᱛᱮ ᱵᱚ ᱥᱟᱵ ᱨᱟᱠᱟᱵ ᱠᱚ ᱠᱟᱱᱟ᱾ ᱟᱫᱚ ᱱᱚᱣᱟ ᱢᱤᱫᱴᱮᱡ ᱟᱹᱰᱤ ᱵᱮᱥ ᱠᱤᱱᱛᱩ ᱟᱵᱚᱣᱟᱜ ᱨᱚᱬᱚ ᱠᱚᱣᱥᱚᱞ ᱞᱮᱠᱟᱛᱮ ᱠᱟᱹᱢᱤ ᱠᱟᱱ ᱛᱟᱵᱚᱱᱟ᱾ ᱤᱱᱟᱹ ᱛᱟᱭᱚᱢ ᱟᱵᱚᱣᱟᱜ ᱠᱟᱨᱡᱚᱠᱨᱚᱢ ᱫᱤᱱᱟᱹᱢ ᱞᱮᱠᱟᱜᱮ ᱠᱟᱹᱢᱤ ᱦᱚᱨᱟ ᱢᱮᱱᱟᱜ ᱟᱠᱟᱫ ᱛᱟᱵᱚᱱᱟ᱾ ᱠᱟᱹᱢᱤ ᱠᱟᱱᱟ ᱵᱚ᱾ ᱟᱨ ᱟᱵᱚ ᱥᱮᱸᱜᱮᱞ ᱠᱟᱹᱢᱤᱭᱟᱹ ᱠᱚ ᱞᱟᱹᱜᱤᱫ ᱛᱮᱫᱚ ᱢᱤᱫᱴᱮᱡ ᱴᱟᱨᱜᱮᱴ ᱢᱮᱱᱟᱜ ᱟᱠᱟᱫ ᱛᱟᱵᱚᱱᱟ᱾ ᱪᱮᱫ ᱛᱟᱵᱚ ᱴᱟᱨᱜᱮᱴ? ᱯᱟᱸᱪ ᱨᱟᱡᱽ ᱨᱮᱭᱟᱜ 50 ᱡᱮᱞᱟ ᱨᱮ 250 ᱵᱞᱚᱠ ᱟᱵᱚ ᱵᱚ ᱴᱟᱨᱜᱮᱴ ᱟᱠᱟᱫᱼᱟ᱾ 250 ᱵᱞᱚᱠ ᱨᱮ 11 ᱡᱚᱱ ᱠᱟᱛᱮ ᱢᱤᱢᱤᱫ ᱜᱚᱴᱟᱝ ᱥᱮᱸᱜᱮᱞ ᱠᱟᱹᱢᱤᱭᱟᱹ ᱵᱚ ᱵᱮᱱᱟᱣᱮᱫ ᱠᱚᱣᱟ᱾ ᱡᱮ ᱯᱨᱚᱛᱮᱠᱴᱤ ᱵᱞᱚᱠ ᱨᱮ ᱢᱤᱫᱴᱮᱡ ᱥᱮᱸᱜᱮᱞ ᱵᱤᱰᱤᱳ, ᱩᱱᱤ ᱥᱟᱶᱛᱮ ᱯᱟᱸᱪ ᱚᱯᱷᱤᱥᱟᱨ ᱟᱨ ᱯᱟᱸᱪ ᱥᱩᱯᱟᱨᱵᱷᱟᱭᱡᱟᱨ ᱵᱚ ᱵᱮᱱᱟᱣᱮᱫ ᱠᱚᱣᱟ, ᱡᱟᱦᱟᱸ ᱫᱚ ᱩᱱᱠᱩ ᱚᱱᱟ ᱵᱞᱚᱠ ᱨᱮᱭᱟᱜ ᱠᱟᱹᱢᱤ ᱦᱚᱨᱟ ᱠᱚ ᱞᱟᱦᱟᱭᱟ᱾ ᱱᱚᱣᱟ ᱟᱵᱚᱣᱟᱜ ᱠᱟᱹᱢᱤ ᱠᱟᱱᱟ᱾ ᱟᱨ ᱱᱩᱠᱩ ᱜᱮ ᱯᱨᱚᱛᱷᱚᱢ ᱱᱚᱣᱟ ᱠᱟᱹᱢᱤ ᱠᱚ ᱥᱟᱢᱟᱝ ᱛᱟᱵᱚᱱᱟ ᱟᱵᱚᱨᱮᱱ ᱠᱚᱵᱤ ᱠᱚ ᱴᱷᱮᱡ, ᱡᱟᱦᱟᱸ ᱫᱚ ᱥᱮᱸᱜᱮᱞ ᱥᱚᱝᱫᱮᱥ, ᱡᱟᱦᱟᱸ ᱫᱚ ᱯᱟᱸᱪ ᱢᱮᱜᱟ ᱯᱨᱚᱡᱮᱠᱴ᱾ ᱥᱮᱸᱜᱮᱞ ᱥᱚᱝᱫᱮᱥ ᱟᱵᱚ ᱛᱟᱞᱟᱨᱮ ᱢᱮᱱᱟᱜᱼᱟ, ᱚᱱᱟ ᱠᱚᱵᱚ ᱦᱟᱹᱴᱤᱧ ᱟᱠᱟᱫᱼᱟ᱾ ᱚᱱᱟ ᱥᱮᱸᱜᱮᱞ ᱥᱚᱱᱫᱮᱥ ᱠᱤᱱᱛᱩ ᱯᱨᱚᱛᱮᱠᱴᱤ ᱚᱲᱟᱜ ᱚᱲᱟᱜ, ᱫᱩᱣᱟᱹᱨ ᱫᱩᱣᱟᱹᱨ ᱵᱚ ᱥᱮᱴᱮᱨᱟ, ᱯᱮᱢᱯᱞᱮᱴ ᱟᱠᱟᱨ ᱵᱚ ᱵᱮᱱᱟᱣ ᱟᱠᱟᱫᱼᱟ᱾ ᱚᱱᱟᱨᱮ ᱱᱤᱭᱟᱹ ᱠᱟᱛᱷᱟ ᱜᱮ ᱚᱞ ᱦᱮᱱᱟᱜᱼᱟ, ᱱᱩᱠᱩ ᱨᱮᱱ ᱥᱟᱞᱠᱷᱟᱱ ᱢᱩᱨᱢᱩ ᱪᱮᱫ ᱠᱚᱭ ᱠᱟᱹᱢᱤ ᱟᱠᱟᱫᱼᱟ, ᱵᱷᱟᱥᱟᱭ ᱡᱤᱛᱠᱟᱹᱨ ᱟᱠᱟᱫᱼᱟ, ᱡᱷᱟᱲᱠᱷᱚᱸᱰ ᱨᱮ ᱯᱚᱧᱪᱟᱭᱮᱛ ᱵᱷᱳᱴ ᱮ ᱦᱩᱭ ᱦᱚᱪᱚ ᱟᱠᱟᱫᱼᱟ, ᱥᱤᱫᱩ ᱢᱩᱨᱢᱩ, ᱠᱟᱹᱱᱦᱩ ᱢᱩᱨᱢᱩ ᱧᱩᱛᱩᱢ ᱛᱮ ᱰᱟᱠ ᱴᱤᱠᱤᱴ ᱨᱮ᱾ ᱱᱚᱣᱟ ᱠᱟᱱᱟ ᱥᱮᱸᱜᱮᱞ ᱥᱚᱱᱫᱮᱥ᱾ ᱟᱫᱚ ᱱᱚᱣᱟ ᱟᱵᱚ ᱯᱨᱚᱛᱮᱠᱴᱤ ᱠᱚᱨᱢᱤ ᱱᱚᱣᱟ ᱵᱚ ᱦᱟᱹᱴᱤᱧᱟ᱾ ᱡᱟᱦᱟᱸ ᱨᱮᱜᱮ ᱵᱚ ᱛᱟᱦᱮᱱᱟ, ᱚᱸᱰᱮ ᱜᱮ ᱢᱤᱫ ᱢᱤᱫ ᱜᱚᱴᱟᱝ ᱟᱵᱚ ᱨᱮᱵᱚᱱ ᱦᱟᱹᱴᱤᱧ ᱤᱫᱤ ᱠᱚᱣᱟ᱾ ᱛᱟᱦᱞᱮ ᱱᱚᱣᱟ ᱠᱤᱱᱛᱩ ᱟᱵᱚ ᱯᱨᱚᱛᱮᱠᱴᱤ ᱠᱚᱨᱢᱤ ᱴᱷᱮᱱ ᱥᱮᱴᱮᱨᱚᱜᱼᱟ᱾ ᱟᱨ ᱱᱚᱣᱟ ᱥᱮᱴᱮᱨ ᱞᱮᱱᱠᱷᱟᱱ ᱜᱮ ᱟᱵᱚᱣᱟᱜ ᱵᱤᱪᱟᱹᱨ ᱪᱟᱞᱟᱜᱼᱟ, ᱜᱚᱢᱠᱮᱭᱟᱜ ᱵᱤᱪᱟᱹᱨ ᱪᱟᱞᱟᱜᱼᱟ᱾ ᱤᱱᱟᱹ ᱠᱮ ᱵᱟᱫ ᱟᱵᱚᱣᱟᱜ ᱥᱮᱸᱜᱮᱞ ᱯᱚᱨᱤᱵᱟᱨ ᱵᱚ ᱵᱮᱱᱟᱣ ᱠᱚᱣᱟ, ᱡᱟᱦᱟᱸᱭ ᱫᱚ ᱩᱱᱠᱩ ᱢᱟᱨᱮ ᱰᱟᱦᱟᱨ ᱢᱟᱨᱮ ᱩᱭᱦᱟᱹᱨ ᱨᱮ ᱢᱮᱱᱟᱜ ᱠᱚᱣᱟ᱾ ᱟᱵᱚ ᱥᱮᱸᱜᱮᱞ ᱯᱚᱨᱤᱵᱟᱨ ᱫᱚ ᱱᱟᱣᱟ ᱰᱟᱦᱟᱨ ᱱᱟᱣᱟ ᱩᱭᱦᱟᱹᱨ ᱨᱮᱵᱚ ᱪᱟᱞᱟᱜ ᱠᱟᱱᱟ, ᱡᱟᱦᱟᱸ ᱫᱚ ᱨᱩᱢᱩᱜ ᱵᱩᱞᱩᱜ ᱰᱟᱹᱱ ᱰᱟᱸᱰᱚᱢ ᱦᱤᱝᱥᱟᱹ ᱵᱷᱳᱴ ᱠᱤᱨᱤᱧ ᱟᱹᱠᱷᱨᱤᱧ, ᱱᱚᱣᱟ ᱟᱵᱚ ᱫᱚᱵᱚ ᱵᱤᱨᱳᱫᱷᱮᱜᱼᱟ ᱥᱮᱵᱚ ᱥᱩᱫᱷᱟᱹᱨᱮᱜᱼᱟ᱾ ᱟᱨ ᱚᱱᱟ ᱞᱟᱹᱜᱤᱫ ᱛᱮ 10ᱴᱤ ᱯᱚᱭᱮᱱᱴ ᱵᱚ ᱥᱟᱢᱟᱝ ᱠᱟᱜᱼᱟ ᱟᱨ ᱢᱮᱢᱵᱟᱨ ᱵᱚ ᱵᱮᱱᱟᱣᱮᱫ ᱠᱚᱣᱟ᱾ ᱟᱨ ᱚᱱᱟ ᱨᱮᱭᱟᱜ ᱵᱤᱪᱟᱹᱨ ᱞᱮᱠᱟᱛᱮ ᱟᱵᱚ ᱵᱚ ᱠᱟᱹᱢᱤ ᱦᱚᱨᱟ ᱵᱚ ᱞᱟᱦᱟᱭᱮᱜᱼᱟ, ᱢᱟᱱᱮ ᱥᱮᱸᱜᱮᱞ ᱯᱚᱨᱤᱵᱟᱨ ᱵᱚ ᱵᱮᱱᱟᱣ ᱠᱚᱣᱟ᱾ ᱚᱱᱟ ᱥᱟᱶ ᱥᱟᱶᱛᱮ ᱩᱱᱠᱩ ᱯᱚᱨᱤᱵᱟᱨ ᱴᱷᱮᱱ ᱠᱷᱚᱱᱟᱜ ᱟᱵᱚ ᱜᱮᱞ ᱜᱮᱞ ᱴᱟᱠᱟ ᱠᱟᱛᱮ ᱜᱚᱲᱚ ᱵᱚ ᱦᱟᱛᱟᱣᱟ, ᱡᱟᱦᱟᱸ ᱫᱚ ᱪᱤᱠᱟᱹᱭ ᱞᱟᱹᱜᱤᱫ? ᱥᱚᱢᱟᱡᱽ ᱵᱟᱧᱪᱟᱜ ᱞᱟᱹᱜᱤᱫ᱾ ᱟᱵᱚᱣᱟᱜ ᱥᱚᱢᱟᱡᱽ ᱵᱟᱧᱪᱟᱜ ᱞᱟᱹᱜᱤᱫ ᱟᱵᱚ ᱡᱟᱦᱟᱸᱭ ᱜᱮ ᱱᱚᱣᱟ ᱜᱚᱲᱚ ᱠᱚ ᱮᱢ ᱠᱟᱱᱟ, ᱠᱚᱢ ᱠᱚᱢ ᱠᱚ ᱮᱢᱚᱜ ᱠᱟᱱᱟ, ᱢᱮᱱᱠᱷᱟᱱ ᱮᱴᱟᱜ ᱡᱟᱹᱛᱤ ᱫᱚ ᱠᱤᱱᱛᱩ ᱟᱹᱰᱤ ᱠᱮᱴᱮᱡ ᱢᱤᱢᱤᱫ ᱦᱚᱲ 10,000, 5,000, 50,000 ᱫᱷᱟᱹᱵᱤᱡ ᱜᱚᱲᱚ ᱠᱚ ᱮᱢᱮᱜᱼᱟ᱾ ᱢᱮᱱᱠᱷᱟᱱ ᱟᱵᱚ ᱛᱤᱱᱟᱹᱜ ᱠᱟᱛᱮ ᱵᱚᱱ ᱮᱢᱮᱜᱼᱟ? ᱥᱟᱸᱜᱮ ᱦᱚᱲ ᱜᱮ ᱵᱟᱵᱚ ᱮᱢ ᱠᱟᱱᱟ᱾ ᱱᱤᱛᱚᱜ ᱥᱮᱸᱜᱮᱞ ᱨᱮᱱ ᱡᱟᱦᱟᱸ ᱛᱤᱱᱟᱹᱜ ᱦᱚᱲ ᱠᱚ ᱥᱟᱢᱟᱝ ᱟᱠᱟᱱᱟ, ᱩᱱᱠᱩ ᱜᱮ 10-10 ᱴᱟᱠᱟ ᱠᱟᱛᱮ, ᱪᱟᱹᱠᱨᱤ ᱡᱤᱵᱤ ᱫᱚ ᱦᱚᱭᱛᱳ ᱠᱮ 1,000 ᱴᱟᱠᱟᱭ ᱮᱢ ᱠᱟᱱᱟ, ᱱᱤᱱᱟᱹᱜ ᱜᱮ᱾ ᱞᱮᱠᱤᱱ ᱟᱨᱚ ᱥᱟᱸᱜᱮ ᱟᱵᱚ ᱱᱚᱣᱟ ᱜᱚᱲᱚ ᱮᱢ ᱫᱚᱨᱠᱟᱨ ᱠᱟᱱ ᱛᱟᱵᱚᱱᱟ᱾ ᱢᱤᱫᱴᱮᱡ ᱟᱵᱚᱣᱟᱜ ᱥᱚᱢᱟᱡᱽ ᱵᱟᱧᱪᱟᱜ ᱞᱟᱹᱜᱤᱫ ᱜᱚᱲᱚ ᱫᱚᱨᱠᱟᱨ ᱠᱟᱱᱟ᱾ ᱚᱱᱟ ᱞᱟᱹᱜᱤᱫ ᱛᱮ ᱥᱮᱸᱜᱮᱞ ᱯᱷᱟᱱᱰ ᱵᱚ ᱢᱮᱱᱮᱜᱼᱟ ᱡᱮ ᱱᱚᱣᱟ ᱜᱚᱲᱚ ᱫᱚᱨᱠᱟᱨ ᱠᱟᱱᱟ᱾ 4 ᱱᱚᱢᱵᱚᱨ ᱨᱮᱫᱚ ᱟᱵᱚᱣᱟᱜ ᱡᱩᱢ ᱨᱮ ᱥᱮᱞᱮᱫ᱾ ᱚᱱᱟ ᱡᱟᱦᱟᱸ ᱯᱷᱳᱱ ᱢᱮᱱᱟᱜ ᱟᱠᱟᱫ ᱛᱟᱵᱚᱱᱟ, ᱫᱤᱱᱟᱹᱢ ᱦᱤᱞᱳᱜ ᱟᱹᱭᱩᱵ 8 ᱵᱟᱡᱮ ᱠᱷᱚᱱᱟᱜ 10 ᱵᱟᱡᱮ ᱦᱟᱹᱵᱤᱡ ᱟᱵᱚ ᱱᱚᱣᱟ ᱨᱮᱵᱚᱱ ᱧᱟᱯᱟᱢᱟ᱾ ᱟᱵᱚᱨᱮᱱ ᱜᱚᱢᱠᱮ ᱱᱚᱣᱟ ᱡᱩᱢ ᱮ ᱪᱟᱞᱟᱣᱮᱫᱼᱟ ᱟᱨ ᱵᱷᱟᱨᱚᱛ ᱨᱮᱭᱟᱜ ᱯᱟᱸᱪ ᱨᱟᱡᱽ ᱨᱮᱱ ᱦᱚᱲ ᱟᱵᱚ ᱠᱤᱱᱛᱩ ᱱᱚᱣᱟ ᱠᱤᱱᱛᱩ ᱠᱚ ᱜᱟᱞᱢᱟᱨᱟᱣ ᱨᱮᱭᱟᱜ ᱵᱤᱪᱟᱹᱨ ᱦᱚᱸᱠᱚ ᱮᱢᱮᱫᱼᱟ ᱟᱨ ᱵᱤᱪᱟᱹᱨ ᱦᱚᱸᱠᱚ ᱟᱸᱡᱚᱢᱮᱫᱼᱟ᱾ ᱚᱠᱟ ᱠᱟᱱᱟ ᱵᱮᱥ, ᱚᱠᱟ ᱠᱟᱱᱟ ᱵᱟᱹᱲᱤᱡ, ᱱᱚᱣᱟ ᱛᱩᱞᱟᱹ ᱡᱚᱠᱷᱟ ᱨᱮᱭᱟᱜ ᱡᱟᱭᱜᱟ ᱦᱚᱸ ᱟᱵᱚ ᱢᱤᱫᱴᱮᱱ ᱯᱟᱨᱞᱟᱢᱮᱱᱴ ᱞᱮᱠᱟ ᱵᱚ ᱵᱮᱱᱟᱣ ᱠᱟᱜᱼᱟ᱾ ᱱᱚᱣᱟ ᱟᱵᱚᱣᱟᱜ ᱠᱟᱹᱢᱤ ᱠᱟᱱ ᱛᱟᱵᱚᱱᱟ᱾ ᱟᱨ ᱢᱩᱪᱟᱹᱫ ᱨᱤᱧ ᱞᱟᱹᱭᱟ, ᱡᱟᱦᱟᱸ ᱫᱚ ᱥᱮᱸᱜᱮᱞ ᱴᱟᱣᱟᱨ ᱟᱵᱚ ᱵᱚ ᱨᱤᱠᱟᱹᱣ ᱠᱟᱜᱼᱟ᱾ ᱱᱩᱠᱩ 11 ᱡᱚᱱ ᱡᱟᱦᱟᱸᱭ ᱵᱞᱚᱠ ᱨᱮᱵᱚ ᱵᱮᱱᱟᱣ ᱨᱟᱠᱟᱵ ᱟᱠᱟᱫ ᱠᱚᱣᱟ, ᱩᱱᱠᱩ ᱯᱨᱚᱛᱮᱠᱴᱤ ᱠᱚᱨᱢᱤ ᱢᱤᱢᱤᱫ ᱜᱚᱴᱟᱝ ᱮᱨᱤᱭᱟ ᱨᱮ ᱢᱤᱫᱴᱮᱡ ᱫᱟᱭᱤᱛᱛᱚᱯᱩᱨᱱᱚ ᱟᱵᱚ ᱵᱚ ᱦᱟᱛᱟᱣᱟ᱾ ᱡᱟ ᱟᱵᱚ ᱵᱚ ᱢᱚᱱᱮᱭᱟ ᱱᱚᱝᱠᱟ ᱦᱚᱲ ᱠᱚ ᱠᱟᱹᱢᱤᱭᱟ ᱪᱮ ᱵᱟᱠᱚ ᱠᱟᱹᱢᱤᱭᱟ, ᱤᱧᱤᱧ ᱠᱟᱹᱢᱤᱭᱟ᱾ ᱟᱹᱰᱤ ᱡᱟᱭᱜᱟ ᱨᱮ ᱥᱮᱱ ᱠᱟᱛᱮ ᱟᱹᱛᱩ ᱴᱚᱞᱟ ᱨᱮ ᱜᱟᱞᱢᱟᱨᱟᱣ ᱠᱟᱛᱮ ᱤᱧ ᱵᱟᱲᱟᱭ ᱧᱟᱢ ᱟᱠᱟᱫᱼᱟ, ᱜᱚᱢᱠᱮ, ᱟᱵᱚ ᱜᱮᱛᱚ ᱵᱟᱵᱚ ᱡᱩᱢᱤᱫᱚᱜ ᱠᱟᱱᱟ᱾ ᱢᱮᱱᱟ ᱠᱚ ᱪᱮ ᱵᱟᱝᱟ? ᱟᱵᱚ ᱫᱟᱨᱟᱭ ᱫᱚ ᱵᱟᱝ ᱦᱩᱭᱩᱜᱼᱟ᱾ ᱢᱟᱱᱮ ᱥᱚᱵ ᱥᱚᱢᱚᱭ ᱱᱮᱜᱮᱴᱤᱵᱷ ᱩᱭᱦᱟᱹᱨ ᱠᱚ ᱫᱚᱦᱚᱭᱟ᱾ ᱤᱧ ᱫᱩᱧ ᱢᱮᱱᱟ ᱱᱮᱜᱮᱴᱤᱵᱷ ᱫᱚ ᱵᱟᱝᱟ, ᱟᱵᱚ ᱥᱚᱵ ᱥᱚᱢᱚᱭ ᱩᱭᱦᱟᱹᱨ ᱫᱚᱦᱚᱭ ᱢᱟ ᱡᱮ ᱟᱵᱚᱣᱟᱜ ᱥᱚᱢᱟᱡᱽ ᱨᱮᱱ ᱤᱧ ᱠᱟᱹᱱᱟᱹᱧ, ᱟᱹᱫᱤᱵᱟᱹᱥᱤ ᱥᱚᱢᱟᱡᱽ ᱨᱮᱱ ᱫᱟᱭᱤᱛᱛᱚ ᱵᱟᱞᱟ ᱤᱧ ᱢᱤᱫᱴᱮᱡ ᱱᱚᱣᱟ ᱫᱷᱩᱲᱤ ᱫᱷᱟᱹᱨᱛᱤ ᱨᱮ ᱡᱟᱱᱟᱢ ᱮ ᱮᱢ ᱠᱟᱣᱫᱤᱧᱟ ᱟᱵᱚ ᱥᱟᱱᱛᱟᱲ ᱥᱚᱢᱟᱡᱽ ᱵᱟᱧᱪᱟᱜ ᱞᱟᱹᱜᱤᱫ ᱛᱮ᱾ ᱢᱮᱱᱠᱷᱟᱱ ᱤᱧ ᱵᱟᱹᱧ ᱠᱟᱹᱢᱤ ᱠᱷᱟᱱ ᱚᱠᱚᱭᱮ ᱠᱟᱹᱢᱤᱭᱟ? ᱤᱧᱟᱹᱜ ᱥᱚᱢᱟᱡᱽ ᱞᱟᱹᱜᱤᱫ, ᱤᱧᱟᱹᱜ ᱡᱟᱹᱛᱤ ᱞᱟᱹᱜᱤᱫ, ᱤᱧᱟᱹᱜ ᱫᱷᱚᱨᱚᱢ ᱞᱟᱹᱜᱤᱫ ᱤᱧ ᱡᱩᱫᱤ ᱵᱟᱹᱧ ᱠᱟᱹᱢᱤᱭᱟ, ᱚᱠᱚᱭᱮ ᱠᱟᱹᱢᱤᱭᱟ? ᱦᱚᱸᱜᱼᱚ ᱱᱟ ᱢᱟᱱᱚᱥᱤᱠᱚᱛᱟ ᱟᱵᱚ ᱡᱩᱫᱤ ᱫᱟᱭᱤᱛᱛᱚ ᱥᱚᱦᱚᱠᱟᱨᱮ ᱟᱵᱚ ᱵᱚ ᱟᱯᱱᱟᱨᱟ, ᱡᱮ ᱦᱚᱲ ᱠᱚ ᱠᱟᱹᱢᱤᱭᱟ ᱟᱨ ᱵᱟᱠᱚ ᱠᱟᱹᱢᱤ, ᱤᱧ ᱫᱩᱧ ᱠᱟᱹᱢᱤᱭᱟ᱾ ᱟᱢᱮᱢ ᱠᱟᱹᱢᱤᱭᱟ ᱪᱮ ᱵᱟᱝᱟ? ᱛᱚᱠᱷᱚᱱ ᱩᱱᱤ ᱡᱟᱦᱟᱸ ᱛᱤᱱᱟᱹᱜ ᱦᱤᱝᱥᱟ ᱨᱮ ᱮᱢᱛᱮ ᱞᱟᱜᱟᱣ ᱮᱭᱟ᱾ ᱡᱩᱫᱤ ᱟᱢ ᱵᱟᱢ ᱠᱟᱹᱢᱤᱭᱟ, ᱛᱟᱦᱞᱮ ᱟᱢᱟᱜ ᱥᱚᱢᱟᱡᱽ ᱨᱮᱱ ᱵᱟᱹᱭᱨᱤ ᱫᱚ ᱟᱢ ᱠᱟᱱ ᱜᱮᱭᱟᱢ᱾ ᱥᱚᱢᱟᱡᱽ ᱨᱮᱭᱟᱜ ᱵᱟᱧᱪᱟᱣ ᱞᱟᱹᱜᱤᱫ ᱛᱮ, ᱮᱱᱟᱱ ᱨᱮ ᱢᱮᱱ ᱠᱟᱜ, ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱞᱟᱹᱜᱤᱫ ᱛᱮ ᱟᱢ ᱪᱮᱫ ᱮᱢ ᱠᱟᱹᱢᱤ ᱠᱟᱱᱟ? ᱱᱤᱛ ᱫᱷᱟᱹᱵᱤᱡ ᱛᱮ ᱪᱮᱫ ᱮᱢ ᱠᱟᱹᱢᱤ ᱠᱟᱱᱟ? 10ᱴᱤ ᱦᱚᱲ ᱥᱟᱞᱟᱜ ᱧᱟᱯᱟᱢ ᱨᱚᱯᱚᱲ ᱠᱟᱛᱮ ᱱᱚᱣᱟ ᱨᱮᱭᱟᱜ ᱵᱤᱪᱟᱹᱨᱮᱢ ᱦᱟᱹᱴᱤᱧᱮᱜᱼᱟ ᱥᱮ ᱵᱟᱝᱟ? ᱟᱵᱚᱨᱮᱱ ᱜᱚᱢᱠᱮ ᱠᱚᱴᱷᱮᱱ ᱫᱚ ᱱᱤᱭᱟᱹ ᱜᱮ ᱟᱨᱫᱟᱥ ᱛᱟᱦᱮᱱ ᱠᱟᱱᱟ, ᱥᱚᱵ ᱥᱚᱢᱚᱭ ᱩᱭᱦᱟᱹᱨ ᱫᱚᱦᱚᱭ ᱛᱟᱵᱚᱱ ᱯᱮ, ᱟᱵᱚᱣᱟᱜ ᱜᱚᱢᱠᱮᱭᱟᱜ ᱵᱤᱪᱟᱹᱨ ᱵᱚ ᱥᱟᱢᱟᱝᱟ᱾ ᱟᱨ ᱱᱚᱣᱟ ᱵᱤᱪᱟᱹᱨ ᱵᱚ ᱦᱟᱹᱴᱤᱧ ᱞᱮᱠᱷᱟᱱ ᱜᱮ ᱟᱵᱚ ᱵᱚ ᱡᱤᱛᱠᱟᱹᱨ ᱫᱟᱲᱮᱭᱟᱜᱼᱟ᱾ ᱵᱤᱪᱟᱹᱨ ᱦᱟᱹᱴᱤᱧ ᱫᱚ ᱫᱚᱢᱮ ᱵᱟᱝ ᱟᱸᱴᱟ᱾ ᱱᱚᱜᱼᱚᱭ ᱡᱮᱧ ᱢᱮᱱ ᱠᱮᱫᱟ, ᱥᱮᱸᱜᱮᱞ ᱥᱚᱱᱫᱮᱥ ᱵᱚ ᱦᱟᱹᱴᱤᱧᱟ, ᱚᱱᱠᱟ ᱜᱮ ᱱᱚᱝᱠᱟᱱᱟᱜ ᱠᱤᱛᱟᱹᱵ ᱵᱮᱱᱟᱣ ᱠᱟᱱᱟ, ᱚᱱᱠᱟᱱ ᱦᱚᱲ ᱴᱷᱮᱱ ᱱᱚᱣᱟ ᱠᱤᱛᱟᱹᱵ ᱠᱚ ᱦᱟᱹᱴᱤᱧ ᱤᱫᱤᱭᱟ᱾ ᱟᱵᱚ ᱛᱟᱞᱟᱨᱮ ᱟᱨᱚ ᱵᱮᱥ ᱵᱮᱥ ᱠᱟᱹᱴᱤᱡ ᱠᱟᱹᱴᱤᱡ ᱠᱤᱛᱟᱹᱵ ᱢᱮᱱᱟᱜ ᱟᱠᱟᱫᱼᱟ, ᱜᱩᱡᱩᱜ ᱠᱷᱚᱱ ᱵᱟᱧᱪᱟᱣ ᱨᱮᱭᱟᱜ ᱠᱩᱠᱢᱩ, ᱱᱚᱣᱟ ᱠᱤᱛᱟᱹᱵ ᱢᱮᱱᱟᱜ ᱟᱠᱟᱫᱼᱟ᱾ ᱟᱨᱚ ᱟᱵᱚᱣᱟᱜ ᱱᱤᱛᱚᱜ ᱦᱮᱱᱰᱵᱤᱞ ᱠᱚ ᱵᱮᱱᱟᱣ ᱟᱠᱟᱫᱼᱟ, ᱡᱟᱜᱚ ᱟᱹᱫᱤᱵᱟᱹᱥᱤ ᱡᱟᱜᱚ, ᱜᱟᱛᱮ ᱟᱨ ᱵᱟᱹᱭᱨᱤ ᱩᱨᱩᱢ ᱠᱚᱯᱮ, ᱱᱚᱣᱟ ᱢᱤᱫᱴᱮᱱ ᱢᱮᱱᱟᱜ ᱟᱠᱟᱫ ᱛᱟᱵᱚᱱᱟ, ᱱᱚᱣᱟ ᱦᱮᱱᱰᱵᱤᱞ ᱠᱚ ᱦᱟᱹᱴᱤᱧᱟ᱾ ᱟᱨᱚ ᱢᱤᱫᱴᱮᱱ ᱚᱱᱠᱟᱱᱟᱜ ᱠᱟᱹᱴᱤᱡ ᱠᱟᱹᱴᱤᱡ ᱦᱮᱱᱰᱵᱤᱞ ᱵᱤᱪᱟᱹᱨ ᱟᱠᱟᱫ ᱱᱚᱣᱟ ᱵᱚ ᱥᱟᱢᱟᱝ ᱠᱟᱜᱼᱟ᱾ ᱜᱨᱟᱢ ᱥᱚᱢᱟᱡᱽ ঐক্য এবং কর্মসূচি, আদিবাসী বাঁচাতে পারি, ᱥᱟᱞᱠᱷᱟᱱ ᱢᱩᱨᱢᱩ᱾ ᱱᱚᱜᱼᱚ ᱱᱚᱝᱠᱟᱱᱟᱜ ᱠᱤᱛᱟᱹᱵ ᱡᱩᱫᱤ ᱟᱵᱚ ᱟᱛᱳ ᱴᱚᱞᱟ ᱨᱮ, ᱵᱟᱡᱟᱨ ᱠᱚᱨᱮ, ᱡᱟᱦᱟᱸ ᱠᱚᱨᱮ ᱜᱮ ᱚᱱᱠᱟᱱᱟᱜ ᱯᱟᱛᱟ ᱴᱟᱺᱰᱤ, ᱦᱟᱴ ᱴᱟᱺᱰᱤ ᱦᱩᱭᱩᱜ, ᱟᱵᱚ ᱱᱚᱣᱟ ᱵᱚ ᱵᱤᱪᱟᱹᱨ ᱵᱚ ᱦᱟᱹᱴᱤᱧᱟ᱾ ᱱᱚᱣᱟ ᱦᱟᱹᱴᱤᱧ ᱢᱟᱱᱮ ᱠᱤᱱᱛᱩ ᱟᱵᱚᱣᱟᱜ ᱵᱤᱪᱟᱹᱨ ᱦᱟᱹᱴᱤᱧ᱾ ᱟᱵᱚᱨᱮᱱ ᱜᱚᱢᱠᱮ ᱡᱮᱢᱚᱱ ᱱᱚᱣᱟ ᱥᱟᱨᱮ ᱩᱱᱤ ᱡᱚᱜᱚᱫᱤᱥ ᱢᱩᱨᱢᱩ, ᱞᱚᱠᱠᱷᱤᱱᱟᱨᱟᱭᱚᱱ ᱠᱤᱥᱠᱩ, ᱩᱱᱠᱤᱱ ᱡᱟᱹᱨᱥᱤ ᱠᱤᱱ ᱦᱚᱨᱚᱜ ᱟᱠᱟᱫᱼᱟ᱾ ᱟᱵᱚᱨᱮᱱ ᱱᱚᱛᱮ, ᱟᱵᱚᱨᱮᱱ ᱥᱩᱵᱷᱟᱥ ᱪᱚᱱᱫᱨᱚ ᱢᱟᱱᱰᱤ ᱡᱟᱹᱨᱥᱤ ᱦᱚᱨᱚᱜ ᱟᱠᱟᱫᱟ, ᱱᱚᱛᱮ ᱟᱹᱰᱤ ᱚᱠᱚᱭ ᱡᱟᱹᱨᱥᱤ ᱠᱚ ᱦᱚᱨᱚᱜ ᱟᱠᱟᱫᱟ᱾ ᱱᱚᱣᱟ ᱢᱟᱱᱮ ᱟᱵᱚᱣᱟᱜ ᱢᱤᱫᱴᱮᱡ ᱵᱤᱪᱟᱹᱨ ᱪᱟᱞᱟᱜ ᱠᱟᱱᱟ᱾ ᱚᱠᱚᱭ ᱠᱟᱱᱟᱭ? ᱥᱟᱞᱠᱷᱟᱱ ᱢᱩᱨᱢᱩ ᱠᱟᱱᱟᱭ᱾ ᱥᱟᱞᱠᱷᱟᱱ ᱢᱩᱨᱢᱩᱣᱟᱜ ᱴᱤᱢ ᱨᱮᱱ ᱦᱚᱲ ᱠᱟᱱᱟᱭ, ᱩᱱᱤᱭᱟᱜ ᱵᱤᱪᱟᱹᱨ ᱮ ᱦᱟᱹᱴᱤᱧ ᱠᱟᱱᱟ᱾ ᱦᱚᱸ, ᱱᱚᱣᱟ ᱡᱩᱫᱤ ᱟᱵᱚ ᱵᱚ ᱦᱟᱹᱴᱤᱧᱟ, ᱱᱚᱣᱟ ᱵᱚ ᱠᱟᱹᱢᱤᱭᱟ, ᱛᱚᱵᱮ ᱟᱹᱱᱤᱡ ᱜᱮ ᱟᱵᱚᱣᱟᱜ ᱠᱟᱹᱢᱤ ᱦᱚᱨᱟ ᱞᱟᱦᱟ ᱪᱟᱞᱟᱜᱼᱟ, ᱱᱚᱪᱮᱛ ᱟᱵᱚᱣᱟᱜ ᱠᱟᱹᱢᱤ ᱫᱚ ᱛᱟᱭᱚᱢ ᱨᱮᱜᱮ ᱧᱩᱨ ᱛᱟᱦᱮᱱᱟ᱾ ᱤᱧᱤᱧ ᱟᱥᱚᱜᱼᱟ, ᱱᱚᱣᱟ ᱡᱮ ᱠᱚᱨᱢᱤ ᱟᱵᱚ ᱥᱤᱵᱤᱨ ᱵᱚ ᱵᱮᱱᱟᱣ ᱟᱠᱟᱫᱼᱟ, ᱥᱚᱵ ᱥᱚᱢᱚᱭ ᱯᱨᱚᱛᱛᱮᱠᱴᱤ ᱠᱚᱨᱢᱤ ᱩᱭᱦᱟᱹᱨ ᱛᱟᱵᱚᱱ ᱯᱮ, ᱤᱧ ᱥᱟᱨᱟ 24 ᱜᱷᱚᱱᱴᱟ ᱵᱷᱤᱛᱤᱨ ᱨᱮ 1 ᱜᱷᱚᱱᱴᱟ ᱫᱚ ᱤᱧ ᱡᱟᱦᱟᱸᱭ ᱵᱟᱝ ᱡᱟᱦᱟᱸᱭ ᱥᱟᱞᱟᱜ ᱱᱚᱣᱟ ᱵᱤᱪᱟᱹᱨ ᱤᱧ ᱨᱚᱲ ᱜᱟᱞᱢᱟᱨᱟᱣᱟᱹᱧ᱾ ᱟᱫᱚ ᱟᱹᱰᱤ ᱦᱚᱲ ᱠᱚ ᱢᱮᱱᱟ, "ᱜᱚᱢᱠᱮ, ᱤᱧ ᱴᱷᱮᱱ ᱫᱚ ᱥᱚᱢᱚᱭ ᱜᱮ ᱵᱟᱹᱱᱩᱜᱼᱟ᱾" 5 ᱴᱟᱠᱟ ᱜᱟᱱ ᱤᱫᱤ ᱦᱚᱴᱚᱣᱟᱭ ᱯᱮ, ᱧᱟᱢᱟᱭ ᱥᱚᱢᱚᱭ? 24 ᱜᱷᱚᱱᱴᱟ ᱠᱷᱚᱱᱟᱜ ᱡᱟᱦᱟᱸᱭ ᱵᱟᱹᱲᱛᱤ ᱥᱚᱢᱚᱭ ᱵᱚ ᱧᱟᱢᱟ? ᱱᱚᱜᱼᱚ ᱱᱟ ᱱᱤᱡᱮᱨᱟᱜ ᱵᱚᱦᱚᱜ ᱨᱮ ᱫᱚᱦᱚᱭ ᱞᱟᱜᱟᱜᱼᱟ ᱡᱮ ᱟᱵᱚ ᱱᱚᱣᱟ 24 ᱜᱷᱚᱱᱴᱟ ᱠᱷᱚᱱᱟᱜ ᱚᱠᱚᱭ ᱦᱚᱸ ᱵᱟᱹᱲᱛᱤ ᱥᱚᱢᱚᱭ ᱵᱟᱵᱚ ᱧᱟᱢᱟ᱾ ᱱᱚᱣᱟ ᱥᱚᱢᱚᱭ ᱜᱮ ᱟᱵᱚ ᱠᱤᱱᱛᱩ ᱦᱟᱹᱴᱤᱧ ᱛᱮ ᱞᱟᱜᱟᱣ ᱵᱚᱱᱟ᱾ ᱥᱚᱢᱟᱡᱽ ᱞᱟᱹᱜᱤᱫ 1 ᱜᱷᱚᱱᱴᱟ ᱟᱵᱚ ᱥᱚᱢᱚᱭ ᱵᱚ ᱮᱢᱟ᱾ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩᱭ ᱢᱮᱱ ᱠᱟᱜᱼᱟ ᱡᱮ ᱟᱢᱨᱮᱱ ᱡᱩᱫᱤ ᱢᱤᱫᱴᱮᱡ ᱜᱤᱫᱽᱨᱟᱹ ᱢᱮᱱᱟᱜ ᱟᱠᱟᱫᱮ ᱛᱟᱢᱟ, ᱛᱟᱦᱞᱮ ᱠᱷᱟᱱ ᱟᱨ ᱢᱤᱫᱴᱮᱡ ᱩᱭᱦᱟᱹᱨ ᱢᱮ ᱡᱮ ᱥᱚᱢᱟᱡᱽ ᱢᱤᱫᱴᱮᱡ ᱠᱟᱱ ᱛᱤᱧᱟᱹ ᱜᱤᱫᱽᱨᱟᱹ᱾ ᱱᱚᱣᱟ ᱤᱧ ᱨᱮᱱ ᱜᱤᱫᱽᱨᱟᱹ ᱟᱨ ᱥᱚᱢᱟᱡᱽ ᱢᱤᱫᱴᱮᱡ ᱜᱤᱫᱽᱨᱟᱹ ᱛᱤᱧ, ᱱᱚᱣᱟ ᱞᱟᱹᱜᱤᱫ ᱛᱮᱦᱚᱸ ᱤᱧ ᱡᱩᱫᱤ ᱥᱚᱢᱚᱭᱤᱧ ᱮᱢᱟ, ᱛᱟᱦᱞᱮ ᱠᱷᱟᱱ ᱚᱛᱤ ᱚᱵᱚᱥᱥᱳᱭ ᱟᱵᱚᱣᱟᱜ ᱥᱚᱢᱟᱡᱽ ᱯᱚᱨᱤᱵᱚᱨᱛᱚᱱ ᱦᱩᱭᱩᱜᱼᱟ᱾ ᱴᱷᱤᱠ ᱚᱱᱠᱟ ᱜᱮ ᱟᱵᱚᱨᱮᱱ ᱠᱤᱥᱠᱩ, ᱞᱚᱠᱠᱷᱤᱱᱟᱨᱟᱭᱚᱱ ᱠᱤᱥᱠᱩ ᱱᱮᱛᱟᱨ ᱟᱹᱰᱤ ᱡᱟᱹᱥᱛᱤ ᱥᱚᱢᱚᱭ ᱮᱢᱟᱜ ᱠᱟᱱᱟ, ᱡᱮᱢᱚᱱ ᱥᱟᱱᱛᱟᱞ ᱯᱟᱨᱜᱟᱱᱟ ᱨᱮ ᱥᱮᱱ ᱠᱟᱛᱮ ᱟᱹᱰᱤ ᱡᱟᱹᱥᱛᱤ ᱥᱚᱢᱚᱭᱮ ᱮᱢ ᱠᱮᱫ ᱛᱟᱵᱚᱱᱟ, ᱛᱮᱦᱮᱧ ᱱᱚᱰᱮ ᱦᱮᱡ ᱟᱠᱟᱱᱟ᱾ ᱱᱚᱝᱠᱟ ᱜᱮ ᱟᱵᱚ ᱡᱚᱛᱚ ᱦᱚᱲ ᱡᱩᱫᱤ ᱵᱚ ᱩᱭᱦᱟᱹᱨᱟ, ᱤᱧ ᱦᱚᱸ ᱥᱚᱢᱚᱭᱤᱧ ᱮᱢᱟ, ᱡᱟᱦᱟᱸ ᱛᱤᱱ ᱵᱟᱝ ᱡᱟᱦᱟᱸ ᱛᱤᱱ ᱫᱤᱱᱟᱹᱢ ᱦᱤᱞᱳᱜ ᱢᱚᱬᱮ ᱜᱚᱴᱮᱡ ᱦᱚᱲ ᱥᱟᱞᱟᱜ ᱤᱧ ᱵᱤᱪᱟᱹᱨᱟ, ᱱᱚᱣᱟ ᱠᱟᱛᱷᱟᱧ ᱨᱚᱲᱟ ᱟᱨ ᱟᱵᱚᱣᱟᱜ ᱵᱟᱨᱛᱟ ᱱᱚᱣᱟᱧ ᱥᱟᱢᱟᱝ ᱤᱫᱤᱭᱟ᱾ ᱤᱭᱩᱴᱩᱵᱽ, ᱯᱷᱮᱥᱵᱩᱠ, ᱥᱳᱥᱟᱞ ᱢᱤᱰᱤᱭᱟ ᱛᱮᱦᱚᱸ ᱠᱟᱛᱷᱟᱧ ᱯᱟᱥᱱᱟᱣᱟ᱾ ᱱᱤᱭᱟᱹ ᱠᱚ ᱟᱵᱚ ᱵᱚ ᱠᱟᱹᱢᱤ ᱞᱮᱠᱷᱟᱱ ᱜᱮ ᱟᱵᱚᱣᱟᱜ ᱥᱚᱢᱟᱡᱽ ᱯᱚᱨᱤᱵᱚᱨᱛᱚᱱ ᱨᱮᱭᱟᱜ ᱮᱠᱫᱚᱢ ᱱᱤᱥᱪᱤᱛ ᱡᱤᱛᱠᱟᱹᱨ ᱨᱮᱭᱟᱜ ᱢᱮᱱᱟᱜ ᱟᱠᱟᱫ ᱛᱟᱵᱚᱱᱟ᱾ ᱟᱵᱚᱨᱮᱱ ᱜᱚᱢᱠᱮᱭ ᱞᱟᱹᱭ ᱟᱠᱟᱫᱼᱟ, ᱫᱤᱞᱞᱤ ᱤᱧᱤᱧ ᱜᱷᱟᱱᱴᱟᱭᱟ, ᱟᱯᱮ ᱫᱚ ᱟᱛᱳ ᱴᱚᱞᱟ ᱜᱷᱟᱱᱴᱟᱭ ᱛᱟᱵᱚᱱ ᱯᱮ᱾ ᱯᱨᱚᱛᱛᱮᱠᱴᱤ ᱟᱹᱛᱩ ᱨᱮ ᱡᱩᱫᱤ ᱥᱮᱱ ᱠᱟᱛᱮ ᱥᱤᱠᱠᱷᱤᱛᱚ ᱦᱚᱲ ᱥᱟᱞᱟᱜ ᱱᱚᱣᱟ ᱵᱤᱪᱟᱹᱨ ᱵᱚ ᱦᱟᱹᱴᱤᱧᱟ, ᱟᱵᱚ ᱵᱚ ᱡᱤᱛᱠᱟᱹᱨᱚᱜᱼᱟ᱾ ᱢᱟ ᱫᱚ ᱤᱧ ᱱᱤᱭᱟᱹ ᱠᱚ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱜᱚᱱᱮᱥ ᱪᱚᱱᱫᱨᱚ ᱢᱩᱨᱢᱩ ᱜᱚᱢᱠᱮ᱾ ᱟᱵᱚ ᱠᱚ ᱛᱟᱞᱟᱨᱮ ᱟᱹᱰᱤ ᱫᱟᱢᱟᱱ ᱵᱤᱪᱟᱹᱨ ᱟᱵᱚᱱᱟᱜ ᱥᱚᱢᱟᱡᱽ ᱞᱟᱦᱟᱱᱛᱤ ᱞᱟᱹᱜᱤᱫ ᱛᱮ ᱡᱮᱜᱮᱛ ᱵᱚᱸᱜᱟ ᱥᱟᱞᱠᱷᱟᱱ ᱢᱩᱨᱢᱩ ᱡᱟᱦᱟᱸ ᱵᱤᱪᱟᱹᱨ ᱥᱚᱢᱟᱡᱽ ᱨᱮ ᱯᱟᱥᱱᱟᱣ ᱞᱟᱹᱜᱤᱫ ᱮ ᱢᱮᱱᱮᱫ ᱛᱟᱵᱚᱱᱟ, ᱱᱚᱣᱟ ᱠᱚ ᱵᱤᱪᱟᱹᱨ ᱱᱟᱯᱟᱭ ᱥᱟᱺᱦᱤᱡ ᱛᱮ ᱟᱵᱚ ᱛᱟᱞᱟᱨᱮ ᱟᱬᱛᱤᱭᱟᱜ ᱵᱚᱱᱟᱭ᱾ ᱥᱟᱱᱟᱢ ᱜᱮᱵᱚ ᱵᱩᱡᱷᱟᱹᱣᱮᱫ ᱜᱮᱭᱟ ᱟᱵᱚ ᱥᱚᱢᱟᱡᱽ ᱞᱟᱹᱜᱤᱫ ᱟᱵᱚ ᱛᱤᱱᱟᱹᱜ ᱵᱚ ᱠᱟᱹᱢᱤ ᱠᱟᱱᱟ᱾ ᱡᱟᱦᱟᱸ ᱠᱟᱛᱷᱟ ᱜᱚᱱᱮᱥ ᱪᱚᱱᱫᱨᱚ ᱢᱩᱨᱢᱩ ᱜᱚᱢᱠᱮ ᱢᱮᱱ ᱠᱮᱫᱟ, ᱟᱢ ᱥᱚᱢᱟᱡᱽ ᱞᱟᱹᱜᱤᱫ ᱪᱮᱫ ᱮᱢ ᱠᱟᱹᱢᱤ ᱠᱟᱱᱟ, ᱥᱚᱢᱟᱡᱽ ᱞᱟᱹᱜᱤᱫ ᱟᱢ ᱛᱤᱱᱟᱹᱜ ᱚᱠᱛᱚᱢ ᱮᱢᱟᱜ ᱠᱟᱱᱟ, ᱱᱚᱣᱟ ᱠᱤᱱᱛᱩ ᱟᱵᱚ ᱥᱟᱱᱟᱢ ᱦᱚᱲᱟᱜ ᱵᱚᱦᱚᱜ ᱨᱮ ᱜᱩᱨᱞᱟᱹᱣ ᱞᱟᱹᱠᱛᱤ ᱠᱟᱱᱟ᱾ ᱤᱧ ᱪᱮᱫ ᱤᱧ ᱪᱤᱠᱟᱹᱭᱮᱫᱟ, ᱱᱤᱭᱟᱹ ᱜᱮ ᱢᱟᱨᱟᱝ ᱠᱩᱠᱞᱤ᱾ ᱤᱧ ᱱᱚᱣᱟ ᱥᱚᱢᱟᱡᱽ ᱨᱤᱧ ᱡᱟᱱᱟᱢ ᱟᱠᱟᱱᱟ, ᱱᱚᱣᱟ ᱥᱚᱢᱟᱡᱽ ᱞᱟᱹᱜᱤᱫ ᱤᱧᱟᱹᱜ ᱪᱮᱫ ᱠᱟᱹᱢᱤ ᱨᱮᱭᱟᱜ ᱫᱟᱲᱮ ᱢᱮᱱᱟᱜ ᱛᱤᱧᱟᱹ, ᱥᱮ ᱤᱧ ᱫᱚ ᱱᱚᱣᱟ ᱥᱚᱢᱟᱡᱽ ᱞᱟᱹᱜᱤᱫ ᱛᱮ ᱪᱮᱫ ᱦᱚᱸ ᱵᱟᱹᱧ ᱠᱟᱹᱢᱤ ᱫᱟᱲᱮᱭᱟᱜᱼᱟ? ᱱᱚᱣᱟ ᱡᱩᱫᱤ ᱱᱤᱡᱮᱨᱟᱜ ᱵᱚᱦᱚᱜ ᱨᱮᱢ ᱜᱩᱨᱞᱟᱹᱣᱟ, ᱟᱹᱰᱤ ᱠᱚᱥᱴᱚ ᱜᱮ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱥᱟᱹᱨᱤᱜᱮ ᱤᱧ ᱪᱮᱫ ᱦᱚᱸ ᱵᱟᱹᱧ ᱪᱤᱠᱟᱹ ᱟᱠᱟᱫᱟ᱾ ᱛᱚ ᱱᱤᱛᱚᱜ ᱟᱵᱚ ᱟᱵᱚᱨᱮᱱ ᱵᱤᱨ ᱵᱚᱸᱜᱟᱣᱟᱜ ᱫᱤᱥᱟᱹ ᱦᱩᱫᱤᱥ ᱛᱮ ᱥᱚᱢᱟᱡᱽ ᱪᱤᱠᱟᱹᱛᱮ ᱵᱟᱧᱪᱟᱜᱼᱟ, ᱥᱚᱢᱟᱡᱽ ᱪᱤᱠᱟᱹᱛᱮ ᱞᱟᱦᱟᱜᱼᱟ, ᱱᱚᱣᱟ ᱨᱮᱭᱟᱜ ᱵᱤᱪᱟᱹᱨ ᱟᱵᱚ ᱠᱚ ᱛᱟᱞᱟᱨᱮ ᱟᱬᱛᱤ ᱟᱠᱟᱫᱟᱭ᱾ ᱟᱫᱚ ᱱᱚᱣᱟ ᱠᱚ ᱵᱤᱪᱟᱹᱨ ᱟᱯᱱᱟᱨ ᱠᱟᱛᱮ ᱟᱵᱚ ᱟᱵᱚᱨᱮᱱ ᱥᱚᱢᱟᱡᱽ ᱨᱮᱱ ᱦᱚᱲ ᱴᱷᱮᱱ ᱟᱵᱚ ᱦᱚᱸ ᱯᱟᱥᱱᱟᱣ ᱦᱩᱭ ᱟᱵᱚᱱᱟ, ᱛᱚᱵᱮ ᱟᱹᱱᱤᱡ ᱜᱮ ᱥᱚᱢᱟᱡᱽ ᱵᱟᱧᱪᱟᱜᱼᱟ᱾ ᱟᱨ ᱱᱚᱣᱟ ᱜᱚᱲᱚ ᱜᱮ ᱢᱟᱨᱟᱝ ᱜᱚᱲᱚ ᱠᱟᱱᱟ ᱥᱚᱢᱟᱡᱽ ᱡᱤᱛᱠᱟᱹᱨ ᱞᱟᱹᱜᱤᱫ ᱛᱮ᱾ ᱛᱚ ᱴᱷᱤᱠᱟᱹᱱ ᱜᱮᱭᱟ, ᱱᱤᱛᱚᱜ ᱟᱵᱚ ᱛᱟᱞᱟᱨᱮ ᱟᱵᱚᱨᱮᱱ ᱢᱤᱫ ᱪᱟᱹᱠᱨᱤᱡᱤᱵᱤ ᱥᱮᱴᱮᱨ ᱢᱮᱱᱟᱭ ᱛᱟᱵᱚᱱᱟ, ᱡᱟᱦᱟᱸ ᱫᱚ ᱱᱚᱭᱟᱜᱨᱟᱢ ᱠᱷᱚᱱ ᱱᱚᱰᱮ ᱥᱮᱴᱮᱨ ᱟᱠᱟᱱ ᱛᱟᱵᱚᱱᱟᱭ᱾ ᱱᱚᱭᱟᱜᱨᱟᱢ ᱵᱞᱚᱠ ᱥᱮᱸᱜᱮᱞ ᱥᱟᱨᱱᱟ ᱫᱷᱚᱨᱚᱢ ᱢᱟᱰᱣᱟ ᱨᱮᱱ ᱯᱨᱮᱥᱤᱰᱮᱱᱴ ᱞᱮᱠᱟᱛᱮ ᱠᱟᱹᱢᱤ ᱠᱟᱱ ᱛᱟᱵᱚᱱᱟᱭ᱾ ᱛᱚ ᱡᱟᱦᱟᱸ ᱡᱟᱭᱜᱟ ᱨᱮ ᱢᱚᱦᱚᱞ ᱠᱚᱣᱟᱜ ᱜᱟᱲ ᱛᱟᱦᱮᱸ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱡᱟᱭᱜᱟ ᱠᱚ ᱞᱟᱹᱜᱤᱫ ᱥᱮᱸᱜᱮᱞᱟᱜ ᱥᱮᱸᱜᱮᱞ ᱱᱚᱝᱠᱟ ᱡᱩᱞ ᱨᱟᱠᱟᱵ ᱫᱟᱲᱮ ᱟᱠᱟᱫ ᱛᱟᱵᱚᱱᱟ ᱱᱩᱭ ᱜᱚᱢᱠᱮ᱾ ᱛᱚ ᱱᱩᱭ ᱦᱚᱸ ᱟᱵᱚ ᱛᱟᱲᱤ ᱮᱢ ᱠᱟᱛᱮ ᱥᱟᱨᱦᱟᱣ ᱮᱭᱟᱵᱚᱱ, ᱛᱟᱨᱯᱚᱨᱮ ᱡᱚᱛᱚ ᱟᱵᱚᱱ ᱠᱚ᱾ ᱢᱟ ᱱᱚᱣᱟ ᱵᱟᱸᱠᱩᱲᱟ ᱡᱮᱞᱟ ᱨᱮᱱᱟᱜ ᱥᱟᱨᱮᱝᱜᱟ ᱵᱞᱚᱠ ᱠᱷᱚᱭᱮᱨ ᱯᱟᱦᱟᱲᱤ ᱨᱮ ᱡᱟᱦᱟᱸ ᱵᱟᱸᱠᱩᱲᱟ ᱡᱮᱞᱟ ᱦᱚᱛᱮᱛᱮ ᱥᱮᱸᱜᱮᱞ ᱠᱚᱨᱢᱤ ᱯᱨᱚᱥᱤᱠᱠᱷᱚᱱ ᱥᱤᱵᱤᱨ ᱟᱨ ᱱᱚᱰᱮ ᱥᱟᱞᱠᱷᱟᱱ ᱢᱩᱨᱢᱩᱣᱟᱜ ᱵᱟᱧᱪᱟᱜ ᱨᱮᱱᱟᱜ ᱩᱭᱦᱟᱹᱨ ᱟᱨ ᱱᱚᱣᱟ ᱟᱭᱰᱤᱭᱳᱞᱚᱡᱤ ᱯᱟᱥᱱᱟᱣ ᱥᱮ ᱯᱨᱚᱪᱟᱨ ᱟᱠᱷᱲᱟ ᱨᱮ ᱥᱮᱴᱮᱨ ᱟᱠᱟᱱ ᱟᱵᱚᱨᱮᱱ ᱢᱟᱱᱚᱛᱟᱱ ᱢᱟᱹᱱᱟᱱ ᱯᱮᱲᱟ ᱠᱚ, ᱟᱹᱞᱤᱧᱟᱜ ᱜᱩᱱ ᱢᱟᱱᱟᱣ ᱥᱟᱨᱦᱟᱣ ᱟᱨ ᱡᱚᱦᱟᱨ᱾ ᱟᱨ ᱤᱱᱟᱹ ᱥᱟᱶᱛᱮ ᱱᱚᱰᱮ ᱟᱵᱚ ᱡᱟᱦᱟᱸᱭ ᱥᱩᱵᱩᱫᱤᱭᱟᱹ ᱠᱚ, ᱥᱩᱥᱟᱹᱨᱤᱭᱟᱹ ᱠᱚ ᱟᱨ ᱥᱚᱢᱟᱡᱽ ᱫᱚᱨᱚᱫᱤᱭᱟᱹ ᱠᱚᱵᱚᱱ ᱥᱮᱴᱮᱨ ᱟᱠᱟᱱᱟ, ᱡᱟᱦᱟᱸᱭ ᱠᱚᱣᱟᱜ ᱢᱚᱱᱮ ᱡᱤᱣᱤ ᱫᱩᱠ ᱛᱮ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱜᱚᱲᱚ ᱞᱟᱹᱜᱤᱫ ᱱᱚᱰᱮ ᱵᱚᱱ ᱥᱮᱴᱮᱨ ᱟᱠᱟᱱᱟ᱾ ᱢᱟ ᱥᱟᱱᱟᱢ ᱠᱚ ᱢᱩᱨᱢᱩ ᱯᱟᱦᱴᱟ ᱠᱷᱚᱱ ᱱᱚᱭᱟᱜᱨᱟᱢ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱟᱨᱱᱟ ᱫᱷᱚᱨᱚᱢ ᱯᱨᱮᱥᱤᱰᱮᱱᱴ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱟᱫᱚ ᱟᱵᱚᱨᱮᱱ ᱜᱚᱢᱠᱮ ᱠᱚ ᱞᱟᱹᱭ ᱠᱮᱫ ᱜᱮᱭᱟ ᱡᱮ ᱟᱵᱚ ᱟᱹᱫᱤᱵᱟᱹᱥᱤ ᱠᱚ ᱵᱟᱧᱪᱟᱜ ᱞᱟᱹᱜᱤᱫ ᱪᱮᱫ ᱠᱚ ᱟᱵᱚᱣᱟᱜ ᱵᱟᱧᱪᱟᱣ ᱫᱚᱨᱠᱟᱨ ᱛᱟᱵᱚᱱ᱾ ᱟᱵᱚᱨᱮᱱ ᱢᱟᱱᱚᱛᱟᱱ ᱜᱚᱢᱠᱮ ᱞᱟᱹᱭ ᱠᱮᱫᱟ ᱜᱚᱱᱮᱥ ᱪᱚᱱᱫᱨᱚ ᱢᱩᱨᱢᱩ ᱡᱮ ᱟᱵᱚ ᱟᱹᱫᱤᱵᱟᱹᱥᱤ ᱦᱚᱸᱵᱚᱱ ᱵᱟᱧᱪᱟᱣ ᱜᱮᱭᱟ, ᱜᱚᱡ ᱟᱠᱟᱱᱟ ᱵᱚᱱ ᱚᱠᱟᱨᱮ? ᱢᱮᱱᱠᱷᱟᱱ ᱵᱟᱝ, ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱫᱚᱭ ᱞᱟᱹᱞᱟᱹᱭ ᱠᱟᱱᱟ, ᱟᱹᱫᱤᱵᱟᱹᱥᱤ ᱫᱚᱵᱚᱱ ᱜᱚᱡ ᱟᱠᱟᱱᱟ, ᱜᱚᱡ ᱩᱛᱟᱹᱨ ᱟᱠᱟᱱᱟ ᱵᱚᱱ᱾ ᱪᱮᱫᱟᱜ ᱥᱮ ᱡᱟᱦᱟᱸᱭ ᱢᱟᱹᱱᱢᱤᱭᱟᱜ, ᱡᱟᱦᱟᱸᱭ ᱡᱟᱹᱛᱤᱭᱟᱜ ᱡᱩᱫᱤ ᱫᱷᱚᱨᱚᱢ ᱵᱟᱹᱱᱩᱜ ᱛᱟᱭᱟ, ᱩᱱᱤ ᱡᱟᱹᱛᱤ ᱫᱚᱭ ᱜᱚᱡ ᱜᱮᱭᱟ᱾ ᱩᱱᱤ ᱫᱚ ᱢᱮᱨᱚᱢ ᱰᱟᱝᱨᱤ ᱞᱮᱠᱟᱱ, ᱥᱩᱠᱨᱤ ᱞᱮᱠᱟᱱ ᱢᱤᱫᱴᱟᱝ ᱡᱤᱭᱟᱹᱞᱤ ᱠᱟᱱ ᱜᱮᱭᱟᱭ᱾ ᱛᱮᱦᱮᱧ ᱟᱵᱚ ᱢᱤᱫᱴᱟᱝ ᱥᱮᱛᱟ ᱡᱩᱫᱤ ᱵᱚᱱ ᱠᱩᱞᱤᱭᱮᱭᱟ, "ᱟᱢᱟᱜ ᱫᱷᱚᱨᱚᱢ ᱪᱮᱫ ᱠᱟᱱᱟ?" ᱵᱟᱭ ᱞᱟᱹᱭ ᱫᱟᱲᱮᱭᱟᱜᱼᱟ᱾ ᱪᱮᱫᱟᱜ? ᱩᱱᱤ ᱫᱚ ᱢᱟᱹᱱᱢᱤ ᱫᱚᱭ ᱵᱟᱝ ᱠᱟᱱᱟ, ᱩᱱᱤᱭᱟᱜ ᱫᱚ ᱫᱷᱚᱨᱚᱢ ᱵᱟᱹᱱᱩᱜ ᱛᱟᱭᱟ, ᱩᱱᱤᱭᱟᱜ ᱫᱚ ᱫᱷᱚᱨᱚᱢ ᱨᱮᱱᱟᱜ ᱞᱟᱹᱠᱛᱤ ᱵᱟᱹᱱᱩᱜ ᱛᱟᱭᱟ᱾ ᱟᱫᱚ ᱱᱤᱝᱠᱟᱹ ᱜᱮ ᱟᱵᱚ ᱟᱹᱫᱤᱵᱟᱹᱥᱤ ᱡᱩᱫᱤ ᱟᱵᱚᱣᱟᱜ ᱫᱷᱚᱨᱚᱢ ᱵᱟᱹᱱᱩᱜ ᱠᱷᱟᱱ, ᱫᱷᱚᱨᱚᱢ ᱨᱮᱱᱟᱜ ᱠᱳᱰ ᱵᱟᱹᱱᱩᱜ ᱠᱷᱟᱱ, ᱟᱵᱚ ᱫᱚ ᱩᱱᱠᱩ ᱡᱤᱭᱟᱹᱞᱤ ᱞᱮᱠᱟᱱ ᱜᱮᱭᱟᱵᱚᱱ, ᱢᱟᱹᱱᱢᱤ ᱢᱮᱱᱛᱮ ᱫᱚ ᱵᱟᱝᱵᱚᱱ ᱞᱮᱠᱷᱟᱜ ᱠᱟᱱᱟ᱾ ᱡᱮᱢᱚᱱ ᱡᱮᱞᱮᱠᱟ ᱛᱮᱦᱮᱧ ᱡᱩᱫᱤ ᱤᱧ ᱡᱚᱜᱚᱫᱤᱥ ᱢᱩᱨᱢᱩ, ᱤᱧᱟᱹᱜ ᱛᱮᱦᱮᱧ ᱫᱷᱚᱨᱚᱢ ᱵᱟᱹᱱᱩᱜᱼᱟ, ᱥᱮ ᱤᱧ ᱞᱮᱠᱟᱱ ᱟᱹᱰᱤᱜᱟᱱ ᱟᱭᱢᱟ ᱟᱵᱚᱨᱮᱱ ᱪᱟᱹᱠᱨᱤᱡᱤᱵᱤ ᱦᱚᱲ ᱠᱚ ᱱᱚᱰᱮ ᱠᱚ ᱥᱮᱴᱮᱨ ᱟᱠᱟᱱ ᱛᱟᱵᱚᱱᱟ, ᱩᱱᱠᱩᱣᱟᱜ ᱥᱚᱨᱠᱟᱨᱤ ᱠᱷᱟᱛᱟ ᱨᱮ ᱡᱩᱫᱤ ᱵᱚᱱ ᱧᱮᱞᱟ, ᱚᱸᱰᱮ ᱫᱚ ᱫᱷᱚᱨᱚᱢ ᱨᱮᱱᱟᱜ ᱚᱯᱥᱚᱱ ᱛᱟᱦᱮᱱ ᱜᱮᱭᱟ, ᱫᱷᱚᱨᱚᱢ ᱚᱞ ᱛᱮᱜᱮ ᱞᱟᱜᱟᱜᱼᱟ᱾ ᱟᱫᱚ ᱚᱸᱰᱮ ᱫᱚ ᱟᱹᱰᱤ ᱨᱮᱱ ᱜᱚᱢᱠᱮ ᱠᱚᱜᱮ ᱦᱤᱱᱫᱩ ᱫᱷᱚᱨᱚᱢ ᱜᱮ ᱚᱞ ᱢᱮᱱᱟᱜ ᱛᱟᱠᱚᱣᱟ᱾ ᱟᱵᱚᱨᱮᱱ ᱢᱟᱹᱭ ᱵᱟᱹᱵᱩ ᱛᱟᱠᱚ ᱡᱟᱦᱟᱸᱭ ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱩᱱᱠᱩ ᱦᱚᱸ ᱫᱷᱚᱨᱚᱢ ᱨᱮᱱᱟᱜ ᱚᱯᱥᱚᱱ ᱫᱚ ᱦᱤᱱᱫᱩ ᱫᱷᱚᱨᱚᱢ ᱨᱮᱜᱮ ᱚᱞ ᱢᱮᱱᱟᱜ ᱛᱟᱠᱚᱣᱟ᱾ ᱛᱟᱦᱚᱞᱮ ᱠᱷᱟᱱ ᱟᱵᱚ ᱠᱤ ᱵᱚᱱ ᱞᱟᱹᱭ ᱫᱟᱲᱮᱭᱟᱜᱼᱟ ᱡᱮ ᱟᱹᱫᱤᱵᱟᱹᱥᱤ ᱠᱚ ᱟᱵᱚᱣᱟᱜ ᱫᱷᱚᱨᱚᱢ ᱢᱮᱱᱟᱜᱼᱟ, ᱟᱵᱚ ᱫᱚ ᱩᱢᱩᱠ ᱫᱷᱚᱨᱚᱢ ᱦᱚᱲ ᱠᱟᱱᱟᱞᱮ? ᱤᱱᱟᱹ ᱛᱟᱭᱱᱚᱢ ᱫᱷᱚᱨᱚᱢ ᱨᱮᱱᱟᱜ ᱮᱯᱮᱨᱦᱮᱸᱰᱮᱡ ᱢᱟ ᱢᱮᱱᱟᱜ ᱜᱮᱭᱟ, ᱠᱷᱟᱹᱞᱤ ᱮᱯᱮᱨᱦᱮᱸᱰᱮᱡ ᱜᱮ ᱢᱮᱱᱟᱜᱼᱟ᱾ ᱫᱷᱚᱨᱚᱢ ᱨᱮᱱᱟᱜ ᱠᱟᱹᱢᱤ ᱦᱚᱨᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱵᱮᱛᱤᱨᱮᱠᱮ ᱚᱠᱟ ᱥᱚᱝᱜᱚᱴᱷᱚᱱ ᱨᱮᱦᱚᱸ ᱵᱟᱹᱱᱩᱜᱼᱟ᱾ ᱟᱫᱚ ᱡᱟᱦᱟᱸ ᱞᱤᱧ ᱞᱟᱹᱭᱮᱫ ᱛᱟᱦᱮᱸ ᱠᱟᱱᱟ ᱡᱮ ᱱᱚᱜᱼᱚᱭ ᱡᱮ ᱤᱧ ᱡᱚᱜᱚᱫᱤᱥ ᱢᱩᱨᱢᱩ, ᱛᱮᱦᱮᱧ ᱡᱩᱫᱤ ᱤᱧ ᱠᱷᱨᱤᱥᱴᱟᱱᱚᱜ ᱟᱹᱧ, ᱠᱷᱨᱤᱥᱴᱟᱱ ᱞᱮᱱᱠᱷᱟᱱᱤᱧ ᱤᱧᱟᱹᱜ ᱧᱩᱛᱩᱢ ᱫᱚ ᱯᱟᱞᱴᱟᱜᱼᱟ, ᱦᱚᱭᱛᱚ ᱡᱚᱜᱚᱫᱤᱥ ᱢᱩᱨᱢᱩ ᱨᱮ ᱯᱷᱤᱞᱤᱯ ᱢᱩᱨᱢᱩ ᱛᱟᱱᱟᱜ ᱧᱩᱛᱩᱢ ᱦᱩᱭᱩᱜ ᱛᱤᱧᱟᱹ᱾ ᱯᱷᱤᱞᱤᱯ ᱢᱩᱨᱢᱩᱧ ᱦᱩᱭ ᱞᱮᱱᱠᱷᱟᱱ ᱤᱧᱟᱹᱜ ᱯᱚᱨᱚᱵᱽ, ᱤᱧ ᱨᱮᱱ ᱵᱚᱸᱜᱟ ᱵᱩᱨᱩ, ᱤᱧᱟᱹᱜ ᱟᱪᱟᱨ ᱱᱮᱢᱟᱪᱟᱨ ᱥᱟᱱᱟᱢ ᱜᱮ ᱯᱟᱞᱴᱟᱜ ᱛᱤᱧᱟᱹ᱾ ᱦᱚᱭᱛᱚ ᱯᱨᱚᱛᱮᱠ ᱨᱚᱵᱤᱵᱟᱨ ᱪᱟᱨᱪ ᱨᱮ ᱜᱤᱨᱡᱟᱹ ᱤᱧ ᱪᱟᱞᱟᱜᱼᱟ᱾ ᱦᱤᱱᱫᱩᱧ ᱦᱩᱭ ᱞᱮᱱᱠᱷᱟᱱ ᱛᱮᱦᱮᱧ ᱱᱚᱜᱼᱚᱭ ᱦᱤᱱᱫᱩᱣᱟᱜ ᱵᱚᱸᱜᱟ ᱵᱩᱨᱩ ᱥᱮᱴᱮᱨᱚᱜ ᱠᱟᱱᱟ, ᱫᱩᱨᱜᱟᱹ ᱯᱩᱡᱟᱹ, ᱱᱚᱣᱟ ᱫᱩᱨᱜᱟᱹ ᱯᱩᱡᱟᱹ ᱞᱟᱹᱜᱤᱫ ᱛᱮ ᱫᱩᱨᱜᱟᱹ ᱟᱭᱳᱧ ᱡᱚᱦᱟᱨᱟᱭᱟ, ᱦᱤᱱᱫᱩ ᱨᱮᱱ ᱵᱚᱸᱜᱟ ᱵᱩᱨᱩ ᱠᱚ ᱥᱤᱵ ᱠᱚ ᱪᱤᱞᱤ ᱠᱚ ᱪᱚᱧ ᱵᱚᱸᱜᱟ ᱟᱠᱚᱣᱟ ᱟᱨ ᱩᱱᱠᱩᱣᱟᱜ ᱢᱚᱱᱫᱤᱨ ᱨᱤᱧ ᱪᱟᱞᱟᱜᱼᱟ᱾ ᱚᱱᱠᱟ ᱜᱤᱧ ᱢᱩᱥᱞᱟᱹ ᱞᱮᱱᱠᱷᱟᱱ ᱢᱚᱥᱡᱤᱫ ᱨᱤᱧ ᱪᱟᱞᱟᱜᱼᱟ᱾ ᱟᱫᱚ ᱱᱚᱜᱼᱚ ᱱᱚᱝᱠᱟ ᱟᱵᱚ ᱟᱹᱫᱤᱵᱟᱹᱥᱤᱭᱟᱜ ᱡᱚᱠᱷᱚᱱ ᱫᱷᱚᱨᱚᱢ ᱵᱟᱹᱱᱩᱜᱼᱟ, ᱛᱟᱦᱚᱞᱮ ᱟᱵᱚ ᱫᱚ ᱟᱹᱫᱤᱵᱟᱹᱥᱤ ᱥᱮ ᱥᱟᱱᱛᱟᱲ ᱜᱮᱵᱚᱱ ᱵᱟᱝ ᱠᱟᱱᱟ᱾ ᱟᱵᱚᱣᱟᱜ ᱫᱷᱚᱨᱚᱢ ᱨᱮᱱᱟᱜ ᱩᱯᱨᱩᱢ ᱜᱮ ᱵᱟᱹᱱᱩᱜᱼᱟ᱾ ᱱᱚᱣᱟ ᱜᱮ ᱟᱵᱚᱣᱟᱜ ᱩᱯᱨᱩᱢ᱾ ᱟᱨ ᱱᱚᱣᱟ ᱥᱟᱨᱱᱟ ᱫᱷᱚᱨᱚᱢ ᱵᱟᱧᱪᱟᱣ ᱞᱟᱹᱜᱤᱫ, ᱟᱹᱫᱤᱵᱟᱹᱥᱤ ᱵᱟᱧᱪᱟᱣ ᱞᱟᱹᱜᱤᱫ ᱫᱚ ᱮᱠᱢᱟᱛᱨᱚ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱮᱠᱢᱟᱛᱨᱚ ᱱᱮᱛᱟ ᱡᱤᱣᱮᱫ ᱵᱚᱸᱜᱟ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮᱱᱟᱜ ᱯᱟᱸᱪ ᱨᱟᱡᱽ ᱨᱮᱭ ᱞᱟᱹᱲᱦᱟᱹᱭ ᱠᱟᱱᱟ ᱟᱹᱫᱤᱵᱟᱹᱥᱤ ᱠᱚ ᱵᱟᱧᱪᱟᱣ ᱞᱟᱹᱜᱤᱫ ᱥᱟᱨᱱᱟ ᱫᱷᱚᱨᱚᱢ ᱨᱮᱱᱟᱜ ᱠᱳᱰ ᱫᱚᱨᱠᱟᱨ᱾ ᱛᱚᱵᱮ ᱮᱱᱟᱝ ᱟᱵᱚ ᱵᱚᱱ ᱵᱟᱧᱪᱟᱜᱼᱟ᱾ ᱤᱱᱟᱹ ᱥᱟᱶ ᱥᱟᱶᱛᱮ ᱟᱹᱫᱤᱵᱟᱹᱥᱤ ᱠᱚ ᱵᱟᱧᱪᱟᱜ ᱨᱮᱱᱟᱜ ᱥᱮ ᱡᱟᱦᱟᱸᱭ ᱜᱮ ᱵᱟᱧᱪᱟᱜ ᱨᱮᱱᱟᱜ ᱟᱨ ᱢᱤᱫᱴᱟᱝ ᱫᱚᱥᱟᱨ ᱩᱯᱨᱩᱢ ᱫᱚ ᱦᱩᱭᱩᱜ ᱠᱟᱱᱟ ᱟᱠᱚᱣᱟᱜ ᱵᱷᱟᱥᱟ ᱨᱮᱱᱟᱜ ᱩᱯᱨᱩᱢ ᱛᱟᱦᱮᱱ ᱫᱚᱨᱠᱟᱨ᱾ ᱟᱫᱚ ᱟᱵᱚᱣᱟᱜ ᱵᱷᱟᱥᱟ ᱨᱮᱱᱟᱜ ᱩᱯᱨᱩᱢ ᱜᱮ ᱵᱟᱹᱱᱩᱜᱼᱟ᱾ ᱪᱮᱫ ᱞᱮᱠᱟ ᱟᱵᱚ ᱢᱟ ᱥᱟᱱᱛᱟᱲ ᱛᱮᱵᱚᱱ ᱨᱚᱲ ᱠᱟᱱᱟ, ᱥᱟᱱᱛᱟᱲ ᱛᱮᱵᱚᱱ ᱚᱞᱚᱜ ᱠᱟᱱᱟ, ᱢᱮᱱᱠᱷᱟᱱ ᱟᱵᱚ ᱡᱩᱫᱤ ᱟᱵᱚᱣᱟᱜ ᱵᱷᱟᱥᱟ ᱛᱮᱜᱮ ᱵᱚᱱ ᱨᱚᱲᱟ, ᱟᱵᱚᱣᱟᱜ ᱵᱷᱟᱥᱟ ᱛᱮᱜᱮ ᱵᱚᱱ ᱚᱞᱚᱜᱼᱟ, ᱛᱚᱵᱮ ᱟᱱᱟᱝ ᱛᱚ ᱵᱷᱟᱥᱟ ᱨᱮᱱᱟᱜ ᱢᱟᱱ ᱢᱚᱨᱡᱟᱫᱟ ᱛᱟᱦᱮᱱᱟ ᱟᱨ ᱛᱚᱵᱮ ᱟᱱᱟᱝ ᱚᱱᱟ ᱵᱷᱟᱥᱟ ᱨᱮᱱᱟᱜ ᱡᱤᱛᱠᱟᱹᱨ ᱛᱟᱦᱮᱱᱟ᱾ ᱟᱨ ᱚᱱᱟᱜᱮ ᱟᱵᱚᱣᱟᱜ ᱩᱯᱨᱩᱢ ᱠᱟᱱᱟ᱾ ᱢᱮᱱᱠᱷᱟᱱ ᱟᱵᱚ ᱢᱟ ᱳᱭᱮᱥᱴ ᱵᱮᱝᱜᱚᱞ ᱨᱮ ᱵᱟᱝᱞᱟ ᱛᱮᱵᱚᱱ ᱨᱚᱲ ᱠᱟᱱᱟ, ᱡᱷᱟᱲᱠᱷᱚᱸᱰ ᱨᱮ ᱦᱤᱱᱫᱤ ᱛᱮᱵᱚᱱ ᱨᱚᱲ ᱠᱟᱱᱟ, ᱩᱲᱤᱥᱥᱟ ᱨᱮ ᱩᱲᱤᱭᱟᱹ ᱛᱮᱵᱚᱱ ᱨᱚᱲ ᱠᱟᱱᱟ, ᱚᱱᱠᱟᱜᱮ ᱟᱥᱟᱢ ᱨᱮᱫᱚ ᱟᱥᱟᱢᱤᱡ ᱛᱮᱵᱚᱱ ᱨᱚᱲ ᱠᱟᱱᱟ᱾ ᱟᱫᱚ ᱛᱟᱦᱚᱞᱮ ᱠᱷᱟᱱ ᱟᱵᱚᱣᱟᱜ ᱩᱯᱨᱩᱢ ᱫᱚ ᱚᱠᱟᱨᱮ ᱛᱟᱦᱮᱸᱭᱮᱱᱟ? ᱟᱵᱚᱣᱟᱜ ᱵᱷᱟᱥᱟ ᱨᱮᱱᱟᱜ ᱩᱯᱨᱩᱢ ᱜᱮᱛᱚ ᱟᱫ ᱪᱟᱵᱟᱭᱮᱱᱟ᱾ ᱟᱫᱚ ᱱᱚᱣᱟ ᱵᱷᱟᱥᱟ ᱩᱯᱨᱩᱢ ᱞᱮᱠᱟᱛᱮ ᱫᱚᱦᱚ ᱠᱚᱨᱛᱮ ᱜᱮᱞᱮ ᱮᱠᱢᱟᱛᱨᱚ ᱟᱹᱫᱤᱵᱟᱹᱥᱤ ᱠᱚ ᱞᱟᱹᱜᱤᱫ ᱡᱟᱦᱟᱸ ᱡᱷᱟᱲᱠᱷᱚᱸᱰ ᱨᱟᱡᱽ, ᱚᱱᱟ ᱡᱷᱟᱲᱠᱷᱚᱸᱰ ᱨᱟᱡᱽ ᱨᱮ ᱨᱟᱡᱽ ᱵᱷᱟᱥᱟ ᱞᱮᱠᱟᱛᱮ ᱛᱮᱭᱟᱨ ᱨᱟᱠᱟᱵ ᱞᱟᱜᱟᱜᱼᱟ, ᱛᱚᱵᱮ ᱟᱱᱟᱝ ᱵᱷᱟᱥᱟ ᱨᱮᱱᱟᱜ ᱢᱟᱱᱱᱚᱛᱟ ᱛᱟᱦᱮᱸ, ᱫᱤᱥᱚᱢ ᱦᱚᱲ ᱠᱚ ᱵᱩᱡᱷᱟᱹᱣ ᱧᱟᱢᱟ ᱡᱮ ᱥᱟᱱᱛᱟᱞᱤ ᱢᱤᱫᱴᱤᱱ ᱵᱷᱟᱥᱟ ᱠᱟᱱᱟ ᱟᱨ ᱱᱚᱰᱮ ᱫᱚ ᱟᱹᱫᱤᱵᱟᱹᱥᱤ ᱠᱚ ᱢᱮᱱᱟᱜ ᱠᱚᱣᱟ, ᱟᱹᱫᱤᱵᱟᱹᱥᱤ ᱠᱚ ᱵᱟᱧᱪᱟᱣ ᱠᱟᱛᱮ ᱠᱚ ᱛᱟᱦᱮᱱᱟ᱾ ᱟᱫᱚ ᱱᱩᱱᱟᱹᱜ ᱢᱟᱨᱟᱝ ᱢᱤᱫᱴᱟᱝ ᱥᱚᱝᱜᱚᱴᱷᱚᱱ, ᱱᱩᱱᱟᱹᱜ ᱢᱟᱨᱟᱝ ᱥᱚᱝᱜᱚᱴᱷᱚᱱᱮ ᱪᱟᱪᱞᱟᱣᱮᱫ ᱥᱟᱞᱠᱷᱟᱱ ᱢᱩᱨᱢᱩ ᱛᱟᱞᱟ ᱨᱮᱜᱮ ᱱᱚᱣᱟ ᱩᱭᱦᱟᱹᱨ ᱟᱨ ᱵᱤᱪᱟᱹᱨ ᱢᱮᱱᱟᱜᱼᱟ ᱟᱹᱫᱤᱵᱟᱹᱥᱤ ᱠᱚ ᱵᱟᱧᱪᱟᱣ ᱨᱮᱱᱟᱜ, ᱟᱨ ᱮᱴᱟᱜ ᱚᱠᱚᱭ ᱥᱚᱝᱜᱚᱴᱷᱚᱱ ᱟᱨ ᱚᱠᱚᱭ ᱱᱮᱛᱟ ᱴᱷᱮᱱ ᱦᱚᱸ ᱱᱚᱣᱟ ᱵᱟᱹᱱᱩᱜᱼᱟ᱾ ᱜᱚᱢᱠᱮ ᱠᱚᱠᱚ ᱞᱟᱹᱭ ᱠᱮᱫ ᱜᱮᱭᱟ, ᱮᱴᱟᱜ ᱮᱴᱟᱜ ᱥᱚᱝᱜᱚᱴᱷᱚᱱ ᱚᱠᱚᱭ ᱠᱚ ᱟᱥᱮᱠᱟ ᱢᱮᱱᱟᱜ ᱠᱚᱣᱟ, ᱯᱟᱨᱜᱟᱱᱟ ᱢᱚᱦᱚᱞ ᱢᱮᱱᱟᱜ ᱠᱚᱣᱟ, ᱨᱟᱭᱴᱟᱨᱥ ᱢᱮᱱᱟᱜ ᱠᱚᱣᱟ, ᱟᱨᱦᱚᱸ ᱪᱤᱞᱤ ᱠᱚᱪᱚᱝ᱾ ᱟᱫᱚ ᱡᱮᱢᱚᱱ ᱫᱷᱚᱨᱚᱢ ᱨᱮᱱᱟᱜ ᱠᱟᱛᱷᱟ ᱞᱤᱧ ᱞᱟᱹᱭᱟ, ᱟᱥᱮᱠᱟ ᱡᱷᱟᱲᱠᱷᱚᱸᱰ ᱨᱮᱭ ᱞᱟᱹᱭᱟ ᱥᱟᱨᱱᱟ ᱫᱷᱚᱨᱚᱢ, ᱵᱮᱝᱜᱚᱞ ᱨᱮᱭ ᱞᱟᱹᱭᱟ ᱥᱟᱹᱨᱤ ᱫᱷᱚᱨᱚᱢ᱾ ᱟᱵᱟᱨ ᱚᱠᱟ ᱨᱮᱪᱚᱭ ᱞᱟᱹᱭᱟ ᱮᱲᱮ ᱫᱷᱚᱨᱚᱢ, ᱚᱠᱟ ᱨᱮᱪᱚᱝ ᱪᱮᱫ ᱫᱷᱚᱨᱚᱢ᱾ ᱟᱫᱚ ᱟᱹᱠᱤᱱ ᱵᱷᱤᱛᱨᱤ ᱨᱮᱜᱮ, ᱥᱚᱝᱜᱚᱴᱷᱚᱱ ᱨᱮᱜᱮ ᱫᱷᱚᱨᱚᱢ ᱨᱮᱱᱟᱜ ᱩᱯᱨᱩᱢ ᱴᱷᱤᱠ ᱴᱷᱟᱠ ᱵᱟᱹᱱᱩᱜᱼᱟ, ᱟᱹᱠᱤᱱ ᱛᱟᱞᱟᱨᱮ ᱥᱤᱫᱽᱫᱷᱟᱱᱛᱚ ᱜᱮ ᱴᱷᱤᱠ ᱵᱟᱹᱱᱩᱜᱼᱟ᱾ ᱩᱱ ᱫᱚ ᱥᱚᱨᱠᱟᱨ ᱴᱷᱮᱱ ᱠᱤᱱ ᱟᱹᱫᱟᱹᱭᱟ ᱪᱤᱠᱟᱹ ᱠᱟᱛᱮ? ᱫᱤᱥᱚᱢ ᱦᱚᱲ ᱴᱷᱮᱱ ᱚᱠᱟ ᱞᱟᱡᱟᱣ ᱛᱮᱠᱤᱱ ᱛᱩᱞᱟᱹᱣᱟ? ᱢᱮᱱᱠᱷᱟᱱ ᱵᱟᱝ ᱠᱚ ᱞᱟᱹᱭ ᱫᱟᱲᱮᱭᱟᱜᱼᱟ᱾ ᱟᱨ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱯᱟᱸᱪ ᱨᱟᱡᱽ ᱠᱷᱚᱱ ᱢᱤᱫ ᱜᱮ ᱠᱟᱛᱷᱟ, ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ᱾ ᱟᱵᱚᱣᱟᱜ ᱚᱞ ᱯᱟᱲᱦᱟᱣ ᱵᱟᱧᱪᱟᱣ ᱞᱟᱹᱜᱤᱫ ᱛᱮ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱪᱟᱹᱞᱩ ᱦᱩᱭᱩᱜᱼᱟ᱾ ᱟᱫᱚ ᱱᱩᱠᱩ ᱥᱚᱝᱜᱚᱴᱷᱚᱱ ᱠᱚ, ᱯᱟᱨᱜᱟᱱᱟ ᱢᱚᱦᱚᱞ ᱦᱚᱸ ᱚᱱᱠᱟ ᱜᱮ, ᱱᱟᱛᱮ ᱯᱟᱨᱜᱟᱱᱟ ᱢᱚᱦᱚᱞ ᱨᱮᱱ ᱵᱟᱫᱚᱞ ᱠᱤᱥᱠᱩ ᱯᱚᱱᱚᱛ ᱯᱟᱨᱜᱟᱱᱟ, ᱟᱵᱟᱨ ᱱᱤᱛᱭᱟᱱᱚᱱᱫᱚ ᱦᱮᱢᱵᱨᱚᱢ ᱯᱚᱱᱚᱛ ᱯᱟᱨᱜᱟᱱᱟ᱾ ᱟᱫᱚ ᱜᱚᱢᱠᱮ, ᱞᱟᱹᱭ ᱯᱮᱥᱮ, ᱢᱤᱫᱴᱟᱝ ᱥᱚᱝᱜᱚᱴᱷᱚᱱ ᱨᱮ, ᱢᱤᱫᱴᱟᱝ ᱪᱮᱭᱟᱨ ᱨᱮ ᱵᱟᱨ ᱦᱚᱲᱟᱜ ᱯᱚᱫ ᱫᱚ ᱛᱤᱥ ᱨᱮᱦᱚᱸ ᱵᱟᱝ ᱛᱟᱦᱮᱸ ᱫᱟᱲᱮᱭᱟᱜᱼᱟ᱾ ᱦᱩᱭᱩᱜ ᱠᱷᱟᱱ ᱢᱤᱫᱴᱟᱝ ᱢᱮᱱ ᱚᱨᱛᱷᱟᱛ ᱯᱨᱮᱥᱤᱰᱮᱱᱴ ᱟᱨ ᱢᱤᱫᱴᱟᱝ ᱥᱚᱦᱚ ᱯᱨᱮᱥᱤᱰᱮᱱᱴ ᱮ ᱦᱩᱭᱩᱜᱼᱟ᱾ ᱢᱮᱱᱠᱷᱟᱱ ᱩᱱᱠᱩ ᱵᱷᱤᱛᱨᱤ ᱨᱮᱫᱚ ᱟᱹᱠᱤᱱ ᱵᱷᱤᱛᱨᱤ ᱨᱮᱜᱮ ᱵᱟᱨᱭᱟ ᱥᱚᱝᱜᱚᱴᱷᱚᱱ ᱢᱮᱱᱟᱜᱼᱟ, ᱟᱹᱠᱤᱱ ᱵᱷᱤᱛᱨᱤ ᱨᱮᱜᱮ ᱛᱩᱯᱩᱢ ᱛᱟᱯᱟᱜ ᱨᱮᱜᱮ ᱢᱮᱱᱟᱜ ᱠᱤᱱᱟ᱾ ᱟᱫᱚ ᱩᱱᱠᱤᱱ ᱫᱚ ᱪᱮᱫ ᱠᱤᱱ ᱟᱹᱜᱩ ᱟᱵᱚᱱᱟ ᱥᱮ ᱪᱮᱫ ᱠᱤᱱ ᱥᱤᱫᱽᱫᱷᱟᱱᱛᱚ ᱟᱵᱚᱱᱟ, ᱪᱮᱫ ᱠᱤᱱ ᱡᱤᱛᱠᱟᱹᱨ ᱟᱵᱚᱱᱟ? ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱩᱱᱟᱹᱜ ᱜᱟᱱᱮ ᱠᱟᱹᱢᱤ ᱠᱟᱱᱟ, ᱮᱠᱢᱟᱛᱨᱚ ᱥᱟᱞᱠᱷᱟᱱ ᱢᱩᱨᱢᱩ ᱜᱮ ᱛᱮᱦᱮᱧ ᱟᱹᱫᱤᱵᱟᱹᱥᱤ ᱠᱚᱣᱟᱜ ᱩᱯᱨᱩᱢ, ᱡᱟᱦᱟᱸᱭ ᱥᱤᱫᱩ ᱢᱩᱨᱢᱩ ᱟᱨ ᱠᱟᱹᱱᱦᱩ ᱢᱩᱨᱢᱩᱣᱟᱜ ᱞᱟᱹᱲᱦᱟᱹᱭ ᱛᱮ, ᱞᱟᱹᱲᱦᱟᱹᱭ ᱛᱮ ᱵᱟᱧᱪᱟᱣ ᱞᱮᱱᱟ, ᱛᱮᱦᱮᱧ ᱚᱱᱟ ᱤᱛᱤᱦᱟᱥ ᱵᱟᱧᱪᱟᱣ ᱞᱟᱹᱜᱤᱫ ᱛᱮ ᱩᱱᱠᱤᱱᱟᱜ ᱰᱟᱠ ᱴᱤᱠᱤᱴ 2006 ᱥᱟᱞ ᱨᱮᱭ ᱪᱟᱹᱞᱩ ᱠᱮᱫᱟ, ᱡᱟᱛᱮ ᱟᱵᱚᱣᱟᱜ ᱩᱯᱨᱩᱢ ᱛᱟᱦᱮᱱ ᱢᱟ ᱡᱮ ᱚᱠᱚᱭ ᱠᱟᱱᱟ ᱠᱤᱱ ᱥᱤᱫᱩ ᱢᱩᱨᱢᱩ, ᱠᱟᱹᱱᱦᱩ ᱢᱩᱨᱢᱩ᱾ ᱵᱟᱝᱢᱟ ᱱᱩᱠᱤᱱ ᱫᱚ ᱥᱟᱱᱛᱟᱞ ᱵᱤᱫᱽᱫᱨᱳᱦᱚ ᱨᱮᱱ ᱱᱟᱭᱚᱠ ᱠᱟᱱᱟ ᱠᱤᱱ᱾ ᱟᱨ ᱛᱮᱦᱮᱧ ᱚᱱᱟ ᱨᱮᱱ ᱢᱩᱞ ᱱᱟᱭᱚᱠ ᱫᱚ ᱚᱠᱚᱭ ᱛᱟᱦᱮᱸ ᱠᱟᱱᱟ? ᱥᱤᱫᱩ ᱢᱩᱨᱢᱩ᱾ ᱛᱮᱦᱮᱧ ᱩᱱᱤ ᱱᱮᱛᱟ ᱞᱮᱠᱟᱛᱮ ᱯᱨᱚᱛᱤᱥᱴᱷᱤᱛᱚ ᱠᱮᱫᱮᱭᱟ᱾ ᱟᱨ ᱱᱚᱣᱟ ᱨᱮᱱᱟᱜ ᱠᱟᱹᱢᱤ ᱦᱚᱨᱟ ᱨᱮ ᱫᱤᱱ ᱜᱮ ᱢᱮᱱᱟᱭᱟ, ᱫᱤᱱ ᱜᱮᱭ ᱪᱟᱞᱟᱜ ᱠᱟᱱᱟ᱾ ᱤᱱᱟᱹ ᱥᱟᱶ ᱥᱟᱶᱛᱮ ᱮᱠᱢᱟᱛᱨᱚ ᱥᱟᱞᱠᱷᱟᱱ ᱢᱩᱨᱢᱩ, ᱡᱟᱦᱟᱸᱭ ᱫᱚ ᱥᱚᱢᱟᱡᱽ ᱵᱤᱜᱽᱜᱟᱱᱤ ᱦᱚᱲ ᱠᱟᱱᱟᱭ, ᱡᱮ ᱥᱚᱢᱟᱡᱽ ᱵᱟᱧᱪᱟᱣ ᱞᱟᱹᱜᱤᱫ ᱛᱮ ᱪᱮᱫ ᱪᱮᱫ ᱠᱚ ᱵᱟᱧᱪᱟᱣ ᱞᱟᱜᱟᱜᱼᱟ᱾ ᱟᱵᱚᱨᱮᱱ ᱞᱚᱠᱠᱷᱤ ᱱᱟᱨᱟᱭᱚᱱ ᱠᱤᱥᱠᱩ ᱜᱚᱢᱠᱮᱭ ᱞᱟᱹᱭ ᱠᱮᱫᱟ, ᱥᱚᱢᱟᱡᱽ ᱵᱟᱧᱪᱟᱣ ᱞᱟᱹᱜᱤᱫ ᱛᱮ ᱯᱳᱭᱞᱳ ᱥᱚᱢᱟᱡᱽ ᱥᱩᱫᱷᱟᱹᱨ ᱛᱮ ᱦᱩᱭᱩᱜᱼᱟ, ᱥᱚᱢᱟᱡᱽ ᱨᱮ ᱵᱟᱹᱲᱤᱡᱟᱜ ᱪᱟᱵᱟ ᱦᱩᱭᱩᱜᱼᱟ, ᱨᱩᱢᱩᱜ ᱵᱩᱞᱩᱜ ᱰᱟᱹᱱ ᱰᱟᱸᱰᱚᱢ ᱯᱟᱸᱡᱟ ᱠᱟᱛᱮ ᱟᱵᱚᱣᱟᱜ ᱥᱮᱸᱜᱮᱞ ᱚᱵᱷᱤᱡᱟᱱ ᱨᱮᱱᱟᱜ ᱱᱟᱣᱟ ᱟᱭᱰᱤᱭᱳᱞᱚᱡᱤ, ᱱᱚᱣᱟ ᱟᱭᱰᱤᱭᱳᱞᱚᱡᱤ ᱛᱮᱵᱚᱱ ᱛᱟᱲᱟᱢᱟ, ᱛᱚᱵᱮ ᱟᱱᱟᱝ ᱵᱚᱱ ᱡᱤᱛᱠᱟᱹᱨ ᱫᱟᱲᱮᱭᱟᱜᱼᱟ᱾ ᱜᱚᱢᱠᱮ ᱜᱚᱱᱮᱥ ᱪᱚᱱᱫᱨᱚ ᱢᱩᱨᱢᱩᱭ ᱞᱟᱹᱭ ᱠᱮᱫᱟ ᱡᱮ ᱟᱵᱚ ᱡᱩᱫᱤ ᱨᱩᱢ ᱵᱚᱱ ᱞᱟᱹᱭᱟ, ᱨᱩᱢ ᱛᱮ ᱛᱮᱦᱮᱧ ᱤᱧ ᱪᱟᱹᱠᱨᱤ ᱵᱟᱹᱧ ᱧᱟᱢ ᱟᱠᱟᱫᱟ, ᱨᱩᱢ ᱠᱟᱛᱮ ᱵᱟᱭ ᱞᱟᱹᱭ ᱫᱟᱲᱮᱭᱟᱛᱤᱧᱟ ᱤᱧᱟᱹᱜ ᱫᱟᱲᱮ ᱛᱤᱱᱟᱹᱜ ᱜᱟᱱ, ᱤᱧ ᱚᱠᱟ ᱨᱮᱱ ᱠᱟᱹᱱᱟᱹᱧ᱾ ᱱᱚᱣᱟ ᱫᱚ ᱮᱲᱮ ᱠᱟᱛᱷᱟ ᱠᱟᱱᱟ᱾ ᱤᱱᱟᱹ ᱛᱟᱭᱱᱚᱢ ᱱᱚᱣᱟ ᱵᱩᱞ ᱠᱟᱛᱷᱟ, ᱱᱚᱣᱟ ᱵᱩᱞ ᱛᱟᱞᱟ ᱛᱮᱜᱮ ᱡᱩᱫᱤ ᱢᱤᱫ ᱦᱚᱲ ᱵᱚᱱ ᱢᱮᱛᱟᱭᱟ, ᱜᱚᱢᱠᱮ, ᱟᱢᱟᱜ ᱠᱟᱛᱷᱟ ᱛᱮᱜᱮ ᱨᱟᱥᱴᱨᱚᱯᱚᱛᱤ ᱥᱟᱨᱱᱟ ᱫᱷᱚᱨᱚᱢ ᱵᱟᱝᱠᱷᱟᱱ ᱥᱟᱹᱨᱤ ᱫᱷᱚᱨᱚᱢᱮ ᱞᱟᱹᱭᱟ᱾ ᱟᱫᱚ ᱩᱱᱤ ᱡᱩᱫᱤ ᱵᱩᱞ ᱦᱚᱲᱮᱢ ᱵᱷᱮᱡᱟ ᱠᱟᱭᱟ, ᱫᱤᱞᱞᱤ ᱥᱮᱴᱮᱨ ᱫᱟᱲᱮᱭᱟᱜᱼᱟ ᱥᱮ ᱠᱳᱞᱠᱟᱛᱟᱭ ᱥᱮᱴᱮᱨ ᱫᱟᱲᱮᱭᱟᱜᱼᱟ? ᱡᱷᱟᱱᱴᱤ ᱛᱟᱞᱟᱨᱮ ᱠᱟᱠᱲᱟ ᱥᱟᱞᱟᱜ ᱮ ᱵᱷᱤᱸᱫᱟᱹᱲ ᱛᱟᱦᱮᱱᱟ, ᱛᱤᱥ ᱦᱚᱸ ᱵᱟᱭ ᱥᱮᱴᱮᱨ ᱫᱟᱲᱮᱭᱟᱜᱼᱟ᱾ ᱟᱫᱚ ᱡᱩᱫᱤ ᱱᱚᱣᱟ ᱟᱵᱚ ᱵᱩᱞᱩᱜ ᱜᱮᱵᱚᱱ ᱫᱚᱦᱚᱭᱟ ᱥᱚᱢᱟᱡᱽ ᱨᱮ, ᱛᱤᱥ ᱨᱮᱦᱚᱸ ᱥᱚᱢᱟᱡᱽ ᱵᱟᱭ ᱩᱛᱱᱟᱹᱣ ᱫᱟᱲᱮᱭᱟᱜᱼᱟ, ᱥᱚᱢᱟᱡᱽ ᱵᱟᱭ ᱡᱤᱛᱠᱟᱹᱨ ᱫᱟᱲᱮᱭᱟᱜᱼᱟ᱾ ᱟᱫᱚ ᱜᱚᱢᱠᱮ ᱠᱚ ᱟᱨ ᱟᱵᱚ ᱛᱟᱞᱟᱨᱮ ᱟᱵᱚᱨᱮᱱ ᱫᱤᱥᱚᱢ ᱯᱟᱨᱜᱟᱱᱟ ᱵᱟᱵᱟ ᱢᱮᱱᱟᱭᱟ, ᱟᱹᱰᱤᱜᱟᱱ ᱩᱭᱦᱟᱹᱨ ᱵᱤᱪᱟᱹᱨ ᱟᱨ ᱠᱟᱛᱷᱟᱭ ᱞᱟᱹᱭ ᱟᱵᱚᱱᱟ᱾ ᱟᱹᱞᱤᱧ ᱫᱚ ᱦᱩᱰᱤᱧ ᱢᱟᱪᱷᱟ ᱱᱤᱭᱟᱹ ᱠᱚ ᱫᱤᱥ ᱦᱩᱫᱤᱥ ᱠᱟᱛᱮ ᱱᱚᱰᱮ ᱜᱮᱞᱤᱧ ᱢᱩᱪᱟᱹᱫ ᱛᱟᱹᱞᱤᱧᱟ᱾ ᱢᱩᱪᱟᱹᱫ ᱨᱮ ᱱᱤᱭᱟᱹ ᱜᱮᱞᱤᱧ ᱞᱟᱹᱭᱟ, ᱟᱹᱫᱤᱵᱟᱹᱥᱤ ᱠᱚ ᱵᱟᱧᱪᱟᱣ ᱞᱟᱹᱜᱤᱫ, ᱟᱹᱫᱤᱵᱟᱹᱥᱤ ᱠᱚ ᱢᱟᱱ ᱤᱡᱽᱡᱚᱛ ᱵᱟᱧᱪᱟᱣ ᱞᱟᱹᱜᱤᱫ ᱮᱠᱢᱟᱛᱨᱚ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱵᱟᱧᱪᱟᱣ ᱫᱟᱲᱮᱭᱟᱵᱚᱱᱟ᱾ ᱚᱠᱚᱭ ᱚᱠᱚᱭ ᱥᱚᱝᱜᱚᱴᱷᱚᱱ ᱦᱚᱸ ᱵᱟᱝ ᱠᱚ ᱵᱟᱧᱪᱟᱣ ᱫᱟᱲᱮᱭᱟᱵᱚᱱᱟ᱾ ᱥᱟᱞᱠᱷᱟᱱ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱥᱟᱞᱠᱷᱟᱱ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱟᱵᱚ ᱛᱟᱞᱟᱨᱮ ᱟᱵᱚᱨᱮᱱ ᱱᱚᱣᱟ ᱡᱮᱨᱟᱢ ᱵᱞᱚᱠ ᱥᱟᱹᱜᱩᱱ ᱥᱟᱨᱱᱟ ᱫᱷᱚᱨᱚᱢ ᱟᱰᱟ ᱨᱮᱱ ᱯᱨᱮᱥᱤᱰᱮᱱᱴ, ᱢᱤᱫ ᱪᱟᱹᱠᱨᱤᱡᱤᱵᱤ ᱜᱚᱱᱮᱥ, ᱪᱟᱹᱠᱨᱤᱡᱤᱵᱤ ᱡᱚᱜᱚᱫᱤᱥ ᱢᱩᱨᱢᱩ ᱜᱚᱢᱠᱮ, ᱱᱩᱭ ᱟᱹᱰᱤ ᱱᱟᱯᱟᱭ, ᱟᱹᱰᱤ ᱢᱚᱡᱽ ᱛᱮ, ᱟᱹᱰᱤ ᱜᱟᱹᱦᱤᱨ ᱛᱮ ᱟᱵᱚᱱᱟᱜ ᱥᱚᱢᱟᱡᱽ ᱡᱤᱛᱠᱟᱹᱨ ᱞᱟᱹᱜᱤᱫ, ᱥᱚᱢᱟᱡᱽ ᱞᱟᱦᱟᱱᱛᱤ ᱞᱟᱹᱜᱤᱫ ᱛᱮ ᱟᱵᱚ ᱡᱮᱜᱮᱛ ᱵᱚᱸᱜᱟ ᱥᱟᱞᱠᱷᱟᱱ ᱢᱩᱨᱢᱩᱣᱟᱜ ᱩᱭᱦᱟᱹᱨ ᱟᱨ ᱵᱤᱪᱟᱹᱨ ᱟᱹᱰᱤ ᱯᱩᱥᱴᱤ ᱛᱮ ᱞᱟᱹᱭ ᱥᱚᱫᱚᱨ ᱟᱵᱚᱱᱟᱭ᱾ ᱛᱚ ᱱᱚᱣᱟ ᱞᱟᱹᱜᱤᱫ ᱛᱮ ᱱᱩᱭ ᱥᱮᱸᱜᱮᱞ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱱᱚᱣᱟ ᱵᱟᱸᱠᱩᱲᱟ ᱡᱮᱞᱟ ᱯᱟᱦᱴᱟ ᱥᱮᱫ ᱠᱷᱚᱱᱟᱜ ᱦᱚᱸ᱾ ᱛᱚ ᱱᱤᱛᱚᱜ ᱫᱚ ᱟᱵᱚ ᱛᱟᱞᱟᱨᱮ ᱟᱵᱚ ᱵᱷᱟᱨᱚᱛ ᱫᱤᱥᱚᱢ ᱨᱮ ᱥᱟᱱᱛᱟᱲ ᱥᱟᱶᱛᱟ ᱨᱮ ᱢᱤᱫᱴᱟᱝ ᱥᱚᱝᱜᱚᱴᱷᱚᱱ ᱨᱮᱭᱟᱜ ᱥᱤᱥᱴᱮᱢ ᱢᱮᱱᱟᱜᱼᱟ, ᱡᱟᱦᱟᱸ ᱫᱚᱠᱚ ᱢᱮᱛᱟᱜ ᱠᱟᱱᱟ ᱯᱟᱨᱜᱟᱱᱟ ᱢᱟᱰᱣᱟ᱾ ᱛᱚ ᱱᱚᱣᱟ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱨᱮᱱ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ ᱜᱚᱢᱠᱮ ᱥᱮᱴᱮᱨ ᱢᱮᱱᱟᱭᱟ᱾ ᱱᱩᱭ ᱦᱚᱸ ᱟᱵᱚ ᱛᱟᱞᱟᱨᱮ ᱟᱵᱚ ᱥᱚᱢᱟᱡᱽ ᱞᱟᱦᱟᱱᱛᱤ ᱞᱟᱹᱜᱤᱫ ᱛᱮ ᱵᱤᱪᱟᱹᱨ ᱮ ᱟᱬᱛᱤ ᱟᱵᱚᱱᱟ, ᱱᱟᱯᱟᱭ ᱛᱮᱵᱚ ᱟᱸᱡᱚᱢᱟ᱾ ᱛᱚ ᱱᱚᱣᱟ ᱞᱟᱦᱟᱨᱮ ᱱᱩᱭ ᱟᱵᱚ ᱦᱟᱛ ᱛᱟᱹᱞᱤ ᱮᱢ ᱠᱟᱛᱮ ᱥᱟᱨᱦᱟᱣ ᱮᱭᱟᱵᱚᱱ ᱟᱨ ᱠᱟᱛᱷᱟ ᱵᱚᱱ ᱟᱸᱡᱚᱢ ᱛᱟᱭᱟ᱾ ᱛᱮᱦᱮᱧ ᱱᱚᱣᱟ ᱵᱟᱸᱠᱩᱲᱟ ᱡᱮᱞᱟ ᱥᱟᱨᱮᱝᱜᱟ ᱵᱞᱚᱠ ᱨᱮᱱᱟᱜ ᱠᱷᱚᱭᱮᱨᱯᱟᱦᱟᱲᱤ ᱟᱛᱳ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱱᱚᱣᱟ ᱥᱮᱸᱜᱮᱞ ᱠᱚᱨᱢᱤ ᱯᱨᱚᱥᱤᱠᱠᱷᱚᱱ ᱥᱤᱵᱤᱨ ᱨᱮ ᱤᱧ ᱨᱮᱱ ᱥᱚᱵᱷᱟ ᱜᱚᱢᱠᱮ ᱥᱟᱶᱛᱮ ᱦᱮᱡ ᱥᱮᱴᱮᱨ ᱟᱠᱟᱱ ᱱᱚᱰᱮ ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱨᱮᱱ ᱠᱮᱱᱫᱨᱤᱭᱚ ᱥᱚᱵᱷᱟᱯᱚᱛᱤ ᱢᱟᱱᱚᱛᱟᱱ ᱜᱚᱱᱮᱥ ᱪᱚᱱᱫᱨᱚ ᱢᱩᱨᱢᱩ, ᱳᱭᱮᱥᱴ ᱵᱮᱝᱜᱚᱞ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱥᱴᱮᱴ ᱯᱨᱮᱥᱤᱰᱮᱱᱴ ᱢᱟᱱᱚᱛᱤᱭᱟᱹ ᱯᱟᱱᱢᱚᱱᱤ ᱵᱮᱥᱨᱟ, ᱚᱱᱟ ᱥᱟᱶᱛᱮ ᱦᱩᱜᱽᱞᱤ ᱡᱳᱱ ᱨᱮᱱ ᱡᱳᱱᱟᱞ ᱦᱮᱰ ᱟᱹᱫᱤᱵᱟᱹᱥᱤ ᱥᱮᱸᱜᱮᱞ ᱚᱵᱷᱤᱭᱟᱱ ᱢᱟᱱᱚᱛᱟᱱ ᱞᱚᱠᱠᱷᱤ ᱱᱟᱨᱟᱭᱚᱱ ᱠᱤᱥᱠᱩ, ᱯᱩᱨᱩᱞᱤᱭᱟ ᱡᱳᱱ ᱨᱮᱱ ᱴᱨᱟᱭᱵᱮᱞ ᱮᱢᱯᱞᱚᱭᱤ ᱡᱳᱱᱟᱞ ᱯᱨᱮᱥᱤᱰᱮᱱᱴ ᱢᱟᱱᱚᱛᱟᱱ ᱥᱩᱵᱷᱟᱥ ᱪᱚᱱᱫᱨᱚ ᱢᱟᱱᱰᱤ, ᱚᱱᱟ ᱥᱟᱶ ᱥᱟᱞᱟᱜ ᱛᱮ ᱯᱩᱨᱩᱞᱤᱭᱟ ᱡᱳᱱ ᱪᱷᱟᱛᱨᱚ ᱢᱳᱨᱪᱟ ᱨᱮᱱ ᱯᱨᱮᱥᱤᱰᱮᱱᱴ ᱚᱱᱟ ᱥᱟᱶᱛᱮ ᱟᱵᱚᱣᱟᱜ ᱱᱚᱣᱟ ᱢᱟᱹᱱ ᱫᱩᱲᱩᱵ ᱟᱠᱟᱱ ᱡᱷᱟᱲᱜᱨᱟᱢ ᱡᱮᱞᱟ ᱨᱮᱱ ᱥᱮᱸᱜᱮᱞ ᱥᱚᱵᱷᱟᱯᱚᱛᱤ ᱰᱚᱠᱴᱚᱨ ᱥᱚᱧᱡᱚᱭ ᱦᱮᱢᱵᱨᱚᱢ, ᱵᱟᱸᱠᱩᱲᱟ ᱡᱮᱞᱟ ᱨᱮᱱ ᱥᱚᱵᱷᱟᱯᱚᱛᱤ ᱢᱟᱱᱚᱛᱟᱱ ᱵᱤᱥᱥᱚᱱᱟᱛᱷ ᱴᱩᱰᱩ ᱜᱚᱢᱠᱮ, ᱵᱟᱸᱠᱩᱲᱟ ᱥᱟᱨᱱᱟ ᱫᱷᱚᱨᱚᱢ ᱢᱟᱰᱣᱟ ᱨᱮᱱ ᱥᱚᱵᱷᱟᱯᱚᱛᱤ, ᱥᱟᱶ ᱥᱟᱶᱛᱮ ᱟᱨᱚ ᱟᱵᱚᱨᱮᱱ ᱡᱟᱦᱟᱸ ᱛᱤᱱᱟᱹᱜ ᱵᱟᱸᱠᱩᱲᱟ ᱯᱚᱥᱪᱤᱢ ᱢᱮᱫᱽᱱᱟᱯᱩᱨ, ᱡᱷᱟᱲᱜᱨᱟᱢ ᱥᱟᱶ ᱥᱟᱞᱟᱜ ᱛᱮ ᱥᱩᱨ ᱥᱩᱯᱩᱨ ᱨᱮᱱ ᱦᱮᱡ ᱥᱮᱴᱮᱨ ᱟᱠᱟᱱ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱥᱮᱸᱜᱮᱞ ᱚᱵᱷᱤᱭᱟᱱ ᱨᱮᱱ ᱱᱮᱛᱟ ᱠᱟᱨᱡᱚᱠᱚᱨᱛᱟ ᱠᱚ, ᱥᱟᱶ ᱥᱟᱞᱟᱜ ᱛᱮ ᱟᱵᱚᱨᱮᱱ ᱥᱟᱱᱟᱢ ᱢᱟᱹᱡᱷᱤ ᱯᱟᱨᱜᱟᱱᱟ ᱠᱚ, ᱟᱨ ᱱᱚᱣᱟ ᱟᱛᱳ ᱨᱮᱱ ᱜᱚ ᱵᱟᱵᱟ ᱟᱨ ᱵᱚᱭᱦᱟ ᱢᱤᱥᱤ ᱠᱚ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱜᱩᱱᱢᱟᱱ ᱥᱮᱸᱜᱮᱞ ᱡᱚᱦᱟᱨ, ᱫᱩᱞᱟᱹᱲ ᱡᱚᱦᱟᱨ᱾ ᱛᱚ ᱟᱵᱚᱣᱟᱜ ᱛᱮᱦᱮᱧ ᱡᱟᱦᱟᱸ ᱥᱮᱸᱜᱮᱞ ᱠᱚᱨᱢᱤ ᱯᱨᱚᱥᱤᱠᱠᱷᱚᱱ ᱥᱤᱵᱤᱨ, ᱱᱚᱣᱟ ᱨᱮᱱᱟᱜ ᱩᱫᱽᱫᱮᱥᱥᱚ ᱠᱟᱱ ᱛᱟᱵᱚᱱᱟ ᱵᱷᱟᱨᱚᱛ ᱡᱟᱠᱟᱛ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ ᱟᱹᱭᱩᱨ ᱛᱮ ᱜᱩᱡᱩᱜ ᱠᱟᱱ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱛᱮ ᱢᱤᱫᱴᱟᱝ, ᱱᱚᱣᱟ ᱫᱚ ᱢᱤᱫᱴᱟᱝ ᱱᱟᱣᱟ ᱥᱮᱸᱜᱮᱞ ᱥᱚᱢᱟᱡᱽ ᱵᱚ ᱵᱮᱱᱟᱣ ᱞᱟᱹᱜᱤᱫᱚᱜ ᱠᱟᱱᱟ᱾ ᱱᱟᱣᱟ ᱥᱮᱸᱜᱮᱞ ᱥᱚᱢᱟᱡᱽ ᱢᱟᱱᱮ ᱟᱵᱚ ᱵᱚᱱ ᱧᱮᱞᱮᱜᱼᱟ, ᱟᱹᱫᱤᱵᱟᱹᱥᱤ ᱛᱤᱱᱟᱹᱜ ᱥᱮᱨᱢᱟ ᱠᱷᱚᱱ ᱪᱚᱝ ᱟᱵᱚ ᱵᱚ ᱡᱟᱱᱟᱢ ᱟᱠᱟᱱᱟ᱾ ᱱᱚᱣᱟ ᱫᱚ ᱤᱧ ᱵᱟᱹᱧ ᱟᱹᱜᱩ ᱟᱠᱟᱫᱟ, ᱤᱧ ᱵᱟᱵᱟ ᱵᱟᱭ ᱟᱹᱜᱩ ᱟᱠᱟᱫᱟ, ᱤᱧ ᱵᱟᱵᱟ ᱨᱮᱱ ᱟᱡ ᱵᱟᱵᱟ ᱵᱟᱭ ᱟᱹᱜᱩ ᱟᱠᱟᱫᱟ᱾ ᱛᱚ ᱛᱤᱦᱤᱧ ᱱᱚᱜᱼᱚᱭ ᱡᱮ ᱢᱤᱫᱴᱟᱝ ᱢᱟᱹᱡᱷᱤ ᱯᱟᱨᱜᱟᱱᱟ ᱵᱮᱵᱚᱥᱛᱷᱟ ᱛᱟᱞᱟᱛᱮ ᱟᱵᱚᱣᱟᱜ ᱟᱹᱛᱩ ᱫᱤᱥᱚᱢ, ᱟᱵᱚᱣᱟᱜ ᱥᱚᱢᱟᱡᱽ ᱱᱚᱝᱠᱟ ᱠᱟᱛᱮ ᱛᱤᱦᱤᱧ ᱫᱷᱟᱹᱵᱤᱡ ᱟᱵᱚᱨᱮᱱ ᱦᱟᱯᱲᱟᱢ ᱠᱚᱠᱚ ᱵᱟᱧᱪᱟᱣ ᱟᱹᱜᱩ ᱟᱠᱟᱫᱼᱟ᱾ ᱚᱱᱟ ᱞᱮᱠᱟᱛᱮ ᱛᱤᱦᱤᱧ ᱤᱧ ᱟᱹᱫᱤᱵᱟᱹᱥᱤ ᱥᱮᱸᱜᱮᱞ ᱚᱵᱷᱤᱭᱟᱱ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ